ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱤᱵᱤᱞ ᱡᱚᱦᱟᱨ, ᱫᱩᱞᱟᱹᱲ ᱟᱨ ᱥᱟᱨᱦᱟᱣ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱛᱮᱦᱮᱧᱟᱜ ᱢᱟᱱᱥᱤ ᱵᱟᱹᱵᱩ, ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱝ 21 ᱟᱱᱟᱜ ᱟᱠᱷᱲᱟ ᱨᱮᱯᱮ, ᱱᱚᱣᱟ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤᱫᱷᱚᱨᱚᱢ ᱦᱟᱸᱥᱫᱟ ᱜᱚᱢᱠᱮ, ᱟᱨ ᱚᱱᱟ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱨᱟᱹᱥᱤᱭᱟᱹ ᱠᱚ, ᱟᱨ ᱛᱮᱦᱮᱧᱟᱜ ᱟᱠᱷᱲᱟ ᱨᱮᱯᱮ ᱥᱮᱞᱮᱫ ᱟᱠᱟᱱ ᱛᱟᱵᱚᱱ ᱥᱟᱱᱟᱢ ᱚᱱᱚᱬᱦᱤᱭᱟᱹ ᱠᱚ, ᱱᱚᱣᱟ ᱜᱩᱜᱩᱞ ᱢᱤᱴ ᱨᱮᱯᱮ ᱥᱮᱞᱮᱫ ᱟᱠᱟᱱ ᱛᱟᱵᱚᱱ ᱡᱟᱦᱟᱸᱭ ᱠᱚᱯᱮ ᱟᱸᱡᱚᱢᱮᱫ ᱛᱟᱵᱚᱱ ᱚᱱᱚᱞᱤᱭᱟᱹ, ᱚᱱᱚᱬᱦᱤᱭᱟᱹ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱟᱨ ᱟᱵᱚᱣᱟᱜ ᱱᱚᱣᱟ ᱚᱱᱚᱬᱦᱮ ᱯᱟᱲᱦᱟᱣ ᱟᱠᱷᱲᱟ, ᱡᱟᱦᱟᱸ ᱫᱚ ᱜᱩᱜᱩᱞ ᱢᱤᱴ ᱨᱮᱱᱟᱜ ᱱᱚᱣᱟ ᱟᱠᱷᱲᱟ ᱤᱭᱩᱴᱤᱭᱩᱵᱽ ᱛᱟᱞᱟᱛᱮ ᱞᱟᱭᱤᱵᱷᱚᱜ ᱠᱟᱱᱟ᱾ ᱟᱵᱚᱨᱮᱱ ᱡᱟᱦᱟᱸᱭ ᱞᱟᱭᱤᱵᱷ ᱮᱫ ᱛᱟᱵᱚᱱᱟ, ᱟᱵᱚᱨᱮᱱ ᱴᱮᱠᱱᱤᱥᱤᱭᱟᱱ ᱢᱟᱱᱚᱛᱟᱱ ᱵᱤᱥᱥᱚᱱᱟᱛᱷ ᱦᱮᱢᱵᱨᱚᱢ ᱜᱚᱢᱠᱮ ᱟᱨ ᱜᱚᱱᱮᱥ ᱥᱚᱨᱮᱱ ᱜᱚᱢᱠᱮ᱾ ᱚᱸᱰᱮ ᱡᱟᱦᱟᱸᱭ ᱠᱚᱯᱮ ᱥᱮᱞᱮᱫ ᱟᱠᱟᱱ ᱛᱟᱵᱚᱱᱟ, ᱚᱱᱟ ᱞᱟᱭᱤᱵᱷ ᱨᱮ ᱥᱮᱞᱮᱫ ᱠᱟᱛᱮ ᱡᱟᱦᱟᱸᱭ ᱠᱚ ᱱᱚᱣᱟ ᱟᱠᱷᱲᱟ ᱯᱮ ᱟᱸᱡᱚᱢᱮᱫ ᱛᱟᱵᱚᱱᱟ, ᱟᱯᱮ ᱥᱟᱱᱟᱢ ᱠᱚᱜᱮ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱᱤᱧ ᱟᱹᱰᱤ ᱨᱟᱹᱥᱠᱟᱹ ᱥᱟᱛᱞᱟᱜ ᱤᱧ ᱟᱛᱟᱝ ᱫᱟᱨᱟᱢ ᱯᱮ ᱛᱟᱵᱚᱱᱟ᱾ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱧᱮᱞ ᱧᱮᱞᱛᱮ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱜᱼᱚᱭ 21 ᱟᱱᱟᱜ ᱟᱠᱷᱲᱟ ᱨᱮᱵᱚᱱ ᱞᱮᱵᱮᱫ ᱜᱚᱫ ᱟᱠᱟᱫᱟ᱾ ᱟᱹᱰᱤ ᱨᱟᱹᱥᱠᱟᱹ ᱟᱨ ᱜᱚᱨᱚᱵᱽ ᱨᱮᱱᱟᱝ ᱠᱟᱛᱷᱟ᱾ ᱛᱮᱦᱮᱧ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱡᱷᱟᱲᱜᱨᱟᱢ ᱠᱷᱚᱱ ᱱᱚᱣᱟ ᱯᱚᱪᱷᱤᱢ ᱵᱟᱝᱞᱟ ᱯᱚᱱᱚᱛ ᱵᱟᱦᱨᱮ ᱟᱨᱦᱚᱸ ᱮᱴᱟᱜ ᱯᱚᱱᱚᱛ, ᱢᱮᱱᱢᱟ ᱱᱚᱛᱮ ᱡᱷᱟᱲᱠᱷᱚᱸᱰ, ᱵᱤᱦᱟᱨ, ᱟᱥᱟᱢ, ᱩᱲᱤᱥᱥᱟ, ᱫᱤᱞᱞᱤ ᱫᱷᱟᱹᱵᱤᱡ ᱦᱚᱸ ᱱᱚᱣᱟ ᱟᱠᱷᱲᱟ ᱨᱮᱠᱚ ᱥᱮᱞᱮᱫ ᱟᱠᱟᱱ ᱛᱟᱵᱚᱱᱟ, ᱡᱟᱣ ᱠᱚ ᱥᱮᱞᱮᱫ ᱦᱤᱡᱩᱜ ᱠᱟᱱᱟ᱾ ᱱᱤᱭᱟᱹ ᱟᱠᱷᱲᱟ ᱨᱮᱦᱚᱸ ᱚᱱᱠᱟᱜᱮ ᱟᱵᱚ ᱯᱩᱲᱥᱤ ᱯᱚᱱᱚᱛ ᱠᱚᱨᱮᱱ ᱚᱱᱚᱬᱦᱤᱭᱟᱹ ᱠᱚ ᱥᱮᱞᱮᱫ ᱟᱠᱟᱱ ᱛᱟᱵᱚᱱᱟ᱾ ᱟᱫᱚ ᱱᱚᱜᱼᱚᱭ ᱡᱟᱣᱜᱮ ᱱᱚᱰᱮ ᱚᱱᱚᱬᱦᱮ ᱯᱟᱲᱦᱟᱣ ᱟᱠᱷᱲᱟ ᱨᱮᱯᱮ ᱥᱮᱞᱮᱫ ᱦᱤᱡᱩᱜ ᱠᱟᱱ ᱛᱟᱵᱚᱱ, ᱚᱱᱚᱬᱦᱤᱭᱟᱹ ᱠᱚ, ᱟᱯᱮ ᱠᱚᱣᱟᱜ ᱚᱥᱟᱢᱵᱷᱮᱲ ᱜᱚᱲᱚ ᱛᱮᱜᱮ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱜᱼᱚᱭ 21 ᱟᱱᱟᱜ ᱚᱱᱚᱬᱦᱮ ᱯᱟᱲᱦᱟᱣ ᱟᱠᱷᱲᱟ ᱨᱮ ᱵᱚᱱ ᱥᱮᱴᱮᱨ ᱟᱠᱟᱱᱟ᱾ ᱱᱚᱝᱠᱟ ᱜᱮ ᱡᱟᱣᱜᱮ ᱟᱯᱮᱭᱟᱜ ᱡᱟᱦᱟᱸ ᱱᱟᱣᱟ ᱱᱟᱣᱟᱱ ᱥᱤᱨᱡᱚᱱ ᱚᱱᱚᱬᱦᱮ ᱟᱛᱮ ᱱᱚᱣᱟ ᱟᱠᱷᱲᱟ ᱨᱮᱯᱮ ᱦᱤᱡᱩᱜ ᱛᱟᱵᱚᱱᱟ ᱟᱨ ᱱᱚᱣᱟ ᱟᱠᱷᱲᱟ ᱯᱮ ᱥᱟᱹᱠᱷᱤ ᱥᱚᱵᱷᱟᱭ ᱛᱟᱵᱚᱱᱟ᱾ ᱱᱚᱣᱟ ᱟᱠᱷᱲᱟ ᱨᱮ ᱥᱮᱞᱮᱫ ᱠᱟᱛᱮ ᱟᱨᱦᱚᱸ ᱟᱵᱚ ᱟᱯᱱᱟᱨᱟᱜ ᱚᱱᱚᱬᱦᱮ ᱯᱟᱲᱦᱟᱣ ᱥᱟᱶ ᱥᱟᱶᱛᱮ ᱟᱨᱦᱚᱸ ᱚᱱᱚᱬᱦᱤᱭᱟᱹ ᱠᱚᱣᱟᱜ ᱚᱱᱚᱬᱦᱮ ᱵᱚᱱ ᱟᱸᱡᱚᱢᱟ᱾ ᱢᱤᱫᱴᱤᱱ ᱚᱱᱚᱬᱦᱮ ᱨᱮ ᱛᱟᱞᱟᱛᱮ ᱟᱵᱚ ᱠᱟᱛᱷᱟ ᱵᱚᱱ ᱮᱯᱮᱢ ᱪᱟᱯᱟᱞᱟ᱾ ᱱᱚᱣᱟ ᱟᱠᱷᱲᱟ ᱨᱮ ᱵᱚᱱ ᱧᱟᱯᱟᱢᱟ, ᱧᱮᱯᱮᱞᱟ᱾ ᱚᱱᱟ ᱫᱚ ᱥᱟᱱᱟᱢ ᱠᱚᱴᱷᱮᱱ ᱤᱧ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱱᱮᱦᱚᱨ ᱟᱨᱡᱤᱧ ᱫᱚᱦᱚᱭᱮᱫ ᱠᱟᱱᱟ᱾ ᱟᱨ ᱫᱟᱨᱟᱭ ᱠᱟᱱ ᱟᱠᱷᱲᱟ ᱨᱮᱦᱚᱸ ᱱᱚᱝᱠᱟ ᱵᱚᱱ ᱥᱮᱞᱮᱫᱚᱜᱼᱟ᱾ ᱟᱨ ᱢᱩᱪᱟᱹᱫ ᱫᱷᱟᱹᱵᱤᱡ ᱛᱮ ᱛᱮᱦᱮᱧᱟᱜ ᱱᱚᱣᱟ ᱟᱠᱷᱲᱟ ᱥᱟᱱᱟᱢ ᱠᱚ ᱱᱟᱭᱛᱮ ᱱᱟᱯᱟᱭ ᱛᱮᱵᱚᱱ ᱧᱮᱞ ᱯᱩᱨᱟᱹᱣᱟ, ᱱᱚᱣᱟ ᱟᱥᱤᱧ ᱫᱚᱦᱚᱭᱮᱫᱟ᱾ ᱟᱵᱚᱣᱟᱜ ᱟᱠᱷᱲᱟ ᱮᱛᱚᱦᱚᱵ ᱛᱮ ᱠᱟᱹᱴᱤᱡ ᱵᱤᱞᱚᱢ ᱜᱚᱫ ᱟᱠᱟᱱᱟ᱾ ᱡᱟᱭᱦᱳᱠ, ᱮᱱ ᱨᱮᱦᱚᱸ ᱵᱟᱹᱭ ᱵᱟᱹᱭᱛᱮ ᱟᱵᱚᱣᱟᱜ ᱱᱤᱛᱚᱜ ᱫᱚ ᱟᱠᱷᱲᱟ ᱵᱚᱱ ᱮᱛᱚᱦᱚᱵᱟ᱾ ᱟᱵᱚᱭᱤᱡ ᱯᱟᱨᱥᱮᱛ ᱜᱚᱢᱠᱮ ᱟᱠᱷᱲᱟᱭ ᱪᱟᱞᱟᱣ ᱤᱫᱤ ᱛᱟᱵᱚᱱᱟ᱾ ᱟᱵᱚ ᱥᱟᱱᱟᱢ ᱠᱚᱵᱚᱱ ᱜᱚᱲᱚᱣᱟᱭᱟ᱾ ᱢᱩᱪᱟᱹᱫ ᱨᱮ ᱟᱨᱦᱚᱸ ᱥᱟᱱᱟᱢ ᱠᱚ ᱤᱧ ᱯᱟᱦᱴᱟ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱨᱦᱚᱸ ᱢᱩᱪᱟᱹᱫ ᱨᱮ ᱥᱟᱱᱟᱢ ᱠᱚᱴᱷᱮᱱ ᱤᱧᱟᱹᱜ ᱥᱤᱵᱤᱞ ᱡᱚᱦᱟᱨ, ᱫᱩᱞᱟᱹᱲ ᱟᱨ ᱥᱟᱨᱦᱟᱣ ᱵᱟᱲᱟᱭ ᱦᱚᱪᱚ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱛᱚ, ᱛᱮᱦᱮᱧ ᱫᱚ ᱮᱯᱨᱤᱞ ᱪᱟᱸᱫᱚ 2020 ᱥᱟᱞᱮ ᱨᱮᱱᱟᱜ 24 ᱥᱤᱸᱜᱮ ᱢᱟᱦᱟ᱾ ᱱᱚᱣᱟ ᱥᱤᱸᱜᱮ ᱢᱟᱦᱟ ᱨᱮᱜᱮ ᱡᱟᱣᱜᱮ ᱟᱵᱚᱱ ᱱᱚᱣᱟ ᱚᱱᱚᱬᱦᱮ ᱯᱟᱲᱦᱟᱣ ᱟᱠᱷᱲᱟ ᱵᱚᱱ ᱦᱩᱭ ᱤᱫᱤ ᱦᱚᱪᱚ ᱟᱠᱟᱫᱟ᱾ ᱛᱮᱦᱮᱧ ᱦᱚᱸ ᱱᱚᱣᱟ ᱟᱠᱷᱲᱟ ᱟᱵᱚᱱ ᱵᱚᱱ ᱥᱟᱹᱠᱷᱤ ᱥᱚᱵᱷᱟᱭ ᱞᱟᱹᱜᱤᱫᱚᱜ ᱠᱟᱱᱟ᱾ ᱛᱚ ᱛᱮᱦᱮᱧᱟᱜ ᱱᱚᱣᱟ ᱠᱟᱹᱢᱤ ᱦᱚᱨᱟ ᱥᱮ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱚᱱᱚᱬᱦᱤᱭᱟᱹ ᱠᱚᱵᱚᱱ ᱦᱮᱡ ᱥᱮᱴᱮᱨ ᱟᱠᱟᱱᱟ, ᱩᱱᱠᱩ ᱚᱱᱚᱬᱦᱤᱭᱟᱹ ᱠᱚ ᱥᱟᱱᱟᱢ ᱠᱚᱜᱮ ᱤᱧ ᱯᱟᱦᱴᱟ ᱠᱷᱚᱱ ᱫᱩᱞᱟᱹᱲ ᱟᱨ ᱥᱚᱱᱚᱛ ᱡᱚᱦᱟᱨ ᱪᱟᱞ ᱠᱟᱛᱮ ᱟᱠᱷᱲᱟ ᱵᱚᱱ ᱮᱦᱚᱵᱟ᱾ ᱟᱠᱷᱲᱟ ᱨᱮ ᱛᱮᱦᱮᱧ ᱟᱵᱚᱱ ᱩᱰᱷᱟᱹᱣ ᱥᱮᱨᱮᱧᱟ ᱥᱮᱨᱮᱧ ᱟᱵᱚᱱᱟ ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱛᱚ ᱢᱟᱱᱥᱤᱝ ᱵᱟᱹᱵᱩ, ᱱᱚᱣᱟ ᱟᱠᱷᱲᱟ ᱮᱛᱚᱦᱚᱵ ᱨᱮ ᱥᱮᱨᱮᱧ ᱮᱢ ᱥᱮᱨᱮᱧᱟ, ᱟᱨ ᱛᱮᱦᱮᱧᱟᱜ ᱵᱟᱨ ᱠᱟᱛᱷᱟ ᱟᱵᱚᱱᱟᱜ ᱠᱟᱛᱷᱟ ᱜᱟᱞᱢᱟᱨᱟᱣ ᱞᱟᱹᱜᱤᱫ ᱛᱮ ᱫᱤᱡᱚᱯᱚᱫᱚ ᱦᱟᱸᱥᱫᱟ ᱜᱚᱢᱠᱮ ᱱᱚᱣᱟ ᱟᱠᱷᱲᱟ ᱮᱛᱚᱦᱚᱵ ᱞᱟᱦᱟ ᱨᱮᱱᱟᱜ ᱮᱱᱟᱝ ᱨᱮ ᱡᱩᱫᱤ ᱨᱮᱦᱚᱸᱭ ᱜᱟᱞᱢᱟᱨᱟᱣ ᱟᱠᱟᱫᱟ, ᱮᱱ ᱨᱮᱦᱚᱸ ᱢᱤᱫ ᱵᱟᱨ ᱠᱟᱛᱷᱟᱭ ᱞᱟᱹᱭ ᱤᱫᱤᱭᱟ ᱱᱚᱣᱟ ᱟᱠᱷᱲᱟ ᱮᱛᱚᱦᱚᱵ ᱮᱱ ᱞᱟᱦᱟᱨᱮ᱾ ᱩᱱᱤ ᱴᱷᱮᱱ ᱠᱟᱹᱡ ᱠᱟᱛᱷᱟ ᱟᱸᱡᱚᱢ ᱞᱮᱜᱮ ᱵᱚᱱ, ᱢᱟᱱᱚᱛᱟᱱ ᱫᱤᱡᱚᱯᱚᱫᱚ ᱦᱟᱸᱥᱫᱟ᱾ ᱫᱤᱡᱚᱯᱚᱫᱚ ᱵᱟᱹᱵᱩ, ᱛᱟᱦᱞᱮ ᱚᱠᱟ, ᱢᱟ ᱮᱱᱠᱷᱟᱱ ᱟᱪᱪᱷᱟ, ᱵᱟᱨ ᱠᱟᱛᱷᱟ, ᱥᱟᱱᱟᱢ ᱠᱚ ᱟᱨᱦᱚᱸ ᱦᱮᱸ᱾ ᱫᱚᱦᱲᱟ ᱜᱟᱨ ᱛᱮ ᱥᱟᱱᱟᱢ ᱠᱚ ᱟᱨᱦᱚᱸ ᱡᱚᱦᱟᱨ᱾ ᱟᱫᱚ ᱟᱵᱚᱣᱟᱜ ᱛᱮᱦᱮᱧᱟᱜ ᱱᱚᱣᱟ ᱟᱠᱷᱲᱟ ᱵᱚᱱ ᱮᱛᱚᱦᱚᱵᱟ᱾ ᱱᱚᱣᱟ ᱮᱛᱚᱦᱚᱵ ᱨᱮ ᱠᱟᱹᱴᱤᱡ ᱫᱚ ᱦᱟᱸᱜ ᱮᱯᱮᱨᱮᱜ ᱠᱟᱱ ᱛᱟᱵᱚᱱᱟ᱾ ᱟᱵᱚᱣᱟᱜ ᱠᱟᱛᱷᱟ ᱞᱮᱠᱟ ᱛᱮᱫᱚ ᱟᱵᱚᱣᱟᱜ ᱮᱛᱚᱦᱚᱵ ᱥᱮᱨᱮᱧ ᱨᱮᱱᱟᱝ ᱠᱟᱛᱷᱟ ᱛᱟᱦᱮᱸ ᱠᱟᱱᱟ ᱟᱵᱚᱨᱮᱱ ᱡᱟᱱᱚᱠᱤᱱᱟᱛᱷ ᱦᱟᱸᱥᱫᱟ ᱜᱚᱢᱠᱮᱭᱟᱜ᱾ ᱟᱫᱚ ᱩᱱᱤ ᱠᱟᱹᱴᱤᱡ ᱠᱟᱹᱢᱤ ᱨᱮ ᱡᱚᱦᱚᱲ ᱢᱮᱱᱟᱭᱟ, ᱱᱤᱛ ᱦᱚᱸ ᱟᱹᱣᱨᱤ ᱟᱹᱡᱟᱹᱲᱤᱜ ᱛᱮ ᱱᱚᱰᱮ ᱵᱟᱭ ᱡᱚᱲᱟᱣ ᱫᱟᱲᱮ ᱠᱟᱣᱫᱟ᱾ ᱟᱫᱚ ᱟᱵᱚ ᱢᱟᱱᱥᱤᱝ ᱥᱚᱨᱮᱱ ᱜᱚᱢᱠᱮᱭᱟᱜ ᱥᱮᱨᱮᱧ ᱛᱟᱞᱟ ᱛᱮᱜᱮ ᱛᱮᱦᱮᱧᱟᱜ ᱟᱠᱷᱲᱟ ᱫᱚᱵᱚᱱ ᱮᱛᱚᱦᱚᱵᱟ᱾ ᱟᱨ ᱚᱱᱟ ᱛᱟᱭᱚᱢᱮ ᱦᱮᱡ ᱞᱮᱱᱠᱷᱟᱱ ᱦᱟᱸᱜ ᱩᱱᱤᱭᱟᱜ ᱥᱮᱨᱮᱧ ᱦᱚᱸᱵᱚᱱ ᱟᱸᱡᱚᱢᱟ᱾ ᱟᱫᱚ ᱛᱮᱦᱮᱧ ᱟᱵᱚ ᱡᱟᱦᱟᱸ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚᱵᱚᱱ ᱥᱮᱞᱮᱫ ᱦᱤᱡᱩᱜ ᱠᱟᱱ, ᱩᱱᱠᱩ ᱴᱷᱮᱱ ᱤᱧ ᱠᱟᱹᱴᱤᱡ ᱛᱮᱦᱮᱧ ᱫᱚ ᱟᱹᱰᱤ ᱤᱠᱟᱹᱧ ᱠᱚᱭ ᱠᱟᱱ ᱛᱟᱵᱚᱱᱟ᱾ ᱪᱮᱫᱟᱜ ᱵᱟᱝᱢᱟ ᱱᱚᱣᱟ ᱞᱟᱦᱟ ᱨᱮᱱᱟᱜ ᱟᱠᱷᱲᱟ ᱠᱚᱨᱮ ᱦᱚᱸ ᱞᱟᱹᱭ ᱦᱩᱭ ᱞᱮᱱ ᱛᱟᱦᱮᱸᱫ ᱜᱮᱭᱟ, ᱞᱟᱹᱭ ᱟᱠᱟᱫ ᱜᱤᱭᱟᱹᱧ ᱡᱮ ᱟᱵᱚᱣᱟᱜ ᱡᱟᱦᱟᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱝ ᱥᱮᱞᱮᱫᱚᱜ ᱠᱟᱱ ᱯᱮ ᱡᱟᱦᱟᱸᱭ ᱚᱱᱚᱬᱦᱤᱭᱟᱹ ᱠᱚ, ᱩᱱᱠᱩ ᱡᱟᱦᱟᱸᱭ ᱥᱟᱱᱟᱢ ᱚᱱᱚᱬᱦᱤᱭᱟᱹ ᱠᱚᱣᱟᱜ ᱚᱱᱚᱬᱦᱮ ᱟᱛᱮᱫ ᱢᱤᱫᱴᱤᱡ ᱚᱱᱚᱬᱦᱮ ᱥᱚᱝᱠᱚᱞᱚᱱ ᱫᱟᱨᱟᱭ ᱠᱟᱱ 30 ᱢᱮ, ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱦᱤᱞᱳᱜ, ᱚᱱᱟ ᱢᱤᱫᱴᱮᱡ ᱟᱠᱷᱲᱟ ᱵᱚᱱ ᱥᱟᱯᱲᱟᱣᱟ ᱟᱨ ᱚᱸᱰᱮ ᱵᱚᱱ ᱩᱰᱷᱟᱹᱣᱟ, ᱱᱚᱣᱟ ᱠᱟᱛᱷᱟ ᱞᱟᱹᱭ ᱟᱹᱜᱩ ᱦᱩᱭ ᱞᱮᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱚᱦᱮᱫ ᱟᱜ ᱦᱚᱲᱢᱚ ᱡᱤᱣᱤ ᱵᱟᱝ ᱱᱟᱯᱟᱭ ᱠᱷᱟᱹᱛᱤᱨ ᱱᱚᱝᱠᱟ ᱮᱱᱮ ᱦᱤᱞᱳᱜ ᱛᱮ ᱟᱵᱚ ᱚᱱᱟ ᱟᱠᱷᱲᱟ ᱵᱟᱵᱚᱱ ᱥᱟᱯᱲᱟᱣ ᱫᱟᱲᱮᱭᱟᱜ ᱠᱟᱱᱟ᱾ ᱛᱚᱵᱮ ᱦᱮᱸ, ᱟᱵᱚᱣᱟᱜ ᱡᱟᱦᱟᱸ ᱚᱱᱚᱬᱦᱮ ᱥᱚᱝᱠᱚᱞᱚᱱ, ᱚᱱᱟ ᱫᱚ ᱛᱮᱭᱟᱨᱚᱜ ᱠᱟᱱᱟ᱾ ᱛᱟᱭᱚᱢ ᱫᱟᱨᱟᱢ ᱢᱤᱫᱴᱤᱡ ᱫᱤᱱ ᱵᱚᱱ ᱜᱚᱴᱟᱭ ᱛᱮ ᱚᱱᱟ ᱟᱠᱷᱲᱟ ᱫᱚ, ᱚᱱᱟ ᱯᱩᱛᱷᱤ ᱫᱚᱵᱚᱱ ᱩᱰᱷᱟᱹᱣᱟ᱾ ᱱᱚᱣᱟ ᱢᱤᱫᱴᱤᱡ ᱠᱟᱛᱷᱟ᱾ ᱟᱨ ᱚᱱᱟ ᱢᱮᱱᱛᱮ ᱟᱞᱚᱯᱮ ᱦᱩᱞᱟᱹᱥ ᱵᱟᱸᱜᱟᱜ ᱛᱟᱵᱚᱱᱟ ᱡᱮ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱱᱚᱣᱟ ᱠᱟᱛᱷᱟ ᱞᱟᱹᱭ ᱠᱟᱛᱮᱫ ᱦᱚᱸ ᱵᱟᱝ ᱚᱰᱚᱠ ᱞᱮᱱ ᱫᱚ, ᱚᱰᱚᱠᱚᱜᱼᱟ ᱥᱮ ᱵᱟᱝᱟ, ᱱᱚᱝᱠᱟ ᱫᱚ ᱵᱟᱝ ᱚᱰᱚᱠᱚᱜ ᱜᱮᱭᱟ᱾ ᱟᱯᱮ ᱦᱚᱭᱛᱳ ᱠᱚᱢ ᱵᱮᱥᱤ ᱯᱮ ᱵᱟᱲᱟᱭ ᱛᱟᱵᱚᱱ ᱜᱮᱭᱟ, ᱱᱤᱛ ᱦᱚᱸ ᱟᱵᱚᱨᱮᱱ ᱥᱚᱦᱮᱫ ᱚᱱᱟ, ᱢᱟᱱᱮ, ᱦᱟᱥᱯᱟᱛᱟᱞ ᱨᱮᱜᱮ ᱱᱤᱛ ᱦᱚᱸ ᱩᱱᱤ ᱨᱟᱱ ᱪᱟᱞᱟᱜ ᱠᱟᱱᱟ, ᱟᱹᱣᱨᱤ ᱵᱮᱨᱮᱫ ᱨᱩᱣᱟᱹᱲᱚᱜ ᱛᱟᱵᱚᱱᱟ, ᱟᱹᱣᱨᱤ ᱴᱷᱤᱠ ᱩᱛᱟᱹᱨᱚᱜᱼᱟ ᱥᱚᱢᱯᱩᱨᱱᱚ᱾ ᱢᱟᱲᱟᱝ ᱠᱷᱚᱱ ᱫᱚ ᱵᱮᱥ ᱠᱟᱱ ᱨᱮᱦᱚᱸ, ᱟᱫᱚ ᱚᱱᱟ ᱛᱟᱺᱜᱤ ᱨᱮ ᱟᱵᱚ ᱢᱮᱱᱟᱜ ᱵᱚᱱᱟ᱾ ᱮᱱᱦᱤᱞᱳᱜᱟᱜ ᱩᱰᱷᱟᱹᱣ ᱟᱠᱷᱲᱟ ᱨᱮ ᱟᱵᱚ ᱥᱟᱱᱟᱢ ᱠᱚᱵᱚᱱ ᱛᱟᱦᱮᱱ ᱢᱟ, ᱟᱨ ᱥᱟᱱᱟᱢ ᱠᱚ ᱛᱟᱦᱮᱸ ᱠᱟᱛᱮ ᱜᱮ ᱚᱱᱟ ᱟᱠᱷᱲᱟ ᱵᱚᱱ ᱥᱟᱹᱠᱷᱤ ᱥᱚᱵᱷᱟᱭᱟ᱾ ᱚᱱᱟ ᱠᱷᱟᱹᱛᱤᱨ ᱛᱮ ᱠᱟᱹᱴᱤᱡ ᱚᱠᱛᱚ ᱫᱚ ᱯᱚᱞᱚᱢᱚᱜ ᱠᱟᱱᱟ᱾ ᱟᱨ ᱮᱱ ᱨᱮᱦᱚᱸ ᱟᱵᱚᱣᱟᱜ ᱱᱚᱣᱟ ᱟᱠᱷᱲᱟ ᱫᱚ ᱪᱟᱞᱟᱣ ᱟᱠᱟ ᱜᱮ ᱛᱟᱦᱮᱱᱟ, ᱪᱟᱞᱟᱣ ᱤᱫᱤᱭᱟᱵᱚᱱ᱾ ᱟᱨ ᱟᱯᱮ ᱦᱚᱸ ᱱᱚᱝᱠᱟ ᱯᱮ ᱥᱮᱞᱮᱫᱚᱜ ᱛᱟᱵᱚᱱᱟ, ᱟᱯᱮᱭᱟᱜ ᱱᱚᱝᱠᱟ ᱜᱚᱲᱚ ᱯᱮ ᱪᱟᱞ ᱟᱹᱜᱩᱭ ᱛᱟᱵᱚᱱᱟ᱾ ᱟᱨ ᱢᱤᱫ ᱫᱤᱱ ᱱᱚᱣᱟ ᱛᱟᱞᱟᱨᱮ ᱚᱱᱠᱟ ᱥᱚᱢᱚᱭ ᱧᱟᱢ ᱠᱟᱛᱮᱫ, ᱟᱭᱢᱟ ᱫᱤᱱ ᱜᱮ ᱛᱮᱦᱮᱧ 101 ᱟᱱᱟᱜ ᱚᱱᱚᱬᱦᱮ ᱯᱟᱲᱦᱟᱣ ᱟᱠᱷᱲᱟ ᱨᱮᱵᱚᱱ ᱥᱮᱴᱮᱨ ᱟᱠᱟᱱᱟ᱾ ᱠᱟᱹᱴᱤᱡ ᱱᱚᱣᱟ ᱤᱭᱟᱹ ᱠᱚ ᱠᱚᱢ ᱧᱚᱜ ᱞᱮᱱᱠᱷᱟᱱ ᱢᱤᱫ ᱫᱤᱱ ᱟᱵᱚ ᱥᱟᱢᱟᱝ ᱫᱟᱯᱨᱟᱢ ᱢᱤᱫᱴᱤᱡ ᱚᱱᱚᱬᱦᱮ ᱯᱟᱲᱦᱟᱣ ᱟᱠᱷᱲᱟ ᱵᱚᱱ ᱥᱟᱹᱦᱤ ᱡᱩᱦᱤᱭᱟ ᱱᱚᱣᱟ ᱡᱷᱟᱲᱜᱨᱟᱢ ᱨᱮ᱾ ᱟᱫᱚ ᱚᱱᱟ ᱦᱟᱸᱜ ᱚᱠᱛᱚ ᱦᱚᱸ ᱵᱟᱲᱟᱭ, ᱢᱟᱱᱮ, ᱢᱟᱹᱦᱤᱛ ᱠᱚ ᱦᱟᱸᱜ ᱞᱟᱹᱭ ᱦᱩᱭᱩᱜᱼᱟ, ᱠᱤᱪᱷᱩ ᱫᱤᱱ ᱵᱟᱫᱽ ᱨᱮᱜᱮ ᱵᱚᱱ ᱜᱚᱴᱟᱭᱟ᱾ ᱠᱟᱹᱴᱤᱡ ᱤᱭᱟᱹ ᱠᱚ ᱠᱚᱢ ᱧᱚᱜ ᱞᱮᱱ ᱜᱮ ᱱᱚᱣᱟ ᱥᱤᱛᱩᱝ ᱠᱚ᱾ ᱤᱱᱟᱹᱜ ᱛᱮ ᱡᱩᱫᱤ ᱦᱚᱲᱢᱚ ᱡᱤᱣᱤ ᱠᱚ ᱯᱷᱟᱹᱨᱭᱟᱹᱜᱼᱟ ᱡᱚᱛᱚ ᱦᱚᱲᱟᱜ, ᱛᱟᱦᱚᱞᱮ ᱠᱷᱟᱱ ᱫᱚ ᱦᱟᱸᱜ ᱮᱱᱦᱤᱞᱳᱜ ᱛᱮᱫᱚ ᱚᱱᱟ ᱯᱩᱛᱷᱤ ᱦᱚᱸ ᱦᱟᱸᱜ ᱵᱚᱱ ᱩᱰᱷᱟᱹᱣᱟ, ᱟᱨ ᱵᱟᱝᱠᱷᱟᱱ ᱫᱚ ᱟᱵᱚ ᱢᱤᱫ ᱫᱷᱟᱣ ᱥᱟᱢᱟᱝ ᱫᱟᱯᱨᱟᱢ ᱧᱟᱯᱟᱢ ᱠᱟᱛᱮᱫ ᱚᱱᱚᱬᱦᱮ ᱯᱟᱲᱦᱟᱣ ᱟᱠᱷᱲᱟ ᱵᱚᱱ ᱦᱩᱭ ᱦᱚᱪᱚᱭᱟ᱾ ᱱᱚᱣᱟ ᱨᱮ ᱟᱯᱮ ᱥᱟᱱᱟᱢ ᱠᱚᱣᱟᱜ ᱜᱚᱲᱚ ᱛᱟᱦᱮᱱᱟ, ᱱᱚᱣᱟ ᱟᱥᱤᱧ ᱫᱚᱦᱚᱭᱮᱫᱟ᱾ ᱟᱨ ᱱᱚᱣᱟ ᱟᱠᱷᱲᱟ ᱨᱮ ᱢᱩᱪᱟᱹᱫ ᱛᱮᱵᱚᱱ ᱟᱸᱡᱚᱢ ᱯᱩᱨᱟᱹᱣᱟ᱾ ᱟᱨ ᱡᱟᱣᱜᱮ ᱱᱚᱝᱠᱟ ᱵᱚᱱ ᱥᱮᱞᱮᱫ ᱪᱟᱞᱟᱜᱼᱟ, ᱱᱚᱣᱟ ᱟᱥ ᱫᱚᱦᱚ ᱠᱟᱛᱮ ᱜᱮ ᱛᱮᱦᱮᱧᱟᱜ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱢᱟᱱᱚᱛᱟᱱ ᱱᱚᱣᱟ ᱟᱠᱷᱲᱟ ᱨᱮᱱ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ ᱟᱵᱚᱱ ᱟᱹᱰᱤ ᱫᱟᱢᱟᱱᱟᱜ ᱠᱟᱛᱷᱟᱭ ᱜᱟᱞᱢᱟᱨᱟᱣᱟᱫ ᱵᱚᱱᱟ᱾ ᱛᱚ ᱱᱚᱣᱟ ᱫᱚ ᱟᱠᱷᱲᱟ ᱮᱛᱚᱦᱚᱵ ᱞᱟᱦᱟᱨᱮ ᱱᱚᱣᱟ ᱠᱚ ᱠᱟᱛᱷᱟ ᱜᱟᱞᱢᱟᱨᱟᱣ ᱠᱟᱹᱡ ᱵᱚᱱ ᱟᱸᱡᱚᱢ ᱠᱮᱫᱟ᱾ ᱟᱹᱰᱤ ᱫᱟᱢᱟᱱᱟᱜ ᱠᱟᱛᱷᱟ ᱠᱚ, ᱦᱟᱯᱮᱱ ᱫᱤᱱ ᱨᱮ ᱪᱮᱫ ᱦᱩᱭᱩᱜᱼᱟ, ᱱᱚᱣᱟ ᱠᱚᱨᱮᱱᱟᱜ ᱵᱮᱯᱟᱨ ᱟᱨ ᱩᱱᱤ ᱜᱟᱞᱢᱟᱨᱟᱣ ᱟᱸᱡᱚᱢᱟᱫ ᱵᱚᱱᱟᱭ᱾ ᱱᱤᱛᱚᱜ ᱫᱚ ᱟᱵᱚᱱ ᱟᱠᱷᱲᱟ ᱥᱮᱫ ᱵᱚᱱ ᱪᱟᱞᱟᱜᱼᱟ, ᱟᱠᱷᱲᱟ ᱵᱚᱱ ᱩᱰᱷᱟᱹᱣᱟ᱾ ᱟᱠᱷᱲᱟ ᱩᱰᱷᱟᱹᱣ ᱨᱮ ᱛᱮᱦᱮᱧ ᱟᱵᱚᱱ ᱴᱷᱮᱱᱮ ᱥᱮᱴᱮᱨᱚᱜ ᱠᱟᱱᱟ ᱢᱟᱱᱥᱤᱝ ᱥᱚᱨᱮᱱ ᱜᱚᱢᱠᱮ᱾ ᱢᱟᱱᱥᱤᱝ ᱥᱚᱨᱮᱱ ᱛᱮᱦᱮᱧ ᱫᱚ ᱱᱚᱣᱟ ᱟᱠᱷᱲᱟᱭ ᱩᱰᱷᱟᱹᱣ ᱛᱟᱵᱚᱱᱟ᱾ ᱢᱟᱱᱥᱤᱝ ᱥᱚᱨᱮᱱ᱾ ᱢᱟᱱᱥᱤᱝ ᱥᱚᱨᱮᱱ ᱜᱚᱢᱠᱮ᱾ ᱦᱮᱸ, ᱡᱚᱦᱟᱨ ᱢᱟᱨᱟᱝ ᱵᱩᱨᱩ ᱦᱤᱨᱞᱟᱹ, ᱯᱟᱨᱥᱮᱛ ᱜᱚᱢᱠᱮ ᱟᱨ ᱥᱩᱛᱨᱮᱛ ᱜᱚᱢᱠᱮ, ᱡᱟᱦᱟᱸᱭ ᱠᱚ ᱱᱚᱣᱟ ᱟᱠᱷᱲᱟ ᱨᱮᱵᱚᱱ ᱥᱮᱞᱮᱫ ᱟᱠᱟᱱ ᱟᱨ ᱡᱟᱦᱟᱸᱭ ᱟᱸᱡᱚᱢᱤᱭᱟᱹ ᱠᱚ, ᱥᱟᱱᱟᱢ ᱠᱚᱜᱮ ᱡᱚᱦᱟᱨ ᱮᱢ ᱠᱟᱛᱮ ᱤᱧᱟᱹᱜ ᱥᱮᱨᱮᱧ ᱤᱧ ᱮᱦᱚᱵᱮᱫ ᱠᱟᱱᱟ᱾ ᱟᱨ ᱵᱚᱱ ᱢᱟᱜ ᱢᱚᱬᱮ ᱜᱚᱫ ᱟᱠᱟᱱᱟ ᱟᱨ ᱵᱟᱠᱷᱟᱱ ᱢᱟᱜ ᱢᱚᱬᱮ ᱠᱚᱵᱚᱱ ᱫᱤᱱ ᱠᱟᱫᱟ᱾ ᱨᱮᱱᱟᱜ ᱢᱤᱫᱴᱟᱝ ᱟᱵᱚᱣᱟᱜ ᱯᱟᱴ, ᱢᱤᱫᱴᱟᱝ ᱥᱮᱨᱮᱧ ᱢᱮᱱᱟᱜ ᱛᱟᱵᱚᱱᱟ, ᱚᱱᱟ ᱫᱚ ᱦᱩᱭᱩᱜ ᱠᱟᱱᱟ ᱰᱟᱦᱟᱨ᱾ ᱛᱚ ᱚᱱᱟ ᱵᱷᱤᱛᱨᱤ ᱨᱮ ᱡᱟᱭᱦᱳᱠ, ᱟᱫᱚ ᱢᱟ ᱚᱱᱟ ᱰᱟᱦᱟᱨ ᱥᱮᱨᱮᱧ ᱛᱟᱞᱟ ᱛᱮᱜᱮ ᱠᱟᱹᱡ ᱵᱚᱸᱜᱟ ᱵᱩᱨᱩ ᱚᱱᱚᱬᱦᱮ ᱛᱟᱞᱟ ᱛᱮᱜᱮ ᱟᱠᱷᱲᱟ ᱫᱚᱧ ᱩᱰᱷᱟᱹᱣ ᱥᱟᱹᱨᱤᱭᱮᱫ ᱛᱟᱵᱚᱱᱟ᱾ ᱢᱟ ᱮᱱᱠᱷᱟᱱᱤᱧ ᱮᱛᱚᱦᱚᱵᱮᱫ ᱛᱟᱵᱚᱱᱟ᱾ ᱠᱩᱭ ᱫᱟᱨᱮ ᱫᱟᱲᱤ ᱫᱟᱨᱮ ᱫᱟᱥᱤᱢᱤ ᱫᱚᱭ ᱚᱯᱮᱞᱮᱱ ᱦᱳ᱾ ᱠᱩᱭ ᱫᱟᱨᱮ ᱫᱟᱲᱤ ᱫᱟᱨᱮ ᱫᱟᱥᱤᱢᱤ ᱫᱚᱭ ᱚᱯᱮᱞᱮᱱ ᱦᱳ᱾ ᱚ ᱥᱮᱨᱟᱞ ᱫᱚᱭ ᱪᱟᱯᱮᱞᱮᱱ ᱫᱚ᱾ ᱚᱠᱚᱭ ᱚᱲᱮ ᱟᱠᱟᱱᱟ ᱛᱮ ᱫᱟᱥᱤᱱᱤ ᱫᱚᱭ ᱩᱯᱮᱞ ᱮᱱ, ᱚᱠᱚᱭ ᱚᱲᱮ ᱟᱠᱟᱱᱟ ᱛᱮ ᱫᱟᱥᱤᱱᱤ ᱫᱚᱭ ᱩᱯᱮᱞ ᱮᱱ, ᱥᱮᱨᱟᱞᱟ ᱫᱚᱭ ᱪᱟᱯᱮ ᱞᱮᱱ ᱫᱚ᱾ ᱚᱠᱚᱭ ᱚᱲᱮ ᱫᱟᱫᱮᱭᱟ ᱫᱮ ᱫᱟᱥᱤᱱᱤ ᱫᱚᱭ ᱩᱯᱮᱞ ᱮᱱ, ᱚᱠᱚᱭ ᱚᱲᱮ ᱫᱟᱫᱮᱭᱟ ᱫᱮ ᱫᱟᱥᱤᱱᱤ ᱫᱚᱭ ᱩᱯᱮᱞ ᱮᱱ, ᱥᱮᱨᱟᱞᱟ ᱫᱚᱭ ᱪᱟᱯᱮ ᱞᱮᱱ ᱫᱚ᱾ ᱢᱟᱨᱟᱝ ᱵᱩᱨᱩ ᱟᱠᱷᱲᱟ ᱨᱮ ᱫᱟᱥᱤᱱᱤ ᱫᱚᱭ ᱩᱯᱮᱞ ᱮᱱ, ᱢᱟᱨᱟᱝ ᱵᱩᱨᱩ ᱟᱠᱷᱲᱟ ᱨᱮ ᱫᱟᱥᱤᱱᱤ ᱫᱚᱭ ᱩᱯᱮᱞ ᱮᱱ, ᱥᱮᱨᱟᱞᱟ ᱫᱚᱭ ᱪᱟᱯᱮ ᱞᱮᱱ ᱫᱚ᱾ ᱡᱟᱦᱮᱨ ᱨᱮ ᱫᱟᱫᱮ ᱫᱟᱥᱤᱱᱤ ᱫᱚᱭ ᱩᱯᱮᱞ ᱮᱱ, ᱡᱟᱦᱮᱨ ᱨᱮ ᱫᱟᱫᱮ ᱫᱟᱥᱤᱱᱤ ᱫᱚᱭ ᱩᱯᱮᱞ ᱮᱱ, ᱥᱮᱨᱟᱞᱟ ᱫᱚᱭ ᱪᱟᱯᱮ ᱞᱮᱱ ᱫᱚ᱾ ᱥᱮᱨᱟᱞᱟ ᱫᱚᱭ ᱪᱟᱯᱮ ᱞᱮᱱ ᱫᱚ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱢᱟᱱᱥᱤᱝ ᱥᱚᱨᱮᱱ ᱜᱚᱢᱠᱮ, ᱛᱮᱦᱮᱧ ᱱᱚᱣᱟ ᱟᱠᱷᱲᱟᱭ ᱩᱰᱷᱟᱹᱣ ᱠᱮᱫ ᱛᱟᱵᱚᱱᱟ᱾ ᱩᱰᱷᱟᱹᱣ ᱥᱮᱨᱮᱧ ᱦᱚᱸ ᱱᱤᱛᱚᱜ ᱡᱟᱦᱟᱸ ᱪᱟᱞᱟᱜ ᱠᱟᱱᱟ, ᱵᱟᱦᱟ, ᱢᱟᱜ ᱢᱚᱬᱮ, ᱱᱚᱣᱟ ᱨᱟᱦᱟ ᱤᱫᱤ ᱠᱟᱛᱮ ᱜᱮ ᱤᱭᱟᱹ ᱫᱚ ᱱᱟᱯᱟᱭ ᱞᱮᱠᱟ ᱟᱸᱡᱚᱢᱚᱜᱼᱟ᱾ ᱪᱮᱫᱟᱜ ᱵᱟᱝᱢᱟ ᱨᱤᱛᱩ ᱨᱟᱡᱟ, ᱨᱤᱛᱩ ᱨᱮᱱᱟᱜ ᱠᱟᱛᱷᱟ ᱞᱮᱠᱟᱛᱮ ᱨᱟᱦᱟ ᱠᱚᱦᱚᱸ ᱚᱱᱟ ᱫᱚ ᱟᱹᱰᱤ ᱡᱳᱨ ᱪᱚᱢᱚᱠ ᱥᱚᱲᱚᱢ ᱜᱮ ᱵᱩᱡᱷᱟᱹᱜᱼᱟ᱾ ᱛᱚ ᱱᱤᱛᱚᱜ ᱫᱚ ᱟᱠᱷᱲᱟ ᱥᱮᱫ ᱵᱚᱱ ᱵᱚᱞᱚᱱᱟ᱾ ᱟᱠᱷᱲᱟ ᱥᱮᱫ ᱵᱚᱱ ᱵᱚᱞᱚᱱᱟ᱾ ᱟᱠᱷᱲᱟ ᱨᱮᱫᱚ ᱯᱳᱭᱞᱳᱭ ᱥᱮᱴᱮᱨᱚᱜ ᱠᱟᱱ ᱛᱟᱵᱚᱱᱟ ᱥᱩᱠᱫᱮᱵ ᱦᱮᱢᱵᱨᱚᱢ᱾ ᱩᱱᱤ ᱫᱚ ᱢᱟᱱᱵᱟᱡᱟᱨ ᱯᱩᱨᱩᱞᱤᱭᱟᱹ ᱠᱷᱚᱱᱮ ᱥᱮᱴᱮᱨᱚᱜ ᱠᱟᱱ ᱛᱟᱵᱚᱱᱟ᱾ ᱩᱱᱤᱭᱟᱜ ᱚᱱᱚᱬᱦᱮ ᱫᱚ ᱫᱷᱩᱢᱤ ᱵᱩᱰᱷᱤ᱾ ᱫᱷᱩᱢᱤ ᱵᱩᱰᱷᱤ ᱩᱱᱤᱭᱟᱜ ᱪᱮᱫ ᱞᱮᱠᱟᱱ ᱡᱤᱵᱚᱱ ᱡᱟᱛᱨᱟ ᱠᱟᱱ ᱛᱟᱭᱟ ᱱᱟᱝ, ᱪᱮᱫ ᱞᱮᱠᱟᱱᱟᱜ ᱚᱵᱚᱥᱛᱷᱟ ᱨᱮ ᱢᱮᱱᱟᱭᱟ ᱩᱱᱤ, ᱚᱱᱟ ᱤᱫᱤ ᱠᱟᱛᱮ ᱜᱮ ᱢᱟᱱᱚᱛᱟᱱ ᱥᱩᱠᱫᱮᱵ ᱦᱮᱢᱵᱨᱚᱢ ᱟᱵᱚᱱ ᱚᱱᱚᱬᱦᱮ ᱟᱸᱡᱚᱢ ᱟᱵᱚᱱ ᱠᱟᱱᱟ, ᱟᱭᱟᱜ ᱚᱞ ᱚᱱᱚᱬᱦᱮ᱾ ᱥᱩᱠᱫᱮᱵ ᱦᱮᱢᱵᱨᱚᱢ᱾ ᱥᱟᱱᱟᱢ ᱠᱚ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱫᱷᱩᱢᱤ ᱵᱩᱰᱷᱤ᱾ ᱛᱟᱞᱟ ᱧᱤᱫᱟᱹ ᱥᱟᱲᱟ ᱥᱟᱹᱛᱤᱧ, ᱧᱩᱛ ᱧᱤᱫᱟᱹ ᱪᱤᱞᱤ ᱦᱚᱸ ᱵᱟᱠᱚ ᱩᱨᱩᱢᱚᱜ, ᱪᱤᱞᱤ ᱫᱚ ᱵᱤᱧ, ᱪᱤᱞᱤ ᱫᱚ ᱠᱤᱫᱤᱧ᱾ ᱟᱪᱠᱟ ᱜᱮ ᱵᱚᱛᱚᱨ ᱜᱮ ᱠᱤᱠᱤᱭᱟᱹᱣ ᱟᱸᱡᱚᱢᱮᱱᱟ, ᱚᱠᱚᱭ ᱚᱠᱟᱨᱮ ᱢᱮᱱᱟᱜ ᱯᱮᱭᱟ? ᱵᱟᱧᱪᱟᱣᱤᱧ ᱯᱮ, ᱵᱟᱧᱪᱟᱣᱤᱧ ᱯᱮ, ᱜᱚᱡ ᱠᱤᱫᱤᱧᱟᱭ᱾ ᱥᱟᱱᱟᱢ ᱦᱚᱲ ᱡᱟᱹᱯᱤᱫ ᱮᱵᱷᱮᱱ ᱠᱟᱛᱮ ᱵᱚᱛᱚᱨ ᱥᱟᱛᱟᱞᱟ ᱚᱱᱛᱮ ᱜᱮᱠᱚ ᱫᱟᱹᱲ ᱤᱫᱤ ᱠᱮᱫᱟ᱾ ᱧᱮᱞᱮ ᱫᱚᱠᱚ ᱫᱷᱩᱢᱤ ᱵᱩᱰᱷᱤ ᱢᱟᱭᱟᱢ ᱛᱮ ᱡᱷᱤᱨᱚ ᱡᱷᱚᱨᱚ, ᱵᱚᱦᱚᱜ ᱛᱟᱭ ᱠᱩᱴᱟᱹᱢ ᱯᱷᱚᱨᱚ᱾ ᱜᱚᱲᱚᱢ ᱛᱮᱫ ᱠᱟᱹᱨᱩ ᱥᱟᱵ ᱟᱠᱟᱫᱟᱭ ᱢᱟᱨᱟᱱ ᱴᱟᱸᱜᱟ, ᱮᱫᱽᱨᱮ ᱟᱨ ᱠᱟᱹᱦᱤᱥ ᱛᱮᱭ ᱥᱟᱦᱮᱫ ᱮᱫᱟ ᱥᱤᱱᱟᱹᱢ ᱦᱚᱲ ᱞᱟᱸᱜᱟ᱾ ᱦᱚᱲ ᱠᱚ ᱢᱮᱱ ᱠᱮᱫᱟ, "ᱥᱟᱵᱮ ᱯᱮ, ᱥᱟᱵᱮ ᱯᱮ, ᱟᱞᱚᱯᱮ ᱜᱚᱡ ᱦᱚᱪᱚ ᱟᱭᱟ᱾" ᱠᱟᱹᱨᱩᱭ ᱢᱮᱱ ᱠᱮᱫᱟ, "ᱢᱟᱹᱛᱠᱟᱹᱢ ᱟᱞᱚᱯᱮ ᱞᱟᱦᱟᱜᱼᱟ, ᱛᱮᱦᱮᱧ ᱫᱚ ᱱᱩᱭ ᱰᱟᱹᱱ ᱵᱩᱰᱷᱤᱧ ᱠᱩᱴᱟᱹᱢ ᱜᱚᱡᱮ ᱜᱮᱭᱟ᱾ ᱱᱩᱭ ᱜᱮ ᱤᱧ ᱨᱮᱱ ᱜᱤᱫᱽᱨᱟᱹᱭ ᱡᱚᱢᱮ ᱠᱟᱱᱟ, ᱚᱱᱟ ᱛᱮᱜᱮ ᱵᱟᱭ ᱵᱮᱥᱚᱜ ᱠᱟᱱᱟ᱾" ᱫᱷᱩᱢᱤ ᱵᱩᱰᱷᱤ ᱫᱚ ᱩᱢᱮᱨ ᱛᱟᱭ 46 ᱥᱮᱨᱢᱟ, ᱵᱟᱭ ᱵᱟᱰᱟᱭᱟ ᱯᱩᱱ ᱜᱚᱰᱟ ᱨᱮ ᱦᱮᱸᱰᱮ ᱦᱚᱲᱮᱡ ᱮᱨᱢᱟ᱾ ᱜᱚᱲᱚᱢ ᱛᱮᱫ ᱠᱚᱲᱟ ᱠᱟᱹᱨᱩ ᱨᱮᱱ ᱜᱤᱫᱽᱨᱟᱹ ᱨᱩᱣᱟᱹᱜ ᱠᱟᱱᱟᱭ ᱟᱭᱢᱟ᱾ ᱧᱩᱛ ᱧᱤᱫᱟᱹ ᱩᱱᱤ ᱧᱮᱞ ᱪᱟᱞᱟᱣ ᱞᱮᱱᱟᱭ ᱠᱩᱡᱩ ᱠᱩᱡᱩ, ᱚᱱᱟ ᱛᱮᱜᱮ ᱛᱤ ᱡᱤᱣᱤ ᱛᱟᱭ ᱱᱤᱛᱚᱜ ᱟᱭᱢᱟ ᱰᱚᱭᱢᱟ᱾ ᱰᱟᱹᱱ, ᱰᱟᱹᱱ, ᱰᱟᱹᱱ ᱢᱮᱱ ᱠᱟᱛᱮ ᱠᱩᱴᱟᱹᱢ ᱠᱮᱫᱮᱭᱟᱭ ᱠᱟᱹᱨᱩ ᱟᱡ ᱨᱮᱱ ᱜᱚᱲᱚᱢ ᱵᱩᱰᱷᱤ, ᱫᱷᱩᱢᱤ ᱵᱩᱰᱷᱤ ᱜᱮᱪᱚ᱾ ᱦᱚᱲ ᱠᱚᱦᱚᱸ ᱠᱟᱹᱣᱨᱟᱹᱣ ᱡᱟᱣᱨᱟᱭᱮᱱᱟ ᱠᱚ, ᱥᱟᱱᱟᱢ ᱦᱚᱲ ᱫᱷᱩᱢᱤ ᱵᱩᱰᱷᱤ ᱵᱤᱨᱩᱫᱽ ᱨᱮ ᱛᱤᱸᱜᱩᱭᱮᱱᱟ ᱠᱚ᱾ ᱥᱟᱱᱟᱢ ᱦᱚᱲ ᱢᱮᱱ ᱠᱮᱫᱟ ᱠᱚ, "ᱦᱮᱸ, ᱦᱮᱸ, ᱱᱩᱭ ᱜᱮ ᱰᱟᱹᱱ ᱠᱟᱱᱟᱭ᱾" ᱚᱱᱟ ᱛᱮᱜᱮ ᱵᱟᱹᱡᱟᱹᱞ ᱟᱡ ᱫᱟᱫᱟ ᱟᱫᱷᱟ ᱫᱤᱱ ᱨᱮᱜᱮ ᱜᱚᱡ ᱮᱱᱟ᱾ ᱫᱷᱚᱱ ᱥᱤᱝ ᱛᱟᱠᱚ ᱨᱮᱱ ᱵᱟᱭᱟᱨ ᱠᱟᱰᱟ ᱢᱤᱫ ᱥᱟᱶ ᱛᱮᱠᱤᱱ ᱵᱷᱟᱨᱟᱵᱷᱟᱴ ᱮᱱᱟ᱾ ᱥᱟᱱᱟᱢ ᱦᱚᱲ ᱫᱷᱩᱢᱤ ᱵᱩᱰᱷᱤ ᱫᱚ ᱫᱚᱢᱮ ᱠᱚ ᱫᱷᱟᱨ ᱫᱷᱩᱨ ᱠᱮᱫᱮᱭᱟ᱾ ᱫᱷᱩᱢᱤ ᱵᱩᱰᱷᱤ ᱪᱤᱞᱤ ᱦᱚᱸ ᱵᱟᱭ ᱧᱟᱢ ᱞᱮᱫᱮᱭᱟ᱾ ᱠᱷᱟᱹᱞᱤ ᱥᱮᱨᱢᱟ ᱥᱮᱫ ᱢᱟᱭᱟᱢ ᱛᱮ ᱡᱷᱤᱨᱚ ᱡᱷᱚᱨᱚ ᱠᱚᱭᱚᱜ ᱠᱮᱫᱟᱭ ᱦᱚᱨᱚᱵᱚᱨᱚ, ᱟᱨᱮ ᱢᱮᱱ ᱠᱮᱫᱟ, "ᱤᱧ ᱫᱚ ᱟᱞᱚᱯᱮ ᱜᱚᱡᱤᱧᱟ, ᱤᱧ ᱫᱚ ᱰᱟᱹᱱ ᱫᱩᱧ ᱵᱟᱝ ᱠᱟᱱᱟ, ᱤᱧ ᱫᱚ ᱰᱟᱹᱱ ᱫᱩᱧ ᱵᱟᱝ ᱠᱟᱱᱟ᱾" ᱦᱚᱲ ᱠᱚ ᱛᱟᱹᱦᱩ ᱠᱚ ᱮᱫᱽᱨᱮᱭᱮᱱᱟ᱾ ᱢᱮᱱ ᱠᱮᱫᱟ ᱠᱚ, "ᱟᱹᱜᱩᱭ ᱯᱮ ᱫᱩ ᱵᱚᱲ᱾" ᱟᱭᱢᱟ ᱦᱚᱲ ᱟᱭᱢᱟ ᱠᱟᱛᱷᱟ ᱠᱚ ᱨᱚᱲ᱾ ᱫᱷᱩᱢᱤ ᱵᱩᱰᱷᱤ ᱵᱚᱲᱮ ᱛᱮᱠᱚ ᱵᱮᱫᱷᱟᱣ ᱮᱥᱮᱫ ᱠᱮᱫᱮ ᱛᱮ ᱛᱚᱞ ᱠᱟᱛᱮ ᱢᱟᱭᱟᱢ ᱟᱞᱚᱭ ᱫᱟᱹᱲ ᱫᱟᱲᱮᱭᱟᱜ ᱢᱟ, ᱚᱱᱟᱛᱮ ᱦᱟᱱᱛᱮ ᱱᱟᱛᱮ ᱠᱚ ᱛᱚᱞ ᱠᱮᱫᱮᱭᱟ᱾ ᱚᱱᱟ ᱠᱟᱛᱮ ᱥᱮᱸᱜᱮᱞ ᱠᱚ ᱡᱩᱸᱰᱤ ᱟᱫᱮᱭᱟ ᱫᱷᱩᱢᱤ ᱵᱩᱰᱷᱤ᱾ ᱟᱹᱰᱤ ᱟᱸᱴ ᱠᱤᱠᱤᱭᱟᱹᱣ ᱟᱛᱮ ᱫᱷᱩᱢᱤ ᱵᱩᱰᱷᱤ ᱨᱟᱜ ᱠᱮᱫᱟ᱾ ᱟᱸᱡᱚᱢ ᱠᱟᱛᱮ ᱦᱚᱲ ᱠᱚ ᱨᱟᱹᱥᱠᱟᱹᱭᱮᱱᱟ ᱟᱹᱰᱤ᱾ ᱥᱮᱸᱜᱮᱞ ᱛᱮ ᱞᱚ ᱠᱟᱛᱮ ᱵᱚᱲ ᱛᱮ ᱵᱚᱲ ᱦᱟᱱᱛᱮ ᱱᱟᱛᱮ ᱯᱟᱹᱰᱤᱭᱮᱱᱟ᱾ ᱫᱷᱩᱢᱤ ᱵᱩᱰᱷᱤ ᱪᱤᱨᱚᱠ ᱫᱤᱱ ᱞᱟᱹᱜᱤᱫ ᱵᱟᱹᱜᱤᱭᱟᱫᱟᱭ ᱱᱚᱣᱟ ᱫᱷᱩᱲᱤ ᱫᱷᱟᱹᱨᱛᱤ᱾ ᱥᱟᱱᱟᱢ ᱦᱚᱲ ᱦᱩᱭᱱᱟ ᱠᱚ ᱟᱹᱰᱤ ᱨᱟᱹᱥᱠᱟᱹ, ᱟᱹᱰᱤ ᱵᱷᱟᱨᱛᱤ᱾ ᱫᱚᱥᱟᱨ ᱦᱤᱞᱳᱜ ᱟᱛᱳ ᱛᱮ ᱟᱹᱰᱤ ᱟᱢᱫᱟ ᱯᱩᱞᱤᱥ ᱠᱚ ᱦᱮᱡ ᱮᱱᱟ᱾ ᱠᱟᱹᱨᱩ ᱥᱟᱶᱛᱮ ᱟᱡ ᱨᱮᱱ ᱟᱛᱳ ᱨᱮᱱ ᱟᱹᱰᱤ ᱦᱚᱲ ᱠᱚ ᱥᱟᱵ ᱤᱫᱤ ᱠᱮᱫ ᱠᱚᱣᱟ᱾ ᱛᱮᱥᱟᱨ ᱦᱤᱞᱳᱜ ᱠᱷᱚᱵᱚᱨ ᱠᱟᱜᱚᱡᱽ ᱨᱮ ᱱᱚᱣᱟ ᱠᱷᱚᱵᱚᱨ ᱪᱷᱟᱯᱟᱭᱮᱱᱟ ᱦᱮᱰᱞᱟᱭᱤᱱ ᱨᱮ᱾ ᱱᱚᱣᱟ ᱠᱷᱚᱵᱚᱨ ᱯᱟᱲᱦᱟᱣ ᱠᱟᱛᱮ ᱫᱤᱥᱚᱢ ᱦᱚᱲ ᱠᱚ ᱢᱮᱱ ᱠᱮᱫᱟ, ᱢᱮᱨᱟᱞᱰᱤ ᱥᱟᱱᱛᱟᱲ ᱴᱚᱞᱟ ᱨᱮ ᱱᱚᱣᱟ ᱫᱚ ᱵᱟᱝ ᱠᱟᱱᱟ ᱱᱟᱣᱟ᱾ ᱢᱩᱨᱩᱠ ᱢᱟᱹᱱᱢᱤ ᱛᱤᱥ ᱟᱫᱚᱢ ᱜᱮᱭᱟᱱᱚᱜ ᱛᱮᱢ ᱥᱮᱭᱟᱱᱚᱜ? ᱱᱚᱣᱟ ᱡᱩᱜᱽ ᱨᱮ ᱮᱴᱟᱜ ᱡᱟᱹᱛ ᱨᱮᱱ ᱦᱚᱲ ᱮᱦᱚᱵ ᱟᱠᱟᱫᱟ ᱠᱚ ᱮᱴᱟᱜ ᱮᱸᱜᱮᱞ ᱛᱮ ᱥᱮᱱᱚᱜ᱾ ᱟᱵᱚ ᱫᱚ ᱟᱸᱫᱷᱟ ᱯᱟᱹᱛᱭᱟᱹᱣ ᱨᱮ ᱪᱷᱟᱸᱫᱟ ᱠᱟᱛᱮ ᱱᱤᱛ ᱦᱚᱸ ᱢᱮᱱᱟᱜ ᱵᱚᱱ ᱟᱥᱚᱜ ᱴᱟᱢᱵᱚᱜ᱾ ᱟᱹᱠᱤᱞ ᱵᱟᱹᱛᱤ ᱡᱩᱞ ᱠᱟᱛᱮ ᱫᱮ ᱥᱚᱥᱱᱚᱜ ᱨᱮᱱᱟᱜ ᱰᱷᱚᱸᱜᱟ ᱨᱮᱵᱚ ᱥᱟᱵᱚᱜ᱾ ᱡᱚᱦᱟᱨ ᱜᱮ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ, ᱟᱹᱰᱤ ᱱᱟᱯᱟᱭ ᱢᱤᱫᱴᱟᱝ ᱚᱱᱚᱬᱦᱮ ᱟᱵᱚᱱᱮ ᱟᱬᱛᱤ ᱟᱸᱡᱚᱢᱟᱫ ᱵᱚᱱᱟ᱾ ᱚᱱᱚᱬᱦᱮ ᱨᱮᱱᱟᱜ ᱧᱩᱛᱩᱢ ᱫᱷᱩᱢᱤ ᱵᱩᱰᱷᱤ᱾ ᱦᱮᱸ, ᱵᱩᱰᱷᱤ ᱞᱮᱱᱠᱷᱟᱱ ᱫᱚ ᱢᱤᱫᱴᱟᱝ ᱡᱤᱱᱤᱥ ᱟᱵᱚᱱ ᱵᱷᱤᱛᱨᱤ ᱨᱮ ᱟᱸᱫᱷᱟ ᱯᱟᱹᱛᱭᱟᱹᱣ ᱨᱮᱱᱟᱜ ᱢᱤᱫᱴᱟᱝ ᱤᱭᱟᱹ ᱫᱚ ᱦᱤᱡᱩᱜ ᱜᱮᱭᱟ᱾ ᱤᱧ ᱫᱚ ᱟᱸᱫᱷᱟ ᱯᱟᱹᱛᱭᱟᱹᱣ ᱜᱤᱧ ᱢᱮᱛᱟᱜ ᱠᱟᱱᱟ, ᱪᱮᱫᱟᱜ ᱵᱟᱝᱢᱟ ᱟᱵᱚᱱ ᱵᱟᱝ ᱥᱟᱞᱟ ᱜᱚᱴᱟ ᱠᱟᱛᱮ ᱜᱮ ᱢᱤᱫᱴᱟᱝ ᱦᱚᱲ ᱡᱚᱠᱷᱚᱱ ᱜᱮ ᱥᱟᱥᱮᱛ ᱵᱚᱱ ᱮᱢᱟᱭᱟ, ᱜᱚᱡ ᱥᱚᱢᱚᱛᱩᱞᱞᱚ, ᱜᱚᱡ ᱥᱚᱢᱟᱱ, ᱛᱟᱦᱞᱮ ᱠᱤᱱᱛᱩ ᱚᱸᱰᱮ ᱫᱚ ᱟᱵᱚᱱ ᱫᱚ ᱟᱸᱫᱷᱟ ᱯᱟᱹᱛᱭᱟᱹᱣ ᱜᱮᱵᱚᱱ ᱢᱮᱛᱟᱜᱼᱟ᱾ ᱛᱚ ᱡᱟᱜᱮ ᱢᱤᱫᱴᱟᱝ ᱚᱱᱚᱬᱦᱮ ᱩᱱᱤ ᱟᱨᱠᱤ ᱟᱸᱡᱚᱢᱟᱫ ᱵᱚᱱᱟᱭ, ᱮᱵᱚᱝ ᱚᱱᱟ ᱯᱨᱚᱛᱤᱠ ᱦᱚᱸ ᱩᱱᱤᱭᱟᱜ ᱡᱟᱦᱟᱸ ᱠᱚᱞᱯᱚᱱᱟ ᱯᱨᱚᱛᱤᱠ, ᱱᱚᱣᱟ ᱠᱚ ᱡᱤᱱᱤᱥ ᱟᱹᱰᱤ ᱠᱚᱡ ᱜᱮ ᱯᱷᱩᱴᱮᱞ ᱨᱟᱠᱟᱵ ᱠᱟᱱ ᱛᱟᱭᱟ, ᱟᱹᱰᱤ ᱪᱮᱦᱨᱟ᱾ ᱛᱚ ᱥᱩᱠᱫᱮᱵ ᱜᱚᱢᱠᱮ, ᱡᱚᱦᱟᱨ ᱜᱮ᱾ ᱱᱚᱝᱠᱟ ᱜᱮ ᱟᱨᱦᱚᱸ ᱛᱟᱭᱚᱢ ᱫᱟᱨᱟᱢ ᱫᱤᱱ ᱨᱮ ᱟᱢ ᱱᱚᱣᱟ ᱚᱱᱚᱬᱦᱮ ᱯᱟᱲᱦᱟᱣ ᱟᱠᱷᱲᱟ ᱨᱮᱢ ᱜᱟᱛᱮ ᱢᱮᱥᱟᱜᱼᱟ᱾ ᱱᱤᱛᱚᱜ ᱫᱚᱵᱚᱱ ᱦᱚᱦᱚᱣᱟᱭᱟ ᱟᱵᱚᱱ ᱨᱮᱱ ᱠᱷᱚᱲᱚᱜᱽᱯᱩᱨ ᱠᱷᱚᱱ ᱥᱚᱵᱷᱟ ᱦᱟᱸᱥᱫᱟ, ᱠᱷᱚᱲᱚᱜᱽᱯᱩᱨ ᱠᱷᱚᱱ ᱥᱚᱵᱷᱟ ᱦᱟᱸᱥᱫᱟ, ᱩᱱᱤ ᱟᱵᱚᱱ ᱴᱷᱮᱱ ᱦᱤᱡᱩᱜᱼᱟ, ᱟᱭᱟᱜ ᱚᱱᱚᱬᱦᱮ ᱛᱤᱨᱞᱟᱹ ᱚᱱᱚᱬᱦᱮ ᱩᱱᱤ ᱯᱟᱲᱦᱟᱣ ᱟᱸᱡᱚᱢ ᱟᱵᱚᱱᱟᱭ᱾ ᱥᱚᱵᱷᱟ ᱦᱟᱸᱥᱫᱟ᱾ ᱡᱚᱦᱟᱨ ᱜᱮ ᱜᱚᱢᱠᱮ᱾ ᱡᱷᱟᱲᱜᱨᱟᱢ ᱚᱱᱚᱬᱦᱮ ᱟᱠᱷᱲᱟ ᱨᱮᱱ ᱢᱟᱱᱚᱛᱟᱱ ᱢᱟᱱᱚᱛᱤᱭᱟᱹ ᱠᱚ ᱥᱟᱱᱟᱢ ᱠᱚᱜᱮ ᱤᱧᱟᱹᱜ ᱢᱟᱱᱚᱛ ᱡᱚᱦᱟᱨ᱾ ᱟᱨ ᱛᱮᱦᱮᱧᱟᱜ ᱫᱤᱱ ᱨᱮ ᱟᱠᱷᱲᱟ ᱪᱟᱪᱞᱟᱣ ᱨᱮᱱ ᱜᱚᱢᱠᱮ ᱞᱟᱹᱜᱤᱫ ᱦᱚᱸ ᱤᱧᱟᱹᱜ ᱢᱟᱹᱱ ᱢᱟᱱᱚᱛ ᱡᱚᱦᱟᱨ, ᱥᱮᱪᱮᱫ ᱞᱟᱹᱜᱤᱫ ᱦᱚᱸ ᱡᱚᱦᱟᱨ, ᱚᱱᱟ ᱥᱟᱶᱛᱮ ᱚᱱᱚᱬᱦᱤᱭᱟᱹ ᱠᱚ ᱞᱟᱹᱜᱤᱫ ᱦᱚᱸ ᱤᱧᱟᱹᱜ ᱢᱟᱹᱱ ᱢᱟᱱᱚᱛ ᱡᱚᱦᱟᱨ᱾ ᱟᱨ ᱡᱟᱦᱟᱸᱭ ᱜᱮᱯᱮ ᱱᱚᱣᱟ ᱵᱷᱟᱨᱪᱩᱣᱟᱞ ᱯᱨᱳᱜᱨᱟᱢ ᱛᱟᱞᱟᱛᱮ ᱟᱸᱡᱚᱢᱮᱫᱼᱟ ᱯᱮ, ᱟᱸᱡᱚᱢᱤᱭᱟᱹ ᱠᱚ, ᱧᱮᱧᱮᱞᱤᱭᱟᱹ ᱠᱚ, ᱥᱟᱱᱟᱢ ᱠᱚ ᱞᱟᱹᱜᱤᱫ ᱤᱧᱟᱹᱜ ᱢᱟᱹᱱ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱛᱤᱨᱞᱟᱹ᱾ ᱜᱚᱢᱠᱮ, ᱟᱸᱡᱚᱢᱚᱜ ᱠᱟᱱᱟ? ᱟᱸᱡᱚᱢᱚᱜ ᱠᱟᱱᱟ, ᱚᱱᱠᱟ ᱫᱚ ᱤᱱᱟᱹᱜ ᱫᱷᱟᱹᱨᱤᱡ ᱜᱮ ᱞᱟᱹᱭ ᱤᱫᱤ ᱢᱮ ᱢᱟ᱾ ᱵᱟᱝ ᱟᱸᱡᱚᱢᱚᱜ ᱠᱟᱱᱟ ᱥᱮ? ᱟᱸᱡᱚᱢᱚᱜ ᱠᱟᱱ ᱜᱮᱭᱟ, ᱚᱱᱟ ᱪᱮᱫ ᱦᱚᱸ ᱵᱟᱝ ᱦᱩᱭᱩᱜ ᱠᱟᱱᱟ, ᱞᱟᱹᱭ ᱤᱫᱤ ᱢᱮ, ᱱᱚᱣᱟ ᱞᱟᱭᱤᱵᱷ ᱪᱟᱞᱟᱜ ᱠᱟᱱᱟ, ᱞᱟᱭᱤᱵᱷ ᱪᱟᱞᱟᱜ ᱠᱟᱱᱟ, ᱵᱮᱥᱤ ᱠᱟᱛᱷᱟ ᱵᱟᱵᱚᱱ ᱨᱚᱲᱟ᱾ ᱦᱮᱸ᱾ ᱚᱱᱚᱬᱦᱮ ᱨᱮᱱᱟᱜ ᱧᱩᱛᱩᱢ ᱫᱚ ᱛᱤᱨᱞᱟᱹ᱾ ᱛᱤᱨᱞᱟᱹ ᱦᱚᱯᱚᱱᱟᱜ ᱪᱮᱛᱟᱱ ᱟᱭᱢᱟ ᱦᱤᱨᱞᱟᱹ᱾ ᱱᱚᱛᱮ ᱵᱚᱱ ᱢᱮᱢᱮᱱ ᱠᱟᱱ ᱛᱤᱨᱞᱟᱹ ᱫᱚ ᱦᱚᱲ ᱪᱮᱛᱟᱱ ᱦᱤᱨᱞᱟᱹ᱾ ᱪᱤᱠᱟᱹᱧ ᱵᱟᱛᱟᱣᱟ ᱱᱚᱝᱠᱟᱱ ᱠᱟᱛᱷᱟ ᱤᱧ ᱛᱤᱨᱞᱟᱹ? ᱥᱤᱢ ᱨᱟᱜ ᱛᱮ ᱵᱮᱨᱮᱫ ᱠᱟᱛᱮ, ᱠᱟᱹᱢᱤ ᱠᱟᱹᱥᱱᱤ ᱛᱚᱨᱟᱣ ᱠᱟᱛᱮ, ᱰᱟᱸᱰᱟ ᱦᱟᱹᱥᱩ, ᱡᱟᱸᱜᱟ ᱦᱟᱹᱥᱩ ᱵᱟᱝ ᱫᱤᱥᱟᱹ ᱠᱟᱛᱮ, ᱰᱟᱸᱰᱟ ᱨᱮ ᱪᱟᱯᱚ ᱠᱟᱛᱮ, ᱡᱚᱱᱚᱜ ᱥᱟᱵ ᱠᱟᱛᱮ, ᱡᱚᱜ ᱡᱟᱝ ᱤᱧ ᱜᱮ ᱩᱱᱤ ᱛᱤᱨᱞᱟᱹ᱾ ᱛᱤᱨᱞᱟᱹ ᱠᱟᱱᱟᱧ ᱚᱱᱟ ᱛᱮᱪᱚ ᱵᱚᱱ ᱢᱮᱢᱮᱱ ᱠᱟᱱ, ᱛᱤᱨᱞᱟᱹ ᱫᱚ ᱦᱚᱲ ᱪᱮᱛᱟᱱ ᱦᱤᱨᱞᱟᱹ᱾ ᱮᱦᱚ ᱢᱟᱹᱱᱢᱤ, ᱠᱚᱭᱚᱜ ᱢᱮᱥᱮ, ᱫᱤᱥᱟᱹᱭ ᱢᱮᱥᱮ, ᱛᱤᱨᱞᱟᱹ ᱵᱮᱜᱚᱨ ᱵᱟᱝᱜᱮ ᱜᱟᱱᱚᱜ ᱫᱚ ᱚᱠᱟ ᱠᱟᱹᱢᱤ ᱦᱤᱨᱞᱟᱹ᱾ ᱜᱷᱟᱨᱚᱸᱡᱽ ᱥᱟᱢᱴᱟᱣ ᱞᱟᱦᱟᱨᱮ ᱢᱮᱱᱟᱢ ᱛᱤᱨᱞᱟᱹ, ᱥᱟᱹᱜᱩᱱ ᱠᱟᱹᱢᱤᱨᱮ ᱞᱟᱦᱟᱨᱮ ᱟᱯᱮᱜᱮ ᱛᱤᱨᱞᱟᱹ, ᱠᱟᱹᱢᱤ ᱠᱟᱹᱥᱱᱤ ᱨᱮ ᱟᱯᱮ ᱜᱮᱪᱚ ᱢᱟᱲᱟᱝ ᱨᱮ ᱛᱤᱨᱞᱟᱹ, ᱥᱮᱪᱮᱫᱚᱜ ᱞᱟᱦᱟᱱᱛᱤ ᱰᱟᱦᱟᱨ ᱨᱮ ᱪᱮᱫᱟᱜ ᱵᱟᱝ ᱯᱮ ᱛᱟᱦᱮᱱ ᱛᱤᱨᱞᱟᱹ? ᱛᱤᱨᱞᱟᱹ ᱵᱮᱜᱚᱨ ᱪᱮᱫ ᱠᱟᱹᱢᱤ ᱜᱮ ᱵᱟᱝ ᱱᱤᱨᱞᱟᱹ᱾ ᱵᱟᱝ ᱯᱮ ᱱᱤᱫᱷᱟᱹᱱᱟ ᱱᱚᱣᱟ ᱫᱷᱟᱹᱨᱛᱤ ᱨᱮ ᱟᱯᱮ ᱫᱚ ᱛᱤᱨᱞᱟᱹ, ᱢᱚᱱᱮ ᱨᱮ ᱢᱩᱞᱤᱱ ᱟᱞᱚ ᱯᱮ ᱫᱚᱦᱚᱭ ᱛᱤᱨᱞᱟᱹ᱾ ᱥᱮᱨᱢᱟ ᱨᱮ ᱩᱰᱟᱹᱱ ᱜᱟᱹᱰᱤ ᱞᱟᱲᱟᱣ ᱠᱟᱱ ᱛᱤᱨᱞᱟᱹ, ᱵᱚᱥᱢᱚᱛᱟ ᱨᱮᱦᱚᱸ ᱜᱟᱹᱰᱤᱢ ᱞᱟᱲᱟᱣ ᱠᱟᱱ ᱛᱤᱨᱞᱟᱹ᱾ ᱚᱠᱟ ᱠᱟᱹᱢᱤ ᱨᱮᱜᱮ ᱛᱟᱭᱚᱢ ᱨᱮ ᱵᱟᱹᱱᱩᱜ ᱢᱮ ᱛᱤᱨᱞᱟᱹ, ᱥᱚᱥᱱᱚᱜ ᱟᱠᱟᱱ ᱡᱩᱜᱽ ᱨᱮ ᱞᱟᱦᱟᱨᱮ ᱛᱟᱦᱮᱱ ᱢᱮ ᱛᱤᱨᱞᱟᱹ᱾ ᱥᱟᱬᱮᱥ ᱠᱚᱞ ᱨᱮᱢ ᱫᱮᱡᱚᱜ ᱠᱟᱱ ᱛᱤᱨᱞᱟᱹ, ᱥᱟᱶᱦᱮᱫ ᱵᱟᱜᱽᱣᱟᱱ ᱨᱮ ᱦᱟᱹᱯᱤ ᱦᱟᱹᱯᱤ ᱛᱮᱢ ᱞᱟᱦᱟᱜ ᱠᱟᱱ, ᱵᱚᱦᱚᱜ ᱫᱚ ᱟᱞᱚᱜᱮᱢ ᱛᱤᱨᱩᱵᱟ ᱛᱤᱨᱞᱟᱹ᱾ ᱥᱟᱶᱛᱟᱢ ᱥᱩᱥᱟᱹᱨᱟ, ᱡᱩᱢᱤᱫ ᱦᱚᱸᱢ ᱩᱭᱦᱟᱹᱨᱟ, ᱫᱷᱟᱹᱨᱛᱤ ᱨᱮᱱ ᱵᱚᱸᱜᱟ ᱵᱩᱨᱩ ᱨᱮ ᱟᱢᱟᱜ ᱩᱭᱦᱟᱹᱨ ᱛᱤᱨᱞᱟᱹ᱾ ᱱᱚᱣᱟ ᱫᱷᱟᱹᱨᱛᱤ ᱨᱮᱫᱚ ᱟᱢᱜᱮ ᱠᱟᱱᱟᱢ ᱥᱚᱨᱮᱥ ᱫᱚ ᱛᱤᱨᱞᱟᱹ᱾ ᱚᱱᱚᱬᱦᱮ ᱢᱩᱪᱟᱹᱫ ᱮᱱᱟ ᱜᱚᱢᱠᱮ, ᱡᱚᱦᱟᱨ᱾ ᱡᱚᱦᱟᱨ ᱜᱮ᱾ ᱥᱚᱵᱷᱟ ᱦᱟᱸᱥᱫᱟ ᱟᱵᱚᱱ ᱛᱤᱨᱞᱟᱹ ᱤᱫᱤ ᱠᱟᱛᱮ ᱢᱤᱫᱴᱟᱝ ᱚᱱᱚᱬᱦᱮ ᱟᱬᱛᱤ ᱟᱸᱡᱚᱢᱟᱫ ᱵᱚᱱᱟᱭ᱾ ᱛᱤᱨᱞᱟᱹ ᱫᱚ ᱮᱱᱛᱮᱫ ᱱᱚᱣᱟ ᱥᱚᱢᱟᱡᱽ ᱵᱷᱤᱛᱤᱨ ᱨᱮ, ᱥᱟᱝᱥᱟᱨᱤᱠ ᱵᱷᱤᱛᱤᱨ ᱨᱮ ᱟᱹᱰᱤ ᱟᱭᱢᱟ ᱜᱚᱲᱚ ᱠᱚ ᱮᱢᱚᱜ ᱠᱟᱱᱟ᱾ ᱜᱚᱲᱚ ᱢᱮᱱᱛᱮ ᱫᱚ ᱪᱮᱫ, ᱩᱱᱠᱩ ᱜᱮ ᱱᱚᱣᱟ ᱥᱚᱝᱥᱟᱨ ᱠᱚ ᱪᱟᱞᱟᱣ ᱮᱫᱟ ᱱᱤᱛᱚᱜ ᱫᱚ, ᱞᱟᱹᱭ ᱞᱮᱠᱷᱟᱱ ᱫᱚ ᱢᱤᱫ ᱨᱚᱠᱚᱢ ᱛᱮ᱾ ᱩᱱᱤ ᱚᱱᱟ ᱤᱫᱤ ᱠᱟᱛᱮ ᱜᱮ ᱟᱵᱚᱱ ᱥᱟᱢᱟᱝ ᱨᱮ ᱩᱱᱤ ᱟᱡ ᱚᱱᱚᱬᱦᱮ ᱞᱮᱠᱟᱛᱮ ᱥᱟᱨᱦᱟᱣ ᱮ ᱪᱟᱞ ᱟᱠᱟᱫ ᱠᱚᱣᱟ᱾ ᱟᱨ ᱚᱱᱟ ᱫᱚ ᱱᱟᱯᱟᱭ ᱥᱤᱢᱵᱚᱞ ᱟᱵᱚᱱ ᱴᱷᱮᱱᱮ ᱥᱟᱵ ᱨᱟᱠᱟᱵ ᱟᱠᱟᱫᱟ᱾ ᱟᱨ ᱚᱱᱚᱬᱦᱮ ᱨᱮᱱᱟᱜ ᱢᱟᱱᱮ ᱵᱷᱟᱵᱽ ᱵᱷᱟᱵᱽᱱᱟ ᱦᱚᱸ ᱟᱹᱰᱤ ᱱᱟᱯᱟᱭ ᱜᱮ ᱟᱭᱟᱜ ᱚᱞ ᱠᱚᱞᱚᱢ ᱠᱟᱹᱴᱷᱤ ᱛᱮ ᱚᱞ ᱨᱟᱠᱟᱵ ᱟᱠᱟᱱᱟ᱾ ᱱᱤᱛᱚᱜ ᱫᱚ ᱟᱵᱚᱱ ᱴᱷᱮᱱᱮ ᱥᱮᱴᱮᱨᱚᱜᱼᱟ ᱥᱩᱵᱳᱫᱷ ᱢᱟᱨᱰᱤ᱾ ᱥᱩᱵᱳᱫᱷ ᱢᱟᱨᱰᱤ ᱥᱮᱴᱮᱨᱚᱜ ᱠᱟᱱᱟᱭ ᱱᱚᱵᱚᱜᱨᱟᱢ ᱠᱷᱚᱱ, ᱟᱹᱰᱤ ᱥᱟᱺᱜᱤᱧ, ᱟᱵᱚᱱ ᱢᱩᱨᱥᱤᱫᱟᱵᱟᱫᱽ ᱠᱷᱚᱱᱮ ᱥᱮᱴᱮᱨᱚᱜ ᱠᱟᱱᱟ ᱥᱩᱵᱳᱫᱷ ᱢᱟᱨᱰᱤ᱾ ᱛᱚ ᱥᱩᱵᱳᱫᱷ ᱢᱟᱨᱰᱤ ᱜᱚᱢᱠᱮ, ᱩᱱᱤᱭᱟᱜ ᱚᱱᱚᱬᱦᱮ ᱫᱚ ᱟᱯᱮ ᱠᱷᱟᱱ ᱫᱚ᱾ ᱱᱤᱭᱟᱹ ᱛᱟᱭᱱᱚᱢ ᱛᱮᱭᱟᱨᱮᱢ ᱛᱟᱦᱮᱱ ᱛᱟᱵᱚᱱᱟ ᱦᱟᱸᱜ ᱫᱟᱥᱢᱚᱛ ᱢᱩᱨᱢᱩ, ᱫᱟᱥᱢᱩᱠᱷ ᱢᱩᱨᱢᱩ ᱛᱮᱭᱟᱨᱮᱢ ᱛᱟᱦᱮᱱ ᱛᱟᱵᱚᱱᱟ᱾ ᱱᱤᱛᱚᱜ ᱫᱚ ᱟᱵᱚᱱ ᱴᱷᱮᱱᱮ ᱟᱸᱡᱚᱢ ᱟᱵᱚᱱ ᱠᱟᱱᱟ ᱠᱟᱛᱷᱟ, ᱱᱚᱣᱟ ᱚᱱᱚᱬᱦᱮ ᱯᱟᱲᱦᱟᱣ ᱠᱟᱛᱮ ᱥᱩᱵᱳᱫᱷ ᱢᱟᱨᱰᱤ᱾ ᱥᱟᱹᱜᱩᱱ ᱥᱤᱸᱜᱟᱹᱲ, ᱡᱚᱦᱟᱨ ᱜᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ 21 ᱟᱱᱟᱝ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱥᱩᱛᱨᱮᱛ ᱵᱤᱡᱚᱭᱯᱚᱫᱚ ᱦᱟᱸᱥᱫᱟ ᱜᱚᱢᱠᱮ, ᱥᱟᱶᱛᱮ ᱠᱟᱹᱢᱤᱭᱟᱹ ᱠᱩᱢᱩᱴ ᱨᱮᱱ ᱥᱟᱱᱟᱢ ᱠᱚᱜᱮ ᱤᱧ ᱯᱟᱦᱴᱟ ᱠᱷᱚᱱ ᱢᱟᱨᱟᱝ ᱠᱚᱫᱚ ᱚᱛ ᱡᱚᱯᱚᱜ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱮᱢ ᱪᱟᱞ ᱠᱟᱛᱮ ᱛᱮᱦᱮᱧᱟᱜ 21 ᱟᱱᱟᱝ ᱚᱱᱚᱬᱦᱮ ᱯᱟᱲᱦᱟᱣ ᱟᱠᱷᱲᱟ ᱨᱮ ᱜᱩᱜᱩᱞ ᱢᱤᱴ ᱛᱟᱞᱟ ᱨᱮᱵᱚᱱ ᱧᱟᱯᱟᱢ ᱠᱟᱱ ᱤᱧᱟᱹᱜ ᱛᱮᱦᱮᱧᱟᱜ ᱚᱱᱚᱬᱦᱮ ᱟᱯᱮ ᱠᱷᱟᱱ ᱫᱚ ᱜᱟᱜ ᱜᱟᱵᱟᱱ ᱠᱟᱛᱮᱧ ᱟᱸᱡᱚᱢ ᱵᱚᱱ ᱠᱟᱱᱟ᱾ ᱚᱱᱚᱬᱦᱮ ᱧᱩᱛᱩᱢ ᱟᱯᱮ ᱠᱷᱟᱱ ᱫᱚ᱾ ᱤᱧ ᱜᱮ ᱥᱩᱵᱳᱫᱷ ᱢᱟᱨᱰᱤ᱾ ᱯᱟᱥᱟᱱ ᱛᱚᱣᱟᱧ ᱦᱟᱹᱨᱤᱡ ᱠᱮᱫ ᱛᱮ ᱡᱷᱚᱛᱚ ᱠᱟᱛᱮ ᱯᱮ ᱨᱩᱦᱮᱫᱤᱧ᱾ ᱟᱨ ᱟᱯᱮ ᱠᱷᱟᱱ ᱫᱚ, ᱟᱯᱮ ᱥᱟᱱᱟᱢ ᱦᱟᱲᱟᱢ ᱵᱩᱰᱷᱤ ᱥᱚᱢᱟᱡᱽ ᱥᱟᱶᱛᱟ ᱯᱮ ᱦᱟᱹᱴᱤᱧᱮᱫ, ᱫᱚᱝ ᱞᱟᱜᱽᱲᱮ ᱮᱱᱮᱡ ᱵᱟᱹᱜᱤ ᱠᱟᱛᱮ ᱪᱷᱚᱯᱚᱞ ᱪᱷᱚᱯᱚᱞ ᱮᱱᱮᱡ ᱯᱮ ᱥᱮᱬᱟᱭᱮᱫ᱾ ᱟᱵᱚᱣᱟᱜ ᱞᱟᱭᱼᱞᱟᱠᱪᱟᱨ ᱫᱮᱭᱟ ᱠᱟᱛᱮ ᱪᱷᱟᱹᱛᱤᱠ ᱠᱚ ᱯᱮ ᱢᱟᱱᱟᱣᱮᱫ᱾ ᱱᱤᱛ ᱦᱟᱹᱵᱤᱡ ᱛᱮ ᱟᱵᱚ ᱥᱟᱶᱛᱟ ᱨᱮ ᱥᱚᱨᱚᱥᱚᱛᱤ ᱯᱩᱡᱟᱹ ᱦᱚᱸᱯᱮ ᱢᱟᱱᱟᱣᱮᱫ᱾ ᱵᱟᱥᱟᱝ ᱛᱚᱣᱟᱧ ᱦᱟᱹᱨᱤᱡ ᱠᱮᱫ ᱛᱮ ᱡᱷᱚᱛᱚ ᱠᱟᱛᱮ ᱯᱮ ᱨᱩᱦᱮᱫᱤᱧ᱾ ᱟᱨ ᱟᱯᱮ ᱠᱷᱟᱱ ᱫᱚ? ᱚᱞ ᱪᱤᱠᱤ ᱟᱨ ᱨᱳᱢᱟᱱ ᱪᱤᱠᱤ ᱱᱤᱭᱮ ᱵᱚᱠᱚ ᱵᱚᱭᱦᱟ ᱯᱮ ᱠᱟᱹᱯᱷᱟᱹᱨᱤᱜ ᱠᱟᱱ᱾ ᱥᱟᱹᱨᱤ ᱟᱨ ᱥᱟᱨᱱᱟ ᱤᱫᱤ ᱠᱟᱛᱮ ᱦᱚᱸ ᱟᱯᱮ ᱟᱯᱮ ᱜᱮᱯᱮ ᱠᱟᱹᱯᱷᱟᱹᱨᱤᱜ ᱠᱟᱱ᱾ ᱵᱟᱥᱟᱝ ᱛᱚᱣᱟᱧ ᱦᱟᱹᱨᱤᱡ ᱠᱮᱫ ᱛᱮ ᱡᱷᱚᱛᱚ ᱠᱟᱛᱮ ᱯᱮ ᱨᱩᱦᱮᱫᱤᱧ᱾ ᱟᱨ ᱟᱯᱮ ᱠᱷᱟᱱ ᱫᱚ? ᱟᱯᱮ ᱥᱟᱱᱟᱢ ᱫᱟᱲᱦᱟᱯ ᱡᱩᱣᱟᱹᱱ ᱰᱤᱡᱮ ᱯᱮ ᱵᱟᱡᱟᱣ ᱥᱚᱨᱦᱟᱭ ᱯᱚᱨᱚᱵᱽ ᱨᱮ᱾ ᱨᱟᱹᱥᱤ ᱟᱹᱛᱩ ᱢᱟᱡᱷ ᱠᱩᱞᱦᱤ ᱵᱟᱹᱜᱤ ᱠᱟᱛᱮᱱ ᱥᱚᱦᱨᱟᱭ ᱯᱮ ᱮᱱᱮᱡ ᱠᱟᱱ ᱠᱚᱞᱮᱡᱽ ᱰᱟᱹᱦᱤ ᱨᱮ᱾ ᱵᱟᱥᱟᱝ ᱛᱚᱣᱟᱧ ᱦᱤᱨᱤᱡ ᱠᱮᱫ ᱛᱮ ᱡᱷᱚᱛᱚ ᱠᱟᱛᱮ ᱯᱮ ᱨᱩᱦᱮᱫᱤᱧ᱾ ᱟᱨ ᱟᱯᱮ ᱠᱷᱟᱱ ᱫᱚ? ᱵᱟᱥᱟᱝ ᱛᱚᱣᱟ ᱦᱟᱹᱨᱤᱡ ᱮᱱ ᱨᱮᱫᱚ ᱠᱤᱨᱤᱧ ᱛᱮ ᱛᱚᱣᱟ ᱧᱟᱢᱚᱜ᱾ ᱥᱚᱢᱟᱡᱽ ᱥᱟᱶᱛᱟ ᱨᱟᱹᱯᱩᱫ ᱞᱮᱱᱠᱷᱟᱱ ᱠᱤᱨᱤᱧ ᱛᱮ ᱵᱟᱝ ᱧᱟᱢᱚᱜ᱾ ᱦᱩᱰᱤᱧ ᱢᱟᱨᱟᱝ ᱦᱚᱲ ᱥᱟᱱᱟᱢᱤᱧ ᱨᱚᱲ ᱯᱟᱨᱚᱢ ᱠᱮᱫ ᱯᱮ᱾ ᱵᱮᱵᱟᱹᱲᱤᱡ ᱠᱟᱱ ᱠᱷᱟᱱ ᱥᱟᱱᱟᱢ ᱠᱚ ᱤᱠᱟᱹᱧ ᱛᱟᱵᱚᱱ ᱯᱮ᱾ ᱡᱚᱦᱟᱨ ᱜᱮ᱾ ᱢᱟᱱᱚᱛᱟᱱ ᱥᱩᱵᱳᱫᱷ ᱢᱟᱨᱰᱤ ᱟᱵᱚᱱ ᱴᱷᱮᱱ ᱢᱤᱫᱴᱟᱝ ᱚᱱᱚᱬᱦᱮ, ᱱᱟᱣᱟ ᱥᱟᱫ ᱨᱮᱱᱟᱜ, ᱱᱟᱣᱟ ᱨᱟᱥᱟ ᱨᱮᱱᱟᱜ ᱚᱱᱚᱬᱦᱮ ᱟᱵᱚᱱᱮ ᱟᱸᱡᱚᱢᱟᱫ ᱵᱚᱱᱟ᱾ ᱟᱯᱮ ᱠᱷᱟᱱ ᱫᱚ, ᱟᱯᱮ ᱠᱷᱟᱱ ᱫᱚ ᱱᱚᱜᱼᱚ ᱱᱚᱣᱟ ᱠᱟᱛᱷᱟ ᱨᱮ ᱡᱩᱫᱤ ᱨᱮᱦᱚᱸ ᱟᱡ ᱚᱱᱚᱬᱦᱮ ᱞᱮᱠᱟᱛᱮ ᱠᱟᱛᱷᱟᱭ ᱜᱟᱵᱟᱱ ᱟᱠᱟᱫ ᱛᱮ ᱟᱵᱚᱱ ᱴᱷᱮᱱᱮ ᱟᱹᱯᱤᱞ ᱠᱮᱫᱟ, ᱠᱤᱱᱛᱩ ᱱᱚᱰᱮ ᱦᱚᱸ ᱟᱢᱫᱟ ᱩᱭᱦᱟᱹᱨ ᱨᱮᱱᱟᱜ ᱠᱟᱛᱷᱟ ᱢᱮᱱᱟᱜᱼᱟ᱾ ᱢᱟᱱᱮ ᱟᱯᱮ ᱠᱷᱟᱱ ᱫᱚ ᱠᱟᱛᱷᱟ ᱫᱚ ᱱᱚᱰᱮ ᱫᱚ ᱢᱤᱫᱴᱟᱝ ᱟᱹᱰᱤ ᱱᱟᱯᱟᱭ ᱢᱤᱫᱴᱟᱝ ᱤᱝᱜᱤᱛ ᱮᱢᱚᱜᱚᱜ ᱠᱟᱱᱟ᱾ ᱠᱟᱨᱚᱱ ᱟᱯᱮ ᱫᱚ ᱡᱷᱚᱛᱚ ᱜᱮ ᱠᱤᱱᱛᱩ ᱵᱟᱹᱲᱤᱡ ᱛᱟᱯᱮᱭᱟ, ᱛᱟᱹᱣ ᱨᱮᱦᱚᱸ ᱟᱯᱮ ᱫᱚ ᱵᱩᱜᱤ ᱞᱟᱹᱜᱤᱫ ᱛᱮᱜᱮ ᱠᱤᱱᱛᱩ ᱯᱮ ᱞᱟᱹᱭ ᱛᱟᱯᱮᱭᱟ᱾ ᱢᱮᱱᱠᱷᱟᱱ ᱤᱧ ᱡᱩᱫᱤᱧ ᱵᱟᱹᱜᱤ ᱜᱚᱫᱟ, ᱛᱤᱱ ᱨᱮᱯᱮ ᱥᱟᱵ ᱫᱩᱲᱩᱵ ᱜᱚᱫᱤᱧᱟ? ᱱᱚᱜᱼᱚ ᱱᱚᱣᱟ ᱟᱹᱰᱤ ᱢᱟᱨᱟᱝ ᱠᱟᱛᱷᱟ ᱱᱚᱰᱮ ᱵᱮᱠᱠᱷᱟ ᱡᱩᱫᱤ ᱵᱚᱱ ᱠᱚᱨᱟᱣᱟ, ᱱᱚᱣᱟ ᱫᱚ ᱟᱹᱰᱤ ᱢᱟᱨᱟᱝ ᱠᱟᱛᱷᱟ ᱨᱟᱠᱟᱵ ᱦᱤᱡᱩᱜᱼᱟ ᱟᱵᱚᱱ ᱴᱷᱮᱱ᱾ ᱢᱟᱱᱚᱛᱟᱱ ᱥᱩᱵᱳᱫᱷ ᱢᱟᱨᱰᱤ ᱜᱚᱢᱠᱮ, ᱡᱚᱦᱟᱨ᱾ ᱟᱨᱚ ᱱᱚᱝᱠᱟ ᱜᱮ ᱟᱢ ᱱᱚᱣᱟ ᱟᱠᱷᱲᱟ ᱨᱮ ᱦᱮᱡ ᱥᱮᱴᱮᱨ ᱠᱟᱛᱮ ᱚᱱᱚᱬᱦᱮᱢ ᱟᱬᱛᱤ ᱟᱸᱡᱚᱢ ᱟᱵᱚᱱᱟ᱾ ᱢᱟ ᱮᱱᱠᱷᱟᱱ ᱡᱚᱦᱟᱨ᱾ ᱱᱤᱛᱚᱜ ᱫᱚ ᱟᱵᱚᱱ ᱴᱷᱮᱱ ᱥᱮᱴᱮᱨᱚᱜᱼᱟᱭ, ᱠᱟᱹᱴᱤᱡ ᱥᱟᱺᱜᱤᱧ ᱥᱮᱫ ᱵᱚᱱ ᱪᱟᱞᱟᱜ ᱠᱟᱱᱟ, ᱢᱟᱱᱮ ᱩᱲᱤᱥᱥᱟ ᱥᱮᱫ ᱵᱚᱱ ᱪᱟᱞᱟᱣ ᱞᱮᱱ ᱜᱮ᱾ ᱚᱸᱰᱮ ᱫᱩᱢᱫᱩᱢᱤ ᱠᱷᱩᱨᱫᱟ ᱠᱷᱚᱱ ᱦᱤᱡᱩᱜ ᱠᱟᱱᱟᱭ ᱫᱟᱥᱢᱚᱛ ᱢᱩᱨᱢᱩ᱾ ᱫᱟᱥᱢᱚᱛ ᱢᱩᱨᱢᱩ ᱟᱵᱚᱱ ᱴᱷᱮᱱ ᱚᱱᱚᱬᱦᱮ ᱟᱹᱜᱩᱭᱮᱫᱟᱭ᱾ ᱚᱱᱟ ᱚᱱᱚᱬᱦᱮ ᱫᱚ ᱦᱩᱭᱩᱜ ᱠᱟᱱᱟ, ᱫᱤᱠᱩ ᱛᱮᱢ ᱨᱚᱲ ᱨᱮᱦᱚᱸ ᱡᱟᱹᱛᱤ ᱫᱚ ᱵᱟᱝ ᱩᱠᱩᱱ, ᱡᱟᱹᱛᱤ ᱫᱚ ᱵᱟᱝ ᱩᱠᱩᱱ᱾ ᱫᱤᱠᱩ ᱛᱮᱢ ᱨᱚᱲ ᱨᱮᱦᱚᱸ ᱡᱟᱹᱛᱤ ᱛᱟᱢ ᱫᱚ ᱵᱟᱝ ᱩᱠᱩᱱ᱾ ᱱᱚᱜᱼᱚ ᱱᱟ ᱚᱱᱚᱬᱦᱮ ᱟᱛᱮᱫ ᱩᱱᱤ ᱟᱵᱚᱱ ᱴᱷᱮᱱᱮ ᱥᱮᱴᱮᱨᱚᱜ ᱠᱟᱱᱟ᱾ ᱟᱸᱡᱚᱢ ᱞᱮᱛᱟᱭ ᱜᱮᱵᱚᱱ ᱪᱮᱫ ᱮ ᱞᱟᱹᱭ ᱞᱟᱹᱜᱤᱫᱚᱜ ᱠᱟᱱᱟ ᱩᱱᱤ, ᱢᱟ ᱫᱟᱥᱢᱚᱛ ᱢᱩᱨᱢᱩ᱾ ᱛᱮᱦᱮᱧ 21 ᱟᱱᱟᱜ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱟᱠᱷᱲᱟ ᱨᱤᱱᱤᱡ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱥᱟᱨᱦᱟᱣᱱᱟ ᱪᱟᱞᱠᱤᱱ ᱢᱟᱹᱱᱤᱡ ᱪᱤᱱᱢᱚᱭ ᱢᱟᱨᱟᱱᱰᱤ ᱟᱨ ᱥᱚᱦᱮᱫ ᱠᱚ ᱥᱟᱶᱛᱮ ᱥᱮᱞᱮᱫ ᱟᱠᱟᱱ ᱧᱩᱛᱩᱢᱟᱱ ᱚᱱᱚᱞᱤᱭᱟᱹ ᱚᱱᱚᱬᱦᱤᱭᱟᱹ ᱠᱚ, ᱟᱸᱡᱚᱢᱤᱭᱟᱹ ᱠᱚ, ᱥᱟᱱᱟᱢ ᱠᱚᱜᱮ ᱤᱧᱟᱹᱜ ᱥᱟᱶ ᱥᱮᱞᱮᱫ ᱡᱚᱦᱟᱨ᱾ ᱟᱹᱞᱤᱧᱟᱜ ᱧᱩᱛᱩᱢ ᱫᱚ ᱫᱟᱥᱢᱟᱛ ᱢᱩᱨᱢᱩ, ᱛᱟᱦᱮᱱ ᱫᱚ ᱳᱰᱤᱥᱟ ᱯᱚᱱᱚᱛ, ᱠᱷᱚᱨᱫᱟ ᱦᱚᱱᱚᱛ, ᱰᱩᱢᱰᱩᱢᱟ ᱦᱟᱣᱥᱤᱝ ᱵᱳᱨᱰ ᱠᱚᱞᱚᱱᱤ ᱨᱮ᱾ ᱟᱯᱮ ᱠᱚᱣᱟᱜ ᱠᱩᱨᱩᱢᱩᱴᱩ ᱤᱫᱤᱛᱮ, ᱛᱚᱸᱜᱮ ᱨᱮᱜᱮ ᱢᱮᱱᱟᱜ ᱤᱫᱤᱛᱮ, ᱱᱚᱣᱟ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱚᱱᱚᱬᱦᱮ ᱯᱟᱲᱦᱟᱣ ᱞᱟᱹᱜᱤᱫ ᱛᱮᱦᱮᱧ ᱟᱯᱮ ᱠᱚᱣᱟᱜ ᱤᱫᱤᱛᱮ ᱫᱟᱣ ᱞᱤᱧ ᱧᱟᱢ ᱟᱠᱟᱫᱟ᱾ ᱚᱱᱟ ᱠᱷᱟᱹᱛᱤᱨ ᱱᱚᱣᱟ ᱟᱠᱷᱲᱟ ᱨᱤᱱ ᱩᱨᱟᱹᱞᱤᱭᱟᱹ ᱠᱟᱹᱢᱤᱭᱟᱹ ᱠᱚ ᱥᱟᱱᱟᱢ ᱠᱚᱜᱮ ᱟᱹᱞᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱟᱹᱞᱤᱧᱟᱜ ᱜᱟᱵᱟᱱ ᱚᱱᱚᱬᱦᱮ ᱫᱚ ᱫᱤᱠᱩ ᱛᱮᱢ ᱨᱚᱲ ᱨᱮᱦᱚᱸ ᱡᱟᱹᱛᱤ ᱫᱚ ᱛᱟᱢ ᱵᱟᱝᱜᱮ ᱩᱠᱩᱱ ᱫᱚ᱾ ᱱᱚᱣᱟ ᱜᱮ ᱟᱯᱮ ᱠᱚ ᱥᱟᱢᱟᱝ ᱨᱮᱞᱤᱧ ᱯᱟᱲᱦᱟᱣ ᱟᱸᱡᱚᱢ ᱟᱯᱮ ᱠᱟᱱᱟ᱾ ᱮᱦᱳ ᱠᱷᱮᱨᱣᱟᱲ ᱡᱟᱹᱛᱤ, ᱵᱟᱪᱮᱢ ᱩᱭᱦᱟᱹᱨᱮᱫ ᱠᱚ ᱟᱢᱨᱤᱱ ᱡᱟᱹᱛᱤ? ᱟᱹᱛᱩ ᱫᱤᱥᱚᱢ ᱨᱮ ᱢᱮᱱᱟᱜ ᱠᱚᱛᱟᱢ ᱛᱤᱱᱟᱹᱜ ᱨᱮᱸᱜᱮᱡ ᱡᱟᱹᱛᱤ᱾ ᱚᱞᱚᱜ ᱯᱟᱲᱦᱟᱣ ᱛᱟᱠᱚ ᱠᱚᱢ ᱜᱮ, ᱵᱩᱫᱷᱤ ᱜᱮᱭᱟᱱ ᱛᱟᱠᱚ ᱠᱷᱟᱴᱚ ᱜᱮ, ᱵᱟᱹᱫᱽ ᱠᱟᱹᱢᱤ ᱨᱮᱠᱚ ᱪᱷᱩᱴᱟᱹᱣ ᱠᱚᱜ ᱠᱟᱱ, ᱫᱷᱚᱱ ᱠᱚ ᱟᱨᱡᱟᱣ ᱡᱚᱝ ᱠᱟᱱ᱾ ᱠᱟᱹᱢᱤ ᱵᱟᱝᱠᱚ ᱪᱷᱩᱴᱟᱹᱣ ᱞᱮᱱᱠᱷᱟᱱ ᱪᱩᱞᱦᱟᱹ ᱨᱮ ᱥᱮᱸᱜᱮᱞ ᱜᱮ ᱵᱟᱝᱜᱮ ᱡᱩᱞᱩᱜ᱾ ᱥᱮᱛᱟᱜ ᱯᱟᱭᱟᱨ ᱠᱷᱚᱱᱟᱜ ᱵᱟᱹᱫᱽ ᱨᱮᱜᱮ ᱪᱟᱥ ᱠᱟᱹᱢᱤ ᱨᱮᱜᱮ᱾ ᱟᱢ ᱫᱚ ᱠᱷᱮᱨᱣᱟᱲᱮᱢ ᱯᱟᱲᱦᱟᱣ ᱮᱱᱟ, ᱪᱟᱹᱠᱨᱤᱢ ᱧᱟᱢᱟᱱᱟ, ᱵᱟᱡᱟᱨ ᱫᱤᱥᱚᱢ ᱨᱮᱢ ᱛᱟᱦᱮᱸᱭᱮᱱᱟ, ᱥᱩᱠ ᱨᱮᱢ ᱛᱟᱦᱮᱸᱭᱮᱱᱟ᱾ ᱫᱤᱠᱩ ᱜᱟᱡᱟᱲ ᱨᱮᱢ ᱜᱟᱥᱮᱨᱮᱱ, ᱫᱤᱠᱩ ᱛᱮᱜᱮᱢ ᱨᱚᱲᱟᱱ, ᱜᱤᱫᱽᱨᱟᱹ ᱯᱤᱫᱽᱨᱟᱹ ᱦᱚᱸᱢ ᱥᱮᱪᱮᱫ ᱟᱱ ᱫᱤᱠᱩ ᱨᱚᱲ ᱛᱮᱜᱮ᱾ ᱫᱤᱠᱩ ᱛᱮᱢ ᱨᱚᱲ ᱛᱮᱫᱚ ᱡᱟᱹᱛᱤ ᱫᱚ ᱵᱟᱝᱜᱮ ᱫᱤᱠᱩ ᱫᱚ, ᱮᱴᱟᱜ ᱡᱟᱹᱛᱤ ᱠᱚ ᱩᱫᱩᱜ ᱢᱮᱭᱟ ᱠᱷᱮᱨᱣᱟᱲ ᱡᱟᱹᱛᱤ ᱢᱮᱱᱛᱮᱜᱮ᱾ ᱟᱹᱛᱩ ᱫᱤᱥᱚᱢ ᱥᱟᱶᱛᱟ ᱠᱟᱛᱷᱟ ᱦᱚᱸ, ᱡᱟᱱᱟᱢ ᱟᱭᱳ ᱟᱲᱟᱝ ᱦᱚᱸ, ᱵᱟᱡᱟᱨ ᱫᱤᱥᱚᱢ ᱨᱮ ᱫᱤᱠᱩ ᱜᱟᱡᱟᱲ ᱨᱮ ᱡᱚᱛᱚᱢ ᱦᱤᱲᱤᱧ ᱠᱮᱜᱼᱟ ᱨᱮ᱾ ᱡᱟᱹᱛᱤ ᱛᱟᱢᱮᱢ ᱩᱠᱩᱭ ᱨᱮᱦᱚᱸ, ᱡᱟᱱᱟᱢ ᱨᱚᱲ ᱛᱮ ᱵᱟᱢ ᱨᱚᱲ ᱨᱮᱦᱚᱸ, ᱟᱢᱜᱮ ᱠᱷᱮᱨᱣᱟᱲᱮᱢ ᱩᱠᱩ ᱥᱟᱹᱨᱤ ᱵᱟᱝᱜᱮᱢ ᱴᱷᱤᱠᱟᱹ ᱡᱚᱝ ᱠᱟᱱ᱾ ᱡᱟᱹᱛᱤ ᱛᱟᱢᱮᱢ ᱵᱟᱧᱪᱟᱣ ᱠᱷᱟᱱ, ᱟᱭᱳ ᱟᱲᱟᱝ ᱮᱢ ᱵᱟᱧᱪᱟᱣ ᱠᱷᱟᱱ, ᱜᱷᱟᱨᱚᱸᱡᱽ ᱨᱤᱱ ᱡᱚᱛᱚ ᱥᱮᱪᱮᱫ ᱠᱚᱢ ᱛᱟᱢ, ᱟᱭᱳ ᱟᱲᱟᱝ ᱛᱮ ᱨᱚᱲ ᱛᱟᱢ᱾ ᱵᱟᱡᱟᱨ ᱱᱟᱜᱟᱨ ᱨᱮᱢ ᱛᱟᱦᱮᱱ ᱨᱮᱦᱚᱸ ᱜᱮ, ᱫᱤᱠᱩ ᱜᱟᱡᱟᱲ ᱨᱮᱢ ᱛᱟᱦᱮᱱ ᱨᱮᱦᱚᱸ ᱜᱮ, ᱟᱹᱛᱩ ᱫᱤᱥᱚᱢ ᱥᱟᱶᱛᱟ ᱠᱟᱛᱷᱟ ᱫᱚ ᱟᱞᱚ ᱨᱮᱢ ᱦᱤᱲᱤᱧ ᱛᱟᱢᱟ᱾ ᱛᱚᱵᱮ ᱮᱱᱟᱝ ᱡᱟᱹᱛᱤ ᱥᱟᱶᱛᱟ ᱛᱟᱵᱚᱱ ᱵᱟᱧᱪᱟᱣ ᱛᱟᱦᱮᱱ ᱛᱟᱵᱚᱱ, ᱛᱚᱵᱮ ᱮᱱᱟᱝ ᱫᱷᱚᱨᱚᱢ ᱞᱟᱠᱪᱟᱨ ᱛᱟᱵᱚᱱ ᱵᱟᱧᱪᱟᱣ ᱛᱟᱦᱮᱱ ᱛᱟᱵᱚᱱ᱾ ᱢᱟ ᱛᱚᱵᱮ ᱱᱤᱱᱟᱹᱜ ᱨᱮᱜᱮ ᱟᱹᱞᱤᱧᱟᱜ ᱚᱱᱚᱬᱦᱮ ᱯᱟᱲᱦᱟᱣ ᱫᱚᱞᱤᱧ ᱠᱮᱪᱮᱫ ᱠᱮᱜᱼᱟ᱾ ᱢᱟ ᱛᱚᱵᱮ ᱥᱟᱱᱟᱢ ᱠᱚᱜᱮ ᱫᱚᱦᱲᱟ ᱡᱚᱦᱟᱨ᱾ ᱢᱟᱱᱚᱛᱟᱱ ᱫᱟᱥᱢᱚᱛ ᱢᱩᱨᱢᱩ ᱟᱵᱚᱱ ᱚᱱᱚᱬᱦᱮ, ᱟᱭᱟᱜ ᱜᱟᱵᱟᱱᱟᱜ ᱚᱱᱚᱬᱦᱮ ᱞᱟᱹᱭ ᱟᱸᱡᱚᱢᱟᱫ ᱵᱚᱱᱟᱭ᱾ ᱫᱤᱠᱩ ᱛᱮᱢ ᱨᱚᱲ ᱨᱮᱦᱚᱸ ᱡᱟᱹᱛᱤ ᱛᱟᱢ ᱫᱚ ᱵᱟᱝ ᱩᱠᱩᱱ᱾ ᱠᱟᱛᱷᱟ ᱫᱚ ᱥᱟᱹᱨᱤ ᱜᱮ ᱠᱟᱱᱟ᱾ ᱟᱵᱚᱱ ᱫᱚ ᱟᱹᱰᱤ ᱥᱚᱢᱚᱭ ᱵᱚᱱ ᱢᱚᱱᱮ ᱜᱚᱫᱟ, ᱦᱟᱹᱱᱤ ᱥᱟᱞᱟᱜ ᱱᱩᱭ ᱥᱟᱞᱟᱜ ᱡᱩᱫᱤ ᱵᱚᱱ ᱜᱟᱛᱮ ᱜᱚᱫᱚᱜᱼᱟ, ᱛᱟᱦᱚᱞᱮ ᱠᱷᱟᱱ ᱠᱤᱱᱛᱩ ᱟᱵᱚᱱᱟᱜ ᱡᱟᱹᱛ ᱪᱮᱫ ᱪᱚ ᱟᱫᱚᱜ ᱠᱟᱱ ᱞᱮᱠᱟ, ᱚᱱᱠᱟ ᱦᱚᱸ ᱟᱸᱡᱚᱢ ᱵᱟᱲᱟᱜ ᱜᱮᱭᱟ ᱱᱟᱝ, ᱚᱱᱠᱟ ᱦᱚᱸ ᱛᱟᱦᱮᱸ ᱠᱟᱱᱟ ᱢᱚᱱᱮᱨᱮ ᱢᱤᱫᱴᱟᱝ ᱟᱹᱱᱟᱹᱭᱠᱟᱹᱣ᱾ ᱛᱚ ᱚᱱᱚᱬᱦᱤᱭᱟᱹ ᱫᱚ ᱟᱡ ᱮ ᱞᱟᱹᱭ ᱠᱟᱱᱟ, ᱡᱟᱹᱛ ᱫᱚ ᱵᱟᱝ ᱩᱠᱩ ᱜᱚᱫᱚᱜᱼᱟ᱾ ᱡᱟᱹᱛ ᱫᱚ ᱮᱢᱚᱱ ᱡᱤᱱᱤᱥ ᱠᱟᱱᱟ, ᱚᱱᱟ ᱫᱚ ᱠᱤᱱᱛᱩ ᱟᱢᱟᱜ ᱧᱮᱞ ᱩᱨᱩᱢ ᱦᱚᱲᱢᱚ ᱡᱤᱣᱤ, ᱢᱟᱱᱮ ᱟᱢᱟᱜ ᱨᱚᱝ ᱵᱚᱨᱱᱚ, ᱱᱚᱣᱟ ᱵᱷᱤᱛᱤᱨ ᱨᱮᱜᱮ ᱟᱢ ᱫᱚ ᱡᱟᱦᱟᱸ ᱛᱤᱱᱟᱹᱜ ᱜᱮ ᱟᱢ ᱫᱚ ᱜᱟᱛᱮ ᱢᱮᱥᱟᱜ ᱢᱮ, ᱢᱮᱱᱠᱷᱟᱱ ᱡᱟᱦᱟᱸᱭ ᱥᱟᱞᱟᱜ ᱜᱮ ᱠᱤᱱᱛᱩ ᱟᱢ ᱫᱚ ᱟᱢ ᱜᱮ ᱠᱟᱱᱟᱢ, ᱟᱢ ᱫᱚᱢ ᱧᱮᱞ ᱴᱷᱤᱠᱟᱹᱜ ᱜᱮᱭᱟ᱾ ᱱᱚᱣᱟ ᱠᱟᱛᱷᱟ ᱟᱹᱰᱤ ᱪᱮᱦᱨᱟ ᱠᱤᱱᱛᱩ ᱟᱭᱟᱜ ᱚᱱᱚᱬᱦᱮ ᱵᱷᱤᱛᱤᱨ ᱨᱮ ᱯᱷᱩᱴᱮᱞ ᱨᱟᱠᱟᱵ ᱟᱠᱟᱱᱟ᱾ ᱢᱟᱱᱚᱛᱟᱱ ᱫᱟᱥᱚᱢᱚᱛ ᱢᱩᱨᱢᱩ, ᱟᱹᱰᱤ ᱟᱹᱰᱤ ᱥᱟᱨᱦᱟᱣ᱾ ᱟᱨᱦᱚᱸ ᱱᱚᱝᱠᱟ ᱜᱮ ᱛᱟᱭᱚᱢ ᱫᱟᱨᱟᱢ ᱫᱤᱱ ᱨᱮ ᱱᱟᱯᱟᱭ ᱱᱟᱯᱟᱭ ᱚᱱᱚᱬᱦᱮ ᱠᱚ ᱟᱹᱜᱩ ᱠᱟᱛᱮ ᱱᱚᱣᱟ ᱟᱠᱷᱲᱟ ᱛᱮᱢ ᱥᱮᱴᱮᱨᱚᱜ ᱛᱟᱵᱚᱱᱟ᱾ ᱢᱟ ᱮᱱᱠᱷᱟᱱ ᱡᱚᱦᱟᱨ᱾ ᱱᱤᱛᱚᱜ ᱫᱚ ᱡᱚᱞᱮᱥᱣᱚᱨᱤ ᱦᱟᱸᱥᱫᱟ, ᱩᱱᱤ ᱫᱚ ᱟᱥᱟᱱᱥᱳᱞ ᱥᱮᱫ ᱵᱚᱱ ᱪᱟᱞᱟᱣ ᱜᱚᱫ ᱞᱮᱱ ᱜᱮ, ᱵᱚᱨᱫᱷᱚᱢᱟᱱ, ᱟᱥᱟᱱᱥᱳᱞ᱾ ᱚᱸᱰᱮ ᱠᱷᱚᱱ ᱟᱵᱚᱱᱤᱡ ᱢᱤᱫ ᱚᱱᱚᱬᱦᱤᱭᱟᱹ ᱢᱮᱱᱟᱭ ᱛᱟᱵᱚᱱᱟ, ᱡᱚᱞᱮᱥᱣᱚᱨᱤ ᱦᱟᱸᱥᱫᱟ᱾ ᱩᱱᱤ ᱫᱚ ᱤᱧ ᱢᱟ ᱢᱤᱱᱟᱹᱧ ᱟᱢ ᱛᱟᱺᱜᱤ ᱨᱮ, ᱤᱧ ᱢᱟ ᱢᱮᱱᱟᱹᱧ ᱟᱢ ᱛᱟᱺᱜᱤ ᱨᱮ ᱚᱱᱚᱬᱦᱮ ᱩᱱᱤ ᱟᱵᱚᱱᱮ ᱟᱬᱛᱤ ᱟᱸᱡᱚᱢᱟᱱ ᱠᱟᱱᱟ᱾ ᱢᱟ ᱮᱱᱠᱷᱟᱱ ᱡᱚᱞᱮᱥᱣᱚᱨᱤ ᱦᱟᱸᱥᱫᱟ᱾ ᱡᱚᱞᱮᱥᱣᱚᱨᱤ ᱦᱟᱸᱥᱫᱟ, ᱟᱥᱟᱱᱥᱳᱞ, ᱵᱚᱨᱫᱷᱚᱢᱟᱱ᱾ ᱡᱩᱫᱤ ᱥᱮᱴᱮᱨ ᱟᱠᱟᱱ ᱠᱷᱟᱱ, ᱛᱟᱦᱚᱞᱮ ᱠᱷᱟᱱ ᱱᱚᱣᱟ ᱚᱱᱚᱬᱦᱮ ᱯᱟᱲᱦᱟᱣ ᱟᱠᱷᱲᱟ ᱥᱮᱫ ᱜᱮᱢ ᱦᱤᱡᱩᱜ ᱛᱟᱵᱚᱱᱟ, ᱡᱚᱞᱮᱥᱣᱚᱨᱤ ᱦᱟᱸᱥᱫᱟ᱾ ᱩᱱᱤ ᱫᱚ ᱦᱮᱡ ᱞᱮᱱᱠᱷᱟᱱ ᱛᱟᱭᱚᱢ ᱛᱮᱵᱚᱱ ᱫᱟᱣ ᱵᱚᱱ ᱮᱢᱟᱭᱟ᱾ ᱛᱚ ᱱᱤᱛᱚᱜ ᱫᱚ ᱟᱵᱚᱱ ᱫᱚ ᱟᱠᱷᱲᱟ ᱫᱚᱵᱚᱱ ᱞᱟᱦᱟ ᱤᱫᱤᱭᱟ᱾ ᱟᱠᱷᱲᱟ ᱫᱚ ᱛᱷᱤᱨ ᱫᱚ ᱵᱟᱵᱚᱱ ᱫᱚᱦᱚᱭᱟ, ᱪᱮᱫᱟᱜ ᱥᱮ ᱵᱟᱝ ᱟᱵᱚᱨᱮᱱ ᱟᱢᱫᱟ ᱚᱱᱚᱬᱦᱤᱭᱟᱹ ᱠᱚᱠᱚ ᱛᱟᱺᱜᱤ ᱛᱟᱲᱟᱜ ᱨᱮ ᱢᱮᱱᱟᱜ ᱠᱚ ᱛᱟᱵᱚᱱᱟ ᱟᱠᱚᱣᱟᱜ ᱚᱱᱚᱬᱦᱮ ᱯᱟᱲᱦᱟᱣ ᱞᱟᱹᱜᱤᱫ ᱛᱮ᱾ ᱱᱤᱛᱚᱜ ᱫᱚ ᱟᱵᱚᱱ ᱥᱟᱢᱟᱝ ᱨᱮ ᱥᱮᱴᱮᱨᱚᱜ ᱠᱟᱱᱟᱭ᱾ ᱦᱮᱸ? ᱢᱮᱱᱟᱜ ᱟᱠᱟᱫᱮ ᱜᱮᱭᱟ, ᱚᱱᱮ ᱨᱚᱲ ᱠᱟᱱᱟᱭ, ᱵᱟᱝ ᱟᱸᱡᱚᱢᱚᱜ ᱠᱟᱱ ᱛᱟᱭᱟ᱾ ᱛᱟᱦᱞᱮ ᱟᱭᱟᱜ ᱢᱟᱭᱠᱨᱳᱯᱷᱳᱱ ᱫᱚ ᱚᱯᱷ ᱠᱟᱛᱮ ᱨᱚᱲ ᱮᱫᱟ ᱥᱮ ᱪᱮᱫ ᱞᱮᱠᱟ ᱦᱟᱸᱜ ᱠᱷᱟᱱ ᱱᱚᱰᱮ ᱠᱷᱚᱱ ᱵᱟᱭ ᱫᱤᱥᱟᱹ ᱧᱟᱢᱚᱜ ᱠᱟᱱᱟ ᱱᱚᱰᱮ ᱠᱷᱚᱱ᱾ ᱦᱮᱞᱳ᱾ ᱦᱮᱸ᱾ ᱟᱪᱪᱷᱟ, ᱟᱪᱪᱷᱟ, ᱡᱚᱞᱮᱥᱣᱚᱨᱤ ᱦᱟᱸᱥᱫᱟ᱾ ᱟᱸᱡᱚᱢᱚᱜ ᱠᱟᱱᱟ? ᱟᱸᱡᱚᱢᱚᱜ ᱠᱟᱱᱟ? ᱟᱸᱡᱚᱢᱚᱜ ᱠᱟᱱᱟ, ᱢᱟ ᱜᱟᱞᱢᱟᱨᱟᱣ ᱢᱮ᱾ ᱯᱟᱲᱦᱟᱣ ᱢᱮ ᱟᱢᱟᱜ ᱤᱭᱟᱹ᱾ ᱡᱚᱦᱟᱨ ᱜᱮ᱾ ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱯᱟᱲᱦᱟᱣ ᱨᱮᱱ ᱯᱨᱮᱥᱤᱰᱮᱱᱴ, ᱥᱮᱠᱨᱮᱴᱟᱨᱤ, ᱟᱸᱡᱚᱢᱤᱭᱟᱹ ᱠᱚ ᱥᱟᱱᱟᱢ ᱠᱚ ᱤᱧᱟᱹᱜ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱤᱧ ᱢᱟ ᱢᱤᱱᱟᱹᱧ ᱟᱢ ᱛᱟᱺᱜᱤ ᱨᱮ᱾ ᱡᱤᱭᱚᱱ ᱨᱮᱭᱟᱜ ᱢᱩᱪᱟᱹᱫ ᱵᱮᱲᱟ ᱨᱮ ᱚᱠᱚᱭ ᱚᱠᱟ ᱨᱮᱵᱚ ᱪᱟᱞᱟᱜ ᱠᱟᱱᱟ ᱵᱟᱵᱚᱱ ᱵᱟᱰᱟᱭᱟ᱾ ᱤᱠᱷᱟᱹ ᱡᱟᱦᱟᱸᱭ ᱫᱷᱟᱹᱨᱛᱤ ᱨᱮ ᱩᱭᱩᱜᱚᱜ ᱠᱟᱱᱟᱭ, ᱡᱚᱛᱚ ᱜᱮ ᱟᱹᱰᱤ ᱨᱟᱹᱥᱠᱟᱹ ᱥᱟᱞᱟᱜ ᱩᱱᱤ ᱠᱚᱭᱚᱜ ᱦᱚᱨ ᱨᱮᱵᱚ ᱛᱟᱦᱮᱱᱟ᱾ ᱤᱧᱟᱹᱜ ᱚᱲᱟᱜ ᱨᱮ ᱱᱟᱣᱟ ᱢᱮᱢᱵᱟᱨ ᱠᱚ ᱦᱤᱡᱩᱜ ᱠᱟᱱᱟ, ᱚᱱᱟ ᱨᱟᱹᱥᱠᱟᱹ ᱛᱮ ᱱᱚᱣᱟ ᱚᱱᱚᱬᱦᱮ ᱫᱩᱧ ᱚᱞ ᱠᱮᱫᱟ᱾ ᱚᱱᱚᱬᱦᱮ ᱨᱮᱭᱟᱜ ᱧᱩᱛᱩᱢ ᱫᱚ ᱤᱧ ᱢᱟ ᱢᱤᱱᱟᱹᱧ ᱟᱢ ᱛᱟᱺᱜᱤ ᱨᱮ᱾ ᱚᱣᱟ ᱚᱣᱟ ᱨᱟᱜ ᱛᱤᱨᱮ ᱪᱚ ᱛᱤᱥ ᱪᱚᱧ ᱟᱸᱡᱚᱢ, ᱚᱠᱛᱚ ᱥᱮᱴᱮᱨᱮᱱᱟ, ᱱᱮᱰᱟ ᱥᱮᱴᱮᱨᱮᱱᱟ, ᱫᱤᱞᱞᱤ ᱛᱮ ᱪᱟᱞᱟᱜ ᱜᱟᱹᱰᱤ ᱥᱮᱴᱮᱨᱮᱱᱟ, ᱫᱮᱞᱟᱝ ᱪᱟᱞᱟᱜ ᱜᱟᱛᱮ ᱫᱮᱞᱟ ᱫᱤᱞᱞᱤ᱾ ᱚᱣᱟ ᱚᱣᱟ ᱨᱟᱜ ᱛᱤᱥ ᱪᱚᱧ ᱟᱸᱡᱚᱢ, ᱢᱚᱱᱮᱨᱮ ᱤᱧᱟᱹᱜ ᱛᱟᱨᱠᱚ ᱥᱤᱸᱜᱤ ᱥᱤᱧ ᱥᱤᱸᱜᱤ ᱧᱤᱫᱟᱹ᱾ ᱱᱚᱣᱟ ᱫᱷᱩᱲᱤ ᱫᱷᱟᱹᱨᱛᱤ ᱵᱚᱥᱢᱚᱛᱟ ᱨᱮ ᱛᱤᱨᱮ ᱪᱚ ᱛᱤᱥ ᱪᱚᱢ ᱦᱤᱡᱩᱜ᱾ ᱤᱧ ᱢᱟ ᱢᱤᱱᱟᱹᱧ ᱟᱢ ᱛᱟᱺᱜᱤ ᱨᱮ, ᱫᱤᱞᱞᱤ ᱛᱮ ᱪᱟᱞᱟᱜ ᱜᱟᱹᱰᱤ ᱥᱮᱴᱮᱨᱮᱱᱟ, ᱫᱮᱞᱟᱝ ᱪᱟᱞᱟᱜ ᱜᱟᱛᱮ ᱫᱮᱞᱟ ᱫᱤᱞᱞᱤ᱾ ᱥᱟᱨᱟ ᱜᱷᱟᱹᱲᱤ ᱟᱢᱤᱧ ᱩᱭᱦᱟᱹᱨ ᱢᱮ, ᱟᱢ ᱩᱭᱦᱟᱹᱨ ᱩᱭᱦᱟᱹᱨ ᱛᱮ ᱨᱟᱹᱥᱠᱟᱹ ᱛᱮ ᱢᱮᱫ ᱫᱟᱜ ᱛᱤᱧ ᱡᱚᱨᱚᱜ᱾ ᱵᱚᱥᱢᱚᱛᱟ ᱨᱮ ᱟᱢ ᱜᱮ ᱛᱤᱨᱮ ᱪᱚ ᱛᱤᱥ ᱪᱚᱢ ᱩᱯᱮᱞᱚᱜ᱾ ᱨᱟᱹᱥᱠᱟᱹ ᱛᱤᱧ ᱞᱟᱞᱮ ᱪᱟᱯᱮ, ᱩᱭᱦᱟᱹᱨ ᱩᱭᱦᱟᱹᱨ ᱛᱮᱜᱮᱧ ᱦᱟᱹᱠᱩ ᱯᱟᱹᱠᱩ᱾ ᱢᱚᱱᱮᱨᱮ ᱜᱩᱨᱞᱟᱹᱜ ᱛᱤᱧ ᱛᱤᱱᱟᱹᱜ ᱦᱚᱭ ᱵᱷᱟᱱᱰᱩ᱾ ᱫᱩᱞᱟᱹᱲ ᱢᱤᱨᱩ ᱛᱤᱧ ᱛᱤᱨᱮ ᱪᱚᱢ ᱦᱤᱡᱩᱜ ᱵᱚᱥᱢᱚᱛᱟ ᱨᱮ᱾ ᱤᱧ ᱫᱚ ᱢᱤᱱᱟᱹᱧ ᱟᱢ ᱛᱟᱺᱜᱤ ᱨᱮ᱾ ᱢᱚᱱᱮ ᱛᱤᱧ ᱢᱮᱱ ᱡᱚᱝ ᱪᱮᱬᱮ ᱞᱮᱠᱟ ᱩᱰᱟᱹᱣ ᱠᱟᱛᱮᱧ ᱥᱮᱱ ᱜᱚᱫᱚᱜ᱾ ᱵᱤᱨ ᱵᱩᱨᱩ ᱯᱟᱨᱚᱢ, ᱫᱤᱥᱚᱢ ᱯᱟᱨᱚᱢ ᱫᱤᱥᱚᱢ, ᱥᱟᱦᱟᱨ ᱱᱟᱜᱟᱨ ᱡᱟᱦᱟᱸ ᱨᱮ ᱵᱤᱡᱽᱞᱤ ᱵᱟᱹᱛᱤ ᱡᱷᱟᱞᱠᱟᱜ᱾ ᱚᱣᱟ ᱚᱣᱟ ᱨᱟᱜ ᱟᱛᱮᱱ ᱟᱛᱮᱱ ᱛᱤᱧ ᱞᱟᱸᱜᱟ ᱪᱟᱵᱟᱜ ᱠᱟᱱ, ᱛᱤᱨᱮ ᱪᱚ ᱛᱤᱥ ᱪᱚ ᱚᱣᱟ ᱚᱣᱟ ᱨᱟᱜ ᱠᱟᱛᱮ ᱫᱷᱟᱹᱨᱛᱤ ᱨᱮᱢ ᱦᱤᱡᱩᱜ᱾ ᱩᱯᱮᱞᱮᱱ ᱠᱷᱟᱱ ᱜᱮᱢ ᱟᱢ ᱢᱟᱛᱚ ᱫᱟᱜ ᱛᱟᱞᱟᱨᱮ ᱯᱚᱭᱨᱟᱱᱤ ᱩᱯᱮᱞ ᱞᱮᱠᱟᱢ ᱧᱮᱞ ᱜᱚᱫᱚᱜ᱾ ᱥᱤᱥᱤᱨ ᱡᱟᱹᱣᱤᱡᱟᱜ ᱥᱤᱨᱡᱚᱱ ᱟᱹᱰᱤ ᱦᱟᱦᱟᱲᱟ ᱜᱮ᱾ ᱟᱢ ᱜᱮᱛᱚ ᱨᱟᱡᱽ ᱵᱟᱦᱟᱫᱩᱨ ᱵᱟᱝᱠᱷᱟᱱ ᱫᱷᱟᱹᱨᱛᱤ ᱨᱟᱹᱱᱤ᱾ ᱢᱚᱸᱡᱽ ᱛᱮ ᱢᱟ ᱟᱢ ᱫᱚ ᱫᱷᱟᱹᱨᱛᱤ ᱨᱮ ᱥᱟᱹᱜᱩᱱ ᱵᱮᱲᱟ ᱨᱮ ᱩᱯᱮᱞᱚᱜ ᱢᱮ᱾ ᱜᱚᱜ ᱫᱤᱯᱤᱞ ᱵᱷᱟᱹᱨᱭᱟᱹ ᱟᱹᱜᱩ ᱠᱟᱛᱮ ᱟᱢ ᱫᱚ ᱦᱤᱡᱩᱜ ᱢᱮ᱾ ᱱᱟᱣᱟ ᱱᱟᱣᱟ ᱥᱟᱸᱫᱮᱥ ᱟᱹᱜᱩ ᱠᱟᱛᱮ ᱟᱢ ᱫᱚ ᱦᱤᱡᱩᱜ ᱢᱮ᱾ ᱟᱢ ᱵᱮᱜᱚᱨ ᱱᱚᱣᱟ ᱫᱷᱩᱲᱤ ᱫᱷᱟᱹᱨᱛᱤ ᱵᱟᱝ ᱜᱮᱛᱚ ᱥᱚᱵᱷᱟ ᱫᱚ᱾ ᱵᱷᱟᱨᱚᱛ ᱫᱤᱥᱚᱢ ᱨᱮᱱ ᱢᱟᱱᱣᱟ ᱠᱚ ᱡᱚᱛᱚ ᱢᱮᱱᱟᱜ ᱞᱮ ᱟᱢ ᱛᱟᱺᱜᱤ ᱨᱮ᱾ ᱛᱟᱦᱮᱸᱭᱮᱱᱟ ᱟᱢᱫᱟ ᱪᱚᱜ ᱪᱮᱨᱮᱡ ᱥᱤᱵᱤᱞ ᱫᱩᱞᱟᱹᱲ ᱟᱹᱥᱤᱥ ᱟᱢ ᱴᱷᱮᱱ ᱫᱚ᱾ ᱚᱠᱛᱚ ᱥᱮᱴᱮᱨᱮᱱᱟ, ᱱᱮᱰᱟ ᱥᱮᱴᱮᱨᱮᱱᱟ, ᱫᱤᱞᱞᱤ ᱛᱮ ᱪᱟᱞᱟᱜ ᱜᱟᱹᱰᱤ ᱥᱮᱴᱮᱨᱮᱱᱟ᱾ ᱫᱮᱞᱟᱝ ᱪᱟᱞᱟᱜ ᱜᱟᱛᱮ, ᱫᱮᱞᱟ ᱫᱤᱞᱞᱤ, ᱤᱧ ᱫᱚ ᱢᱤᱱᱟᱹᱧ ᱜᱟᱛᱮ ᱟᱢ ᱛᱟᱺᱜᱤ ᱨᱮ᱾ ᱡᱚᱦᱟᱨ, ᱱᱚᱰᱮ ᱜᱮ ᱢᱩᱪᱟᱹᱫ᱾ ᱡᱚᱞᱮᱥᱣᱚᱨᱤ ᱦᱟᱸᱥᱫᱟ ᱟᱵᱚᱱ ᱚᱱᱚᱬᱦᱮ ᱟᱸᱡᱚᱢᱟᱫ ᱵᱚᱱᱟᱭ ᱟᱢ ᱛᱟᱺᱜᱤ ᱨᱮ᱾ ᱟᱢ ᱛᱟᱺᱜᱤ ᱨᱮᱫᱚ ᱱᱚᱣᱟ ᱟᱵᱚᱱᱟᱜ ᱫᱚ ᱢᱤᱫᱴᱟᱝ ᱛᱟᱲᱠᱷᱟᱣ ᱫᱚ ᱛᱟᱦᱮᱱ ᱜᱮᱭᱟ᱾ ᱡᱷᱚᱛᱚ ᱨᱮᱜᱮ ᱟᱵᱚᱱ ᱫᱚ ᱛᱟᱺᱜᱤ ᱨᱮ ᱵᱚᱱ ᱛᱟᱦᱮᱱ ᱠᱟᱱᱟ᱾ ᱫᱩᱞᱟᱹᱲ ᱛᱟᱺᱜᱤ ᱨᱮ ᱥᱮ ᱡᱟᱦᱟᱱᱟᱜ ᱠᱟᱹᱢᱤ ᱠᱚᱨᱮᱱᱟᱜ ᱛᱟᱺᱜᱤ ᱨᱮ, ᱛᱟᱺᱜᱤ ᱫᱚ ᱢᱤᱫᱴᱟᱝ ᱟᱵᱚᱱᱟᱜ ᱛᱟᱲᱠᱷᱟᱣ ᱠᱟᱱᱟ᱾ ᱱᱚᱣᱟ ᱛᱟᱺᱜᱤ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱠᱷᱟᱱ ᱠᱤᱱᱛᱩ ᱟᱵᱚᱱᱟᱜ ᱢᱚᱱᱮ ᱡᱤᱣᱤ ᱨᱮᱱᱟᱜ ᱵᱟᱧᱪᱟᱣ ᱛᱟᱦᱮᱱ ᱥᱮ ᱫᱤᱨᱜᱷᱚ ᱫᱤᱱ ᱨᱮᱱᱟᱜ ᱢᱤᱫᱴᱟᱝ ᱟᱠᱟᱝᱠᱷᱟ ᱛᱟᱞᱟᱛᱮ ᱟᱵᱚᱱ ᱡᱮ ᱡᱤᱣᱮᱫ ᱵᱚᱱ ᱛᱟᱦᱮᱱᱟ, ᱱᱚᱣᱟ ᱵᱟᱝ ᱛᱟᱦᱮᱱᱟ᱾ ᱛᱚ ᱛᱮᱦᱮᱧ ᱱᱚᱣᱟ ᱟᱭᱟᱜ ᱚᱱᱚᱬᱦᱮ ᱞᱮᱠᱟᱛᱮ ᱡᱚᱞᱮᱥᱣᱚᱨᱤ ᱦᱟᱸᱥᱫᱟ ᱟᱵᱚᱱ ᱟᱹᱰᱤ ᱱᱟᱯᱟᱭ ᱚᱱᱚᱬᱦᱮ ᱟᱬᱛᱮ ᱟᱸᱡᱚᱢᱟᱫ ᱵᱚᱱᱟᱭ᱾ ᱢᱟᱱᱚᱛᱟᱱᱤᱭᱟᱹ ᱡᱚᱞᱮᱥᱣᱚᱨᱤ ᱦᱟᱸᱥᱫᱟ ᱦᱟᱯᱮᱱ ᱫᱟᱨᱟᱭ ᱠᱟᱱ ᱫᱤᱱ ᱨᱮ ᱱᱚᱣᱟ ᱟᱠᱷᱲᱟ ᱨᱮ ᱟᱨᱦᱚᱸ ᱥᱮᱞᱮᱫ ᱮ ᱛᱟᱦᱮᱱᱟ, ᱱᱚᱣᱟ ᱟᱥᱟ ᱛᱟᱦᱮᱸᱭᱮᱱᱟ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ᱾ ᱢᱟ ᱮᱱᱠᱷᱟᱱ ᱥᱟᱨᱦᱟᱣ ᱜᱮ᱾ ᱱᱤᱛᱚᱜ ᱫᱚ ᱟᱵᱚᱱ ᱴᱷᱮᱱ ᱠᱟᱹᱴᱤᱡ ᱱᱚᱛᱮ ᱵᱚᱱ ᱦᱮᱡ ᱞᱮᱱ ᱜᱮ ᱡᱷᱟᱲᱜᱨᱟᱢ ᱥᱮᱫ᱾ ᱡᱷᱟᱲᱜᱨᱟᱢ ᱨᱮᱱᱟᱜ ᱞᱟᱞᱜᱚᱲ ᱥᱮᱫ ᱵᱚᱱ ᱪᱟᱞᱟᱜᱼᱟ᱾ ᱞᱟᱞᱜᱚᱲ ᱨᱮ ᱚᱸᱰᱮ ᱢᱮᱱᱟᱭ ᱛᱟᱵᱚᱱᱟ ᱠᱚᱠᱚᱭ ᱡᱩᱜᱤ᱾ ᱩᱱᱤ ᱚᱱᱚᱬᱦᱤᱭᱟᱹ ᱫᱚ ᱟᱹᱰᱤ ᱦᱟᱱᱮ ᱮᱱᱟᱝ ᱠᱷᱚᱱ ᱜᱮ ᱜᱟᱛᱮ ᱢᱮᱥᱟ ᱦᱮᱡ ᱟᱠᱟᱱᱟ ᱱᱚᱣᱟ ᱟᱠᱷᱲᱟ ᱨᱮ, ᱱᱚᱜᱼᱚᱭ ᱠᱚᱠᱚᱭ ᱡᱩᱜᱤ᱾ ᱛᱚ ᱠᱚᱠᱚᱭ ᱡᱩᱜᱤ ᱚᱱᱚᱬᱦᱮ ᱵᱚᱱ ᱟᱸᱡᱚᱢ ᱛᱟᱭᱟ, ᱜᱳᱢᱦᱮᱲ ᱩᱢᱩᱞ᱾ ᱩᱱᱤ ᱜᱳᱢᱦᱮᱲ ᱩᱢᱩᱞ ᱚᱱᱚᱬᱦᱮ ᱟᱵᱚᱱᱮ ᱟᱨᱠᱤ ᱟᱸᱡᱚᱢ ᱟᱵᱚᱱᱟ ᱠᱚᱠᱚᱭ ᱡᱩᱜᱤ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱡᱚᱦᱟᱨ᱾ ᱡᱚᱦᱟᱨ ᱵᱟᱲᱟᱭ ᱦᱚᱪᱚ ᱠᱟᱛᱮ ᱜᱮ ᱛᱮᱦᱮᱧᱟᱜ ᱚᱱᱚᱬᱦᱮ ᱜᱚᱢᱮ ᱦᱩᱲᱩ ᱞᱤᱧ ᱟᱸᱡᱚᱢ ᱟᱵᱚᱱ ᱠᱟᱱᱟ᱾ ᱥᱟᱹᱨᱫᱤ ᱥᱤᱛᱩᱝ, ᱛᱤᱠᱤᱱ ᱡᱷᱟᱞᱟᱯᱟᱞᱟ, ᱫᱷᱟᱣᱲᱟ ᱫᱷᱟᱣᱲᱤ ᱚᱠᱟᱢ ᱪᱟᱞᱟᱜᱼᱟ? ᱢᱤᱫ ᱜᱷᱟᱹᱲᱤᱡ ᱠᱟᱹᱴᱤᱡ ᱫᱚ ᱡᱤᱨᱟᱹᱜ ᱢᱮᱥᱮ, ᱱᱚᱣᱟ ᱜᱚᱢᱦᱮᱲ ᱩᱢᱩᱞ ᱦᱨᱤᱫᱚᱭ ᱵᱟᱲᱮ ᱵᱩᱴᱟᱹ ᱨᱮ᱾ ᱨᱟᱦᱟ ᱨᱩᱯᱟᱹᱞᱤᱧ ᱥᱮᱯᱮᱧ ᱟᱠᱟᱫ ᱪᱮᱨᱚ ᱵᱮᱨᱚ, ᱥᱮᱛᱟ ᱥᱩᱠᱨᱤ ᱵᱩᱨᱩᱢ ᱟᱠᱟᱱᱟ ᱠᱚ ᱵᱟᱠᱚ ᱵᱚᱨᱚ᱾ ᱟᱢᱟᱜ ᱦᱨᱤᱫᱚᱭ ᱠᱤ ᱯᱟᱞᱮᱱ ᱨᱚᱪᱚᱫ ᱯᱷᱚᱨᱚ, ᱞᱮᱴᱮᱵ ᱞᱮᱴᱮᱵ ᱢᱟᱭᱟᱢ ᱛᱮ ᱡᱚᱵᱚᱡ ᱤᱧ ᱵᱚᱨᱚ᱾ ᱡᱟᱞᱟ ᱟᱹᱛᱠᱤᱨ ᱠᱟᱛᱮ ᱦᱚᱨᱚᱵᱚᱨᱚ, ᱛᱤᱱᱟᱹᱜ ᱟᱫᱚᱢ ᱧᱤᱨᱚᱜ ᱠᱚᱨᱚ ᱠᱚᱨᱚ᱾ ᱢᱤᱫ ᱜᱷᱟᱹᱲᱤᱡ ᱠᱟᱹᱴᱤᱡ ᱪᱟᱞᱟᱝ ᱫᱩᱲᱩᱵ ᱢᱮᱥᱮ, ᱱᱚᱣᱟ ᱜᱚᱢᱦᱮᱲ ᱩᱢᱩᱞ ᱦᱨᱤᱫᱚᱭ ᱵᱟᱲᱮ ᱵᱩᱴᱟᱹ ᱨᱮ᱾ ᱟᱞᱚᱢ ᱯᱮᱴᱮᱡ ᱨᱟᱹᱯᱩᱫ ᱤᱧᱟ, ᱡᱚ ᱵᱮᱞᱮ ᱫᱩᱧ ᱟᱞᱟᱭᱟᱢᱟ᱾ ᱦᱨᱤᱫᱚᱭ ᱡᱟᱞᱟᱢ ᱛᱤᱧ ᱜᱟᱞᱟᱝ ᱟᱢᱟ, ᱥᱚᱱᱮᱜᱚᱲ ᱡᱤᱭᱚᱱ ᱰᱷᱤᱞᱣᱟᱹᱜ᱾ ᱦᱤᱸᱥᱤᱫ ᱦᱚᱭ ᱛᱤᱧ ᱮᱣᱮᱨ ᱢᱮᱭᱟ, ᱜᱤᱫᱽᱨᱟᱹ ᱵᱷᱟᱣᱞᱤ ᱛᱤᱧ ᱵᱩᱞᱟᱹᱣ ᱢᱮᱭᱟ᱾ ᱥᱟᱥᱟᱭ ᱵᱤᱨ ᱥᱟᱹᱢᱩᱫ ᱯᱟᱨᱚᱢ ᱠᱷᱚᱱ ᱦᱚᱵᱚᱨ ᱦᱚᱵᱚᱨ ᱡᱟᱹᱯᱤᱫ ᱤᱧ ᱵᱟᱹᱱᱤᱡ ᱟᱹᱜᱩᱣᱟᱢᱟ᱾ ᱡᱟᱹᱯᱤᱫ ᱵᱮᱲᱟ ᱵᱟᱹᱭ ᱵᱟᱹᱭ ᱛᱤᱧ ᱪᱚᱜ ᱟᱢᱟ, ᱨᱤᱞᱟᱹᱢᱟᱞᱟ ᱱᱤᱥᱩᱱ ᱦᱚᱵᱚᱨ ᱠᱚᱞᱮ ᱨᱮ᱾ ᱤᱧ ᱦᱚᱸ ᱢᱤᱱᱟᱹᱧ ᱥᱮᱛᱟᱜ ᱥᱤᱸᱜᱟᱹᱲ ᱫᱷᱤᱭᱟᱹᱣ, ᱚᱠᱚᱭ ᱜᱮ ᱵᱟᱝ ᱤᱧᱟᱜ ᱠᱟᱛᱷᱟ ᱢᱚᱦᱚᱨᱮ ᱩᱭᱦᱟᱹᱨ, ᱚᱠᱚᱭᱤᱧ ᱪᱟᱞᱟᱭᱟ ᱤᱧᱟᱜ ᱥᱚᱱᱚᱛ ᱫᱩᱞᱟᱹᱲ, ᱩᱱᱤ ᱦᱚᱸ ᱯᱟᱞᱮᱱ ᱫᱩᱞᱟᱹᱲ ᱨᱮᱱᱟᱜ ᱜᱚᱱᱚᱝ ᱵᱟᱭ ᱵᱩᱡᱷᱟᱹᱣ᱾ ᱨᱟᱦᱞᱟ ᱨᱤᱢᱤᱞ ᱞᱮᱠᱟ ᱱᱟᱦᱟᱜ ᱥᱟᱹᱜᱟᱹᱭ, ᱛᱤᱱ ᱠᱚᱨᱮ ᱥᱤᱛᱩᱝ, ᱛᱤᱱ ᱠᱚᱨᱮ ᱡᱟᱹᱲᱤ, ᱟᱢ ᱦᱚᱸ ᱯᱟᱞᱮᱱᱮᱢ ᱵᱤᱸᱰᱩᱡ ᱟᱲᱤ᱾ ᱮᱠᱞᱟ ᱡᱤᱣᱤ ᱡᱚᱞᱚᱜ ᱰᱟᱹᱜᱟᱹᱣ ᱰᱟᱹᱜᱟᱹᱣ, ᱯᱟᱜᱽᱞᱟ ᱞᱮᱠᱟ ᱠᱷᱟᱹᱞᱤ ᱩᱢᱩᱞᱮ ᱠᱩᱫᱟᱹᱣ, ᱚᱠᱟᱴᱟᱜ ᱥᱟᱹᱨᱤ ᱚᱠᱟᱴᱟᱜ ᱵᱤᱰᱟᱹᱣ, ᱟᱵ ᱠᱟᱛᱮ ᱯᱟᱞᱮᱱ ᱟᱨᱦᱚᱸᱭ ᱩᱰᱟᱹᱣ᱾ ᱤᱧ ᱫᱚ ᱱᱤᱛ ᱦᱚᱸ ᱱᱤᱡᱷᱩᱢ ᱱᱤᱨᱟᱹᱭ, ᱜᱟᱫᱮᱞ ᱜᱟᱫᱮᱞ ᱫᱟᱱᱟᱝ ᱨᱮ᱾ ᱡᱚᱦᱟᱨ, ᱱᱚᱰᱮ ᱜᱮ ᱢᱩᱪᱟᱹᱫ ᱮᱱ ᱛᱤᱧᱟ᱾ ᱞᱟᱞᱜᱚᱲ ᱠᱷᱚᱱ ᱠᱚᱠᱚᱭ ᱡᱩᱜᱤ ᱜᱚᱢᱦᱮᱲ ᱩᱢᱩᱞ ᱚᱱᱚᱬᱦᱮ ᱟᱸᱡᱚᱢᱟᱫ ᱵᱚᱱᱟᱭ᱾ ᱩᱢᱩᱞ ᱫᱚ ᱜᱚᱢᱦᱮᱲᱟ, ᱵᱟᱠᱷᱟᱱ ᱩᱢᱩᱞ ᱫᱚ ᱩᱫᱽᱜᱟᱹᱨᱟ, ᱟᱨᱦᱚᱸ ᱩᱢᱩᱞ ᱫᱚ ᱨᱮᱭᱟᱲ ᱦᱚᱸ ᱨᱮᱭᱟᱲ ᱜᱮᱭᱟ᱾ ᱛᱚ ᱱᱚᱣᱟ ᱩᱢᱩᱞ ᱠᱚᱨᱮ ᱚᱠᱚᱭ ᱠᱚᱵᱚᱱ ᱛᱟᱦᱮᱸ ᱫᱟᱲᱮᱭᱟᱜ ᱠᱟᱱᱟ ᱥᱮᱵᱚᱱ ᱛᱟᱦᱮᱸ ᱜᱚᱫᱚᱜ ᱠᱟᱱᱟ, ᱩᱱᱠᱩ ᱜᱮᱵᱚᱱ ᱵᱩᱡᱷᱟᱹᱣ ᱧᱟᱢᱟ᱾ ᱡᱮ ᱟᱵᱚᱱᱟᱜ ᱦᱚᱲᱢᱚ ᱢᱚᱱᱮ ᱡᱤᱣᱤ ᱨᱮᱱᱟᱜ ᱩᱫᱽᱜᱟᱹᱣ ᱨᱟᱠᱟᱵ ᱨᱮᱱᱟᱜ ᱚᱱᱚᱬᱦᱮ ᱞᱮᱠᱟᱛᱮ ᱛᱮᱦᱮᱧ ᱵᱚᱱ ᱧᱮᱞ ᱧᱟᱢ ᱫᱟ ᱚᱞᱚᱝᱠᱚᱨᱚᱱ, ᱩᱱᱤᱭᱟᱜ ᱵᱷᱟᱵᱽ ᱵᱷᱟᱵᱽᱱᱟ ᱮᱵᱚᱝ ᱚᱱᱚᱬᱦᱮ ᱨᱮᱱᱟᱜ ᱜᱟᱜ ᱜᱟᱵᱟᱱ ᱟᱹᱰᱤ, ᱟᱨ ᱟᱭᱟᱜ ᱠᱚᱞᱯᱚᱱᱟ ᱚᱱᱚᱬᱦᱮ ᱪᱮᱛᱟᱱ ᱨᱮ ᱚᱱᱟ ᱦᱚᱸ ᱟᱹᱰᱤ ᱠᱚᱡ ᱱᱟᱯᱟᱭ ᱜᱮ ᱩᱱᱤ ᱯᱷᱩᱴᱟᱹᱣ ᱨᱟᱠᱟᱵ ᱦᱚᱪᱚ ᱠᱟᱫᱟᱭ ᱠᱚᱠᱚᱭ ᱡᱩᱜᱤ᱾ ᱱᱚᱝᱠᱟ ᱜᱮ ᱠᱚ, ᱱᱚᱝᱠᱟ ᱟᱢ ᱟᱬᱛᱤ ᱟᱸᱡᱚᱢ ᱟᱵᱚᱱᱟᱢ᱾ ᱟᱢ ᱴᱷᱮᱱ ᱟᱥᱟ ᱛᱟᱦᱮᱱᱟ ᱛᱟᱭᱚᱢ ᱫᱟᱨᱟᱢ ᱫᱤᱱ ᱨᱮ᱾ ᱠᱚᱠᱚᱭ ᱡᱩᱜᱤ ᱜᱚᱢᱠᱮ, ᱡᱚᱦᱟᱨ ᱜᱮ᱾ ᱛᱚ ᱱᱤᱛᱚᱜ ᱫᱚ ᱟᱹᱰᱤ ᱜᱷᱟᱹᱲᱤᱡ ᱵᱚᱱ ᱚᱱᱚᱬᱦᱮ ᱵᱚᱱ ᱟᱸᱡᱚᱢ ᱠᱮᱫᱟ᱾ ᱛᱚ ᱚᱱᱚᱬᱦᱮ ᱟᱸᱡᱚᱢ ᱛᱟᱞᱟᱨᱮ ᱠᱟᱹᱴᱤᱡ ᱟᱵᱚᱱ ᱪᱮᱫ ᱪᱚ ᱢᱚᱱᱮ ᱦᱚᱭ ᱠᱟᱹᱴᱤᱡ ᱮᱴᱟᱜ ᱥᱟᱫ ᱨᱮᱱᱟᱜ ᱢᱤᱫᱴᱟᱝ ᱟᱹᱱᱟᱹᱭᱠᱟᱹᱣ ᱟᱵᱚᱱ ᱧᱟᱢ ᱨᱮᱱᱟᱜ ᱵᱚᱱ ᱟᱥᱟᱭᱮᱫᱟ, ᱥᱮᱵᱚᱱ ᱢᱚᱱᱮᱨᱮ ᱛᱟᱲᱠᱷᱟᱣ ᱦᱤᱡᱩᱜ ᱠᱟᱱ ᱛᱟᱵᱚᱱᱟ ᱟᱵᱚᱱᱟᱜ ᱦᱚᱸ᱾ ᱛᱚ ᱛᱟᱲᱠᱷᱟᱣ ᱞᱮᱠᱟ ᱛᱮᱫᱚ ᱛᱮᱦᱮᱧ ᱫᱚ ᱱᱤᱛᱚᱜ ᱫᱚ ᱥᱮᱨᱮᱧ ᱠᱟᱹᱴᱤᱡ ᱵᱚᱱ ᱟᱸᱡᱚᱢ ᱛᱟᱨᱟ ᱜᱚᱫ ᱞᱮᱜᱮ᱾ ᱥᱮᱨᱮᱧ ᱦᱚᱸ ᱟᱵᱚᱱᱟᱜ ᱱᱚᱣᱟ ᱚᱱᱚᱬᱦᱮ ᱨᱮᱱᱟᱜ ᱢᱤᱫᱴᱟᱝ ᱚᱝᱜᱚ ᱜᱮ ᱠᱟᱱᱟ, ᱢᱟᱱᱮ ᱤᱭᱟᱹ ᱜᱮ ᱠᱟᱱᱟ, ᱦᱚᱲᱢᱚ ᱦᱟᱹᱴᱤᱧ ᱜᱮ ᱠᱟᱱᱟ᱾ ᱛᱚ ᱥᱮᱨᱮᱧ ᱟᱬᱛᱤ ᱟᱵᱚᱱᱟ, ᱟᱸᱡᱚᱢ ᱟᱵᱚᱱᱟ ᱡᱚᱜᱚᱱᱱᱟᱛᱷ ᱢᱩᱨᱢᱩ᱾ ᱡᱚᱜᱚᱱᱱᱟᱛᱷ ᱢᱩᱨᱢᱩ ᱡᱩᱫᱤ ᱥᱟᱯᱲᱟᱣ ᱨᱮ ᱢᱮᱱᱟᱭ ᱛᱟᱵᱚᱱ ᱠᱷᱟᱱ, ᱛᱟᱦᱚᱞᱮ ᱠᱷᱟᱱ ᱫᱮᱞᱟ, ᱱᱤᱛᱚᱜᱟᱜ ᱤᱭᱟᱹ ᱵᱟᱝ, ᱥᱮᱨᱮᱧ ᱟᱠᱷᱲᱟ ᱥᱮᱫ ᱜᱮ ᱞᱟᱦᱟ ᱦᱤᱡᱩᱜ ᱛᱟᱵᱚᱱ ᱢᱮ, ᱡᱚᱜᱚᱱᱱᱟᱛᱷ ᱢᱩᱨᱢᱩ᱾ ᱜᱚᱢᱠᱮ, ᱡᱚᱦᱟᱨ ᱜᱮ᱾ ᱦᱮᱸ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱜᱚᱢᱠᱮ ᱠᱚ, ᱛᱮᱦᱮᱧᱟᱜ ᱱᱚᱣᱟ ᱡᱟᱠᱟ ᱟᱠᱷᱲᱟ ᱨᱮᱵᱚᱱ ᱥᱮᱞᱮᱫ ᱟᱠᱟᱱᱟ᱾ ᱤᱧ ᱯᱟᱦᱴᱟ ᱥᱮᱫ ᱠᱷᱚᱱ ᱞᱟᱥᱟᱬᱦᱮᱫ ᱡᱚᱦᱟᱨᱤᱧ ᱪᱟᱞ ᱟᱵᱚᱱ ᱠᱟᱱᱟ᱾ ᱟᱨ ᱢᱤᱫᱴᱟᱝ ᱦᱩᱰᱤᱧ ᱢᱟᱪᱷᱟ ᱥᱮᱨᱮᱧ ᱟᱬᱛᱤᱭᱟᱵᱚ ᱠᱟᱱᱟ᱾ ᱟᱫᱚ ᱡᱚᱜᱚᱱᱱᱟᱛᱷ ᱢᱩᱨᱢᱩ ᱫᱚ ᱵᱟᱝᱟ, ᱤᱧ ᱫᱚ ᱡᱟᱱᱚᱠᱤᱱᱟᱛᱷ ᱦᱟᱸᱥᱫᱟ᱾ ᱜᱚᱢᱠᱮ ᱡᱚᱦᱟᱨ ᱜᱮ, ᱢᱟ ᱟᱸᱡᱚᱢᱚᱜ ᱠᱟᱱᱟ? ᱦᱮᱞᱳ, ᱦᱮᱞᱳ, ᱡᱚᱦᱟᱨ ᱜᱮ ᱜᱚᱢᱠᱮ, ᱟᱸᱡᱚᱢᱚᱜ ᱠᱟᱱᱟ? ᱦᱮᱸ ᱥᱟᱨ, ᱟᱸᱡᱚᱢᱚᱜ ᱠᱟᱱᱟ᱾ ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱵᱚᱣᱟᱜ ᱡᱟᱹᱛᱤ ᱫᱷᱚᱨᱢᱚ ᱫᱟᱨᱮ ᱜᱩᱡᱩᱜ ᱞᱮᱠᱟᱜᱮ ᱧᱮᱞᱚᱜ᱾ ᱪᱮᱫᱟᱜ ᱵᱟᱵᱚᱱ ᱨᱟᱜᱟ ᱫᱟᱫᱟᱭᱟ ᱟᱵᱚ ᱚᱱᱟ ᱧᱮᱞᱛᱮ? ᱪᱮᱫᱟᱜ ᱵᱟᱵᱚᱱ ᱨᱟᱜᱟ ᱫᱟᱫᱟᱭᱟ ᱟᱵᱚ ᱚᱱᱟ ᱧᱮᱞᱛᱮ? ᱵᱤᱨ ᱵᱩᱨᱩ ᱢᱮᱨᱚ ᱪᱮᱬᱮ ᱫᱟᱭᱟ ᱜᱮ ᱪᱚᱭᱚᱨᱟ᱾ ᱪᱮᱛᱮ ᱧᱮᱞᱛᱮ ᱨᱟᱜᱟᱱᱮ ᱦᱚᱨᱚ ᱱᱟᱹᱲᱤ ᱫᱟᱭᱟ ᱜᱮ᱾ ᱪᱮᱛᱮ ᱧᱮᱞᱛᱮ ᱨᱟᱜᱟᱱᱮ ᱦᱚᱨᱚ ᱱᱟᱹᱲᱤ ᱫᱟᱭᱟ ᱜᱮ᱾ ᱵᱤᱨ ᱵᱩᱨᱩ ᱢᱤᱨᱩ ᱪᱮᱬᱮ ᱨᱟᱜᱟᱱᱮ ᱦᱚᱨᱚ᱾ ᱫᱟᱨᱮ ᱜᱩᱡᱩᱜ ᱧᱮᱞ ᱛᱮᱨᱮ ᱨᱟᱜᱟᱱᱮ ᱦᱚᱨᱚ᱾ ᱫᱟᱨᱮ ᱜᱩᱡᱩᱜ ᱧᱮᱞ ᱛᱮᱨᱮ ᱨᱟᱜᱟᱱᱮ ᱦᱚᱨᱚ᱾ ᱟᱵᱚᱣᱟᱜ ᱡᱟᱹᱛᱤ ᱫᱷᱚᱨᱚᱢ ᱫᱟᱨᱮ ᱜᱩᱡᱩᱜ ᱞᱮᱠᱟᱜᱮ ᱧᱮᱞᱚᱜ᱾ ᱪᱮᱫᱟᱜ ᱵᱟᱵᱚᱱ ᱢᱟ ᱡᱚᱦᱟᱨ ᱜᱮ, ᱠᱷᱟᱴᱚ ᱢᱟᱪᱷᱟ ᱥᱮᱨᱮᱧ ᱱᱚᱰᱮ ᱜᱤᱧ ᱢᱩᱪᱟᱹᱫ ᱠᱮᱫᱟ᱾ ᱤᱧ ᱫᱚ ᱡᱟᱱᱚᱠᱤᱱᱟᱛᱷ ᱦᱟᱸᱥᱫᱟ᱾ ᱢᱟᱱᱚᱛᱟᱱ ᱡᱟᱱᱚᱠ᱾ ᱢᱟᱱᱚᱛᱟᱱ ᱡᱟᱱᱚᱠᱤᱱᱟᱛᱷ ᱦᱟᱸᱥᱫᱟ᱾ ᱱᱚᱰᱮ ᱥᱟᱣᱩᱱᱰ ᱦᱤᱡᱩᱜ ᱠᱟᱱᱟ᱾ ᱦᱮᱸ᱾ ᱵᱚᱱᱫᱚᱭ ᱢᱮ᱾ ᱦᱮᱸ ᱜᱚᱢᱠᱮ, ᱟᱸᱡᱚᱢᱚᱜ ᱠᱟᱱᱟ᱾ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱟᱭᱢᱟ ᱥᱟᱨᱦᱟᱣ ᱜᱮ ᱪᱟᱞ ᱦᱩᱭᱩᱜ ᱠᱟᱱᱟ᱾ ᱥᱟᱨᱦᱟᱣ ᱜᱮ ᱪᱟᱞ ᱦᱩᱭᱩᱜ ᱠᱟᱱᱟ᱾ ᱦᱟᱯᱮ ᱠᱟᱹᱴᱤᱡ ᱪᱟᱞᱟᱝ ᱜᱚᱱᱰᱚᱜᱳᱞ ᱟᱠᱟᱱᱟ ᱱᱟᱝ ᱠᱟᱹᱴᱤᱡ ᱨᱚᱲ ᱠᱚ᱾ ᱜᱚᱱᱰᱚᱜᱳᱞ ᱟᱠᱟᱱᱟ ᱱᱟᱝ ᱠᱟᱹᱴᱤᱡ ᱨᱚᱲ ᱠᱚ᱾ ᱦᱳᱭ, ᱦᱳᱭ᱾ ᱡᱟᱱᱚᱠᱤᱱᱟᱛᱷ ᱜᱚᱢᱠᱮ, ᱚᱠᱟ ᱠᱷᱚᱱ ᱮᱠᱳᱜ ᱠᱟᱱᱟ? ᱱᱚᱣᱟ ᱮᱠᱳᱜ ᱠᱟᱱ ᱫᱚ ᱫᱚᱢᱮ᱾ ᱴᱷᱤᱠ ᱜᱮᱭᱟ, ᱴᱷᱤᱠ ᱜᱮᱭᱟ, ᱨᱚᱲ ᱵᱤᱱ, ᱴᱷᱤᱠ ᱜᱮᱭᱟ, ᱨᱚᱲ ᱢᱮ ᱢᱟ᱾ ᱢᱟᱱᱚᱛᱟᱱ ᱡᱟᱱᱚᱠᱤ ᱦᱟᱸᱥᱫᱟ ᱜᱚᱢᱠᱮ, ᱟᱹᱰᱤ ᱟᱭᱢᱟ ᱥᱟᱨᱦᱟᱣ ᱚᱱᱚᱬᱦᱮ, ᱱᱚᱣᱟ ᱥᱮᱨᱮᱧ ᱠᱷᱟᱹᱛᱤᱨ᱾ ᱛᱚ ᱥᱮᱨᱮᱧ ᱫᱚ ᱟᱹᱰᱤ ᱱᱟᱯᱟᱭ ᱜᱮ ᱠᱟᱱᱟ᱾ ᱛᱚ ᱢᱤᱫᱴᱟᱝ ᱥᱮᱨᱮᱧ ᱨᱮ ᱢᱤᱫᱴᱟᱝ ᱩᱪᱷᱟᱹᱱ ᱫᱚᱦᱚ ᱠᱟᱜ ᱦᱩᱭᱩᱜᱼᱟ᱾ ᱡᱩᱫᱤ ᱟᱵᱚᱱ ᱡᱟᱦᱟᱸᱭ ᱜᱩᱱᱤᱡᱚᱱᱟᱜ ᱚᱞ ᱵᱚᱱ ᱥᱮᱨᱮᱧᱟ, ᱛᱟᱦᱚᱞᱮ ᱠᱷᱟᱱ ᱩᱱᱤᱭᱟᱜ ᱚᱞ ᱪᱮᱫ ᱞᱮᱠᱟ ᱢᱮᱱᱟᱜᱼᱟ, ᱚᱱᱠᱟ ᱵᱚᱱ ᱯᱷᱚᱞᱳᱭ ᱢᱟ ᱡᱮᱢᱚᱱ ᱛᱟᱭᱱᱚᱢ ᱫᱟᱨᱟᱢ ᱫᱤᱱ ᱨᱮ᱾ ᱛᱚᱵᱮ ᱚᱱᱟ ᱠᱚᱦᱚᱸ ᱵᱚᱱ ᱩᱭᱦᱟᱹᱨ ᱫᱚᱦᱚ ᱠᱟᱜᱼᱟ᱾ ᱱᱤᱭᱟᱹ ᱠᱟᱛᱷᱟ ᱛᱟᱦᱮᱸᱭᱮᱱᱟ᱾ ᱩᱱᱤ ᱪᱮᱫ ᱞᱮᱠᱟᱭ ᱚᱞ ᱟᱠᱟᱫᱟ, ᱚᱱᱟ ᱚᱞ ᱠᱚ ᱧᱮᱞ ᱠᱟᱛᱮ ᱠᱤᱱᱛᱩ ᱩᱱᱤᱭᱟᱜ ᱚᱱᱠᱟᱱᱟᱜ ᱜᱮᱵᱚᱱ ᱩᱪᱷᱟᱹᱱᱟ ᱟᱵᱚᱱᱟᱜ ᱱᱚᱣᱟ ᱟᱠᱷᱲᱟ ᱠᱚᱨᱮ ᱫᱚ᱾ ᱢᱟ ᱮᱱᱠᱷᱟᱱ ᱟᱹᱰᱤ ᱟᱹᱰᱤ ᱥᱟᱨᱦᱟᱣ, ᱡᱟᱱᱚᱠᱤᱱᱟᱛᱷ ᱦᱟᱸᱥᱫᱟ ᱜᱚᱢᱠᱮ᱾ ᱱᱤᱛᱚᱜ ᱫᱚ ᱟᱵᱚᱱ ᱴᱷᱮᱱ ᱥᱮᱴᱮᱨᱚᱜᱼᱟ ᱡᱟᱢᱵᱚᱱᱤ ᱠᱷᱚᱱ, ᱩᱱᱤ ᱡᱟᱢᱵᱚᱱᱤ ᱡᱷᱟᱲᱜᱨᱟᱢ, ᱱᱚᱰᱮ ᱠᱷᱚᱱᱮ ᱥᱮᱴᱮᱨᱚᱜ ᱠᱟᱱᱟ ᱱᱟᱝ ᱟᱵᱚᱱᱤᱡ ᱚᱱᱚᱬᱦᱤᱭᱟᱹ ᱩᱛᱩᱞ ᱦᱟᱸᱥᱫᱟ᱾ ᱩᱛᱩᱞ ᱦᱟᱸᱥᱫᱟ ᱟᱵᱚᱱ ᱴᱷᱮᱱᱮ ᱥᱮᱴᱮᱨᱚᱜᱼᱟ ᱟᱭᱟᱜ ᱚᱱᱚᱬᱦᱮ ᱟᱹᱜᱩ ᱠᱟᱛᱮ᱾ ᱩᱱᱤ ᱫᱚ ᱟᱵᱚᱱᱮ ᱟᱨᱛᱮ ᱟᱸᱡᱚᱢ ᱟᱵᱚᱱᱟ, ᱟᱢᱜᱮ ᱟᱢᱵᱮᱫᱠᱚᱨ, ᱟᱢᱜᱮ ᱟᱢᱵᱮᱫᱠᱚᱨ ᱚᱱᱚᱬᱦᱮ ᱩᱱᱤ ᱫᱚ ᱟᱨᱛᱮ ᱟᱸᱡᱚᱢ ᱟᱵᱚᱱᱟ᱾ ᱦᱮᱸ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ, ᱯᱟᱨᱥᱮᱛ, ᱥᱟᱶᱛᱮ ᱪᱟᱪᱟᱞᱤᱭᱟᱹ ᱠᱚ ᱥᱟᱱᱟᱢ ᱠᱚᱜᱮ, ᱥᱟᱶᱛᱮ ᱟᱸᱡᱚᱢᱤᱭᱟᱹ, ᱚᱱᱚᱲᱦᱤᱭᱟᱹ, ᱚᱱᱚᱞᱤᱭᱟᱹ ᱥᱟᱱᱟᱢ ᱠᱚᱜᱮ ᱤᱧ ᱯᱟᱦᱴᱟ ᱥᱮᱱ ᱠᱷᱚᱱᱟᱜ ᱢᱟᱹᱱ ᱢᱟᱱᱚᱛ ᱡᱚᱦᱟᱨ ᱪᱟᱞ ᱠᱟᱛᱮ ᱤᱧᱟᱹᱜ ᱜᱮᱧ ᱮᱛᱚᱦᱚᱵ ᱮᱫᱟ ᱛᱮᱦᱮᱧᱟᱜ ᱚᱱᱚᱬᱦᱮ᱾ ᱱᱤᱭᱟᱹ ᱪᱟᱸᱫᱚ ᱫᱚ ᱡᱮᱦᱮᱛᱩ ᱟᱢᱵᱮᱫᱠᱚᱨᱟᱜ ᱡᱟᱱᱟᱢ ᱫᱤᱱ ᱠᱟᱱᱟ, ᱚᱱᱟ ᱫᱤᱥᱟᱹ ᱠᱟᱛᱮ ᱜᱮ ᱱᱤᱭᱟᱹ ᱪᱟᱸᱫᱚ ᱫᱚ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱟᱢᱜᱮ ᱟᱢᱵᱮᱫᱠᱚᱨ᱾ 1891 ᱥᱟᱞ ᱤᱝᱨᱮᱡᱤ 14 ᱮᱯᱨᱤᱞ ᱢᱟᱹᱦᱤᱛ ᱦᱤᱞᱳᱜ ᱟᱢᱜᱮᱢ ᱡᱟᱱᱟᱢ ᱞᱮᱱᱟ ᱟᱢᱵᱮᱫᱠᱚᱨ, ᱞᱟᱛᱟᱨ ᱜᱟᱛᱟᱠ ᱟᱹᱰᱤ ᱨᱮᱸᱜᱮᱡ ᱱᱟᱪᱟᱨ ᱚᱲᱟᱜ ᱨᱮ᱾ 1947 ᱥᱟᱞ ᱨᱮ ᱵᱷᱟᱨᱚᱛ ᱫᱤᱥᱚᱢ ᱯᱷᱩᱨᱜᱟᱹᱞ ᱠᱟᱛᱮ ᱨᱮᱦᱚᱸ ᱵᱟᱝ ᱛᱟᱦᱮᱸ ᱠᱟᱱᱟ ᱟᱵᱚᱱᱟᱜ ᱞᱟᱦᱟᱛᱮ ᱫᱤᱥᱚᱢ ᱪᱟᱞᱟᱣ ᱟᱹᱱ ᱟᱹᱨᱤ ᱠᱚ᱾ ᱚᱞᱚᱜ ᱯᱟᱲᱦᱟᱣ ᱥᱮᱬᱟ ᱠᱟᱛᱮ ᱟᱢᱵᱮᱫᱠᱚᱨ ᱛᱮᱭᱟᱨ ᱠᱮᱫᱟᱢ ᱥᱚᱝᱵᱤᱫᱷᱟᱱ ᱨᱮᱱᱟᱜ ᱟᱢᱜᱮ ᱟᱹᱱ ᱟᱹᱨᱤ ᱠᱚ᱾ ᱧᱩᱛᱩᱢ ᱫᱚ ᱛᱟᱦᱮᱸ ᱠᱟᱱᱟ ᱟᱢᱟᱜ ᱰᱚᱠᱴᱚᱨ ᱵᱷᱤᱢᱨᱟᱣ ᱨᱟᱢᱡᱤ ᱟᱢᱵᱮᱫᱠᱚᱨ᱾ ᱵᱚᱸᱜᱟ ᱵᱩᱨᱩ ᱞᱮᱠᱟ ᱠᱚ ᱢᱟᱱᱟᱣ ᱠᱮᱫ ᱢᱮ ᱫᱤᱥᱚᱢ ᱛᱟᱞᱟ, ᱟᱢ ᱜᱮ ᱨᱮᱸᱜᱮᱡ ᱱᱟᱪᱟᱨ ᱦᱚᱲ᱾ ᱟᱢ ᱜᱮᱛᱚ ᱥᱚᱝᱵᱤᱫᱷᱟᱱ ᱨᱮ ᱨᱟᱠᱷᱟ ᱫᱚᱦᱚ ᱦᱚᱴᱚ ᱠᱟᱫᱟᱢ ᱨᱮᱸᱜᱮᱡ ᱱᱟᱪᱟᱨ ᱢᱟᱹᱱᱢᱤ ᱞᱟᱹᱜᱤᱫ ᱡᱚᱲᱚ᱾ ᱚᱱᱟ ᱛᱮᱜᱮ ᱛᱚ ᱛᱮᱦᱮᱧ ᱧᱟᱢ ᱮᱫᱟᱞᱮ ᱟᱹᱫᱤᱵᱟᱹᱥᱤ ᱥᱟᱱᱟᱢ ᱥᱚᱨᱠᱟᱨ ᱦᱟᱹᱴᱤᱧ ᱟᱢᱟᱜ ᱜᱮ ᱵᱟᱠᱷᱨᱟ ᱡᱩᱲᱟᱹ᱾ ᱛᱤᱥ ᱦᱚᱸ ᱵᱟᱝᱞᱮ ᱦᱤᱲᱤᱧ ᱢᱮᱭᱟ ᱟᱢ ᱜᱮ ᱟᱢᱵᱮᱫᱠᱚᱨ, ᱫᱤᱥᱚᱢ ᱛᱟᱞᱟ ᱟᱞᱮ ᱨᱮᱸᱜᱮᱡ ᱚᱨᱮᱡ ᱦᱚᱲ, ᱟᱢ ᱠᱷᱟᱹᱛᱤᱨ ᱞᱮ ᱡᱚᱢ ᱞᱚᱞᱚᱜ ᱠᱟᱱᱟ, ᱟᱞᱮ ᱠᱚᱜᱮ ᱛᱮᱦᱮᱧ ᱥᱟᱱᱟᱢ ᱪᱟᱹᱠᱨᱤ ᱦᱚᱲ᱾ ᱡᱚᱦᱟᱨᱟᱢ ᱠᱟᱱᱟᱞᱮ ᱟᱢ ᱜᱮ ᱟᱢᱵᱮᱫᱠᱚᱨ, ᱟᱞᱮ ᱜᱮ ᱥᱟᱱᱟᱢ ᱞᱟᱛᱟᱨ ᱜᱟᱛᱟᱠ ᱟᱹᱫᱤᱵᱟᱹᱥᱤ ᱦᱚᱲ᱾ ᱡᱟᱱᱟᱢ ᱢᱟᱦᱟ ᱟᱢᱟᱜ ᱢᱟᱱᱟᱣ ᱛᱟᱢᱟᱞᱮ ᱵᱚᱪᱷᱚᱨ ᱨᱮᱱᱟᱜ 14 ᱮᱯᱨᱤᱞ ᱦᱤᱞᱳᱜ ᱥᱟᱱᱟᱢ ᱟᱹᱫᱤᱵᱟᱹᱥᱤ ᱦᱚᱲ᱾ 1956 ᱥᱟᱞ ᱨᱮᱱᱟᱜ 6 ᱰᱤᱥᱮᱢᱵᱚᱨ ᱪᱟᱸᱫᱚ ᱟᱢᱵᱮᱫᱠᱚᱨ ᱟᱢᱜᱮᱢ ᱵᱚᱸᱜᱟ ᱛᱟᱞᱟᱭᱮᱱ ᱢᱟᱹᱱᱢᱤ ᱠᱚᱣᱟᱜ ᱚᱱᱛᱚᱨ ᱢᱚᱱᱮ ᱛᱟᱞᱟᱨᱮ ᱟᱢᱟᱜ ᱧᱩᱛᱩᱢ ᱥᱚᱱᱟ ᱵᱟᱨᱟᱠ ᱡᱩᱜᱽ ᱡᱩᱜᱽ ᱥᱟᱹᱨᱤᱜᱮ ᱜᱟᱜ ᱛᱟᱦᱮᱸᱱ᱾ 1956 ᱥᱟᱞ ᱨᱮᱱᱟᱜ 6 ᱰᱤᱥᱮᱢᱵᱚᱨ ᱪᱟᱸᱫᱚ ᱟᱢᱵᱮᱫᱠᱚᱨ ᱟᱢᱜᱮᱢ ᱵᱚᱸᱜᱟ ᱛᱟᱞᱟᱭᱮᱱ ᱢᱟᱹᱱᱢᱤ ᱠᱚᱣᱟᱜ ᱚᱱᱛᱚᱨ ᱢᱚᱱᱮ ᱛᱟᱞᱟᱨᱮ ᱟᱢᱟᱜ ᱧᱩᱛᱩᱢ ᱥᱚᱱᱟ ᱵᱟᱨᱟᱠ ᱡᱩᱜᱽ ᱡᱩᱜᱽ ᱥᱟᱹᱨᱤᱜᱮ ᱜᱟᱜ ᱛᱟᱦᱮᱸᱱ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱟᱱᱚᱛᱟᱱ ᱚᱛᱩᱞ ᱦᱟᱸᱥᱫᱟ ᱟᱢᱵᱮᱫᱠᱚᱨ ᱤᱫᱤ ᱠᱟᱛᱮ ᱚᱱᱚᱬᱦᱮ ᱟᱸᱡᱚᱢᱟᱫ ᱵᱚᱱᱟᱭ᱾ ᱛᱚ ᱟᱢᱵᱮᱫᱠᱚᱨ ᱫᱚ ᱩᱱᱤᱭᱟᱜ ᱥᱚᱝᱵᱤᱫᱷᱟᱱ ᱡᱟᱦᱟᱸ ᱟᱵᱚᱱᱮ ᱚᱞ ᱟᱠᱟᱫ ᱵᱚᱱᱟ ᱨᱮᱸᱜᱮᱡ ᱚᱨᱮᱡ ᱠᱚ ᱩᱭᱦᱟᱹᱨ ᱠᱟᱛᱮ, ᱥᱮ ᱩᱱᱤ ᱡᱟᱦᱟᱸ ᱵᱷᱟᱨᱚᱛ ᱵᱚᱨᱥᱚ ᱨᱮᱱᱟᱜ ᱱᱚᱣᱟ ᱢᱟᱱᱪᱤᱛᱨᱚ ᱨᱮ ᱟᱵᱚᱱᱟᱜ ᱢᱤᱫᱴᱟᱝ ᱨᱮᱸᱜᱮᱡ ᱚᱨᱮᱡ ᱦᱚᱲᱟᱜ ᱪᱤᱛᱟᱹᱨ ᱮ ᱟᱸᱠ ᱦᱚᱴᱚ ᱠᱟᱫᱟ, ᱚᱱᱟ ᱟᱸᱠ ᱫᱚ ᱟᱹᱰᱤ ᱫᱟᱢᱟᱱᱟᱜ ᱜᱮ ᱛᱟᱦᱮᱸ ᱠᱟᱱᱟ᱾ ᱢᱮᱱᱠᱷᱟᱱ ᱚᱱᱟ ᱪᱤᱛᱟᱹᱨ ᱛᱮᱦᱮᱧ ᱫᱷᱟᱹᱨᱤᱡ ᱟᱵᱚᱱ ᱴᱷᱤᱠ ᱡᱚᱣᱟᱜ ᱠᱟᱱᱟ ᱥᱮ ᱵᱟᱝ, ᱚᱱᱟ ᱫᱚ ᱟᱡ ᱫᱚ ᱵᱟᱹᱱᱩᱜ ᱮ ᱨᱮᱦᱚᱸ ᱟᱵᱚᱱ ᱩᱭᱦᱟᱹᱨ ᱵᱷᱟᱵᱽᱱᱟ ᱨᱮᱱᱟᱜ ᱢᱤᱫᱴᱟᱝ ᱱᱚᱰᱮ ᱢᱮᱱᱟᱜᱼᱟ᱾ ᱛᱚ ᱩᱛᱩᱞ ᱦᱟᱸᱥᱫᱟ, ᱟᱵᱚᱱ ᱟᱢᱜᱮ ᱟᱢᱵᱮᱫᱠᱚᱨ ᱚᱱᱚᱬᱦᱮ ᱚᱞ ᱠᱟᱛᱮ, ᱯᱟᱲᱦᱟᱣ ᱠᱟᱛᱮ ᱟᱵᱚᱱᱮ ᱟᱸᱡᱚᱢᱟᱫ ᱵᱚᱱᱟ᱾ ᱥᱟᱨᱦᱟᱣ ᱜᱮ ᱩᱛᱩᱞ ᱦᱟᱸᱥᱫᱟ ᱜᱚᱢᱠᱮ᱾ ᱢᱟ ᱮᱱᱠᱷᱟᱱ ᱟᱨᱦᱚᱸ ᱛᱟᱭᱚᱢ ᱫᱟᱨᱟᱢ ᱫᱤᱱ ᱨᱮ ᱱᱚᱣᱟ ᱟᱠᱷᱲᱟ ᱨᱮ ᱥᱮᱴᱮᱨᱚᱜ ᱞᱟᱹᱜᱤᱫ ᱱᱮᱦᱚᱨ ᱫᱚᱦᱚᱭᱮᱱᱟ᱾ ᱱᱤᱛᱚᱜ ᱫᱚ ᱟᱵᱚᱱ ᱴᱷᱮᱱᱮ ᱥᱮᱴᱮᱨᱚᱜᱼᱟ ᱪᱟᱸᱫᱽᱨᱟᱭ ᱠᱤᱥᱠᱩ᱾ ᱪᱟᱸᱫᱽᱨᱟᱭ ᱠᱤᱥᱠᱩᱭ ᱥᱮᱴᱮᱨᱚᱜᱼᱟ ᱟᱵᱚᱱ ᱴᱷᱮᱱ᱾ ᱩᱱᱤ ᱫᱚᱭ ᱥᱮᱴᱮᱨᱚᱜ ᱠᱟᱱᱟ ᱨᱚᱜᱷᱩᱱᱟᱛᱷᱫᱤ, ᱩᱲᱤᱥᱥᱟ ᱠᱷᱚᱱ, ᱵᱚᱦᱚᱲᱫᱟ, ᱩᱲᱤᱥᱥᱟ ᱠᱷᱚᱱᱮ ᱥᱮᱴᱮᱨᱚᱜ ᱠᱟᱱᱟ᱾ ᱩᱱᱤᱭᱟᱜ ᱚᱞ ᱫᱚ ᱦᱩᱭᱩᱜ ᱠᱟᱱᱟ ᱱᱟᱝ ᱴᱷᱤᱠᱟᱹᱱ ᱵᱟᱹᱱᱩᱜ ᱡᱤᱣᱤ᱾ ᱱᱚᱜᱼᱚ ᱱᱚᱣᱟ ᱡᱤᱣᱤ ᱟᱵᱚᱱᱟᱜ ᱫᱚ ᱴᱷᱤᱠᱟᱹᱱ ᱫᱚ ᱵᱟᱹᱱᱩᱜ ᱟᱱᱟᱝ᱾ ᱦᱟᱯᱮ ᱟᱡ ᱪᱮᱫ ᱞᱮᱠᱟ ᱟᱵᱚᱱ ᱴᱷᱮᱱ ᱟᱹᱱᱟᱹᱭᱠᱟᱹᱣᱮ, ᱵᱷᱟᱵᱽ ᱵᱷᱟᱵᱽᱱᱟᱭ ᱪᱟᱞᱟᱜ ᱵᱚᱱᱟ, ᱟᱯᱮ ᱵᱚᱱ ᱟᱸᱡᱚᱢ ᱞᱮᱜᱮ᱾ ᱴᱷᱤᱠᱟᱹᱱ ᱵᱟᱹᱱᱩᱜ ᱡᱤᱣᱤ᱾ ᱡᱚᱛᱚ ᱠᱚᱜᱮ ᱥᱟᱹᱜᱩᱱ ᱜᱚᱰ ᱡᱚᱦᱟᱨ᱾ ᱜᱚᱢᱠᱮ, ᱟᱣᱟᱡᱽ ᱟᱸᱡᱚᱢᱚᱜ ᱠᱟᱱᱟ ᱛᱚ? ᱴᱷᱤᱠ ᱜᱮᱭᱟ᱾ ᱜᱚᱢᱠᱮ, ᱟᱣᱟᱡᱽ ᱟᱸᱡᱚᱢᱚᱜ ᱠᱟᱱᱟ ᱛᱚ? ᱪᱮᱠ ᱠᱮᱜᱼᱟ ᱞᱤᱧ᱾ ᱦᱮᱸ, ᱴᱷᱤᱠ ᱜᱮᱭᱟ, ᱟᱸᱡᱚᱢᱚᱜ ᱠᱟᱱᱟ᱾ ᱡᱚᱛᱚ ᱠᱚᱜᱮ ᱥᱟᱹᱜᱩᱱ ᱥᱤᱸᱜᱟᱹᱲ᱾ ᱤᱧ ᱜᱮ ᱪᱟᱸᱫᱽᱨᱟᱭ ᱠᱤᱥᱠᱩ, ᱵᱷᱚᱸᱡᱽ ᱫᱤᱥᱚᱢ ᱵᱩᱨᱩ ᱠᱚᱪᱟ ᱵᱟᱵᱚᱱ ᱜᱷᱟᱹᱴᱤ᱾ ᱵᱩᱨᱩ ᱜᱟᱡᱟᱲ ᱩᱥᱩᱞ ᱫᱟᱨᱮ ᱠᱷᱚᱱ ᱛᱤᱨᱤᱞ ᱛᱟᱨᱚᱵ ᱵᱟᱹᱠᱩ ᱛᱤᱭᱩᱜ ᱟᱠᱟᱫ ᱞᱮᱠᱟ, ᱤᱧᱟᱹᱜ ᱢᱚᱱᱮ ᱚᱱᱛᱚᱨ ᱠᱷᱚᱱ ᱵᱟᱹᱠᱩ ᱛᱤᱭᱩᱜ ᱟᱠᱟᱫ ᱱᱚᱣᱟ ᱚᱱᱚᱬᱦᱮ ᱟᱯᱮ ᱠᱚ ᱥᱟᱢᱟᱝ ᱨᱤᱧ ᱥᱚᱫᱚᱨ ᱠᱮᱜᱼᱟ᱾ ᱢᱟ ᱛᱚᱵᱮ, ᱯᱷᱩᱲᱩᱜ ᱯᱮᱨᱮᱡ ᱠᱷᱟᱞᱟᱜ ᱯᱮᱨᱮᱡ ᱡᱚᱢ ᱦᱟᱹᱴᱤᱧ ᱠᱮᱫ ᱞᱮᱠᱟ ᱡᱚᱛᱚ ᱠᱚᱛᱮ ᱜᱮᱵᱚᱱ ᱟᱸᱡᱚᱢ ᱥᱟᱢᱜᱮᱭᱟ᱾ ᱟᱹᱞᱤᱧᱟᱜ ᱚᱱᱚᱬᱦᱮ ᱨᱮᱱᱟᱝ ᱵᱟᱭᱱᱟ ᱫᱚ ᱦᱩᱭᱩᱜ ᱠᱟᱱᱟ ᱴᱷᱤᱠᱟᱹᱬ ᱵᱟᱹᱱᱩᱜ ᱡᱤᱣᱤ᱾ ᱦᱤᱥᱟᱹ ᱥᱩᱭᱟᱹ ᱟᱹᱲᱤᱥ ᱟᱹᱯᱟᱹᱲᱤᱥ, ᱦᱤᱥᱟᱹ ᱥᱩᱭᱟᱹ ᱟᱹᱲᱤᱥ ᱟᱹᱯᱟᱹᱲᱤᱥ, ᱪᱟᱜ ᱮᱢ ᱱᱚᱝᱠᱟ ᱟᱢ ᱫᱚ ᱢᱟᱱᱩᱥ, ᱜᱚᱨᱚᱵ ᱫᱷᱚᱪᱚᱨ ᱠᱟᱹᱦᱤᱥ ᱢᱚᱱᱮ, ᱪᱟᱜ ᱟᱢ ᱫᱚ ᱱᱚᱝᱠᱟ ᱜᱷᱟᱱᱮ᱾ ᱦᱤᱥᱟᱹ ᱥᱩᱭᱟᱹ ᱟᱹᱲᱤᱥ ᱟᱹᱯᱟᱹᱲᱤᱥ, ᱪᱟᱜ ᱮᱢ ᱱᱚᱝᱠᱟ ᱟᱢ ᱫᱚ ᱢᱟᱱᱩᱥ, ᱜᱚᱨᱚᱵ ᱫᱷᱚᱪᱚᱨ ᱠᱟᱹᱦᱤᱥ ᱢᱚᱱᱮ, ᱪᱟᱜ ᱟᱢ ᱫᱚ ᱱᱚᱝᱠᱟ ᱜᱷᱟᱱᱮ᱾ ᱵᱟᱨ ᱯᱮ ᱫᱤᱱ ᱜᱮᱪᱚ ᱢᱮᱱᱟᱢ ᱱᱚᱣᱟ ᱫᱷᱟᱹᱨᱛᱤ ᱨᱮ, ᱪᱮᱫᱟᱜ ᱟᱢ ᱫᱚ ᱱᱚᱝᱠᱟ ᱡᱟᱞᱟ ᱡᱟᱢᱞᱟ ᱨᱮ? ᱵᱟᱨ ᱯᱮ ᱫᱤᱱ ᱜᱮᱪᱚ ᱢᱮᱱᱟᱢ ᱱᱚᱣᱟ ᱫᱷᱟᱹᱨᱛᱤ ᱨᱮ, ᱪᱮᱫᱟᱜ ᱟᱢ ᱫᱚ ᱱᱚᱝᱠᱟ ᱡᱟᱞᱟ ᱡᱟᱢᱞᱟ ᱨᱮ? ᱚᱠᱚᱭᱮ ᱵᱟᱲᱟᱭ ᱚᱠᱟ ᱫᱚ ᱢᱩᱪᱟᱹᱫ ᱧᱮᱯᱮᱞ, ᱚᱠᱚᱭᱮ ᱵᱟᱰᱟᱭ ᱚᱠᱟ ᱫᱚ ᱢᱩᱪᱟᱹᱫ ᱨᱚᱯᱚᱲ, ᱚᱠᱚᱭᱮ ᱵᱟᱰᱟᱭ ᱚᱠᱟ ᱫᱚ ᱢᱩᱪᱟᱹᱫ ᱧᱮᱯᱮᱞ, ᱚᱠᱚᱭᱮ ᱵᱟᱰᱟᱭ ᱚᱠᱟ ᱪᱚ ᱢᱩᱪᱟᱹᱫ ᱨᱚᱯᱚᱲ᱾ ᱵᱟᱹᱥᱭᱟᱹᱢ ᱪᱟᱸᱫᱚ ᱯᱟᱪᱷᱮ ᱨᱤᱢᱤᱞ ᱨᱮ ᱩᱠᱩ ᱥᱟᱹᱨᱤ, ᱰᱟᱦᱟᱨ ᱟᱲᱮ ᱰᱚᱜᱚᱨ ᱵᱟᱦᱟ ᱯᱟᱪᱷᱮ ᱵᱷᱩᱴᱩᱜ ᱨᱮᱜᱮ ᱵᱚᱪᱮᱫ ᱥᱟᱹᱨᱤ᱾ ᱚᱠᱚᱭᱮ ᱵᱟᱰᱟᱭ ᱚᱠᱟ ᱫᱚ ᱢᱩᱪᱟᱹᱫ ᱧᱮᱯᱮᱞ, ᱚᱠᱚᱭᱮ ᱵᱟᱰᱟᱭ ᱚᱠᱟ ᱪᱚ ᱢᱩᱪᱟᱹᱫ ᱨᱚᱯᱚᱲ᱾ ᱵᱟᱹᱥᱭᱟᱹᱢ ᱪᱟᱸᱫᱚ ᱯᱟᱪᱷᱮ ᱨᱤᱢᱤᱞ ᱨᱮ ᱩᱠᱩ ᱥᱟᱹᱨᱤ, ᱰᱟᱦᱟᱨ ᱟᱲᱮ ᱰᱚᱜᱚᱨ ᱵᱟᱦᱟ ᱯᱟᱪᱷᱮ ᱵᱷᱩᱴᱩᱜ ᱨᱮᱜᱮ ᱵᱚᱪᱮᱫ ᱥᱟᱹᱨᱤ᱾ ᱨᱟᱹᱥᱠᱟᱹ ᱡᱚᱝ ᱢᱮ, ᱞᱟᱸᱫᱟ ᱡᱚᱝ ᱢᱮ ᱱᱤᱛᱚᱜ ᱟᱢ ᱫᱚ, ᱱᱤᱛᱚᱜ ᱢᱮᱱᱟᱜ ᱯᱟᱪᱷᱮ ᱜᱟᱯᱟ ᱵᱟᱹᱱᱩᱜ ᱡᱤᱣᱤ ᱛᱟᱢ ᱫᱚ᱾ ᱨᱟᱹᱥᱠᱟᱹ ᱡᱚᱝ ᱢᱮ, ᱞᱟᱸᱫᱟ ᱡᱚᱝ ᱢᱮ ᱱᱤᱛᱚᱜ ᱟᱢ ᱫᱚ, ᱱᱤᱛᱚᱜ ᱢᱮᱱᱟᱜ ᱯᱟᱪᱷᱮ ᱜᱟᱯᱟ ᱵᱟᱹᱱᱩᱜ ᱡᱤᱣᱤ ᱛᱟᱢ ᱫᱚ᱾ ᱡᱤᱣᱤᱭᱟᱜ ᱢᱟ ᱴᱷᱤᱠᱟᱹᱬ ᱵᱟᱹᱱᱩᱜ ᱱᱚᱣᱟ ᱦᱟᱥᱟ ᱦᱚᱲᱢᱚ ᱨᱮ, ᱡᱤᱣᱤᱭᱟᱜ ᱢᱟ ᱴᱷᱤᱠᱟᱹᱬ ᱵᱟᱹᱱᱩᱜ ᱱᱚᱣᱟ ᱦᱟᱥᱟ ᱦᱚᱲᱢᱚ ᱨᱮ, ᱯᱟᱪᱷᱮ ᱩᱰᱟᱹᱣ ᱵᱟᱹᱜᱤᱭᱟᱢᱟᱭ ᱱᱟᱣᱟ ᱡᱩᱣᱟᱹᱱ ᱚᱢᱚᱲ ᱨᱮ᱾ ᱡᱤᱣᱤᱭᱟᱜ ᱢᱟ ᱴᱷᱤᱠᱟᱹᱬ ᱵᱟᱹᱱᱩᱜ ᱱᱚᱣᱟ ᱦᱟᱥᱟ ᱦᱚᱲᱢᱚ ᱨᱮ, ᱯᱟᱪᱷᱮ ᱩᱰᱟᱹᱣ ᱵᱟᱹᱜᱤᱭᱟᱢᱟᱭ ᱱᱟᱣᱟ ᱡᱩᱣᱟᱹᱱ ᱚᱢᱚᱲ ᱨᱮ᱾ ᱛᱤᱱᱟᱹᱜ ᱫᱤᱱ ᱪᱚᱢ ᱛᱟᱦᱮᱱ ᱱᱩᱠᱩ ᱦᱚᱲ ᱥᱟᱶ, ᱪᱮᱫᱟᱜ ᱵᱟᱢ ᱨᱚᱲ ᱞᱟᱸᱫᱟᱭ ᱡᱚᱛᱚ ᱦᱚᱲ ᱥᱟᱶ? ᱛᱤᱱᱟᱹᱜ ᱫᱤᱱ ᱪᱚᱢ ᱛᱟᱦᱮᱱ ᱱᱩᱠᱩ ᱦᱚᱲ ᱥᱟᱶ, ᱪᱮᱫᱟᱜ ᱵᱟᱢ ᱨᱚᱲ ᱞᱟᱸᱫᱟᱭ ᱡᱚᱛᱚ ᱦᱚᱲ ᱥᱟᱶ? ᱛᱟᱦᱮᱸ ᱠᱚᱜ ᱢᱮ ᱡᱚᱴᱟᱣ ᱯᱚᱴᱟᱣ ᱡᱤᱣᱤᱫ ᱡᱤᱵᱚᱱ ᱨᱮ, ᱛᱟᱦᱮᱸ ᱠᱚᱜ ᱢᱮ ᱡᱚᱴᱟᱣ ᱯᱚᱴᱟᱣ ᱡᱤᱣᱤᱫ ᱡᱤᱵᱚᱱ ᱨᱮ, ᱠᱚᱨᱚᱢ ᱜᱮ ᱚᱢᱚᱨ ᱛᱟᱦᱮᱱ ᱦᱚᱲᱢᱚ ᱢᱟ ᱢᱮᱥᱟᱜ ᱦᱟᱥᱟ ᱫᱷᱩᱲᱤ ᱨᱮ᱾ ᱠᱚᱨᱢᱚ ᱜᱮ ᱚᱢᱚᱨ ᱛᱟᱦᱮᱱ ᱦᱚᱲᱢᱚ ᱢᱟ ᱢᱮᱥᱟᱜ ᱦᱟᱥᱟ ᱫᱷᱩᱲᱤ ᱨᱮ᱾ ᱵᱟᱨ ᱯᱮ ᱫᱤᱱ ᱜᱮᱪᱚᱢ ᱢᱮᱱᱟᱢ ᱱᱚᱣᱟ ᱫᱷᱟᱹᱨᱛᱤ ᱨᱮ, ᱵᱟᱨ ᱯᱮ ᱫᱤᱱ ᱜᱮᱪᱚᱢ ᱢᱮᱱᱟᱢ ᱱᱚᱣᱟ ᱫᱷᱟᱹᱨᱛᱤ ᱨᱮ, ᱪᱮᱫᱟᱜ ᱵᱟᱢ ᱨᱚᱲ ᱞᱟᱸᱫᱟᱭ ᱡᱚᱛᱚ ᱦᱚᱲ ᱥᱟᱶ? ᱚᱠᱚᱭᱮ ᱵᱟᱰᱟᱭ ᱚᱠᱟ ᱫᱚ ᱢᱩᱪᱟᱹᱫ ᱧᱮᱯᱮᱞ, ᱚᱠᱚᱭᱮ ᱵᱟᱰᱟᱭ ᱚᱠᱟ ᱫᱚ ᱢᱩᱪᱟᱹᱫ ᱨᱚᱯᱚᱲ? ᱵᱟᱹᱥᱭᱟᱹᱢ ᱪᱟᱸᱫᱚ ᱯᱟᱪᱷᱮ ᱨᱤᱢᱤᱞ ᱨᱮ ᱩᱠᱩ ᱥᱟᱹᱨᱤ, ᱰᱟᱦᱟᱨ ᱟᱲᱮ ᱰᱚᱜᱚᱨ ᱵᱟᱦᱟ ᱯᱟᱪᱷᱮ ᱵᱷᱩᱴᱩᱜ ᱨᱮᱜᱮ ᱵᱚᱪᱮᱫ ᱥᱟᱹᱨᱤ᱾ ᱛᱟᱦᱮᱸ ᱠᱚᱜ ᱢᱮ ᱡᱚᱴᱟᱣ ᱯᱚᱴᱟᱣ ᱡᱤᱣᱤᱫ ᱡᱤᱵᱚᱱ ᱨᱮ, ᱠᱚᱨᱢᱚ ᱜᱮ ᱚᱢᱚᱨ ᱛᱟᱦᱮᱱ ᱦᱚᱲᱢᱚ ᱢᱟ ᱢᱮᱥᱟᱜ ᱦᱟᱥᱟ ᱫᱷᱩᱲᱤ ᱨᱮ᱾ ᱢᱟ ᱛᱚᱵᱮ ᱡᱚᱛᱚ ᱠᱚᱜᱮ ᱥᱟᱹᱜᱩᱱ ᱜᱚᱰ ᱡᱚᱦᱟᱨ᱾ ᱟᱹᱞᱤᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟᱱᱚᱛᱟᱱ ᱪᱟᱸᱫᱽᱨᱟᱭ ᱠᱤᱥᱠᱩ ᱟᱹᱰᱤ ᱱᱟᱯᱟᱭ ᱢᱤᱫᱴᱟᱝ ᱚᱱᱚᱬᱦᱮ ᱟᱵᱚᱱ ᱟᱬᱛᱤ ᱟᱸᱡᱚᱢᱟᱫ ᱵᱚᱱᱟ᱾ ᱛᱚ ᱩᱲᱤᱥᱥᱟ ᱠᱷᱚᱱᱮ ᱥᱮᱴᱮᱨ ᱞᱮᱱᱟ᱾ ᱩᱲᱤᱥᱥᱟ ᱨᱮᱱ ᱡᱟᱦᱟᱸ ᱚᱱᱚᱬᱦᱤᱭᱟᱹ ᱠᱚ ᱢᱮᱱᱟᱜ ᱠᱚ ᱛᱟᱵᱚᱱᱟ, ᱱᱩᱠᱩ ᱫᱚ ᱜᱩᱱ ᱢᱟᱱᱟᱣ ᱜᱮ ᱥᱟᱨᱦᱟᱣ ᱠᱚ ᱦᱩᱭᱩᱜᱼᱟ᱾ ᱠᱟᱨᱚᱱ ᱦᱩᱭᱩᱜ ᱠᱟᱱᱟ, ᱩᱱᱠᱩ ᱠᱤᱪᱷᱩ ᱠᱤᱪᱷᱩ ᱟᱵᱚᱱ ᱠᱚ ᱵᱷᱤᱛᱨᱤ ᱨᱮ ᱱᱚᱜᱼᱚᱭ ᱡᱮ ᱢᱤᱫᱴᱟᱝ ᱚᱱᱚᱬᱦᱮ ᱯᱟᱲᱦᱟᱣ ᱠᱷᱟᱹᱛᱤᱨ ᱟᱵᱚ ᱱᱩᱠᱩ ᱥᱟᱞᱟᱜ ᱢᱤᱫᱴᱟᱝ ᱥᱟᱹᱜᱟᱹᱭ ᱟᱵᱚᱱ ᱵᱚᱱ ᱟᱹᱭᱠᱟᱹᱣ ᱧᱟᱢ ᱮᱫᱟ᱾ ᱚᱱᱛᱮᱱᱟᱜ ᱚᱱᱚᱬᱦᱮ, ᱱᱚᱛᱮᱱᱟᱜ ᱚᱱᱚᱬᱦᱮ, ᱦᱟᱱᱛᱮᱱᱟᱜ ᱚᱱᱚᱬᱦᱮ, ᱵᱷᱟᱵᱽ ᱵᱷᱟᱵᱽᱱᱟ ᱪᱮᱫ ᱠᱚ ᱟᱵᱚᱱ ᱴᱷᱮᱱ ᱢᱤᱫ ᱴᱷᱮᱱ ᱦᱮᱡ ᱠᱟᱛᱮ ᱴᱷᱩᱞᱩᱜ ᱠᱟᱱᱟ, ᱱᱚᱣᱟ ᱴᱷᱩᱞᱩᱜ ᱠᱟᱱ ᱵᱷᱟᱵᱽ ᱵᱷᱟᱵᱽᱱᱟ ᱜᱮ ᱠᱤᱱᱛᱩ ᱟᱵᱚᱱ ᱫᱚ ᱢᱤᱫ ᱫᱤᱱ ᱦᱤᱞᱳᱜ ᱮ ᱥᱨᱤᱥᱴᱤ ᱨᱮᱱᱟᱜ ᱦᱚᱨᱟ ᱨᱮ ᱥᱟᱶᱦᱮᱫ ᱮ ᱦᱟᱨᱟ ᱵᱩᱨᱩᱭᱟ ᱢᱮᱱᱛᱮ ᱤᱧᱟᱹᱜ ᱯᱟᱹᱛᱭᱟᱹᱣ᱾ ᱪᱟᱸᱫᱽᱨᱟᱭ ᱠᱤᱥᱠᱩ, ᱟᱹᱰᱤ ᱟᱹᱰᱤ ᱥᱟᱨᱦᱟᱣ᱾ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱚᱱᱚᱬᱦᱮ ᱟᱹᱜᱩ ᱠᱟᱛᱮ ᱱᱚᱣᱟ ᱟᱠᱷᱲᱟ ᱛᱮᱢ ᱥᱮᱴᱮᱨᱚᱜ ᱛᱟᱵᱚᱱᱟ᱾ ᱢᱟ ᱮᱱᱠᱷᱟᱱ ᱥᱟᱨᱦᱟᱣ ᱜᱮ᱾ ᱱᱤᱛᱚᱜ ᱫᱚ ᱟᱵᱚᱱ ᱴᱷᱮᱱ ᱚᱱᱚᱬᱦᱮ ᱯᱟᱲᱦᱟᱣ ᱞᱟᱹᱜᱤᱫ ᱛᱮ ᱦᱚᱦᱚᱣᱟᱭ ᱦᱩᱭᱩᱜ ᱠᱟᱱᱟ ᱴᱤᱠᱟᱹᱨᱟᱢ ᱴᱩᱰᱩ᱾ ᱴᱤᱠᱟᱹᱨᱟᱢ ᱴᱩᱰᱩ, ᱩᱱᱤ ᱦᱚᱸ ᱜᱩᱭᱫᱟᱹ ᱨᱤᱱᱤᱡ, ᱡᱷᱟᱲᱜᱨᱟᱢ ᱨᱤᱱᱤᱡ ᱠᱟᱱᱟᱭ ᱴᱤᱠᱟᱹᱨᱟᱢ ᱴᱩᱰᱩ᱾ ᱪᱷᱟᱴᱯᱟᱴᱟᱣ, ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱪᱷᱟᱴᱯᱟᱴᱟᱣ, ᱴᱤᱠᱟᱹᱨᱟᱢ ᱴᱩᱰᱩ᱾ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱥᱟᱶᱛᱮ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱬᱦᱤᱭᱟᱹ ᱜᱚᱢᱠᱮ ᱠᱚ, ᱥᱟᱱᱟᱢ ᱠᱚᱜᱮ ᱜᱩᱱ ᱢᱟᱱᱟᱣ ᱢᱟᱱᱚᱛ ᱡᱚᱦᱟᱨ ᱪᱟᱞ ᱠᱟᱛᱮ ᱚᱱᱚᱬᱦᱮᱧ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱪᱷᱟᱴᱯᱟᱴᱟᱣ᱾ ᱜᱟᱨᱦᱟ ᱢᱮᱞᱟᱱ ᱴᱷᱟᱹᱠᱩᱨᱟᱜ ᱯᱤᱨᱛᱷᱤᱢᱤ, ᱥᱮᱯᱮᱧ ᱡᱤᱣᱤ ᱤᱧᱟᱜ ᱟᱫᱢᱟ ᱫᱟᱜ ᱜᱷᱟᱱᱮ ᱡᱤᱭᱚᱱ ᱯᱟᱹᱣᱲᱤ ᱨᱮ᱾ ᱨᱟᱦᱟᱣ ᱡᱟᱸᱜᱟ ᱛᱷᱟᱠᱟᱣ ᱦᱚᱲᱢᱚ, ᱮᱱᱦᱚᱸ ᱠᱚᱭᱚᱜ ᱜᱮ ᱥᱟᱱᱟᱧ ᱥᱤᱧ ᱪᱟᱸᱫᱚ᱾ ᱵᱩᱨᱩ ᱥᱚᱸᱜᱟ ᱨᱟᱠᱟᱵ ᱟᱡᱟᱜ, ᱵᱟᱞᱮ ᱵᱟᱞᱮ ᱥᱟᱹᱜᱩᱱ ᱥᱟᱡᱟᱜ, ᱡᱮᱜᱮᱫ ᱡᱮᱜᱮᱫ ᱟᱝᱜᱽᱨᱟ ᱵᱟᱦᱟ, ᱦᱚᱭ ᱫᱟᱜ ᱦᱟᱥᱟ ᱛᱮᱨᱟᱝ, ᱱᱤᱡᱟᱞᱟ ᱠᱚᱭᱚᱜ ᱤᱧᱟᱜ ᱡᱤᱣᱤ ᱡᱤᱭᱟᱹᱲ ᱤᱫᱤ᱾ ᱠᱟᱲᱟᱝ ᱧᱩᱛᱟᱹᱛ ᱪᱮᱨᱮᱫ ᱡᱩᱸᱰᱤ ᱫᱮᱦᱮ ᱞᱮᱠᱟ ᱪᱷᱟᱴᱯᱟᱴᱟᱣᱚᱜᱼᱟ ᱤᱧᱟᱜ ᱡᱤᱣᱤ᱾ ᱥᱮᱨᱢᱟ ᱟᱧᱪᱟᱨ ᱫᱟᱱᱟᱝ ᱟᱡᱟᱜ, ᱨᱩᱠᱟᱹ ᱥᱩᱠᱟᱹ ᱵᱟᱹᱭᱦᱟᱹᱲ ᱥᱤᱯᱟᱲᱟᱜ ᱰᱷᱮᱞᱠᱟ ᱨᱤᱢᱤᱞ, ᱥᱟᱞ ᱢᱮᱥᱟᱞ ᱯᱚᱨᱚᱭ ᱡᱮᱜᱮᱫ ᱥᱟᱥᱟᱝ, ᱚᱦᱨᱟᱣ ᱟᱝᱜᱽᱨᱟ ᱵᱟᱦᱟ, ᱨᱤᱴᱤ ᱠᱩᱭᱟᱹ ᱜᱩᱨᱞᱟᱹᱣ ᱟᱦᱞᱟ, ᱦᱚᱭ ᱫᱟᱜ ᱦᱟᱥᱟ ᱟᱞᱚᱠ ᱤᱧᱟᱜ ᱡᱤᱣᱤ ᱞᱤᱸᱵᱚᱫ ᱤᱫᱤ᱾ ᱰᱟᱹᱰᱤ ᱫᱟᱜ ᱨᱮ ᱥᱟᱹᱜᱩᱱ ᱥᱩᱯᱟᱹᱲᱤ, ᱚᱛᱟ ᱩᱱᱩᱢ ᱵᱷᱩᱲᱠᱟᱹᱣ ᱞᱮᱠᱟ ᱪᱷᱟᱴᱯᱟᱴᱟᱣᱚᱜᱼᱟ ᱤᱧᱟᱜ ᱡᱤᱣᱤ᱾ ᱤᱧᱟᱜ ᱚᱱᱚᱬᱦᱮ ᱫᱚ ᱢᱩᱪᱟᱹᱫ᱾ ᱥᱟᱱᱟᱢ ᱠᱚᱜᱮ ᱡᱚᱦᱟᱨ᱾ ᱟᱵᱚᱱ ᱱᱚᱣᱟ ᱚᱱᱚᱬᱦᱮ ᱟᱸᱡᱚᱢ ᱠᱟᱛᱮ ᱪᱷᱟᱴᱯᱟᱴᱟᱣ ᱜᱮ ᱟᱵᱚᱱᱟᱜ ᱚᱱᱛᱚᱨ ᱢᱚᱱᱮ ᱡᱤᱣᱤ ᱦᱚᱸ ᱟᱹᱭᱠᱟᱹᱜ ᱠᱟᱱᱟ᱾ ᱪᱮᱫᱟᱜ ᱥᱮ ᱩᱱᱟᱹᱜ ᱜᱚᱨᱚᱢ ᱦᱚᱸ ᱜᱚᱨᱚᱢ ᱠᱟᱱᱟ, ᱟᱨ ᱚᱱᱛᱚᱨ ᱢᱚᱱᱮ ᱡᱤᱣᱤ ᱫᱚ ᱱᱚᱰᱮ ᱫᱚ ᱟᱹᱰᱤ ᱠᱚᱡ ᱜᱮ ᱟᱵᱚᱱᱟᱜ ᱱᱟᱱᱟ ᱨᱚᱠᱚᱢ ᱡᱤᱱᱤᱥ ᱠᱚ ᱵᱟᱝ ᱧᱟᱢᱮᱱ, ᱱᱚᱣᱟ ᱵᱷᱟᱵᱽᱱᱟ ᱛᱮ ᱟᱵᱚᱱ ᱦᱚᱸ ᱪᱷᱟᱴᱯᱟᱴᱟᱜ ᱠᱟᱱ ᱛᱟᱵᱚᱱᱟ ᱚᱱᱛᱚᱨ ᱢᱚᱱᱮ ᱡᱤᱣᱤ ᱦᱚᱸ᱾ ᱛᱚ ᱴᱤᱠᱟᱹᱨᱟᱢ ᱴᱩᱰᱩ, ᱟᱵᱚᱱ ᱪᱷᱟᱴᱯᱟᱴᱟᱣ ᱚᱱᱚᱬᱦᱮ ᱟᱬᱛᱤ ᱠᱟᱛᱮ ᱠᱟᱹᱴᱤᱡ ᱮ ᱟᱵᱚᱱᱮ ᱵᱷᱟᱵᱽᱱᱟ ᱦᱚᱪᱚ ᱠᱮᱫ ᱵᱚᱱᱟ ᱡᱮ ᱟᱵᱚᱱᱟᱜ ᱡᱤᱵᱚᱱ ᱡᱤᱣᱤ ᱨᱮᱦᱚᱸ ᱱᱚᱣᱟ ᱡᱤᱱᱤᱥ ᱫᱚ ᱢᱮᱱᱟᱜᱼᱟ᱾ ᱟᱨ ᱱᱚᱣᱟ ᱡᱤᱱᱤᱥ ᱫᱚ ᱪᱟᱞᱟᱣ ᱤᱫᱤᱭᱟᱠᱟ ᱛᱟᱦᱮᱱᱟ᱾ ᱱᱚᱣᱟ ᱟᱹᱭᱠᱟᱹᱣ ᱫᱚ ᱜᱚᱭᱫᱟᱹ ᱠᱷᱚᱱ ᱡᱷᱟᱲᱜᱨᱟᱢ ᱨᱤᱱᱤᱡ ᱚᱸᱰᱮ ᱟᱵᱚᱱᱤᱡ ᱚᱱᱚᱬᱦᱤᱭᱟᱹ ᱴᱤᱠᱟᱹᱨᱟᱢ ᱴᱩᱰᱩ, ᱟᱹᱰᱤ ᱟᱭᱢᱟ ᱥᱟᱨᱦᱟᱣ᱾ ᱱᱤᱛᱚᱜ ᱫᱚ ᱟᱵᱚᱱ ᱵᱚᱱ ᱦᱚᱦᱚᱣᱟᱭᱟ ᱞᱟᱞᱜᱚᱲ ᱠᱷᱚᱱ ᱟᱵᱚᱱᱤᱡ ᱢᱤᱫᱴᱟᱝ ᱚᱱᱚᱬᱦᱤᱭᱟᱹ, ᱡᱟᱦᱟᱸ ᱫᱚ ᱡᱟᱣ ᱠᱷᱚᱱ ᱜᱮ ᱩᱱᱤ ᱦᱚᱸ ᱟᱵᱚᱱ ᱥᱟᱶᱛᱮ ᱜᱟᱛᱮ ᱢᱮᱥᱟ ᱨᱮ ᱢᱮᱱᱟᱭᱟ᱾ ᱱᱤᱛᱚᱜ ᱟᱵᱚᱱ ᱴᱷᱮᱱ ᱩᱱᱤ ᱥᱮᱴᱮᱨᱚᱜ ᱠᱟᱱᱟᱭ, ᱥᱩᱨᱡᱚ ᱢᱩᱨᱢᱩ᱾ ᱥᱩᱨᱡᱚ ᱢᱩᱨᱢᱩ ᱜᱚᱢᱠᱮ ᱞᱟᱞᱜᱚᱲ ᱠᱷᱚᱱ, ᱩᱱᱤᱭᱟᱜ ᱚᱱᱚᱬᱦᱮ ᱫᱚ ᱟᱹᱰᱤ ᱜᱚᱨᱚᱵᱽ, ᱟᱹᱰᱤ ᱜᱚᱨᱚᱵᱽ ᱨᱮᱱᱟᱜ ᱚᱱᱚᱬᱦᱮ ᱢᱤᱫᱴᱟᱝ ᱟᱡ ᱮ ᱜᱟᱛᱷᱟᱣ ᱠᱟᱫᱟ, ᱚᱞ ᱟᱠᱟᱫᱟᱭ, ᱜᱟᱞᱟᱝ ᱜᱟᱵᱟᱱ ᱟᱠᱟᱫᱟᱭ, ᱚᱱᱟ ᱵᱚᱱ ᱟᱸᱡᱚᱢ ᱞᱮᱜᱮ᱾ ᱥᱩᱨᱡᱚ ᱢᱩᱨᱢᱩ, ᱥᱮᱴᱮᱨ ᱨᱮ ᱢᱮᱱᱟᱢᱟ? ᱡᱩᱫᱤ ᱢᱮᱱᱟᱢ ᱠᱷᱟᱱ, ᱛᱟᱦᱞᱮ ᱱᱚᱣᱟ ᱚᱱᱚᱬᱦᱮ ᱯᱟᱲᱦᱟᱣ ᱟᱠᱷᱲᱟ ᱥᱮᱫ ᱜᱮ ᱫᱮᱞᱟ, ᱟᱢ ᱦᱚᱦᱚᱣᱟᱢ ᱦᱩᱭᱩᱜ ᱠᱟᱱᱟ, ᱦᱤᱡᱩᱜ ᱛᱟᱵᱚᱱ ᱢᱮ᱾ ᱚᱱᱚᱬᱦᱮ, ᱟᱢᱟᱜ ᱜᱚᱨᱚᱵᱽ ᱚᱱᱚᱬᱦᱮ ᱤᱫᱤ ᱠᱟᱛᱮ᱾ ᱟᱪᱪᱷᱟ, ᱛᱟᱭᱚᱢ ᱛᱮᱵᱚᱱ ᱦᱚᱦᱚᱣᱟᱭᱟ᱾ ᱛᱟᱦᱞᱮ ᱱᱤᱭᱟᱹ ᱛᱟᱭᱱᱚᱢ ᱫᱚ ᱟᱵᱚ ᱫᱚᱵᱚᱱ ᱦᱚᱦᱚᱣᱟᱭᱟ ᱱᱟᱜ ᱠᱷᱟᱱ ᱡᱚᱜᱚᱱᱱᱟᱛᱷ ᱥᱚᱨᱮᱱ, ᱠᱟᱡᱚᱞᱤ, ᱡᱟᱦᱟᱸᱭ ᱫᱚ ᱟᱵᱚᱱ ᱵᱟᱸᱠᱩᱲᱟ ᱠᱷᱚᱱᱮ ᱚᱯᱮᱠᱠᱷᱟ ᱟᱠᱟᱫ ᱵᱚᱱᱟ, ᱟᱵᱚᱱ ᱛᱟᱺᱜᱤ ᱟᱠᱟᱫ ᱵᱚᱱᱟᱭ᱾ ᱛᱚ ᱩᱱᱤ ᱟᱵᱚᱱ ᱚᱱᱚᱬᱦᱮ ᱟᱸᱡᱚᱢ ᱟᱵᱚᱱᱟᱭ, ᱡᱮ ᱟᱭᱟᱜ ᱚᱱᱚᱬᱦᱮ ᱫᱚ ᱦᱩᱭᱩᱜ ᱠᱟᱱᱟ ᱠᱩᱠᱢᱩ᱾ ᱦᱟᱯᱮ ᱥᱮ ᱵᱚᱱ ᱧᱮᱞ ᱛᱟᱭᱟ ᱪᱮᱫ ᱠᱩᱠᱢᱩ ᱟᱛᱮᱫ ᱦᱮᱡ ᱥᱮᱴᱮᱨᱚᱜ ᱠᱟᱱ ᱛᱟᱵᱚᱱᱟ᱾ ᱚᱱᱟᱜᱮ ᱟᱵᱚᱱ ᱢᱟᱱᱚᱛᱟᱱ ᱡᱚᱜᱚᱱᱱᱟᱛᱷ ᱥᱚᱨᱮᱱ, ᱩᱱᱤ ᱫᱚ ᱡᱟᱦᱟᱸ ᱠᱟᱡᱚᱞᱤ ᱥᱚᱨᱮᱱ ᱢᱮᱱᱛᱮ ᱵᱚᱱ ᱧᱩᱢᱮᱭᱟ ᱚᱱᱚᱬᱦᱤᱭᱟᱹ ᱞᱮᱠᱟᱛᱮ᱾ ᱛᱚ ᱛᱮᱦᱮᱧ ᱩᱱᱤ ᱟᱵᱚᱱ ᱴᱷᱮᱱ, ᱟᱵᱚᱱ ᱢᱤᱫᱴᱟᱝ ᱚᱱᱚᱬᱦᱮ ᱟᱸᱡᱚᱢ ᱟᱵᱚᱱᱟᱭ, ᱠᱩᱠᱢᱩ᱾ ᱵᱟᱝ ᱟᱸᱡᱚᱢᱚᱜ ᱠᱟᱱᱟ, ᱵᱟᱝ ᱟᱸᱡᱚᱢᱚᱜ ᱠᱟᱱᱟ, ᱯᱷᱮᱰᱟᱛ ᱠᱷᱚᱱ ᱨᱚᱲ ᱢᱮ, ᱵᱟᱝ ᱟᱸᱡᱚᱢᱚᱜ ᱠᱟᱱᱟ᱾ ᱚᱠᱟ ᱴᱷᱮᱱ ᱪᱚ ᱜᱚᱱᱰᱚᱜᱳᱞ ᱟᱠᱟᱱ ᱛᱟᱢᱟ, ᱦᱚᱭᱛᱚ᱾ ᱡᱚᱜᱚᱱᱱᱟᱛᱷ ᱵᱟᱹᱵᱩ᱾ ᱦᱮᱸ, ᱱᱤᱛᱚᱜ ᱟᱸᱡᱚᱢᱚᱜ ᱠᱟᱱᱟ, ᱢᱟ ᱞᱟᱹᱭ ᱢᱮ᱾ ᱟᱨᱚ ᱵᱚᱱᱫᱚᱭᱮᱱᱟ, ᱟᱨᱚ ᱵᱚᱱᱫᱚᱭᱮᱱᱟ, ᱵᱟᱝ ᱟᱸᱡᱚᱢᱚᱜ ᱠᱟᱱᱟ᱾ ᱟᱨᱚ ᱵᱚᱱᱫᱚ ᱨᱮᱜᱮ ᱢᱮᱱᱟᱜᱼᱟ ᱱᱟᱝ, ᱟᱢᱟᱝ ᱢᱟᱭᱠᱨᱳᱯᱷᱳᱱ ᱵᱚᱱᱫᱚ ᱢᱮᱱᱟᱜ ᱛᱟᱢᱟ᱾ ᱢᱟᱭᱠᱨᱳᱯᱷᱳᱱ ᱠᱷᱩᱞᱟᱹᱣ ᱢᱮ᱾ ᱡᱟᱦᱟᱱᱟᱜ ᱯᱨᱚᱵᱞᱮᱢ ᱦᱩᱭ ᱟᱠᱟᱱ ᱛᱟᱢᱟ ᱡᱟᱹᱱᱤᱡ, ᱵᱟᱝ ᱠᱷᱩᱞᱟᱹᱜ ᱠᱟᱱᱟ ᱱᱟᱝ, ᱢᱟᱭᱠᱨᱳᱯᱷᱳᱱ ᱜᱮ ᱵᱟᱝ ᱠᱷᱩᱞᱟᱹᱜ ᱠᱟᱱᱟ, ᱢᱟᱭᱤᱠ ᱜᱮ ᱵᱟᱝ ᱠᱷᱩᱞᱟᱹᱜ ᱠᱟᱱᱟ᱾ ᱢᱤᱫ ᱫᱷᱟᱣ ᱫᱚ ᱡᱚᱴᱮᱫ ᱟᱜ ᱢᱮ, ᱚᱱ ᱠᱟᱛᱮ ᱚᱯᱷ ᱜᱚᱫᱚᱜ ᱠᱟᱱᱟ᱾ ᱦᱮᱸ, ᱵᱟᱠᱷᱟᱱ ᱜᱮ ᱢᱤᱫ ᱫᱷᱟᱣ ᱚᱱᱚᱜ ᱠᱟᱱᱟ, ᱛᱟᱨᱯᱚᱨ ᱚᱯᱷᱚᱜ ᱠᱟᱱᱟ᱾ ᱦᱟᱱᱮ ᱚᱯᱷ ᱜᱚᱫᱚᱜ ᱠᱟᱱᱟ, ᱦᱮᱸ, ᱚᱱᱚᱜ ᱠᱟᱱᱟ ᱢᱤᱫ ᱫᱷᱟᱣ ᱨᱮ, ᱫᱚᱥᱟᱨ ᱫᱷᱟᱣ ᱫᱚ ᱚᱯᱷ ᱜᱚᱫᱚᱜ ᱠᱟᱱᱟ, ᱦᱮᱸ, ᱢᱤᱫ ᱫᱷᱟᱣ ᱡᱚᱴᱮᱫ ᱟᱜ ᱢᱮᱥᱮ ᱢᱟ, ᱛᱟᱨᱯᱚᱨᱮ ᱨᱚᱲ ᱜᱚᱫ ᱢᱮ, ᱨᱚᱲ ᱢᱮ᱾ ᱱᱮᱴ ᱨᱮᱱᱟᱜ ᱯᱨᱚᱵᱞᱮᱢ ᱦᱩᱭ ᱠᱟᱱᱟ᱾ ᱟᱪᱪᱷᱟ, ᱟᱵᱚᱱ ᱫᱚ ᱟᱪᱪᱷᱟ, ᱠᱟᱹᱢᱤ ᱦᱚᱨᱟ ᱫᱚᱵᱚᱱ ᱞᱟᱦᱟ ᱤᱫᱤ ᱜᱮᱭᱟ, ᱛᱟᱭᱚᱢ ᱫᱟᱨᱟᱢ ᱵᱚᱱ ᱢᱤᱫ ᱜᱷᱟᱹᱲᱤᱡ ᱯᱚᱨᱮ ᱱᱮᱴ ᱠᱟᱛᱮ ᱵᱚᱞᱚᱱ ᱢᱮ ᱦᱟᱸᱜ, ᱤᱱᱟᱹ ᱦᱚᱭᱛᱳ ᱴᱷᱤᱠᱚᱜᱼᱟ ᱦᱟᱸᱜ᱾ ᱱᱤᱭᱟᱹ ᱛᱟᱭᱚᱢᱮᱢ ᱯᱟᱲᱦᱟᱣ ᱛᱟᱵᱚᱱᱟ ᱢᱟ, ᱛᱟᱨᱯᱚᱨᱮ ᱱᱤᱡ ᱛᱟᱦᱞᱮ᱾ ᱡᱚᱜᱚᱱᱱᱟᱛᱷ ᱥᱚᱨᱮᱱ, ᱡᱟᱦᱟᱸᱭ ᱫᱚ ᱦᱟᱱᱮ ᱮᱱᱟᱱ ᱠᱷᱚᱱ ᱟᱵᱚᱱᱟᱜ ᱱᱚᱣᱟ ᱟᱠᱷᱲᱟ ᱨᱮ ᱩᱱᱤ ᱜᱟᱛᱮ ᱢᱮᱥᱟ ᱨᱮᱜᱮ ᱢᱮᱱᱟᱭᱟ, ᱯᱷᱮᱰᱟᱛ ᱠᱷᱚᱱ, ᱩᱱᱤ ᱛᱮᱦᱮᱧ ᱱᱤᱛᱚᱜ ᱵᱟᱵᱚᱱ ᱟᱸᱡᱚᱢ ᱫᱟᱲᱮᱭᱟᱛᱟᱭ ᱠᱟᱱᱟ ᱟᱭᱟᱜ ᱚᱱᱚᱬᱦᱮ᱾ ᱟᱹᱰᱤ ᱠᱟᱹᱡ ᱪᱟᱞᱟᱝ ᱢᱚᱱᱮ ᱠᱟᱹᱦᱤᱥ ᱜᱮ ᱟᱹᱭᱠᱟᱹᱜ ᱠᱟᱱᱟ᱾ ᱛᱟᱭᱚᱢ ᱫᱟᱨᱟᱢ ᱨᱮ ᱱᱩᱭ ᱫᱚᱵᱚᱱ ᱟᱸᱡᱚᱢ ᱛᱟᱭᱟ ᱱᱟᱜ᱾ ᱛᱟᱭᱚᱢ ᱫᱟᱨᱟᱢ ᱨᱮᱵᱚᱱ ᱟᱸᱡᱚᱢ ᱛᱟᱭᱟ᱾ ᱛᱚ ᱱᱤᱛᱚᱜ ᱫᱚ ᱟᱵᱚᱱ ᱫᱚ ᱠᱟᱹᱢᱤ ᱦᱚᱨᱟ ᱫᱚᱵᱚᱱ ᱞᱟᱦᱟ ᱤᱫᱤ ᱦᱟᱛᱟᱲᱟ, ᱞᱟᱦᱟᱭᱟᱵᱚᱱ᱾ ᱱᱤᱛᱚᱜ ᱫᱚ ᱟᱵᱚᱱ ᱴᱷᱮᱱᱮ ᱥᱮᱴᱮᱨᱚᱜ ᱠᱟᱱᱟ ᱥᱟᱨᱚᱫᱟ ᱢᱩᱨᱢᱩ᱾ ᱥᱟᱨᱚᱫᱟ ᱢᱩᱨᱢᱩ ᱩᱱᱤ ᱫᱚ ᱡᱷᱟᱲᱜᱨᱟᱢ ᱠᱷᱚᱱ ᱟᱵᱚᱱ ᱱᱚᱰᱮ ᱚᱱᱚᱬᱦᱮ ᱯᱟᱲᱦᱟᱣ ᱟᱸᱡᱚᱢ ᱟᱵᱚᱱᱟ᱾ ᱟᱭᱟᱜ ᱚᱱᱚᱬᱦᱮ ᱫᱚ ᱟᱢ ᱫᱚᱢ ᱵᱟᱹᱜᱤᱭᱟᱹᱧ ᱠᱟᱱ, ᱟᱢ ᱫᱚᱢ ᱵᱟᱹᱜᱤᱭᱟᱹᱧ ᱠᱟᱱ ᱚᱱᱚᱬᱦᱮ ᱟᱵᱚᱱᱮ ᱯᱟᱲᱦᱟᱣ ᱟᱸᱡᱚᱢ ᱟᱵᱚᱱᱟ ᱥᱟᱨᱚᱫᱟ ᱢᱩᱨᱢᱩ᱾ ᱢᱟᱱᱚᱛᱤᱭᱟᱹ ᱥᱟᱨᱚᱫᱟ ᱢᱩᱨᱢᱩ᱾ ᱡᱚᱦᱟᱨ᱾ ᱛᱮᱦᱮᱧ 21 ᱟᱱᱟᱜ ᱚᱱᱚᱬᱦᱮ ᱟᱠᱷᱲᱟ ᱨᱮᱱ ᱥᱩᱛᱨᱮᱛ ᱜᱚᱢᱠᱮ, ᱯᱟᱨᱥᱮᱛ ᱜᱚᱢᱠᱮ, ᱟᱠᱷᱲᱟ ᱪᱟᱪᱟᱞᱟᱣᱤᱡ, ᱥᱮᱞᱮᱫ ᱟᱠᱟᱱ ᱥᱟᱦᱮᱫ ᱫᱩᱞᱟᱹᱲᱤᱭᱟᱹ, ᱯᱟᱹᱨᱥᱤ ᱫᱩᱞᱟᱹᱲᱤᱭᱟᱹ, ᱚᱱᱚᱞᱤᱭᱟᱹ, ᱚᱱᱚᱬᱦᱤᱭᱟᱹ, ᱟᱸᱡᱚᱢᱤᱭᱟᱹ, ᱢᱟᱨᱟᱝ ᱠᱚᱫᱚ ᱤᱧᱟᱹᱜ ᱜᱩᱱ ᱢᱟᱱᱟᱣ ᱢᱟᱱᱚᱛ ᱡᱚᱦᱟᱨ ᱟᱨ ᱦᱩᱰᱤᱧ ᱠᱚᱫᱚ ᱚᱱᱛᱚᱨ ᱯᱮᱨᱮᱡ ᱥᱚᱦᱟᱜ ᱫᱩᱞᱟᱹᱲᱤᱧ ᱪᱟᱞ ᱟᱠᱚ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱟᱢ ᱫᱚᱢ ᱵᱟᱹᱜᱤᱭᱟᱹᱧ ᱠᱟᱱ᱾ ᱥᱟᱹᱠᱷᱤ ᱢᱮᱱᱟᱭ ᱠᱩᱞᱦᱤ ᱫᱷᱩᱲᱤ, ᱥᱤᱥᱩ ᱩᱢᱮᱨ ᱜᱟᱛᱮ ᱠᱩᱲᱤ, ᱥᱩᱭ ᱥᱩᱛᱟᱹᱢ ᱞᱮᱠᱟ ᱡᱷᱚᱯᱚᱨ ᱡᱷᱚᱞᱤ ᱟᱞᱟᱝ, ᱜᱟᱛᱮ ᱜᱟᱯᱟᱛᱮ ᱛᱟᱦᱮᱸ ᱠᱟᱱᱟ ᱞᱟᱝ᱾ ᱢᱤᱫ ᱛᱮ ᱮᱱᱮᱡ, ᱢᱤᱫ ᱛᱮ ᱜᱩᱯᱤ, ᱛᱟᱦᱮᱸ ᱠᱟᱱᱟ ᱴᱮᱠᱟ ᱴᱮᱠᱤ, ᱟᱨᱦᱚᱸ ᱜᱟᱛᱮ ᱠᱚ ᱥᱟᱞᱟᱜ ᱢᱤᱫ ᱛᱮ ᱤᱛᱩᱱ ᱟᱥᱲᱟ ᱪᱟᱞᱟᱜ᱾ ᱫᱟᱜ ᱞᱩᱞᱩ ᱠᱩᱧ ᱰᱟᱹᱰᱤ ᱜᱷᱟᱴ, ᱰᱚᱯᱚᱰᱤ ᱟᱛᱮ ᱯᱚᱨᱚᱵᱽ ᱯᱟᱛᱟ ᱦᱟᱴ᱾ ᱛᱤᱱᱟᱹᱜ ᱨᱟᱹᱥᱠᱟᱹ ᱨᱚᱢᱚᱡᱽ ᱢᱤᱫ ᱛᱮ ᱛᱟᱦᱮᱸ ᱠᱟᱱᱟ ᱞᱟᱝ ᱜᱟᱛᱮ ᱜᱟᱯᱟᱛᱮ᱾ ᱛᱮᱦᱮᱧ ᱫᱚ ᱜᱟᱛᱮᱢ ᱵᱟᱹᱜᱤᱭᱟᱹᱧ ᱠᱟᱱ, ᱮᱴᱟᱜ ᱚᱲᱟᱜ ᱟᱢ ᱫᱚᱢ ᱪᱟᱞᱟᱜ ᱠᱟᱱ᱾ ᱠᱩᱞᱦᱤ ᱢᱩᱪᱟᱹᱫ ᱢᱟᱛᱠᱚᱢ ᱵᱩᱴᱟᱹᱨᱮ ᱦᱤᱰᱤᱨ ᱢᱮᱫ ᱫᱟᱜ ᱠᱚᱲᱟᱢ ᱪᱮᱛᱟᱱ ᱨᱮ, ᱵᱟᱭ ᱵᱟᱛᱟᱣᱟ ᱱᱚᱣᱟ ᱢᱚᱱᱮ, ᱩᱭᱦᱟᱹᱨ ᱦᱤᱡᱩᱜᱼᱟ ᱜᱷᱟᱱᱮ ᱜᱷᱟᱱᱮ, ᱫᱟᱹᱲ ᱜᱤᱰ ᱜᱤᱰ ᱥᱤᱥᱩ ᱩᱢᱮᱨ ᱠᱟᱛᱷᱟ᱾ ᱜᱟᱛᱮ ᱟᱢ ᱫᱚᱢ ᱧᱟᱢᱟᱱᱟ ᱦᱮᱢᱟᱞ ᱪᱷᱟᱛᱟ᱾ ᱢᱤᱱᱟᱹᱧ ᱤᱧ ᱫᱚ ᱛᱤᱸᱜᱩ ᱛᱷᱤᱨ ᱨᱮ, ᱯᱮᱲᱮ ᱯᱮᱲᱮ ᱫᱟᱜ ᱵᱟᱱᱟᱨ ᱢᱮᱫ ᱨᱮ, ᱜᱷᱟᱱᱮᱧ ᱦᱮᱠᱚᱜ ᱜᱚᱫᱟ᱾ ᱩᱠᱩ ᱩᱠᱩᱛᱮ, ᱩᱠᱩ ᱩᱠᱩ ᱢᱮᱫ ᱫᱟᱜ ᱤᱧ ᱡᱚᱫᱟ᱾ ᱥᱟᱝ ᱱᱟᱹᱲᱤ, ᱵᱟᱸᱫᱚ ᱱᱟᱹᱲᱤ, ᱛᱚᱯᱚᱞ ᱥᱟᱹᱜᱟᱹᱭ ᱢᱟᱭᱟ ᱡᱷᱟᱹᱞᱤ᱾ ᱥᱟᱹᱠᱷᱤ ᱢᱮᱱᱟᱭ ᱱᱤᱛ ᱦᱚᱸ ᱠᱩᱞᱦᱤ ᱵᱟᱹᱞᱤ᱾ ᱵᱟᱹᱦᱩ ᱡᱟᱶᱟᱭ, ᱵᱟᱯᱞᱟ ᱮᱱᱮᱡ ᱠᱩᱞᱦᱤ ᱫᱷᱩᱲᱤ ᱨᱮ ᱯᱟᱸᱡᱟ ᱫᱚ ᱜᱮᱱᱮᱡ ᱜᱮᱱᱮᱡ, ᱴᱷᱟᱹᱭᱪᱟᱹ ᱴᱷᱟᱹᱭᱪᱤ ᱫᱩᱫᱽᱨᱟᱹ ᱨᱩᱱᱤ ᱡᱷᱩᱱᱤ ᱜᱤᱫᱽᱨᱟᱹ ᱩᱢᱮᱨ ᱛᱤᱱᱟᱹᱜ ᱞᱮᱠᱟᱱ ᱠᱟᱹᱦᱱᱤ᱾ ᱵᱟᱭ ᱵᱟᱛᱟᱣᱟ ᱢᱚᱱᱮ ᱫᱚ ᱪᱮᱫᱟᱜ, ᱢᱮᱫ ᱫᱟᱜ ᱛᱮ ᱡᱚᱦᱟ ᱫᱚ ᱚᱫᱟᱜ᱾ ᱪᱟᱞᱟᱜ ᱥᱟᱱᱟᱧ ᱤᱧ ᱦᱚᱸ ᱟᱢ ᱥᱟᱶ, ᱚᱠᱟᱨᱮ ᱟᱢᱮᱢ ᱪᱟᱞᱟᱜ, ᱚᱠᱟᱨᱮ ᱟᱢᱟᱜ ᱴᱷᱟᱶ? ᱵᱟᱰᱟᱭ ᱨᱮᱦᱚᱸᱧ ᱴᱷᱤᱠᱟᱹ ᱵᱩᱴᱟᱹ, ᱚᱠᱚᱭ ᱠᱟᱱᱟᱭ ᱟᱢᱨᱮᱱ ᱡᱤᱛᱟᱹ? ᱚᱠᱟ ᱨᱮᱠᱚ ᱫᱤᱥᱚᱢᱟᱢ ᱠᱟᱱ, ᱜᱟᱛᱮ ᱟᱢ ᱫᱚᱢ ᱵᱟᱹᱜᱤᱭᱟᱹᱧ ᱠᱟᱱ᱾ ᱯᱷᱟᱹᱜᱩᱱ ᱨᱮᱱᱟᱜ ᱥᱟᱹᱜᱩᱱ ᱦᱚᱭᱛᱮ, ᱟᱢ ᱨᱮ ᱥᱟᱹᱜᱩᱱ ᱥᱮᱴᱮᱨᱮᱱ ᱛᱮ, ᱦᱚᱨᱚᱜ ᱪᱤᱱᱦᱟᱹ ᱥᱟᱹᱜᱩᱱ ᱫᱚ ᱵᱟᱝ ᱛᱮ, ᱪᱮᱫ ᱠᱚ ᱜᱮ ᱵᱟᱹᱨᱭᱟᱹᱛ ᱟᱛᱮ᱾ ᱪᱟᱞᱟᱜ ᱠᱟᱱ ᱟᱢ ᱫᱚ ᱵᱟᱹᱜᱤ ᱠᱟᱛᱮ᱾ ᱜᱤᱫᱽᱨᱟᱹ ᱜᱮᱛᱚ ᱱᱚᱝᱠᱟ ᱵᱟᱸᱫᱮ ᱥᱟᱹᱲᱤ ᱥᱟᱝᱠᱟ, ᱯᱷᱚᱨᱟᱥᱤ ᱨᱮ ᱠᱤᱭᱟᱹ ᱥᱤᱸᱫᱩᱨ, ᱢᱚᱱᱮ ᱡᱤᱣᱤ ᱟᱸᱫᱩᱨ ᱢᱩᱸᱫᱩᱨ, ᱮᱱ ᱦᱚᱸ ᱦᱩᱭᱩᱜ ᱚᱲᱟᱜ, ᱚᱠᱚᱭ ᱥᱟᱶ ᱪᱚ ᱱᱟᱣᱟ ᱥᱟᱹᱜᱟᱹᱭ ᱡᱚᱲᱟᱜ᱾ ᱨᱟᱜᱮᱫ ᱠᱟᱱ ᱠᱤᱱ ᱟᱭᱳ ᱵᱟᱵᱟ, ᱨᱟᱜᱮᱫ ᱠᱟᱱ ᱠᱤᱱ ᱦᱤᱞᱤ ᱫᱟᱫᱟ, ᱨᱟᱜᱮᱫ ᱠᱟᱱᱟᱞᱮ ᱜᱟᱛᱮ ᱠᱩᱲᱤ, ᱢᱩᱞᱤᱱᱚᱜ ᱠᱟᱱ ᱠᱩᱞᱦᱤ ᱫᱷᱩᱲᱤ, ᱚᱱᱛᱚᱨ ᱜᱟᱛᱮ ᱥᱟᱹᱜᱟᱹᱭ ᱢᱟᱭᱱᱟ ᱛᱮᱦᱮᱧ ᱟᱢ ᱫᱚᱢ ᱪᱟᱞᱟᱜ ᱠᱟᱱ, ᱮᱱᱟ ᱜᱟᱛᱮ ᱠᱩᱲᱤ, ᱟᱢ ᱫᱚᱢ ᱵᱟᱹᱜᱤᱭᱟᱹᱧ ᱠᱟᱱ᱾ ᱡᱚᱦᱟᱨ᱾ ᱢᱟᱱᱚᱛᱟᱱᱤᱭᱟᱹ ᱥᱟᱨᱚᱫᱟ ᱢᱩᱨᱢᱩ ᱟᱹᱰᱤ ᱱᱟᱯᱟᱭ ᱢᱤᱫᱴᱟᱝ ᱚᱱᱚᱬᱦᱮ ᱟᱬᱛᱤ ᱟᱸᱡᱚᱢᱟᱫ ᱵᱚᱱᱟ, ᱡᱟᱦᱟᱸ ᱚᱱᱚᱬᱦᱮ ᱫᱚ ᱟᱢ ᱫᱚᱢ ᱵᱟᱹᱜᱤᱭᱟᱹᱧ ᱠᱟᱱ᱾ ᱥᱟᱹᱨᱤ ᱥᱟᱹᱨᱤ ᱜᱮ ᱢᱤᱫᱴᱟᱝ ᱡᱤᱱᱤᱥ ᱛᱤᱨᱞᱟᱹ ᱦᱚᱯᱚᱱᱟᱜ ᱡᱟᱦᱟᱸ ᱟᱠᱚᱣᱟᱜ ᱫᱩᱞᱟᱹᱲ ᱫᱩᱯᱩᱞᱟᱹᱲ ᱜᱤᱫᱽᱨᱟᱹ ᱨᱮᱠᱚ ᱛᱟᱦᱮᱸ ᱠᱟᱱ ᱟᱠᱚᱣᱟᱜ ᱥᱟᱹᱜᱟᱹᱭ, ᱱᱚᱣᱟ ᱡᱚᱠᱷᱚᱱ ᱨᱟᱪᱟᱜ ᱪᱷᱟᱲᱟᱣ ᱠᱟᱛᱮ ᱟᱠᱚ ᱪᱟᱞᱟᱣ ᱦᱩᱭᱩᱜ ᱛᱟᱠᱚᱣᱟ ᱮᱴᱟᱜ ᱚᱲᱟᱜ, ᱚᱱᱟ ᱫᱚ ᱠᱤᱱᱛᱩ ᱩᱱᱠᱩ ᱛᱤᱨᱞᱟᱹ ᱦᱚᱯᱚᱱ ᱠᱚ ᱵᱩᱡᱷᱟᱹᱣ ᱧᱟᱢᱟ᱾ ᱚᱱᱟ ᱟᱹᱱᱟᱹᱭᱠᱟᱹᱣ ᱟᱭᱟᱜ ᱚᱱᱚᱬᱦᱮ ᱞᱮᱠᱟᱛᱮ ᱟᱹᱰᱤ ᱱᱟᱯᱟᱭ ᱪᱷᱚᱱᱫᱚ, ᱟᱹᱰᱤ ᱱᱟᱯᱟᱭ ᱥᱤᱢᱵᱚᱞ, ᱟᱹᱰᱤ ᱱᱟᱯᱟᱭ ᱚᱞᱚᱝᱠᱚᱨᱚᱱ, ᱟᱹᱰᱤ ᱱᱟᱯᱟᱭ ᱡᱷᱚᱛᱚ ᱥᱮᱫ ᱞᱮᱠᱟᱛᱮ ᱫᱟᱞᱚᱵ ᱟᱠᱟᱱ ᱚᱱᱚᱬᱦᱮ ᱟᱹᱰᱤ ᱱᱟᱯᱟᱭ ᱟᱵᱚᱱ ᱴᱷᱮᱱᱮ ᱪᱟᱞᱟᱜ ᱵᱚᱱᱟ᱾ ᱛᱚ ᱱᱚᱝᱠᱟᱱ ᱚᱱᱚᱬᱦᱮ ᱠᱚᱜᱮ ᱢᱚᱱᱮ ᱡᱤᱣᱤ ᱨᱮ ᱡᱟᱜᱟᱭ, ᱢᱚᱱᱮ ᱡᱤᱣᱤ ᱜᱟᱜᱟᱭ, ᱢᱚᱱᱮ ᱡᱤᱣᱤ ᱨᱮ ᱟᱹᱰᱤ ᱟᱭᱢᱟ ᱨᱳᱢᱟᱧᱪᱚᱠᱚᱨ ᱡᱟᱦᱟᱸ ᱠᱚ ᱢᱮᱛᱟᱜ ᱠᱟᱱᱟ ᱱᱟᱝ ᱨᱩᱢᱩᱭ, ᱨᱩᱢᱩᱭ ᱦᱚᱲᱢᱚ ᱠᱤᱱᱛᱩᱭ ᱟᱹᱜᱩᱭᱟ᱾ ᱡᱮ ᱟᱵᱚᱱ ᱡᱚᱠᱷᱚᱱ ᱜᱮ ᱵᱤᱪᱪᱷᱮᱫ ᱢᱤᱫᱴᱟᱝ ᱡᱟᱭᱜᱟ ᱦᱤᱡᱩᱜᱼᱟ, ᱢᱟᱱᱮ ᱜᱟᱛᱮ ᱠᱩᱲᱤ ᱠᱚ ᱥᱮ ᱫᱩᱞᱟᱹᱲ ᱨᱮᱱᱟᱜ ᱢᱤᱫᱴᱟᱝ ᱵᱤᱪᱪᱷᱮᱫ ᱦᱤᱡᱩᱜᱼᱟ, ᱚᱱᱟ ᱨᱮᱱᱟᱜ ᱦᱟᱹᱥᱩ ᱡᱟᱞᱟ ᱟᱭᱟᱜ ᱚᱱᱚᱬᱦᱮ ᱪᱮᱛᱟᱱ ᱛᱮ ᱚᱞ ᱨᱟᱠᱟᱵ ᱟᱹᱜᱩ ᱠᱟᱫᱟᱭ᱾ ᱟᱹᱰᱤ ᱫᱤᱱ ᱠᱷᱚᱱᱤᱧ ᱧᱮᱞ ᱠᱟᱫᱮᱭᱟ ᱱᱟᱝ, ᱥᱟᱨᱚᱫᱟ ᱢᱩᱨᱢᱩ ᱫᱚ ᱟᱭᱟᱜ ᱚᱱᱚᱬᱦᱮ ᱞᱮᱠᱟᱛᱮ ᱤᱧᱟᱹᱜ ᱢᱚᱱᱮ ᱡᱤᱣᱤ ᱦᱚᱸ ᱠᱟᱹᱴᱤᱡ ᱮ ᱡᱟᱜ ᱟᱠᱟᱫᱟ᱾ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱥᱮᱫ ᱞᱮᱠᱟᱛᱮ ᱩᱱᱤ ᱫᱚ ᱥᱟᱨᱦᱟᱣ ᱜᱤᱧ ᱪᱟᱞᱟᱭ ᱠᱟᱱᱟ᱾ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱱᱚᱣᱟ ᱚᱱᱚᱬᱦᱮ ᱟᱹᱜᱩ ᱠᱟᱛᱮ ᱱᱚᱣᱟ ᱟᱠᱷᱲᱟ ᱛᱮᱭ ᱥᱮᱴᱮᱨᱚᱜ ᱛᱟᱵᱚᱱᱟ᱾ ᱢᱟᱱᱚᱛᱟᱱᱤᱭᱟᱹ ᱱᱚᱜᱼᱚᱭ ᱥᱟᱨᱚᱫᱟ ᱢᱩᱨᱢᱩ, ᱟᱢ ᱫᱟᱜ ᱜᱮ ᱡᱚᱦᱟᱨ, ᱟᱭᱢᱟ ᱡᱚᱦᱟᱨ᱾ ᱱᱤᱛᱚᱜ ᱫᱚ ᱟᱵᱚᱱ ᱴᱷᱮᱱᱮ ᱥᱮᱴᱮᱨᱚᱜ ᱠᱟᱱᱟ ᱱᱤᱨᱚᱧᱡᱚᱱ ᱠᱤᱥᱠᱩ, ᱡᱟᱦᱟᱸ ᱫᱚ ᱡᱷᱟᱲᱜᱨᱟᱢ ᱨᱤᱱᱤᱡ ᱩᱱᱤ ᱫᱚ ᱟᱵᱚᱱᱤᱡ ᱚᱱᱚᱬᱦᱤᱭᱟᱹ᱾ ᱦᱟᱱᱮ ᱮᱱᱟᱝ ᱠᱷᱚᱱ ᱱᱩᱭ ᱦᱚᱸ ᱟᱵᱚᱱᱟᱜ ᱱᱚᱣᱟ ᱟᱠᱷᱲᱟ ᱥᱟᱞᱟᱜ ᱮ ᱡᱚᱲᱟᱣ ᱨᱮ ᱢᱮᱱᱟᱭᱟ᱾ ᱛᱚ ᱱᱩᱭ ᱚᱱᱚᱬᱦᱮ ᱥᱮ ᱚᱱᱚᱬᱦᱤᱭᱟᱹ ᱫᱚ ᱟᱭᱟᱜ ᱚᱞ ᱫᱚᱭ ᱞᱟᱹᱭ ᱦᱚᱪᱚᱭᱮᱫᱟ, ᱡᱟᱦᱟᱸ ᱤᱫᱤ ᱠᱟᱛᱮ ᱜᱟᱵᱟᱱ ᱟᱠᱟᱫ ᱨᱮᱸᱜᱮᱡ ᱦᱚᱲᱟᱜ ᱠᱤᱥᱟᱹᱲ ᱢᱚᱱᱮ᱾ ᱨᱮᱸᱜᱮᱡ ᱦᱚᱲᱟᱜ ᱠᱤᱥᱟᱹᱲ ᱢᱚᱱᱮ ᱟᱭᱟᱜ ᱚᱱᱚᱬᱦᱮ ᱨᱮ ᱚᱱᱟᱭ ᱥᱟᱵ ᱨᱟᱠᱟᱵ ᱟᱠᱟᱫᱟ᱾ ᱦᱟᱯᱮ ᱵᱚᱱ ᱟᱸᱡᱚᱢ ᱞᱮᱜᱮ ᱱᱤᱨᱚᱧᱡᱚᱱ ᱠᱤᱥᱠᱩ᱾ ᱢᱟ ᱱᱤᱨᱚᱧᱡᱚᱱ ᱵᱟᱹᱵᱩ᱾ ᱥᱟᱱᱟᱢ ᱠᱚᱜᱮ ᱡᱚᱦᱟᱨ᱾ ᱛᱮᱦᱮᱧᱟᱜ 21 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱚᱱᱚᱬᱦᱤᱭᱟᱹ, ᱚᱱᱚᱞᱤᱭᱟᱹ, ᱟᱸᱡᱚᱢ ᱠᱚ ᱟᱨ ᱥᱟᱯᱲᱟᱣ ᱟᱠᱟᱫ ᱥᱩᱛᱨᱮᱛ ᱯᱟᱨᱥᱮᱛ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱜᱩᱱ ᱢᱟᱱᱟᱣ ᱢᱟᱱᱚᱛ ᱡᱚᱦᱟᱨ ᱪᱟᱞ ᱠᱟᱛᱮᱫ ᱤᱧᱟᱹᱜ ᱚᱱᱚᱬᱦᱮ ᱨᱮᱸᱜᱮᱡ ᱦᱚᱲᱟᱜ ᱠᱤᱥᱟᱹᱲ ᱢᱚᱱᱮ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱦᱚᱨ ᱫᱷᱟᱨᱮ ᱜᱷᱚᱞᱴᱟᱣ ᱢᱮᱱᱟᱭ ᱢᱤᱫ ᱦᱟᱲᱟᱢ, ᱱᱟᱯᱟᱭ ᱦᱚᱨᱚᱜ ᱥᱤ ᱯᱩᱨᱩᱥ ᱛᱟᱲᱟᱢ ᱟᱠᱟᱫᱟ ᱠᱤᱱ ᱚᱱᱟ ᱦᱚᱨ ᱛᱮ᱾ ᱧᱮᱞᱮ ᱫᱚᱠᱤᱱ ᱢᱤᱫ ᱦᱟᱲᱟᱢ ᱦᱚᱲ ᱜᱤᱛᱤᱡ ᱨᱮ ᱢᱮᱱᱟᱭ, ᱨᱚᱲ ᱠᱮᱫᱟ ᱠᱤᱱ, "ᱟᱫᱚ ᱩᱱᱟᱹᱜ ᱫᱟᱨᱟᱝ ᱥᱤᱛᱩᱝ ᱨᱮ?" ᱚᱱᱟ ᱦᱚᱨᱛᱮ ᱢᱤᱫ ᱱᱮᱛᱟᱭ ᱛᱩᱢᱵᱽᱲᱩ ᱮᱱᱟ᱾ ᱪᱮᱫᱟᱜ ᱵᱟᱹᱯᱩ, ᱵᱚᱭᱮᱥ ᱟᱠᱟᱱ ᱦᱚᱲ ᱫᱚ ᱚᱲᱟᱜ ᱠᱷᱚᱱ ᱫᱚᱢ ᱩᱰᱩᱠ ᱟᱠᱟᱱ? ᱢᱮᱱ ᱠᱟᱛᱮ ᱵᱚᱸᱡᱚᱲ ᱮᱱᱟ᱾ ᱚᱱᱟ ᱛᱟᱭᱚᱢ ᱥᱮᱴᱮᱨᱮᱱᱟᱭ ᱟᱨ ᱢᱤᱫ ᱦᱚᱲ᱾ ᱦᱟᱱᱛᱮ ᱱᱟᱛᱮ ᱠᱷᱚᱱ ᱠᱚᱭᱚᱜ ᱠᱟᱛᱮ ᱢᱳᱵᱟᱭᱤᱞ ᱛᱮ ᱪᱷᱚᱵᱤᱭ ᱨᱟᱠᱟᱵ ᱠᱮᱫᱟ᱾ ᱢᱤᱫ ᱚᱱᱚᱞᱤᱭᱟᱹ ᱥᱮᱴᱮᱨ ᱠᱟᱛᱮ ᱮᱭ ᱢᱮᱱ ᱠᱮᱫᱟ, ᱱᱩᱭ ᱟᱛᱮ ᱢᱤᱫ ᱫᱩᱠᱷᱟᱹᱞᱤ ᱠᱟᱹᱦᱱᱤᱧ ᱚᱞᱟ᱾ ᱢᱤᱫ ᱠᱚᱵᱤ ᱦᱚᱸᱭ ᱥᱮᱴᱮᱨᱮᱱᱟ, ᱢᱮᱱ ᱠᱮᱫᱟᱭ, ᱱᱩᱭ ᱟᱛᱮ ᱡᱤᱣᱤ ᱠᱟᱫᱽᱨᱟ ᱢᱤᱫᱴᱟᱝ ᱠᱚᱵᱤᱛᱟ ᱚᱞ ᱜᱟᱱᱚᱜᱼᱟ᱾ ᱵᱮᱯᱟᱨᱤᱭᱟᱜ ᱚᱠᱛᱚ ᱵᱟᱹᱱᱩᱜᱼᱟ, ᱪᱮᱫ ᱪᱤᱠᱟᱹ ᱟᱠᱟᱱᱟ ᱧᱮᱞ ᱨᱮᱱᱟᱜ᱾ ᱚᱱᱟ ᱦᱚᱨᱛᱮ ᱢᱤᱫ ᱨᱚᱵᱚᱴ ᱨᱤᱠᱥᱟᱹᱵᱟᱞᱟ ᱨᱤᱯᱚ ᱨᱚᱯᱚ ᱦᱤᱡᱩᱜ ᱠᱟᱱ ᱛᱟᱦᱮᱸᱫ᱾ ᱛᱤᱸᱜᱩᱭᱮᱱᱟᱭ᱾ ᱵᱷᱤᱲ ᱴᱷᱮᱞᱟᱣ ᱠᱟᱛᱮ ᱧᱮᱞᱮ ᱫᱚᱭ᱾ ᱡᱟᱨᱟᱞ ᱥᱤᱛᱩᱝ ᱨᱮ ᱜᱤᱛᱤᱡ ᱦᱮᱱᱟᱭ ᱢᱤᱫ ᱦᱟᱲᱟᱢ ᱦᱚᱲ᱾ ᱛᱤᱸᱜᱩ ᱞᱮᱱ ᱦᱚᱲ ᱠᱚ ᱠᱚᱭᱚᱜ ᱨᱟᱠᱟᱵᱟᱫ ᱠᱚᱣᱟ᱾ ᱵᱮᱜᱽ ᱠᱷᱚᱱ ᱫᱟᱜ ᱵᱳᱛᱚᱞ ᱩᱰᱩᱠ ᱠᱟᱛᱮ ᱤᱨᱪᱤ ᱟᱫᱮᱭᱟᱭ ᱢᱮᱫᱦᱟ ᱨᱮ᱾ ᱩᱱᱤ ᱫᱟᱜ ᱧᱩᱭ ᱠᱷᱚᱡᱽ ᱠᱮᱫᱟ᱾ ᱢᱤᱫ ᱰᱷᱚᱠ ᱫᱟᱜ ᱮ ᱮᱢᱟᱫᱮᱭᱟ᱾ ᱵᱟᱝ ᱵᱤᱞᱚᱢ ᱠᱟᱛᱮ ᱦᱚᱵᱚᱨ ᱠᱮᱫᱮ ᱛᱮ ᱟᱡᱟᱜ ᱨᱤᱠᱥᱟᱹ ᱨᱮ ᱞᱟᱫᱮ ᱠᱟᱛᱮ ᱦᱟᱥᱯᱟᱛᱟᱞᱮ ᱤᱫᱤ ᱠᱮᱫᱮᱭᱟ᱾ ᱛᱤᱸᱜᱩ ᱞᱮᱱ ᱠᱚ ᱠᱚᱯᱚᱭᱚᱜ ᱮᱱᱟ᱾ ᱚᱠᱚᱭ ᱫᱚ ᱜᱟᱯᱟᱡ ᱜᱩᱯᱩᱡ, ᱚᱠᱚᱭ ᱫᱚ ᱜᱟᱦᱟᱲ ᱜᱩᱦᱩᱲ ᱟᱛᱮᱫ, ᱡᱮ ᱡᱟᱨ ᱠᱚ ᱧᱤᱨ ᱮᱱᱟ, ᱡᱮ ᱡᱟᱨ ᱠᱚ ᱧᱤᱨ ᱮᱱᱟ᱾ ᱡᱚᱦᱟᱨ ᱜᱮ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱤᱭᱩᱴ ᱜᱮᱭᱟ ᱜᱚᱝᱠᱮ, ᱢᱤᱭᱩᱴ ᱜᱮᱭᱟ, ᱵᱟᱝ ᱟᱸᱡᱚᱢᱚᱜ ᱠᱟᱱᱟ᱾ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱟᱵᱚᱱ ᱢᱤᱫᱴᱟᱝ ᱚᱱᱚᱬᱦᱮ ᱯᱟᱲᱦᱟᱣ ᱟᱸᱡᱚᱢᱟᱫ ᱵᱚᱱᱟᱭ᱾ ᱚᱱᱚᱬᱦᱮ ᱫᱚ ᱨᱮᱸᱜᱮᱡ ᱦᱚᱲᱟᱜ ᱠᱤᱥᱟᱹᱬ ᱢᱚᱱᱮ, ᱚᱱᱟ ᱚᱱᱚᱬᱦᱮ ᱠᱟᱱᱟ᱾ ᱛᱚ ᱱᱚᱰᱮ ᱫᱚ ᱨᱮᱸᱜᱮᱡ ᱫᱚᱭ ᱨᱮᱸᱜᱮᱡ ᱦᱚᱪᱚᱣᱟᱱ ᱦᱚᱲ ᱫᱚ, ᱠᱤᱱᱛᱩ ᱢᱚᱱᱮ ᱫᱚ ᱠᱤᱥᱟᱹᱬ ᱜᱮᱛᱟᱭᱟ᱾ ᱵᱷᱟᱵᱽ ᱵᱷᱟᱵᱽᱱᱟ ᱚᱱᱟ ᱟᱡᱟᱜ ᱚᱱᱚᱬᱦᱮ ᱨᱮ ᱯᱷᱩᱴᱟᱹᱣ ᱨᱟᱠᱟᱵ ᱟᱠᱟᱱᱟ᱾ ᱟᱫᱚ ᱱᱚᱰᱮ ᱵᱚᱨᱱᱚᱱᱟᱛᱢᱚᱠ ᱡᱩᱫᱤ ᱨᱮᱦᱚᱸ ᱚᱱᱚᱬᱦᱮ ᱠᱟᱱᱟ, ᱛᱚ ᱱᱚᱣᱟ ᱚᱱᱚᱬᱦᱮ ᱟᱸᱡᱚᱢ ᱠᱟᱛᱮ ᱠᱤᱪᱷᱩᱴᱟ ᱱᱟᱯᱟᱭ ᱵᱩᱡᱷᱟᱹᱣ ᱮᱱᱟ, ᱟᱹᱭᱠᱟᱹᱣ ᱮᱱᱟ, ᱡᱟᱦᱟᱸ ᱫᱚ ᱢᱟᱱᱚᱛᱟᱱ ᱚᱱᱚᱬᱦᱮ ᱯᱟᱲᱦᱟᱣ ᱜᱚᱢᱠᱮ ᱱᱤᱨᱚᱧᱡᱚᱱ ᱦᱟᱸᱥᱫᱟ, ᱱᱤᱨᱚᱧᱡᱚᱱ ᱠᱤᱥᱠᱩ, ᱟᱹᱰᱤ ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ ᱜᱮ᱾ ᱱᱤᱛᱚᱜ ᱫᱚ ᱟᱵᱚᱱ ᱟᱨᱚ ᱢᱤᱫᱴᱟᱝ ᱚᱱᱚᱬᱦᱤᱭᱟᱹ ᱵᱚᱱ ᱦᱚᱦᱚᱣᱟᱭᱟ, ᱡᱟᱦᱟᱸ ᱫᱚ ᱟᱵᱚᱱ ᱴᱷᱮᱱᱮ ᱜᱟᱛᱮ ᱢᱮᱥᱟ ᱟᱠᱟᱱᱟ᱾ ᱩᱱᱤ ᱚᱱᱚᱬᱦᱤᱭᱟᱹ ᱫᱚ ᱪᱷᱟᱭᱟ ᱢᱟᱱᱰᱤ, ᱪᱷᱟᱭᱟ ᱢᱟᱱᱰᱤ ᱥᱟᱸᱛᱨᱟᱜᱟᱪᱷᱤ ᱦᱟᱣᱲᱟ ᱠᱷᱚᱱ᱾ ᱪᱷᱟᱭᱟ ᱢᱟᱱᱰᱤ ᱥᱟᱸᱛᱨᱟᱜᱟᱪᱷᱤ ᱦᱟᱣᱲᱟ ᱠᱷᱚᱱ ᱛᱮᱞᱟ ᱛᱟᱺᱜᱤ ᱛᱮᱞᱟ ᱛᱟᱺᱜᱤ ᱨᱮ ᱚᱱᱚᱬᱦᱮ ᱩᱱᱤ ᱫᱚ ᱟᱵᱚᱱᱮ ᱟᱸᱡᱚᱢ ᱡᱚᱦᱟᱨ᱾ ᱛᱮᱦᱮᱧ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱜᱩᱨᱩ ᱠᱚ ᱟᱨ ᱟᱸᱡᱚᱢᱤᱭᱟᱹ ᱠᱚ, ᱧᱮᱧᱮᱞᱤᱭᱟᱹ ᱠᱚ, ᱥᱟᱱᱟᱢ ᱠᱚ ᱢᱟᱱᱚᱛ ᱠᱚ ᱡᱚᱦᱟᱨ ᱤᱧ ᱪᱟᱞ ᱟᱯᱮ ᱠᱟᱱᱟ᱾ ᱦᱩᱰᱤᱧ ᱠᱚᱫᱚ ᱤᱧᱟᱹᱜ ᱫᱩᱞᱟᱹᱲ ᱠᱚ᱾ ᱛᱮᱦᱮᱧᱟᱜ ᱤᱧᱟᱹᱜ ᱚᱱᱚᱬᱦᱮ ᱫᱚ ᱛᱮᱞᱟ ᱛᱟᱺᱜᱤ᱾ ᱫᱤᱱ ᱫᱤᱱ ᱛᱮ ᱟᱭᱢᱟ ᱫᱤᱱ ᱞᱮᱠᱷᱟ ᱞᱮᱠᱷᱟ ᱛᱮ ᱯᱟᱨᱚᱢ ᱪᱟᱞᱟᱣ ᱮᱱᱟ᱾ ᱮᱱ ᱨᱮᱦᱚᱸ ᱵᱟᱝ ᱥᱮᱴᱮᱨ ᱞᱮᱱᱟ ᱤᱧᱟᱹᱜ ᱵᱷᱮᱡᱟ ᱵᱮᱣᱨᱟ ᱨᱮᱱᱟᱜ ᱛᱮᱞᱟ᱾ ᱵᱟᱹᱧ ᱵᱟᱲᱟᱭᱟ ᱚᱠᱟ ᱞᱮᱠᱟ ᱢᱮᱱᱟᱜ ᱢᱮᱭᱟ, ᱮᱱ ᱨᱮᱦᱚᱸ ᱥᱟᱺᱜᱤᱧ ᱫᱤᱥᱚᱢ ᱠᱷᱚᱱᱟᱜ ᱡᱤᱣᱤ ᱯᱮᱨᱮᱡ ᱟᱸᱥ ᱛᱤᱧ ᱯᱟᱞᱮᱱᱮᱢ ᱱᱟᱯᱟᱭ ᱜᱮᱭᱟ᱾ ᱩᱭᱦᱟᱹᱨ ᱦᱤᱡᱩᱜ ᱠᱟᱱᱟ ᱫᱤᱱ ᱥᱟᱨᱟ ᱞᱮᱛᱟᱲ ᱚᱦᱚᱞᱤᱧ ᱮᱦᱚᱵ ᱜᱚᱫᱟ, ᱚᱦᱚᱞᱤᱧ ᱮᱦᱚᱵ ᱜᱚᱫ, ᱱᱚᱱᱚᱞ ᱛᱮ ᱞᱟᱪᱷᱟᱧ ᱠᱷᱟᱫ ᱵᱟᱫ, ᱚᱱᱮ ᱢᱚᱱᱮᱨᱮ ᱢᱮᱱᱟᱜ ᱤᱧᱟᱹᱜ ᱟᱸᱜᱚᱪ ᱠᱟᱛᱷᱟ᱾ ᱞᱟᱪᱷᱟ ᱯᱮᱨᱮᱡ ᱤᱧ ᱛᱟᱥᱮ ᱜᱚᱫ ᱟᱹᱰᱤ ᱩᱥᱟᱹᱨᱟ, ᱡᱟᱦᱟᱸ ᱫᱚ ᱧᱟᱯᱟᱢ ᱵᱮᱲᱟ ᱨᱮ ᱚᱦᱚ ᱠᱤᱭᱟᱹᱧ ᱥᱚᱫᱚᱨ ᱨᱚᱲ ᱥᱟᱰᱮ ᱢᱚᱪᱟ ᱠᱟᱛᱷᱟ ᱛᱮ᱾ ᱚᱱᱟᱜᱤᱧ ᱚᱞ ᱥᱮᱴᱮᱨᱟᱢ ᱠᱟᱱᱟ ᱟᱹᱰᱤ ᱫᱩᱞᱟᱹᱲ ᱠᱟᱛᱷᱟ ᱜᱟᱵᱟᱱ ᱠᱟᱛᱮ᱾ ᱟᱞᱟᱠ ᱡᱟᱹᱲᱤ, ᱫᱩᱞᱟᱹᱲ ᱠᱟᱛᱮ ᱧᱩᱛᱩᱢ ᱞᱮᱫ ᱢᱮ ᱟᱞᱟᱠ᱾ ᱵᱮᱫᱷᱟᱣ ᱮᱥᱮᱫ ᱟᱠᱟᱱᱟᱹᱧ ᱮᱫᱮ ᱵᱮᱫᱮ ᱟᱢᱟᱜ ᱱᱟᱹᱲᱤ ᱛᱮ ᱟᱞᱟᱠ ᱡᱟᱹᱲᱤ᱾ ᱮᱫᱽᱨᱮ ᱩᱥᱟᱹᱫ ᱟᱞᱚᱢ ᱫᱚᱦᱚᱭ ᱢᱚᱱᱮᱨᱮ ᱵᱟᱥᱟ, ᱚᱠᱟᱨᱮ ᱪᱚ ᱯᱟᱞᱮᱱ ᱢᱮᱱᱟᱜ ᱜᱮᱭᱟ ᱢᱚᱱᱮᱨᱮ ᱟᱢᱟᱜ ᱫᱷᱟᱫᱚᱥ᱾ ᱱᱚᱣᱟ ᱛᱮᱞᱟ ᱨᱩᱣᱟᱹᱲ ᱨᱮᱜᱮ ᱚᱞ ᱜᱚᱫ ᱢᱮ ᱟᱢ ᱟᱞᱟᱠ ᱟᱢᱟᱜ ᱢᱚᱱᱮ ᱨᱮᱱᱟᱜ ᱟᱸᱥ᱾ ᱚᱠᱟ ᱠᱟᱛᱷᱟ ᱛᱮᱢ ᱟᱹᱲᱤᱥ ᱟᱠᱟᱱ, ᱚᱠᱟ ᱚᱞ ᱤᱧᱟᱹᱜ ᱠᱟᱛᱷᱟ ᱛᱮ ᱟᱢᱟᱜ ᱡᱤᱣᱤ ᱡᱚᱞᱚᱱ ᱟᱠᱟᱱ, ᱚᱞ ᱛᱮᱢ ᱥᱚᱫᱚᱨ ᱠᱟᱛᱷᱟ ᱪᱮᱫ ᱪᱤᱠᱟᱹ ᱟᱠᱟᱱᱟ? ᱛᱚᱵᱮ ᱨᱮᱥᱤᱧ ᱵᱟᱲᱟᱭ ᱧᱟᱢᱟ ᱟᱞᱟᱠ᱾ ᱛᱟᱺᱜᱤᱧ ᱛᱟᱦᱮᱱ ᱠᱟᱱᱟ ᱟᱢᱟᱜ ᱛᱤ ᱛᱮ ᱚᱞ ᱜᱟᱵᱟᱱ ᱠᱟᱛᱷᱟ ᱢᱤᱫ ᱵᱟᱨ ᱠᱷᱚᱛ ᱯᱟᱲᱦᱟᱣ ᱥᱟᱱᱟᱧ ᱠᱟᱱᱟ᱾ ᱛᱮᱞᱟ ᱨᱩᱣᱟᱹᱲ ᱟᱞᱚᱢ ᱦᱤᱲᱤᱧᱟ, ᱱᱤᱦᱟᱹᱛᱮᱢ ᱤᱢᱟᱹᱧ ᱜᱮᱭᱟ᱾ ᱵᱟᱝ ᱟᱹᱨᱩ ᱟᱠᱟᱱ ᱤᱧᱟᱹᱜ ᱴᱷᱤᱠᱟᱹ ᱵᱩᱴᱟᱹ, ᱱᱟᱣᱟ ᱫᱚ ᱵᱟᱝ, ᱢᱮᱱᱟᱜ ᱜᱮᱭᱟ ᱢᱟᱨᱮᱱᱟᱜ ᱜᱮ᱾ ᱫᱟᱭᱟᱜ ᱢᱮ, ᱩᱱᱟᱹᱜ ᱟᱞᱚᱢ ᱱᱤᱨᱢᱟᱹᱭᱟ᱾ ᱛᱟᱺᱜᱤ ᱢᱚᱠᱚᱧ ᱵᱟᱨ ᱯᱮ ᱵᱚᱸᱜᱟ, 100 ᱥᱮᱨᱢᱟ ᱞᱮᱠᱟ ᱟᱹᱭᱠᱟᱹᱜ ᱥᱟᱨ ᱠᱚᱜ ᱛᱟᱞᱟᱝ, ᱛᱟᱞᱟᱝ ᱢᱟ ᱥᱟᱹᱜᱟᱹᱭ, ᱥᱟᱹᱜᱩᱱ ᱥᱟᱲᱮ ᱥᱟᱨᱥᱟᱣ ᱠᱚᱜ ᱢᱟ, ᱜᱟᱹᱦᱤᱨ ᱯᱟᱹᱛᱭᱟᱹᱣ ᱢᱮᱱᱟᱜ ᱤᱧᱟᱹᱜ, ᱟᱞᱚᱢ ᱨᱚᱪᱚᱫ ᱨᱟᱹᱯᱩᱫ ᱥᱟᱹᱜᱟᱹᱭ᱾ ᱟᱸᱥ ᱨᱮ ᱟᱥᱟ ᱢᱮᱱᱟᱜ ᱟᱢᱨᱮ, ᱱᱚᱣᱟ ᱵᱮᱣᱨᱟ ᱨᱮᱱᱟᱜ ᱛᱮᱞᱟᱢ ᱤᱢᱟᱹᱧ ᱜᱮᱭᱟ᱾ ᱢᱩᱪᱟᱹᱫ ᱨᱮ ᱤᱧ ᱜᱮ ᱫᱩᱞᱟᱹᱲ ᱥᱟᱞᱟᱜ ᱡᱚᱦᱟᱨ᱾ ᱥᱟᱱᱟᱢ ᱠᱚᱜᱮ ᱡᱚᱦᱟᱨ, ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱢᱤᱭᱩᱴ ᱜᱮᱭᱟ ᱜᱚᱝᱠᱮ, ᱢᱤᱭᱩᱴ ᱜᱮᱭᱟ᱾ ᱢᱟᱱᱚᱛᱟᱱᱤᱭᱟᱹ ᱪᱷᱟᱭᱟ ᱢᱟᱱᱰᱤ ᱟᱵᱚᱱ ᱡᱟᱦᱟᱸ ᱚᱱᱚᱬᱦᱮ ᱟᱸᱡᱚᱢᱟᱫ ᱵᱚᱱᱟᱭ, ᱱᱚᱣᱟ ᱚᱱᱚᱬᱦᱮ ᱫᱚ ᱟᱭᱟᱜ ᱛᱟᱦᱮᱸ ᱠᱟᱱ ᱛᱟᱭᱟ ᱛᱮᱞᱟ ᱛᱟᱺᱜᱤ ᱨᱮ᱾ ᱛᱮᱞᱟ ᱛᱟᱺᱜᱤ ᱫᱚ ᱢᱤᱫᱴᱟᱝ ᱟᱵᱚᱱᱟᱜ ᱚᱱᱛᱚᱨ ᱵᱷᱤᱛᱨᱤ ᱨᱮᱱᱟᱜ ᱢᱤᱫᱴᱟᱝ ᱟᱵᱮᱜᱽ ᱠᱟᱱᱟ᱾ ᱱᱚᱣᱟ ᱟᱛᱮᱫ ᱜᱮ ᱠᱤᱱᱛᱩ ᱟᱵᱚᱱ ᱦᱚᱸ ᱵᱚᱱ ᱪᱟᱞᱟᱜ ᱠᱟᱱᱟ᱾ ᱟᱵᱚᱱᱟᱜ ᱦᱚᱲᱢᱚ, ᱢᱚᱱᱮ ᱡᱤᱣᱤ, ᱦᱟᱯᱮᱱᱟᱜ ᱟᱥᱟ ᱟᱠᱟᱝᱠᱷᱟ, ᱱᱚᱣᱟ ᱠᱚᱜᱮ ᱡᱷᱚᱛᱚ ᱢᱮᱱᱟᱜᱼᱟ᱾ ᱛᱚ ᱱᱚᱣᱟ ᱢᱮᱱᱟᱜ ᱠᱷᱟᱹᱛᱤᱨ ᱟᱵᱚᱱ ᱦᱚᱸ ᱱᱤᱛᱚᱜ ᱫᱚ ᱟᱥᱟ ᱠᱟᱛᱮ ᱢᱮᱱᱟᱜ ᱵᱚᱱᱟ ᱦᱟᱯᱮᱱ ᱫᱤᱱ ᱞᱟᱹᱜᱤᱫ ᱛᱮ᱾ ᱪᱷᱟᱭᱟ ᱢᱟᱱᱰᱤ, ᱥᱟᱨᱦᱟᱣ ᱜᱮ᱾ ᱟᱨᱦᱚᱸ ᱱᱚᱝᱠᱟ ᱜᱮ ᱛᱟᱭᱚᱢ ᱫᱟᱨᱟᱢ ᱫᱤᱱ ᱨᱮ ᱱᱚᱣᱟ ᱟᱠᱷᱲᱟ ᱨᱮᱢ ᱦᱮᱡ ᱥᱮᱴᱮᱨᱚᱜ ᱛᱟᱵᱚᱱᱟ ᱟᱨ ᱚᱱᱚᱬᱦᱮ ᱯᱟᱲᱦᱟᱣ ᱟᱸᱡᱚᱢ ᱟᱞᱮᱭᱟᱢ, ᱟᱢ ᱱᱟᱣᱟ ᱱᱟᱣᱟ ᱥᱤᱨᱡᱚᱱ ᱨᱮᱱᱟᱜ ᱚᱱᱚᱬᱦᱮ᱾ ᱢᱟ ᱮᱱᱠᱷᱟᱱ ᱥᱟᱨᱦᱟᱣ ᱜᱮ᱾ ᱱᱤᱛᱚᱜ ᱫᱚ ᱟᱵᱚᱱ ᱡᱟᱦᱟᱸᱭ ᱵᱚᱱ ᱯᱩᱪᱩᱡ ᱦᱚᱴᱚ ᱟᱠᱟᱫᱮ ᱮᱱᱟᱝ ᱨᱮ ᱟᱵᱚᱱ ᱟᱠᱷᱲᱟ ᱨᱮ ᱵᱟᱭ ᱜᱟᱛᱮ ᱢᱮᱥᱟ ᱫᱟᱲᱮ ᱟᱠᱟᱫ ᱫᱚ ᱩᱱᱤ ᱡᱚᱜᱚᱱᱱᱟᱛᱷ ᱥᱚᱨᱮᱱ᱾ ᱛᱚ ᱩᱱᱤ ᱥᱚᱨᱮᱱ ᱜᱚᱢᱠᱮ ᱱᱤᱛᱚᱜ ᱫᱚ ᱦᱚᱦᱚᱣᱟᱭ ᱦᱩᱭᱩᱜ ᱠᱟᱱᱟ ᱱᱚᱣᱟ ᱟᱠᱷᱲᱟ ᱛᱮ ᱵᱚᱞᱚᱱ ᱞᱟᱹᱜᱤᱫ᱾ ᱫᱮ ᱮᱱᱠᱷᱟᱱ ᱟᱢ ᱟᱢᱟᱜ ᱚᱱᱚᱬᱦᱮᱢ ᱯᱟᱲᱦᱟᱣ ᱟᱸᱡᱚᱢ ᱟᱵᱚᱱᱟ, ᱠᱩᱠᱢᱩ ᱚᱱᱚᱬᱦᱮ, ᱡᱚᱜᱚᱱᱱᱟᱛᱷ ᱥᱚᱨᱮᱱ, ᱠᱟᱡᱚᱞᱤ, ᱵᱟᱸᱠᱩᱲᱟ ᱠᱷᱚᱱ᱾ ᱡᱚᱜᱚᱱᱱᱟᱛᱷ ᱵᱟᱹᱵᱩ᱾ ᱟᱸᱡᱚᱢᱚᱜ ᱠᱟᱱᱟ, ᱟᱸᱡᱚᱢᱚᱜ ᱠᱟᱱᱟ᱾ ᱨᱚᱲ ᱢᱮ, ᱨᱚᱲ ᱢᱮ, ᱨᱚᱲ ᱢᱮ, ᱟᱞᱚᱢ ᱥᱟᱵᱟ ᱟᱫᱚ᱾ ᱢᱟᱥᱮ, ᱡᱚᱦᱟᱨ ᱜᱮ᱾ ᱨᱚᱲ ᱢᱮ᱾ ᱦᱳᱭ, ᱦᱳᱭ, ᱟᱞᱚᱢ ᱡᱚᱴᱮᱫᱟ ᱟᱫᱚ᱾ ᱦᱮᱸ, ᱢᱟ ᱨᱚᱲ ᱢᱮ᱾ ᱚᱱᱚᱬᱦᱮ ᱨᱮᱱᱟᱜ ᱧᱩᱛᱩᱢ ᱠᱩᱠᱢᱩ᱾ ᱠᱩᱠᱢᱩ ᱠᱟᱛᱮᱧ ᱮᱵᱷᱮᱱ ᱮᱱᱟ ᱟᱸᱜᱟ ᱯᱟᱭᱟᱨ ᱨᱮ᱾ ᱚᱱᱟ ᱠᱩᱠᱢᱩ ᱱᱟᱦᱟᱜ ᱦᱚᱧ ᱫᱤᱥᱟᱹᱭᱮᱫᱟ᱾ ᱜᱟᱹᱦᱤᱨ ᱧᱤᱫᱟᱹ ᱛᱤᱸᱜᱩ ᱟᱠᱟᱱᱟᱹᱧ ᱡᱤᱲᱟᱹᱝ ᱨᱮ᱾ ᱚᱠᱛᱚ ᱨᱮᱱᱟᱜ ᱦᱚᱨ ᱦᱚᱭᱛᱤᱧ ᱴᱟᱦᱨᱟᱜᱼᱟ, ᱵᱟᱠᱷᱟᱱᱤᱧ ᱵᱷᱤᱸᱫᱟᱹᱲᱚᱜᱼᱟ᱾ ᱵᱷᱤᱸᱫᱟᱹᱲᱚᱜ ᱞᱟᱦᱟ ᱨᱤᱠᱟᱹᱭ ᱞᱟᱹᱜᱤᱫᱚᱜ ᱠᱟᱹᱱᱟᱹᱧ, ᱚᱠᱟ ᱞᱮᱠᱟᱛᱤᱧ ᱥᱟᱢᱵᱲᱟᱜᱼᱟ, ᱛᱤᱸᱜᱩ ᱠᱮᱴᱮᱡᱚᱜᱼᱟ, ᱚᱠᱟ ᱞᱮᱠᱟᱛᱮ ᱨᱤᱦᱤᱴ ᱠᱟᱛᱮᱧ ᱛᱟᱦᱮᱱᱟ, ᱱᱟᱦᱟᱜ ᱚᱠᱛᱚ ᱨᱤᱧ ᱴᱟᱦᱨᱟᱣ ᱛᱟᱦᱮᱱᱟ᱾ ᱥᱟᱵᱚᱜ ᱞᱟᱹᱜᱤᱫ ᱛᱮ ᱯᱟᱥᱱᱟᱣ ᱠᱤᱫᱟᱹᱧ ᱛᱤ, ᱦᱟᱦᱟᱲᱟᱜ ᱥᱟᱺᱦᱤᱡ ᱜᱮ ᱥᱟᱵ ᱧᱟᱢ ᱟᱹᱱᱟᱹᱧ ᱥᱟᱠᱣᱟ᱾ ᱢᱚᱱᱮ ᱢᱚᱜᱷᱩᱱ ᱠᱟᱛᱮ ᱚᱨᱚᱝ ᱠᱤᱫᱟᱹᱧ ᱥᱟᱠᱣᱟ᱾ ᱚᱱᱟ ᱥᱟᱠᱣᱟ ᱨᱮᱱᱟᱜ ᱨᱟᱣᱟᱣ ᱟᱲᱟᱝ ᱜᱟᱹᱦᱤᱨ ᱧᱩᱛᱟᱹᱛ ᱨᱮ ᱥᱮᱨᱢᱟ ᱥᱟᱹᱲᱤᱢ ᱦᱚᱸᱭ ᱛᱟᱞ ᱛᱟᱞᱟᱣ ᱠᱮᱫᱟ᱾ ᱥᱮᱨᱢᱟ ᱨᱮᱱ ᱮᱸᱜᱮᱞ ᱤᱯᱤᱞ ᱦᱚᱸᱠᱚ ᱮᱵᱷᱮᱱ ᱩᱛᱟᱹᱨ ᱮᱱᱟ᱾ ᱥᱟᱠᱣᱟ ᱨᱮᱱᱟᱜ ᱨᱟᱣᱟᱣ ᱦᱚᱭ ᱨᱮ ᱦᱮᱞᱠᱟᱣ ᱦᱮᱞᱠᱟᱣ ᱛᱮ ᱪᱟᱹᱛ ᱡᱤᱭᱟᱹᱣ ᱠᱟᱜ ᱨᱮ ᱡᱤᱣᱤ ᱟᱞᱟᱭ ᱦᱟᱯᱲᱟᱢ ᱠᱚᱣᱟᱜ ᱢᱟᱲᱜᱷᱟᱹᱴᱤ ᱨᱮ ᱛᱟᱣᱟᱜ ᱛᱟᱨᱠᱚᱭᱮᱱᱟ ᱟᱨ ᱚᱱᱟ ᱥᱟᱶ ᱥᱟᱶᱛᱮ ᱢᱟᱲᱜᱷᱟᱴᱤ ᱥᱩᱨ ᱨᱮᱱᱟᱜ ᱥᱟᱱᱟᱢ ᱜᱷᱟᱥ ᱛᱤᱭᱮᱱᱟ ᱟᱨ ᱥᱟᱱᱟᱢ ᱯᱟᱦᱴᱟ ᱠᱷᱚᱱ ᱪᱟᱲᱟᱯ ᱪᱟᱲᱟᱯ ᱛᱷᱟᱭᱚ ᱟᱸᱡᱚᱢ ᱮᱱᱟ᱾ ᱡᱤᱭᱟᱹᱣ ᱡᱤᱣᱤ ᱡᱤᱭᱟᱹᱲ ᱨᱤᱠᱤᱲ ᱨᱮ ᱨᱤᱠᱤᱲ ᱠᱚ ᱥᱟᱨᱦᱟᱣ ᱠᱮᱫᱟ᱾ ᱠᱚᱭᱚᱜ ᱠᱟᱛᱮᱧ ᱧᱮᱞ ᱠᱟᱱᱟ, ᱜᱷᱟᱥ ᱰᱚᱜᱽ ᱨᱮᱱᱟᱜ ᱥᱤᱥᱤᱨ ᱫᱟᱜ ᱨᱮ ᱥᱟᱶᱛᱟ ᱥᱟᱶᱦᱮᱫ ᱞᱟᱠᱪᱟᱨ ᱡᱤᱭᱟᱹᱣ ᱟᱠᱟᱫ ᱦᱚᱲᱟᱜ ᱢᱩᱴᱷᱟᱹᱱ ᱤᱧᱟᱹᱜ ᱢᱮᱫ ᱥᱟᱢᱟᱝ ᱨᱮ ᱡᱷᱟᱞᱠᱟᱣ ᱨᱟᱠᱟᱵ ᱮᱱᱟ᱾ ᱠᱩᱠᱢᱩ ᱧᱮᱞ ᱠᱟᱛᱮᱧ ᱮᱴᱷᱟᱭᱮᱱᱟ᱾ ᱥᱮᱛᱟᱜ ᱢᱟᱨᱥᱟᱞ ᱢᱚᱱᱮ ᱨᱤᱧ ᱯᱟᱴᱷᱮᱭᱮᱱᱟ᱾ ᱤᱧ ᱫᱚ ᱡᱟᱣᱜᱮ ᱩᱛᱱᱟᱹᱣᱚᱜ ᱨᱮᱱᱟᱜ ᱠᱩᱠᱢᱩᱧ ᱧᱮᱞᱟ᱾ ᱠᱩᱠᱢᱩ ᱜᱮ ᱵᱟᱧᱪᱟᱜ ᱦᱚᱨᱮ ᱟᱥᱮ ᱡᱤᱭᱟᱹᱣ ᱛᱤᱧᱟᱹ᱾ ᱠᱩᱠᱢᱩ ᱜᱮ ᱡᱤᱭᱚᱱ ᱦᱚᱨᱛᱮ ᱥᱩᱛᱩᱜ ᱤᱫᱤᱧᱟ᱾ ᱠᱩᱠᱢᱩ ᱜᱮ ᱥᱤᱨᱡᱚᱱ ᱦᱚᱨᱛᱮ ᱛᱩᱱᱠᱷᱤ ᱛᱤᱧᱟᱹ᱾ ᱟᱨᱦᱚᱸ ᱠᱩᱠᱢᱩ ᱜᱮ ᱤᱧ ᱫᱚᱭ ᱢᱮᱥᱟ ᱠᱤᱧᱟ᱾ ᱤᱧ ᱫᱚ ᱡᱟ ᱠᱩᱠᱢᱩᱧ ᱠᱩᱠᱢᱩᱭᱟᱹᱧ, ᱠᱩᱠᱢᱩᱧ ᱧᱮᱞᱟ, ᱮᱱᱠᱷᱟᱱ ᱢᱤᱫ ᱫᱤᱱ ᱤᱧᱟᱹᱜ ᱡᱟᱱᱟᱢ ᱞᱟᱦᱟ ᱠᱩᱠᱢᱩ ᱨᱮ ᱧᱮᱞ ᱤᱫᱤᱧᱟ᱾ ᱡᱚᱦᱟᱨ ᱜᱮ᱾ ᱢᱤᱭᱩᱴ ᱜᱮᱭᱟ ᱜᱚᱝᱠᱮ, ᱢᱤᱭᱩᱴ ᱜᱮᱭᱟ, ᱢᱤᱭᱩᱴ ᱜᱮᱭᱟ᱾ ᱥᱟᱹᱨᱤ ᱫᱷᱚᱨᱚᱢ ᱜᱚᱝᱠᱮ᱾ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ ᱟᱵᱚᱱ ᱚᱱᱚᱬᱦᱮ ᱟᱸᱡᱚᱢᱟᱫ ᱵᱚᱱᱟᱭ᱾ ᱛᱚ ᱚᱱᱚᱬᱦᱮ ᱫᱚ ᱠᱩᱠᱢᱩ, ᱠᱩᱠᱢᱩ ᱚᱱᱚᱬᱦᱮ ᱟᱡ ᱠᱩᱠᱢᱩ ᱛᱮ ᱡᱟᱦᱟᱸ ᱡᱤᱱᱤᱥ ᱠᱚᱭ ᱢᱚᱱᱮ ᱨᱮᱱᱟᱜ ᱠᱩᱠᱢᱩ ᱛᱮ ᱩᱭᱦᱟᱹᱨ ᱵᱷᱟᱵᱽᱱᱟᱭᱮᱫ ᱛᱟᱵᱚᱱᱟ, ᱚᱱᱟᱜᱮ ᱠᱤᱱᱛᱩ ᱟᱭᱟᱜ ᱚᱱᱚᱬᱦᱮ ᱞᱮᱠᱟᱛᱮ ᱟᱡ ᱮ ᱥᱟᱵ ᱨᱟᱠᱟᱵ ᱠᱮᱫᱟ᱾ ᱛᱚ ᱩᱱᱤᱭᱟᱜ ᱚᱱᱚᱬᱦᱮ ᱨᱮᱫᱚ ᱯᱨᱚᱛᱤᱠ ᱚᱱᱚᱬᱦᱮ, ᱠᱚᱞᱯᱚ ᱯᱨᱚᱛᱤᱠ ᱚᱱᱚᱬᱦᱮ ᱧᱮᱞᱚᱜᱼᱟ᱾ ᱟᱨ ᱟᱹᱰᱤ ᱜᱚᱴᱟᱝ ᱜᱮ ᱠᱤᱱᱛᱩ ᱵᱷᱟᱵᱽ ᱵᱷᱟᱵᱽᱱᱟ ᱨᱮᱱᱟᱜ ᱢᱤᱫᱴᱟᱝ ᱩᱠᱩ ᱡᱤᱱᱤᱥ ᱠᱚᱦᱚᱸ ᱩᱱᱤ ᱫᱚᱭ ᱯᱷᱩᱴᱟᱹ ᱨᱟᱠᱟᱵ ᱟᱵᱚᱱᱟ, ᱡᱟᱦᱟᱸ ᱫᱚ ᱟᱵᱚᱱ ᱵᱩᱡᱷᱟᱹᱣ ᱡᱚᱝ ᱛᱮ ᱠᱟᱹᱴᱤᱡ ᱥᱚᱢᱚᱭ ᱦᱚᱸ ᱞᱟᱜᱟᱣ ᱜᱚᱫᱚᱜᱼᱟ᱾ ᱟᱨ ᱢᱮᱱᱠᱷᱟᱱ ᱚᱱᱟ ᱚᱱᱚᱬᱦᱮ ᱠᱚᱨᱮᱱᱟᱜ ᱵᱷᱟᱵᱽ ᱵᱷᱟᱵᱽᱱᱟ, ᱫᱤᱥᱟᱹ ᱪᱟᱞ, ᱟᱹᱰᱤ ᱟᱭᱢᱟ ᱠᱟᱹᱢᱤ, ᱟᱹᱰᱤ ᱟᱭᱢᱟ ᱞᱮᱠᱟᱛᱮ ᱚᱱᱟ ᱢᱮᱱᱟᱜ ᱟᱱᱟᱝ ᱵᱩᱡᱷᱟᱹᱣ ᱛᱮᱱᱟᱜ᱾ ᱡᱟᱜᱮ ᱡᱚᱜᱚᱱᱱᱟᱛᱷ ᱥᱚᱨᱮᱱ ᱟᱵᱚᱱ ᱴᱷᱮᱱ ᱥᱮᱴᱮᱨ ᱠᱟᱛᱮ ᱥᱟᱨᱦᱟᱣ ᱪᱟᱞ ᱦᱩᱭᱩᱜ ᱠᱟᱱᱟ᱾ ᱩᱱᱤ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟ ᱮᱱᱠᱷᱟᱱ ᱥᱟᱨᱦᱟᱣ᱾ ᱟᱫᱚ ᱱᱤᱛᱚᱜ ᱫᱚ ᱟᱵᱚᱱ ᱫᱚᱵᱚᱱ ᱦᱚᱦᱚᱣᱟᱭᱟ ᱱᱩᱰᱩᱱᱟᱛᱷ ᱢᱩᱨᱢᱩ᱾ ᱱᱩᱰᱩᱱᱟᱛᱷ ᱢᱩᱨᱢᱩ, ᱵᱤᱱᱯᱩᱨ, ᱡᱷᱟᱲᱜᱨᱟᱢ ᱠᱷᱚᱱ᱾ ᱱᱩᱰᱩᱱᱟᱛᱷ ᱢᱩᱨᱢᱩ, ᱵᱤᱱᱯᱩᱨ, ᱡᱷᱟᱲᱜᱨᱟᱢ ᱠᱷᱚᱱ ᱩᱱᱤ ᱥᱮᱴᱮᱨᱚᱜ ᱠᱟᱱᱟᱭ᱾ ᱩᱱᱤᱭᱟᱜ ᱚᱱᱚᱬᱦᱮ ᱫᱚ ᱟᱹᱭᱫᱟᱹᱨ᱾ ᱢᱟ ᱮᱱᱠᱷᱟᱱ ᱱᱩᱰᱩᱱᱟᱛᱷ ᱵᱟᱹᱵᱩ᱾ ᱛᱮᱦᱮᱧᱟᱜ ᱱᱚᱣᱟ ᱥᱟᱹᱜᱩᱱ ᱟᱠᱷᱲᱟ ᱨᱮ ᱢᱟᱨᱟᱝ ᱠᱚᱫᱚ ᱢᱟᱱᱚᱛ ᱟᱨ ᱦᱚᱴᱚᱜ ᱰᱚᱵᱚᱜ ᱜᱚᱰ, ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱢᱤᱫᱴᱟᱝ ᱚᱱᱚᱬᱦᱮᱧ ᱯᱟᱲᱦᱟᱣᱮᱫ ᱛᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱟᱹᱭᱫᱟᱹᱨ᱾ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱱᱤᱛᱚᱜ ᱱᱚᱜᱼᱚᱭ ᱱᱩᱱᱟᱹᱜ ᱥᱮᱨᱢᱟ, ᱥᱟᱱᱟᱢ ᱡᱟᱹᱛᱤ ᱦᱤᱨᱤᱡ ᱯᱟᱹᱥᱤᱨ ᱨᱟᱡᱽᱟᱹᱨᱤ ᱠᱷᱟᱹᱛᱤᱨ᱾ ᱢᱟᱱᱣᱟ ᱟᱵᱚ ᱫᱚ ᱞᱟᱦᱟ ᱞᱮᱠᱟᱜᱮ ᱵᱷᱳᱴ ᱛᱟᱭᱚᱢ ᱴᱟᱯᱚᱥ ᱴᱟᱯᱚᱥ᱾ ᱦᱚᱨ ᱰᱟᱦᱟᱨ, ᱥᱮᱪᱮᱫ ᱥᱤᱠᱷᱱᱟᱹᱛ, ᱛᱤᱨᱞᱟᱹ ᱠᱚᱣᱟᱜ ᱨᱚᱯᱷᱟ ᱨᱩᱠᱷᱤᱭᱟᱹ, ᱧᱩᱛ ᱧᱤᱫᱟᱹ ᱛᱟᱲᱟᱢ ᱜᱟᱸᱰᱮ, ᱚᱱᱠᱟᱜᱮ ᱟᱴᱷᱲᱮ ᱮᱥᱮᱫ ᱛᱟᱸᱜᱮ᱾ ᱜᱤᱫᱽᱨᱟᱹ ᱠᱚᱣᱟᱜ ᱥᱠᱩᱞ ᱠᱚᱞᱮᱡᱽ ᱨᱮ ᱵᱟᱹᱱᱩᱜ ᱠᱚᱣᱟ ᱟᱭᱢᱟ ᱢᱟᱪᱮᱫ᱾ ᱨᱳᱜᱽ ᱟᱡᱟᱨ ᱥᱩᱨ ᱥᱩᱯᱩᱨ ᱨᱮ ᱵᱟᱹᱱᱩᱜ ᱰᱟᱠᱛᱟᱨ ᱦᱟᱥᱯᱟᱛᱟᱞ᱾ ᱧᱩ ᱫᱟᱜ ᱞᱟᱹᱜᱤᱫ ᱦᱚᱸ ᱵᱟᱹᱱᱩᱜ ᱯᱟᱛᱟᱞ ᱫᱟᱜ᱾ ᱟᱵᱚ ᱫᱚ ᱯᱟᱹᱦᱤᱞ ᱞᱮᱠᱟᱜᱮ ᱢᱚᱴᱚᱡ ᱢᱚᱴᱚᱡ᱾ ᱟᱵᱚᱜᱮ ᱢᱤᱴᱤᱝ ᱢᱤᱪᱷᱤᱞ, ᱛᱤᱨᱮ ᱟᱸᱜ ᱥᱟᱨ ᱠᱟᱹᱯᱤ, ᱦᱤᱡᱩᱜ ᱠᱟᱱᱟ ᱠᱚ ᱮᱢᱮᱞᱮ, ᱮᱢᱯᱤ, ᱢᱚᱱᱛᱨᱤ᱾ ᱠᱚᱲᱟ ᱠᱚ ᱴᱟᱢᱟᱠ ᱛᱩᱢᱫᱟᱜ ᱟᱛᱮ, ᱠᱩᱲᱤ ᱠᱚᱫᱚ ᱞᱚᱴᱟ ᱫᱟᱜ, ᱛᱷᱟᱹᱨᱤ ᱨᱮ ᱥᱟᱡᱟᱣ ᱵᱟᱦᱟ ᱢᱟᱞᱟ, ᱦᱟᱛ ᱛᱟᱞᱤ ᱟᱨ ᱢᱩᱞᱩᱡ ᱞᱟᱸᱫᱟ᱾ ᱢᱟᱨᱟᱝ ᱯᱮᱲᱟ ᱢᱟ ᱫᱤᱠᱩᱭ ᱨᱚᱲ, ᱯᱟᱨᱜᱟᱱᱟ ᱚᱱᱚᱞᱤᱭᱟᱹ ᱫᱚ ᱩᱠᱩᱨ ᱠᱚ? ᱱᱮᱛᱟ ᱠᱚᱣᱟᱜ ᱞᱟᱪᱷᱟᱜ ᱞᱟᱪᱷᱟᱜ ᱠᱟᱛᱷᱟ ᱟᱸᱥ ᱛᱮᱵᱚᱱ ᱞᱟᱞᱮ ᱪᱟᱯᱮᱭᱮᱱᱟ᱾ ᱵᱷᱳᱴ ᱯᱟᱛᱟ ᱯᱟᱨᱚᱢᱚᱜᱼᱟ, ᱩᱱᱠᱩ ᱫᱚ ᱞᱟᱠᱷᱯᱚᱛᱤ ᱠᱷᱚᱱ ᱠᱳᱴᱤᱯᱚᱛᱤ᱾ ᱱᱮᱛᱟ ᱠᱚᱫᱚ ᱡᱤᱛᱠᱟᱹᱨ ᱛᱟᱭᱚᱢ ᱫᱚᱞᱚᱛ ᱛᱮ ᱟᱱᱮᱡ ᱫᱷᱟᱱᱮᱡ, ᱫᱟᱞᱟᱱ ᱪᱮᱛᱟᱱ ᱫᱟᱞᱟᱱ᱾ ᱟᱵᱚ ᱫᱚ ᱯᱟᱹᱦᱤᱞ ᱞᱮᱠᱟᱜᱮ ᱢᱚᱴᱚᱡ ᱢᱚᱴᱚᱡ᱾ ᱪᱟᱹᱠᱨᱤ ᱵᱤᱱᱤᱰ ᱨᱮᱦᱚᱸ ᱚᱞ ᱪᱤᱠᱤ ᱫᱚ ᱢᱟᱥᱮ ᱡᱷᱟᱲᱠᱷᱚᱸᱰ ᱨᱮᱫᱚ ᱢᱟᱹᱱ ᱩᱠᱩᱨ ᱱᱟᱥᱮ᱾ ᱱᱮᱴ ᱥᱮᱴ ᱨᱮ ᱚᱞ ᱪᱤᱠᱤ ᱫᱚ ᱪᱤᱠᱤ ᱨᱮᱜᱮ, ᱴᱤᱵᱷᱤ ᱨᱮᱰᱤᱭᱳ ᱨᱮ ᱥᱟᱱᱛᱟᱲ ᱨᱚᱲ ᱫᱚ ᱩᱠᱩᱨ? ᱵᱟᱝᱢᱟ ᱢᱟᱱᱰᱤ ᱠᱷᱚᱱ ᱢᱚᱱᱰᱚᱞ, ᱢᱩᱨᱢᱩ ᱠᱷᱚᱱ ᱢᱩᱠᱷᱟᱨᱡᱤ, ᱫᱟᱥ, ᱠᱷᱟᱱ, ᱢᱟᱦᱟᱛᱚ, ᱪᱚᱴᱴᱳᱯᱟᱫᱽᱫᱷᱟᱭ ᱦᱚᱸᱭ ST ᱟᱠᱟᱱ᱾ ᱟᱵᱚᱨᱮᱱ ᱡᱩᱣᱟᱹᱱ ᱠᱚᱢᱟ ᱢᱤᱨᱜᱤ ᱨᱩᱜᱤ ᱞᱮᱠᱟ ᱢᱤᱫ ᱧᱤᱫᱟᱹ ᱯᱨᱳᱜᱨᱟᱢ ᱨᱮᱜᱮ ᱚᱞᱚᱜ ᱫᱮᱭᱟ ᱠᱟᱛᱮ, ᱦᱟᱨᱟ ᱛᱚᱨᱟ ᱠᱩᱲᱤ ᱜᱤᱫᱽᱨᱟᱹ ᱠᱚᱴᱷᱮᱱ ᱡᱟᱞᱴᱟ ᱯᱟᱞᱴᱟ ᱞᱟᱡᱟᱣ ᱥᱚᱨᱚᱢ ᱫᱮᱭᱟ ᱠᱟᱛᱮ ᱢᱮᱨᱚᱢ ᱡᱚᱢ ᱥᱮᱛᱟ ᱞᱮᱠᱟ᱾ ᱚᱠᱚᱭ ᱫᱚ ᱫᱟᱜ ᱵᱚᱸᱜᱟ, ᱦᱟᱺᱰᱤ ᱵᱚᱸᱜᱟ, ᱵᱮᱱᱟ ᱵᱚᱸᱜᱟ, ᱫᱷᱚᱨᱚᱢ ᱫᱷᱚᱨᱚᱢ ᱛᱮᱜᱮ ᱵᱚᱱ ᱵᱮᱫᱷᱚᱨᱚᱢᱚᱜ ᱠᱟᱱ᱾ ᱮᱦᱳ ᱠᱷᱮᱨᱣᱟᱞ, ᱥᱤᱠᱷᱱᱟᱹᱛ ᱟᱨ ᱟᱹᱭᱫᱟᱹᱨ ᱞᱟᱹᱜᱤᱫ ᱪᱮᱫ ᱫᱚᱢ ᱪᱤᱠᱟᱹᱭᱮᱫ? ᱵᱤᱨ ᱵᱩᱨᱩ ᱰᱟᱹᱦᱤ ᱰᱩᱝᱨᱤ ᱟᱹᱭᱫᱟᱹᱨ ᱚᱠᱚᱭᱮ ᱟᱹᱫᱟᱹᱭᱟᱢ? ᱵᱤᱨ ᱵᱩᱨᱩ ᱰᱟᱹᱦᱤ ᱰᱩᱝᱨᱤ ᱟᱹᱭᱫᱟᱹᱨ ᱚᱠᱚᱭᱮ ᱟᱹᱫᱟᱹᱭᱟᱢ? ᱡᱚᱦᱟᱨ ᱜᱮ᱾ ᱱᱚᱰᱮ ᱜᱮ ᱚᱱᱚᱬᱦᱮ ᱫᱚ ᱪᱟᱵᱟᱭᱮᱱᱟ᱾ ᱢᱟᱱᱚᱛᱟᱱ ᱱᱩᱰᱩᱱᱟᱛᱷ ᱢᱩᱨᱢᱩ ᱟᱵᱚᱱ ᱚᱱᱚᱬᱦᱮ ᱟᱸᱡᱚᱢᱟᱫ ᱵᱚᱱᱟᱭ, ᱟᱭᱟᱜ ᱚᱞ ᱟᱹᱭᱫᱟᱹᱨ᱾ ᱟᱹᱭᱫᱟᱹᱨ ᱫᱚ ᱟᱵᱚᱱᱟᱜ ᱟᱢᱫᱟ ᱠᱷᱚᱡ ᱜᱮ ᱢᱮᱱᱟᱜᱼᱟ, ᱛᱟᱦᱮᱸ ᱠᱟᱱᱟ᱾ ᱮᱵᱚᱝ ᱵᱷᱟᱨᱚᱛ ᱥᱟᱫᱷᱤᱱ ᱛᱟᱭᱱᱚᱢ ᱦᱚᱸ ᱠᱤᱱᱛᱩ ᱟᱵᱚᱱᱟᱜ ᱟᱹᱭᱫᱟᱹᱨ ᱞᱮᱠᱟ ᱛᱮᱫᱚ ᱢᱤᱫᱴᱟᱝ ᱛᱟᱦᱮᱸ ᱠᱟᱱ ᱜᱮᱭᱟ ᱟᱨ ᱱᱤᱛᱚᱜ ᱦᱚᱸ ᱢᱮᱱᱟᱜ ᱜᱮᱭᱟ, ᱡᱟᱦᱟᱸ ᱠᱚᱫᱚ ᱚᱞ ᱨᱮᱜᱮ ᱛᱟᱦᱮᱱ ᱠᱟᱱᱟ᱾ ᱟᱹᱭᱫᱟᱹᱨ ᱧᱟᱢ ᱫᱚ ᱟᱹᱰᱤ ᱡᱳᱨ ᱜᱮ ᱟᱹᱰᱤ ᱥᱟᱺᱜᱤᱧ ᱨᱮᱱᱟᱜ ᱠᱟᱛᱷᱟ ᱨᱮ ᱛᱤᱸᱜᱩ ᱟᱠᱟᱱᱟ᱾ ᱟᱫᱚ ᱱᱚᱣᱟ ᱫᱚ ᱚᱠᱟ ᱨᱚᱠᱚᱢ ᱛᱮ ᱟᱵᱚᱱᱟᱜ ᱟᱹᱭᱫᱟᱹᱨ ᱧᱟᱢ ᱡᱚᱝ ᱨᱮ ᱠᱤᱪᱷᱩ ᱮᱴᱠᱮᱴᱚᱬᱮ ᱦᱤᱡᱩᱜ ᱠᱟᱱᱟ, ᱚᱱᱟ ᱫᱚ ᱦᱟᱸᱜ ᱟᱵᱚᱱ ᱵᱚᱱ ᱯᱟᱸᱡᱟ ᱧᱟᱢᱟ ᱡᱮ ᱟᱵᱚᱱᱟᱜ ᱫᱳᱥ ᱥᱮ ᱜᱚᱨᱢᱮᱱᱴ ᱥᱩᱡᱳᱜᱽ ᱮ ᱧᱟᱢ ᱠᱮᱫ ᱛᱮ ᱩᱱᱤ ᱦᱚᱸ ᱠᱤᱪᱷᱩ ᱟᱵᱚᱱ ᱪᱮᱛᱟᱱ ᱨᱮ ᱟᱹᱰᱤ ᱡᱳᱨ ᱠᱟᱹᱢᱤ ᱠᱚᱭ ᱞᱟᱸᱜᱷᱟᱛᱤᱭᱮᱫᱟ᱾ ᱱᱚᱣᱟ ᱠᱚᱫᱚ ᱟᱭᱟᱜ ᱚᱞ ᱪᱮᱛᱟᱱ ᱨᱮ ᱚᱱᱟ ᱠᱚᱭ ᱥᱟᱵ ᱨᱟᱠᱟᱵ ᱠᱮᱫᱟ ᱱᱩᱰᱩᱱᱟᱛᱷ ᱢᱩᱨᱢᱩ᱾ ᱛᱚ ᱱᱚᱰᱮ ᱱᱚᱣᱟ ᱚᱞ ᱠᱷᱟᱹᱛᱤᱨ ᱟᱵᱚᱱᱟᱜ ᱱᱚᱣᱟ ᱟᱠᱷᱲᱟ ᱨᱮ ᱟᱭᱟᱜ ᱟᱹᱰᱤ ᱟᱭᱢᱟ ᱥᱟᱨᱦᱟᱣ ᱜᱮ᱾ ᱛᱚ ᱱᱩᱰᱩᱱᱟᱛᱷ ᱢᱩᱨᱢᱩ, ᱢᱟ ᱮᱱᱠᱷᱟᱱ ᱡᱚᱦᱟᱨ, ᱛᱟᱭᱚᱢ ᱫᱟᱨᱟᱢ ᱫᱤᱱ ᱨᱮ ᱱᱚᱝᱠᱟ ᱜᱮ ᱥᱮᱴᱮᱨᱚᱜ ᱛᱟᱵᱚᱱ ᱢᱮ ᱱᱚᱣᱟ ᱟᱠᱷᱲᱟ ᱨᱮ᱾ ᱢᱟ ᱡᱚᱦᱟᱨ᱾ ᱱᱤᱛᱚᱜ ᱫᱚ ᱟᱵᱚᱱ ᱵᱚᱱ ᱦᱚᱦᱚᱣᱟᱭᱟ ᱵᱳᱫᱽᱫᱚᱱᱟᱛᱷ ᱦᱟᱸᱥᱫᱟ᱾ ᱥᱤᱨᱤᱡᱟᱞᱟ, ᱡᱟᱦᱟᱸᱭ ᱫᱚ ᱡᱷᱟᱲᱜᱨᱟᱢ ᱠᱷᱚᱱᱮ ᱥᱮᱴᱮᱨᱚᱜᱼᱟ᱾ ᱛᱚ ᱱᱩᱭᱟᱜ ᱚᱞ ᱫᱚ ᱟᱢᱟᱜ ᱦᱚᱲᱢᱚ ᱨᱮᱱᱟᱜ ᱥᱟᱥᱟᱝ ᱜᱟᱵᱟᱣ ᱜᱮᱸᱫᱟᱜ ᱨᱮ, ᱟᱢᱟᱜ ᱦᱚᱲᱢᱚ ᱨᱮᱱᱟᱜ ᱥᱟᱥᱟᱝ ᱜᱟᱵᱟᱣ ᱜᱮᱸᱫᱟᱜ ᱨᱮ, ᱱᱚᱣᱟ ᱚᱱᱚᱬᱦᱮ ᱤᱫᱤ ᱠᱟᱛᱮ ᱩᱱᱤ ᱟᱡ ᱮ ᱯᱟᱲᱦᱟᱣ ᱟᱸᱡᱚᱢ ᱟᱵᱚᱱᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ᱾ ᱥᱟᱹᱜᱩᱱ ᱥᱤᱸᱜᱟᱹᱲ, ᱥᱟᱹᱜᱩᱱ ᱡᱚᱦᱟᱨ᱾ ᱛᱮᱦᱮᱧᱟᱜ ᱱᱚᱣᱟ ᱟᱠᱷᱲᱟ ᱨᱮ ᱤᱧᱟᱹᱜ ᱟᱬᱛᱤ ᱫᱚ ᱟᱢᱟᱜ ᱦᱚᱲᱢᱚ ᱨᱮᱱᱟᱜ ᱥᱟᱥᱟᱝ ᱜᱟᱵᱟᱣ ᱜᱮᱸᱫᱟᱜ᱾ ᱞᱟᱸᱫᱟᱭ ᱞᱮᱠᱟ, ᱥᱚᱨᱤ, ᱞᱟᱸᱫᱟᱭ ᱞᱮᱠᱟ ᱥᱟᱲ ᱜᱩᱞᱟᱹᱡ ᱵᱟᱦᱟ ᱢᱩᱴᱷᱟᱹᱱ, ᱠᱤᱫᱤᱧ ᱴᱩᱰᱟᱹᱝ ᱦᱚᱨᱟᱥᱤ ᱯᱮᱨᱮᱡ ᱥᱤᱸᱫᱩᱨ ᱟᱥᱛᱮ ᱯᱮᱨᱮᱡ ᱠᱮᱫ᱾ ᱜᱚᱢᱠᱮ, ᱜᱚᱢᱠᱮ, ᱢᱩᱴᱷᱟᱹᱱ ᱵᱟᱝ ᱟᱸᱡᱚᱢᱚᱜ ᱠᱟᱱᱟ᱾ ᱜᱚᱱᱰᱚᱜᱳᱞ᱾ ᱫᱚᱥᱨᱟ ᱠᱟᱨᱛᱮ ᱯᱷᱮᱰᱟᱛ ᱠᱷᱚᱱᱟᱜ᱾ ᱦᱮᱸ, ᱦᱳᱭ, ᱦᱳᱭ᱾ ᱞᱟᱸᱫᱟᱭ ᱞᱮᱠᱟ ᱥᱟᱲ ᱜᱩᱞᱟᱹᱡ ᱵᱟᱦᱟ ᱢᱩᱴᱷᱟᱹᱱ, ᱠᱤᱫᱤᱧ ᱴᱩᱰᱟᱹᱝ ᱦᱚᱨᱟᱥᱤ ᱯᱮᱨᱮᱡ ᱥᱤᱸᱫᱩᱨ ᱟᱥᱛᱮ, ᱯᱮᱨᱮᱡ ᱴᱷᱤᱞᱤ ᱨᱟᱹᱥᱠᱟᱹ ᱥᱟᱨᱮᱲ ᱢᱚᱱᱮ ᱡᱤᱣᱤ, ᱛᱮᱦᱮᱧ ᱫᱚ ᱟᱢᱟᱜ ᱥᱩᱱᱩᱢ ᱥᱟᱥᱟᱝ ᱚᱡᱚᱜ ᱡᱟᱯᱟᱜ᱾ ᱪᱷᱟᱴᱠᱟ ᱨᱮ ᱱᱤᱢ ᱫᱟᱨᱮ, ᱥᱮᱛᱟᱜ ᱠᱷᱚᱱᱟᱜ ᱯᱤᱭᱳ ᱪᱮᱬᱮ ᱪᱷᱮᱨ ᱟᱛᱮ ᱨᱟᱜᱮᱫ, ᱵᱮᱨᱮᱞ ᱥᱟᱥᱟᱝ ᱛᱮ ᱜᱟᱵᱟᱣ ᱦᱚᱲᱢᱚ ᱩᱞ ᱵᱤᱞᱤ ᱞᱮᱠᱟ ᱧᱮᱞᱚᱜ, ᱥᱤᱸᱜᱟᱹᱲ ᱵᱮᱲᱟ ᱡᱟᱶᱟᱭ ᱚᱡᱚᱜ ᱥᱟᱨᱮᱡ ᱥᱩᱱᱩᱢ ᱥᱟᱥᱟᱝ ᱵᱟᱫᱟᱞ ᱛᱮ ᱥᱮᱴᱮᱨᱮᱱᱟ ᱵᱟᱯᱞᱟ ᱵᱷᱟᱸᱜᱚᱲ ᱨᱮᱱᱟᱜ ᱛᱟᱨᱟ ᱠᱮᱪᱟᱜ ᱪᱤᱴᱷᱤ ᱥᱟᱠᱟᱢ᱾ ᱵᱚᱦᱚᱜ ᱪᱮᱛᱟᱱ ᱥᱮᱨᱢᱟ ᱨᱟᱹᱯᱩᱫ ᱧᱩᱨᱦᱟᱹᱜ, ᱡᱟᱸᱜᱟ ᱞᱟᱛᱟᱨ ᱦᱟᱥᱟ ᱫᱷᱟᱥᱟᱜ ᱞᱮᱠᱟᱱ ᱠᱷᱚᱵᱚᱨ ᱛᱮ ᱧᱤᱨ ᱞᱮᱱᱟᱢ ᱪᱮᱦᱮᱞ ᱪᱮᱯᱮᱞ ᱵᱟᱱ ᱜᱟᱰᱟ ᱟᱲᱮ ᱨᱮ ᱫᱩᱲᱩᱵ ᱠᱟᱛᱮ ᱛᱤᱸᱡᱞᱚ ᱵᱤᱸᱡᱞᱚ ᱡᱟᱸᱜᱟ ᱫᱟᱜ ᱨᱮ ᱪᱷᱚᱞᱚᱠ ᱪᱷᱚᱞᱠᱟᱣ ᱵᱷᱟᱹᱵᱤ ᱮᱫᱟᱢ᱾ ᱥᱚᱨᱚᱜ ᱯᱟᱛᱟᱞ ᱜᱩᱸᱡᱽᱨᱟᱹᱜ ᱠᱟᱱᱟ ᱢᱚᱱᱮ ᱡᱤᱣᱤ, ᱩᱭᱩᱝ ᱪᱚᱸᱰᱚᱜ ᱢᱚᱱᱮ ᱡᱟᱱᱟᱞᱟ ᱨᱮ ᱛᱤᱱᱟᱹᱜ ᱥᱮᱫᱟᱭ ᱯᱮᱲᱟ ᱡᱤᱣᱤ ᱨᱤᱢᱤᱞ ᱠᱷᱚᱱ ᱢᱤᱫ ᱢᱤᱫ ᱛᱮᱠᱚ ᱫᱟᱱᱟᱝ ᱟᱠᱟᱱᱟ᱾ ᱵᱮᱨᱮᱞ ᱥᱟᱥᱟᱝ ᱦᱚᱲᱢᱚ ᱨᱮ ᱵᱟᱸᱫᱮ ᱜᱮᱸᱫᱟᱜ ᱟᱧᱪᱟᱨ ᱫᱚ ᱛᱤᱢᱤᱱ ᱨᱮᱪᱚ ᱢᱮᱫ ᱫᱟᱜ ᱪᱚᱴ ᱛᱮ ᱞᱚᱦᱚᱫ ᱟᱠᱟᱱᱟ᱾ ᱫᱩᱲᱩᱵ ᱠᱟᱛᱮ ᱜᱟᱰᱟ ᱟᱲᱮ ᱨᱮ ᱯᱟᱸᱡᱟᱭᱮᱫᱟᱢ ᱪᱤᱴᱷᱤ ᱥᱟᱠᱟᱢ ᱨᱮᱱᱟᱜ ᱛᱮᱛᱮ᱾ ᱛᱮᱦᱮᱧ ᱡᱮᱠᱷᱚᱱ ᱥᱟᱨᱟ ᱧᱤᱨ ᱵᱤᱡᱽᱞᱤ ᱵᱤᱞᱤᱫ ᱦᱮᱸᱫᱮ ᱨᱤᱢᱤᱞ ᱦᱚᱭ ᱵᱷᱟᱱᱰᱳ ᱨᱮ ᱚᱴᱟᱝ ᱚᱴᱟᱝ ᱛᱮ ᱞᱩᱴᱤ ᱨᱮ ᱞᱩᱴᱤ ᱡᱚᱯᱚᱜ ᱠᱟᱛᱮ ᱡᱟᱦᱟᱸᱭ ᱥᱩᱱᱩᱢ ᱥᱟᱥᱟᱝ ᱨᱮᱱᱟᱜ ᱠᱟᱹᱦᱱᱤ ᱟᱸᱡᱚᱢᱟᱢᱟ, ᱟᱢ ᱦᱚᱸ ᱢᱚᱱᱮ ᱢᱩᱦᱤᱛ ᱠᱟᱛᱮᱢ ᱟᱸᱡᱚᱢ ᱮᱫᱟ᱾ ᱛᱮᱦᱮᱧ ᱛᱟᱞᱟ ᱧᱤᱫᱟᱹ ᱡᱟᱦᱟᱸᱭ ᱡᱩᱫᱤ ᱟᱢᱟᱜ ᱦᱚᱲᱢᱚ ᱨᱮᱱᱟᱜ ᱥᱟᱥᱟᱝ ᱜᱟᱵᱟᱣ ᱜᱮᱸᱫᱟᱜ ᱥᱟᱦᱟ ᱠᱟᱛᱮ, ᱠᱚᱲᱟᱢ ᱛᱟᱞᱟ ᱵᱚᱦᱚᱜ ᱜᱩᱸᱜᱩᱫ ᱠᱟᱛᱮ ᱯᱷᱟᱹᱜᱩᱱ ᱨᱮᱱᱟᱜ ᱯᱟᱨᱚᱢ ᱟᱠᱟᱱ ᱦᱟᱴ ᱯᱟᱛᱟ ᱫᱟᱬᱟᱱ ᱠᱟᱛᱷᱟᱭ ᱠᱩᱞᱤ ᱢᱮᱭᱟ, ᱟᱢ ᱫᱚ ᱯᱟᱥᱮᱡ ᱥᱮᱨᱢᱟ ᱪᱚᱴ ᱥᱮᱫ ᱠᱚᱭᱚᱜ ᱛᱷᱤᱨ ᱢᱮᱫ ᱠᱷᱚᱱᱟᱜ ᱫᱚ ᱢᱮᱫ ᱫᱟᱜ ᱜᱮ ᱦᱤᱸᱡᱤᱫᱚᱜᱼᱟ, ᱨᱚᱲ ᱫᱚ ᱵᱟᱝ ᱚᱰᱚᱠᱚᱜᱼᱟ᱾ ᱛᱮᱦᱮᱧ ᱟᱢᱟᱜ ᱦᱚᱲᱢᱚ ᱨᱮᱱᱟᱜ ᱥᱟᱥᱟᱝ ᱜᱟᱵᱟᱣ ᱜᱮᱸᱫᱟᱜ ᱵᱷᱩᱲᱤ ᱠᱟᱛᱮ ᱴᱮᱨᱟ ᱠᱚᱭᱚᱜ ᱞᱟᱞᱚᱥᱟ ᱢᱮᱫ ᱛᱮ ᱛᱮᱨᱫᱮᱡ ᱢᱟᱨᱥᱟᱞ ᱨᱮ ᱠᱷᱟᱹᱞᱤ ᱦᱟᱹᱨᱭᱟᱹᱲ ᱜᱷᱟᱥ ᱛᱮ ᱯᱮᱨᱮᱡ ᱱᱤᱡᱩᱢ ᱜᱟᱰᱟ ᱟᱲᱮ ᱨᱮ ᱟᱢᱟᱜ ᱦᱚᱲᱢᱚ ᱨᱮᱱᱟᱜ ᱥᱟᱥᱟᱝ ᱜᱟᱵᱟᱣ ᱜᱮᱸᱫᱟᱜ ᱨᱮ ᱛᱮᱦᱮᱧ ᱦᱚᱸᱠᱤ ᱵᱟᱹᱧ ᱚᱞ ᱫᱟᱲᱮᱭᱟᱜᱼᱟ ᱥᱚᱦᱟᱜᱤ, ᱟᱢ ᱫᱩᱧ ᱥᱤᱵᱤᱞᱟᱢᱟ, ᱟᱢ ᱫᱩᱧ ᱫᱩᱞᱟᱹᱲᱟᱢᱟ᱾ ᱡᱚᱦᱟᱨ᱾ ᱢᱟᱱᱚᱛᱟᱱ ᱵᱩᱫᱽᱫᱷᱚᱱᱟᱛᱷ ᱦᱟᱸᱥᱫᱟ ᱜᱚᱢᱠᱮ ᱫᱩᱞᱟᱹᱲ ᱨᱮᱱᱟᱜ ᱤᱫᱤ ᱠᱟᱛᱮ ᱩᱱᱤ ᱠᱟᱹᱡ ᱮ ᱠᱷᱚᱸᱫᱽᱨᱚᱸᱫ ᱟᱠᱟᱫᱟ ᱟᱭᱟᱜ ᱚᱱᱚᱬᱦᱮ ᱪᱮᱛᱟᱱ ᱛᱮ᱾ ᱛᱚ ᱱᱚᱣᱟ ᱚᱱᱚᱬᱦᱮ ᱟᱡ ᱟᱵᱚᱱ ᱴᱷᱮᱱ ᱟᱹᱰᱤ ᱱᱟᱯᱟᱭ ᱠᱤᱱᱛᱩ ᱢᱤᱫᱴᱟᱝ ᱪᱤᱛᱟᱹᱨ ᱮ ᱥᱟᱵ ᱨᱟᱠᱟᱵ ᱟᱠᱟᱫᱟ, ᱡᱟᱦᱟᱸ ᱪᱤᱛᱟᱹᱨ ᱫᱚ ᱟᱵᱚᱱᱟᱜ ᱢᱚᱱᱮ ᱡᱤᱣᱤ ᱨᱮ ᱠᱤᱪᱷᱩ ᱨᱳᱢᱟᱧᱪᱚᱠᱚᱨ ᱡᱤᱱᱤᱥ ᱮ ᱟᱹᱜᱩᱭᱟ, ᱡᱟᱦᱟᱸ ᱟᱵᱚᱱ ᱱᱚᱣᱟ ᱨᱟᱥᱟ ᱪᱮᱯᱮᱡ ᱛᱮ ᱟᱹᱰᱤ ᱟᱭᱢᱟ ᱨᱟᱹᱥ ᱥᱤᱵᱤᱞ ᱵᱚᱱ ᱟᱹᱭᱠᱟᱹᱣ ᱧᱟᱢᱟ ᱢᱮᱱᱛᱮ ᱤᱧ ᱫᱩᱧ ᱟᱹᱭᱠᱟᱹᱣ ᱮᱫᱟ᱾ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱥᱟᱨᱦᱟᱣ ᱜᱮ᱾ ᱟᱨᱦᱚᱸ ᱱᱚᱝᱠᱟ ᱜᱮ ᱱᱚᱣᱟ ᱟᱠᱷᱲᱟ ᱨᱮ ᱥᱮᱴᱮᱨ ᱠᱟᱛᱮ ᱚᱱᱚᱬᱦᱮ ᱯᱟᱲᱦᱟᱣ ᱟᱸᱡᱚᱢ ᱟᱞᱮᱭᱟᱢ᱾ ᱟᱨ ᱱᱤᱛᱚᱜ ᱫᱚ ᱯᱟᱨᱚᱢ ᱟᱠᱟᱱ ᱡᱟᱦᱟᱸ ᱠᱚᱣᱟᱜ ᱧᱩᱛᱩᱢ ᱠᱚ ᱵᱷᱤᱛᱨᱤ ᱨᱮ ᱵᱟᱝ ᱥᱮᱞᱮᱫ ᱟᱠᱟᱱᱟ ᱥᱮ ᱥᱮᱞᱮᱫ ᱟᱠᱟᱱᱟ, ᱵᱟᱝ ᱥᱮᱞᱮᱫ ᱟᱜ ᱠᱚᱜᱮ ᱠᱤᱪᱷᱩ ᱢᱤᱫᱴᱟᱝ ᱧᱩᱛᱩᱢ ᱤᱧ ᱧᱟᱢ ᱟᱠᱟᱫᱟ᱾ ᱨᱟᱢ ᱢᱟᱨᱟᱱᱰᱤ, ᱢᱩᱨᱥᱤᱫᱟᱵᱟᱫᱽ᱾ ᱨᱟᱢ ᱢᱟᱨᱟᱱᱰᱤ, ᱢᱩᱨᱥᱤᱫᱟᱵᱟᱫᱽ, ᱡᱩᱫᱤ ᱢᱮᱱᱟᱢ ᱛᱟᱵᱚᱱ ᱠᱷᱟᱱ, ᱛᱟᱦᱚᱞᱮ ᱠᱷᱟᱱ ᱱᱚᱣᱟ ᱚᱱᱚᱬᱦᱮ ᱟᱹᱜᱩ ᱠᱟᱛᱮ ᱱᱚᱣᱟ ᱟᱠᱷᱲᱟ ᱨᱮᱢ ᱥᱮᱴᱮᱨᱚᱜ ᱛᱟᱵᱚᱱᱟ᱾ ᱨᱟᱢ ᱢᱟᱱᱰᱤ, ᱢᱩᱨᱥᱤᱫᱟᱵᱟᱫᱽ᱾ ᱦᱮᱸ᱾ ᱢᱤᱱᱟᱹᱧ ᱜᱮᱭᱟ ᱜᱚᱝᱠᱮ᱾ ᱯᱟᱲᱦᱟᱜ ᱛᱟᱵᱚᱱ ᱢᱮ᱾ ᱟᱪᱪᱷᱟ᱾ ᱡᱚᱦᱟᱨ ᱜᱮ᱾ ᱱᱤᱭᱟᱹ ᱟᱠᱷᱲᱟ ᱨᱮ ᱥᱮᱞᱮᱫ ᱟᱠᱟᱱ ᱡᱚᱛᱚ ᱚᱱᱚᱬᱦᱤᱭᱟᱹ ᱠᱚ ᱥᱟᱶᱛᱮ ᱥᱩᱛᱨᱮᱛ ᱜᱚᱝᱠᱮ ᱠᱚ, ᱚᱱᱟ ᱥᱟᱶᱛᱮ ᱟᱸᱡᱚᱢᱤᱭᱟᱹ ᱠᱚᱦᱚᱸ, ᱡᱚᱛᱚ ᱦᱚᱲ ᱠᱚᱜᱮ ᱡᱚᱦᱟᱨ᱾ ᱢᱮᱱᱟᱜ ᱛᱟᱵᱚᱱᱟ᱾ ᱢᱟ ᱮᱱᱠᱷᱟᱱ ᱱᱚᱣᱟ ᱤᱭᱟᱹ ᱫᱚ ᱵᱟᱝ ᱛᱟᱦᱮᱸ ᱠᱟᱱᱟ ᱟᱢᱟᱜ ᱧᱩᱛᱩᱢ ᱞᱤᱥᱴ᱾ ᱟᱪᱪᱷᱟ᱾ ᱞᱤᱥᱴ ᱵᱷᱤᱛᱨᱤ ᱨᱮ, ᱟᱪᱪᱷᱟ᱾ ᱞᱤᱥᱴ ᱵᱷᱤᱛᱨᱤ ᱨᱮ᱾ ᱤᱧᱟᱹᱜ ᱚᱱᱚᱬᱦᱮ ᱨᱮᱱᱟᱜ ᱧᱩᱛᱩᱢ ᱞᱤᱥᱲᱟᱹᱣ᱾ ᱟᱨ ᱱᱤᱭᱟᱹ ᱞᱤᱥᱲᱟᱹᱣ ᱚᱱᱚᱬᱦᱮ ᱯᱟᱲᱦᱟᱣ ᱠᱟᱛᱮ ᱟᱸᱡᱚᱢ ᱵᱚᱱ ᱠᱟᱱᱟ᱾ ᱞᱤᱥᱲᱟᱹᱣ, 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 ᱢᱟᱹᱱᱢᱤ ᱪᱟᱜ ᱮᱢ ᱞᱤᱥᱲᱟᱹᱣ ᱠᱟᱱ, ᱵᱟᱝ ᱮᱢ ᱥᱮᱬᱟᱭ, ᱵᱟᱝ ᱮᱢ ᱴᱷᱤᱠᱟᱹᱭ, ᱵᱟᱝ ᱮᱢ ᱥᱩᱨᱩᱜ ᱠᱟᱱ, ᱥᱮᱛᱟᱜ ᱟᱹᱭᱩᱵ ᱠᱷᱟᱹᱞᱤᱢ ᱞᱤᱥᱲᱟᱹᱣ ᱠᱟᱱ᱾ ᱠᱟᱱ ᱠᱷᱟᱱ ᱫᱚ ᱠᱟᱱ ᱢᱮ, ᱜᱟᱱ ᱠᱷᱟᱱ ᱫᱚ ᱜᱟᱱ ᱢᱮ, ᱟᱞᱚᱢ ᱞᱤᱥᱲᱟᱹᱣᱟ᱾ ᱯᱟᱪᱷᱮ ᱡᱚᱵᱟᱵ ᱮᱢ ᱦᱩᱭᱩᱜ ᱛᱟᱢ, ᱵᱟᱝ ᱮᱢ ᱵᱩᱡᱽ ᱫᱟᱨᱟᱢ᱾ ᱥᱩᱠ ᱨᱮᱜᱮ ᱢᱮᱱᱟᱢ, ᱟᱨᱟᱢ ᱨᱮᱜᱮ ᱢᱮᱱᱟᱢ, ᱠᱟᱱ ᱠᱷᱟᱱ ᱫᱚ ᱠᱟᱱ ᱢᱮ, ᱜᱟᱱ ᱠᱷᱟᱱ ᱫᱚ ᱜᱟᱱ ᱢᱮ, ᱟᱞᱚᱢ ᱞᱤᱥᱲᱟᱹᱣᱟ᱾ ᱵᱟᱝᱠᱷᱟᱱ ᱵᱟᱧᱪᱟᱣ ᱛᱟᱦᱮᱱ ᱫᱚ ᱦᱩᱭᱩᱜ ᱛᱟᱢᱟ ᱡᱤᱱᱟ ᱦᱟᱨᱟᱢ᱾ ᱵᱟᱝ ᱮᱢ ᱵᱟᱲᱟᱭ ᱟᱹᱨᱤᱪᱟᱹᱞᱤ, ᱵᱟᱝ ᱮᱢ ᱵᱟᱲᱟᱭ ᱫᱷᱚᱨᱚᱢ ᱯᱩᱛᱷᱤ, ᱞᱤᱥᱲᱟᱹᱣ ᱠᱟᱱᱟᱢ ᱠᱷᱩᱛᱤ ᱠᱷᱩᱛᱤ᱾ ᱯᱩᱨᱩᱫᱷᱩᱞ ᱠᱚᱴᱷᱮᱱ ᱵᱟᱝ ᱮᱢ ᱟᱸᱡᱚᱢ ᱟᱠᱟᱫ ᱛᱷᱩᱛᱤ, ᱚᱱᱟ ᱛᱮᱜᱮᱢ ᱞᱤᱥᱲᱟᱹᱣ ᱠᱷᱩᱛᱤ ᱠᱷᱩᱛᱤ᱾ ᱵᱟᱝ ᱮᱢ ᱵᱟᱲᱟᱭ ᱟᱪᱟᱨ ᱵᱮᱣᱦᱟᱨ, ᱵᱟᱝ ᱮᱢ ᱵᱟᱲᱟᱭ ᱵᱚᱸᱜᱟ ᱵᱩᱨᱩ, ᱟᱨᱮᱢ ᱞᱤᱥᱲᱟᱹᱣ ᱠᱟᱱ᱾ ᱠᱟᱱ ᱠᱷᱟᱱ ᱫᱚ ᱠᱟᱱ ᱢᱮ, ᱜᱟᱱ ᱠᱷᱟᱱ ᱫᱚ ᱜᱟᱱ ᱢᱮ, ᱟᱞᱚᱢ ᱞᱤᱥᱲᱟᱹᱣᱟ᱾ ᱛᱤ ᱨᱮᱪᱚᱢ ᱦᱟᱜᱟᱨ ᱯᱟᱪᱟᱨᱚᱜ, ᱵᱟᱝ ᱮᱢ ᱵᱩᱡᱷᱟᱹᱣᱟ᱾ ᱡᱷᱟᱱᱰᱟ ᱩᱰᱟᱹᱣ ᱢᱮ, ᱜᱟᱢᱪᱷᱟ ᱜᱚᱜᱽ ᱢᱮ, ᱢᱟᱞᱟ ᱦᱚᱨᱚᱜᱽ ᱢᱮ, ᱟᱞᱚᱢ ᱞᱤᱥᱲᱟᱹᱣᱟ᱾ ᱟᱢᱟᱜ ᱫᱚ ᱟᱢᱟᱜ ᱠᱟᱱᱟ, ᱤᱧᱟᱜ ᱫᱚ ᱤᱧᱟᱜ ᱠᱟᱱᱟ, ᱩᱱᱠᱩᱣᱟᱜ ᱫᱚ ᱩᱱᱠᱩᱣᱟᱜ ᱠᱟᱱᱟ, ᱟᱞᱚᱢ ᱞᱤᱥᱲᱟᱹᱣᱟ, ᱵᱟᱝᱠᱷᱟᱱ ᱰᱟᱸᱜᱟ ᱦᱟᱹᱠᱩ ᱞᱮᱠᱟ ᱪᱷᱟᱴᱯᱟᱴᱟᱣ ᱢᱮᱭᱟ ᱠᱚ᱾ ᱵᱷᱟᱨᱚᱛ ᱫᱤᱥᱚᱢ ᱫᱚ ᱱᱟᱱᱟ ᱦᱩᱱᱟᱹᱨ ᱵᱷᱟᱥᱟ ᱫᱷᱚᱨᱢᱚ ᱛᱮ ᱥᱟᱡᱟᱣ ᱟᱠᱟᱱᱟ᱾ ᱠᱟᱱ ᱠᱷᱟᱱ ᱫᱚ ᱠᱟᱱ ᱢᱮ, ᱜᱟᱱ ᱠᱷᱟᱱ ᱫᱚ ᱜᱟᱱ ᱢᱮ, ᱟᱞᱚᱢ ᱞᱤᱥᱲᱟᱹᱣᱟ᱾ ᱞᱤᱥᱲᱟᱹᱣ ᱠᱷᱟᱱᱮᱢ ᱫᱤᱥᱚᱢ ᱵᱟᱹᱭᱨᱤ ᱨᱮᱢ ᱞᱮᱠᱷᱟ ᱢᱤᱫᱚᱜᱼᱟ᱾ ᱥᱟᱱᱛᱟᱞ ᱠᱟᱱᱟᱢ, ᱥᱟᱱᱛᱟᱞ ᱵᱩᱴᱟᱹ ᱠᱟᱛᱷᱟ ᱵᱟᱝ ᱮᱢ ᱵᱟᱲᱟᱭᱟ᱾ ᱜᱟᱢᱪᱷᱟ ᱜᱚᱜ ᱠᱟᱛᱮ ᱞᱟᱹᱭ ᱫᱟᱢ ᱡᱚᱛᱚᱧ ᱵᱟᱲᱟᱭᱟ᱾ ᱠᱟᱱ ᱠᱷᱟᱱ ᱫᱚ ᱠᱟᱱ ᱢᱮ, ᱜᱟᱱ ᱠᱷᱟᱱ ᱫᱚ ᱜᱟᱱ ᱢᱮ, ᱟᱞᱚᱢ ᱞᱤᱥᱲᱟᱹᱣᱟ᱾ ᱞᱤᱥᱲᱟᱹᱣ ᱠᱷᱟᱱᱮᱢ ᱟᱨᱡᱟᱣ ᱟᱠᱟᱫ ᱫᱷᱚᱱᱮᱢ ᱥᱮᱭᱟ ᱩᱛᱟᱹᱨᱟ᱾ ᱢᱟᱞᱟ ᱦᱚᱨᱚᱜ ᱠᱟᱛᱮ ᱵᱟᱠᱷᱮᱲ ᱮᱫᱟᱢ ᱡᱤᱥᱩ ᱡᱤᱥᱩ, ᱥᱟᱹᱨᱤ ᱵᱚᱸᱜᱟ ᱵᱩᱨᱩ ᱨᱮᱫᱚ ᱜᱩᱱᱴᱷᱤ ᱜᱮᱪᱚ ᱦᱟᱹᱥᱩ᱾ ᱡᱷᱟᱱᱰᱟ ᱩᱰᱟᱹᱣ ᱠᱟᱛᱮ ᱦᱚᱭ ᱵᱷᱟᱨᱰᱩᱢ ᱫᱟᱨᱟᱢ, ᱚᱱᱟ ᱛᱮᱜᱮ ᱢᱟᱨᱟᱝ ᱵᱩᱨᱩ ᱥᱟᱹᱨᱤ ᱫᱷᱚᱨᱚᱢ ᱠᱷᱚᱱᱮᱢ ᱧᱟᱢ ᱟᱠᱚ ᱵᱮᱨᱟᱢ᱾ ᱵᱟᱝ ᱮᱢ ᱵᱟᱲᱟᱭ ᱢᱟᱨᱟᱝ ᱵᱩᱨᱩ ᱜᱩᱱ ᱵᱤᱨᱫᱟᱹ, ᱟᱨᱮᱢ ᱞᱤᱥᱲᱟᱹᱣ ᱠᱟᱱ᱾ ᱠᱟᱱ ᱠᱷᱟᱱ ᱫᱚ ᱠᱟᱱ ᱢᱮ, ᱜᱟᱱ ᱠᱷᱟᱱ ᱫᱚ ᱜᱟᱱ ᱢᱮ, ᱟᱞᱚᱢ ᱞᱤᱥᱲᱟᱹᱣᱟ᱾ ᱞᱤᱥᱲᱟᱹᱣ ᱠᱷᱟᱱᱮᱢ ᱥᱟᱱᱛᱟᱞ ᱛᱟᱞᱟᱨᱮ ᱡᱷᱟᱱᱰᱟ ᱩᱰᱟᱹᱣᱮᱢ ᱵᱩᱡ ᱩᱛᱟᱹᱨᱟ᱾ ᱡᱚᱦᱟᱨ ᱮᱱᱠᱷᱟᱱ᱾ ᱢᱟᱱᱚᱛᱟᱱ ᱨᱟᱢ ᱢᱟᱨᱟᱱᱰᱤ ᱢᱩᱨᱥᱤᱫᱟᱵᱟᱫᱽ ᱠᱷᱚᱱ ᱠᱚ ᱦᱮᱡ ᱞᱮᱱᱟᱭ᱾ ᱛᱚ ᱱᱚᱣᱟ ᱚᱱᱚᱬᱦᱮ ᱩᱱᱤ ᱟᱵᱚᱱᱮ ᱟᱨᱠᱤ ᱟᱸᱡᱚᱢᱟᱫ ᱵᱚᱱᱟ᱾ ᱚᱱᱚᱬᱦᱮ ᱫᱚ ᱛᱟᱦᱮᱸ ᱠᱟᱱ ᱛᱟᱭᱟ ᱱᱤᱥᱲᱟᱹᱣ᱾ ᱛᱚ ᱱᱤᱥᱲᱟᱹᱣ ᱫᱚ ᱱᱚᱣᱟ ᱫᱚ ᱢᱮᱱᱟᱜᱼᱟ ᱟᱵᱚᱱᱟᱜ ᱥᱚᱢᱟᱡᱽ ᱵᱷᱤᱛᱨᱤ ᱨᱮ᱾ ᱟᱵᱚᱱ ᱫᱚ ᱦᱚᱲ ᱜᱮ ᱦᱚᱲ ᱦᱚᱲ ᱜᱮᱵᱚᱱ ᱱᱤᱥᱲᱟᱹᱜᱼᱟ᱾ ᱩᱱᱤᱭᱟᱜ ᱵᱟᱝ ᱜᱟᱱ ᱟᱠᱟᱱᱟ, ᱱᱩᱭᱟᱜ ᱵᱟᱝ ᱜᱟᱱ ᱞᱮᱱᱟ, ᱮᱵᱚᱝ ᱪᱮᱫ ᱞᱮᱠᱟᱢ ᱠᱟᱹᱢᱤᱭᱮᱫᱟ ᱚᱱᱟ ᱠᱚ ᱪᱮᱛᱟᱱ ᱨᱮ ᱩᱱᱤ ᱢᱟᱱᱮ ᱠᱟᱛᱷᱟᱭ ᱱᱤᱥᱲᱟᱹᱣᱟ᱾ ᱛᱚ ᱱᱚᱣᱟ ᱱᱤᱥᱲᱟᱹᱣ ᱠᱟᱛᱷᱟ ᱫᱚ ᱟᱵᱚᱱ ᱥᱟᱶᱛᱮ ᱢᱮᱱᱟᱜᱼᱟ ᱮᱵᱚᱝ ᱟᱵᱚᱱᱟᱜ ᱜᱮ ᱢᱤᱫᱴᱟᱝ ᱤᱭᱟᱹ ᱨᱮᱱᱟᱜ ᱦᱚᱲᱢᱚ ᱦᱟᱹᱴᱤᱧ ᱠᱟᱱᱟ᱾ ᱛᱚ ᱱᱚᱰᱮ ᱚᱱᱛᱚᱨ ᱨᱮ ᱟᱵᱚ ᱱᱚᱣᱟ ᱱᱤᱥᱲᱟᱹᱣ ᱠᱟᱛᱷᱟ ᱠᱚ ᱪᱮᱛᱟᱱ ᱨᱮ ᱢᱮᱱᱟᱜ ᱠᱷᱟᱹᱛᱤᱨ ᱟᱵᱚ ᱱᱚᱣᱟ ᱟᱢᱫᱟ ᱠᱚᱡ ᱠᱟᱹᱢᱤ ᱠᱚᱜᱮ ᱠᱤᱱᱛᱩ ᱵᱚᱱ ᱛᱟᱭᱚᱢ ᱯᱤᱪᱷᱞᱟᱹᱜ ᱠᱟᱱᱟ᱾ ᱱᱚᱣᱟ ᱠᱚ ᱠᱟᱛᱷᱟ ᱟᱭᱟᱜ ᱚᱞ ᱵᱷᱤᱛᱨᱤ ᱠᱷᱚᱱ ᱨᱟᱠᱟᱵ ᱦᱮᱡ ᱟᱠᱟᱱᱟ᱾ ᱢᱟᱱᱚᱛᱟᱱ ᱨᱟᱢ ᱢᱟᱨᱰᱤ ᱜᱚᱢᱠᱮ, ᱡᱚᱦᱟᱨ ᱜᱮ᱾ ᱱᱚᱝᱠᱟ ᱜᱮ ᱱᱚᱣᱟ ᱟᱠᱷᱲᱟ ᱨᱮ ᱥᱮᱴᱮᱨ ᱠᱟᱛᱮ ᱟᱢᱟᱜ ᱚᱱᱚᱬᱦᱮᱢ ᱟᱨᱠᱤ ᱟᱸᱡᱚᱢ ᱟᱵᱚᱱᱟ᱾ ᱢᱟ ᱮᱱᱠᱷᱟᱱ ᱟᱹᱰᱤ ᱟᱭᱢᱟ ᱥᱟᱨᱦᱟᱣ᱾ ᱱᱤᱛᱚᱜ ᱫᱚ ᱟᱵᱚᱱᱟᱜ ᱚᱱᱚᱬᱦᱮ ᱯᱟᱲᱦᱟᱣ ᱟᱠᱷᱲᱟ ᱫᱚ ᱢᱩᱪᱟᱹᱫᱚᱜ ᱠᱟᱱᱟ᱾ ᱛᱚ ᱱᱚᱣᱟ ᱢᱩᱪᱟᱹᱫ ᱞᱟᱦᱟᱨᱮ ᱢᱤᱫᱴᱟᱝ ᱟᱵᱚᱱ ᱮᱱᱟᱝ ᱨᱮ ᱡᱟᱦᱟᱸᱭ ᱵᱚᱱ ᱵᱟᱭ ᱥᱮᱴᱮᱨ ᱫᱟᱲᱮ ᱠᱟᱣᱫᱟ, ᱩᱱᱤ ᱦᱚᱦᱚᱣᱟᱭᱟ ᱵᱚᱱ ᱢᱤᱫ ᱫᱷᱟᱣ᱾ ᱥᱩᱨᱡᱚ ᱢᱩᱨᱢᱩ, ᱞᱟᱞᱜᱚᱲ ᱠᱷᱚᱱ, ᱡᱩᱫᱤ ᱦᱮᱡ ᱥᱮᱴᱮᱨ ᱟᱠᱟᱱ ᱠᱷᱟᱱ, ᱢᱟ ᱮᱱᱠᱷᱟᱱ ᱜᱚᱢᱠᱮ ᱱᱚᱣᱟ ᱟᱠᱷᱲᱟ ᱥᱮᱫ ᱮᱢ ᱵᱚᱞᱚᱱ ᱛᱟᱵᱚᱱᱟ, ᱟᱢᱟᱜ ᱚᱱᱚᱬᱦᱮᱢ ᱯᱟᱲᱦᱟᱣ ᱟᱸᱡᱚᱢ ᱟᱵᱚᱱᱟ᱾ ᱥᱩᱨᱡᱚ ᱢᱩᱨᱢᱩ, ᱞᱟᱞᱜᱚᱲ᱾ ᱤᱧᱟᱹᱜ ᱢᱟᱭᱤᱠ, ᱢᱟᱭᱤᱠ, ᱢᱟᱭᱤᱠ᱾ ᱢᱟᱭᱠᱨᱳᱯᱷᱳᱱ ᱠᱷᱩᱞᱟᱹᱣ ᱢᱮ᱾ ᱥᱩᱨᱡᱚ ᱵᱟᱹᱵᱩ᱾ ᱢᱟᱭᱠᱨᱳᱯᱷᱳᱱ ᱵᱚᱱᱫᱚ ᱜᱮ ᱛᱟᱢᱟ᱾ ᱥᱩᱨᱡᱚ ᱢᱩᱨᱢᱩ ᱵᱟᱹᱵᱩ, ᱢᱟᱭᱠᱨᱳᱯᱷᱳᱱ ᱵᱚᱱᱫᱚ ᱜᱮ ᱛᱟᱢᱟ᱾ ᱛᱮᱭᱟᱨ ᱢᱮ, ᱛᱮᱭᱟᱨ ᱢᱮ᱾ ᱢᱟᱭᱠᱨᱳᱯᱷᱳᱱ ᱵᱚᱱᱫᱚ ᱜᱮᱛᱟᱢᱟ, ᱡᱩᱫᱤ ᱠᱷᱩᱞᱟᱹᱣ ᱜᱟᱱᱚᱜ ᱠᱟᱱ ᱠᱷᱟᱱ ᱢᱟ, ᱟᱨ ᱵᱟᱝᱠᱷᱟᱱ ᱫᱚ ᱟᱨᱚ ᱟᱫᱚ ᱪᱟᱵᱟ ᱟᱠᱟᱱᱟ ᱟᱢ ᱴᱷᱮᱱ ᱫᱚ᱾ ᱫᱚ ᱵᱟᱭ ᱤᱭᱟᱹ ᱫᱟᱲᱮᱭᱟᱜ ᱛᱟᱵᱚᱱᱟ, ᱯᱟᱲᱦᱟᱣ ᱫᱟᱲᱮᱭᱟᱜ ᱛᱟᱵᱚᱱᱟ, ᱚᱸᱰᱮ ᱦᱚᱭᱛᱳ ᱱᱮᱴ ᱯᱨᱚᱵᱞᱮᱢ ᱦᱩᱭᱩᱜ ᱠᱟᱱᱟ, ᱦᱮᱸ, ᱚᱱᱟ ᱠᱷᱟᱹᱛᱤᱨ ᱚᱱᱠᱟᱜ ᱠᱟᱱ ᱛᱟᱭᱟ᱾ ᱜᱟᱯᱟ ᱥᱮᱱ ᱦᱚᱦᱚᱣᱟᱭ ᱦᱩᱭᱩᱜᱼᱟ ᱟᱨ ᱢᱤᱫ ᱡᱮᱠᱷᱟ᱾ ᱟᱪᱪᱷᱟ, ᱛᱮᱦᱮᱧ ᱫᱚ ᱠᱟᱹᱡ ᱱᱮᱴ ᱜᱚᱱᱰᱚᱜᱳᱞᱚᱜ ᱠᱟᱱᱟ ᱡᱟᱹᱱᱤᱡ ᱠᱷᱟᱱ, ᱛᱟᱦᱚᱞᱮ ᱠᱷᱟᱱ ᱥᱩᱨᱡᱚ ᱢᱩᱨᱢᱩ ᱵᱟᱹᱵᱩ ᱫᱚ ᱩᱱᱤ ᱫᱚ ᱜᱟᱯᱟ ᱥᱮᱫ ᱵᱚᱱ ᱪᱟᱱᱥ ᱵᱚᱱ ᱮᱢᱟᱭᱟ᱾ ᱱᱤᱛᱚᱜ ᱫᱚ ᱟᱠᱷᱲᱟ ᱵᱚᱱ ᱢᱩᱪᱟᱹᱫ ᱮᱫᱟ᱾ ᱱᱚᱣᱟ ᱢᱩᱪᱟᱹᱫ ᱟᱠᱷᱲᱟ ᱨᱮ ᱢᱩᱪᱟᱹᱫ ᱥᱮᱨᱮᱧ ᱟᱵᱚᱱ ᱴᱷᱮᱱᱮ ᱟᱬᱛᱤ ᱟᱵᱚᱱᱟ᱾ ᱱᱚᱣᱟ ᱥᱮᱨᱮᱧ ᱫᱚᱭ ᱟᱬᱛᱤ ᱟᱵᱚᱱᱟ ᱢᱟᱱᱥᱤᱝ ᱥᱚᱨᱮᱱ ᱜᱚᱢᱠᱮ᱾ ᱛᱚ ᱱᱤᱛᱚᱜ ᱫᱚ ᱟᱠᱷᱲᱟ ᱨᱮᱱᱟᱜ ᱢᱩᱪᱟᱹᱫ ᱨᱮᱵᱚᱱ ᱦᱮᱡ ᱥᱮᱴᱮᱨ ᱠᱟᱱᱟ᱾ ᱢᱩᱪᱟᱹᱫ ᱥᱮᱨᱮᱧ ᱢᱟᱱᱥᱤᱝ ᱥᱚᱨᱮᱱ ᱜᱚᱢᱠᱮ ᱟᱬᱛᱤ ᱟᱸᱡᱚᱢ ᱟᱵᱚᱱᱟ᱾ ᱢᱟᱱᱥᱤᱝ᱾ ᱢᱤᱫᱴᱟᱝ ᱨᱮᱫᱚ᱾ ᱩᱱᱤ ᱫᱚ ᱵᱟᱹᱱᱩᱜ ᱟᱠᱟᱫᱮᱭᱟ ᱜᱚᱝᱠᱮ, ᱩᱱᱤ ᱡᱟᱱᱚᱠᱤᱱᱟᱛᱷ ᱜᱚᱝᱠᱮ ᱢᱮᱱᱟᱜ ᱟᱠᱟᱫᱮᱭᱟ, ᱩᱱᱤ ᱦᱚᱦᱚᱣᱟᱭ ᱛᱟᱵᱚᱱ ᱢᱮ᱾ ᱢᱤᱭᱩᱴ ᱠᱟᱫᱟᱢ, ᱢᱤᱭᱩᱴ ᱠᱟᱫᱟᱢ, ᱢᱤᱭᱩᱴ ᱠᱟᱫᱟᱢ᱾ ᱥᱟᱹᱨᱤ ᱫᱷᱚᱨᱚᱢ ᱜᱚᱝᱠᱮ᱾ ᱦᱮᱞᱳ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱮᱸ, ᱦᱮᱸ, ᱜᱟᱯᱟᱢ ᱯᱟᱲᱦᱟᱣ ᱛᱟᱵᱚᱱᱟ, ᱦᱮᱸ᱾ ᱟᱪᱪᱷᱟ, ᱟᱵᱚᱨᱮᱱ ᱯᱟᱨᱥᱮᱛ ᱜᱚᱢᱠᱮᱭᱟᱜ ᱦᱚᱸ ᱡᱟᱹᱱᱤᱡ ᱠᱷᱟᱱ ᱱᱮᱴ ᱯᱨᱚᱵᱞᱮᱢ ᱦᱩᱭᱩᱜ ᱠᱟᱱᱟ᱾ ᱛᱟᱦᱚᱞᱮ ᱱᱤᱛᱚᱜ ᱫᱚ ᱢᱩᱪᱟᱹᱫ ᱥᱮᱨᱮᱧ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ᱾ ᱜᱚᱢᱠᱮ, ᱫᱮ ᱟᱢ ᱢᱩᱪᱟᱹᱫ ᱥᱮᱨᱮᱧ ᱥᱮᱨᱮᱧ ᱟᱸᱡᱚᱢ ᱟᱵᱚᱱ ᱢᱮ᱾ ᱢᱟᱱᱚᱛᱟᱱ ᱡᱟᱱᱚᱠᱤᱱᱟᱛᱷ ᱦᱟᱸᱥᱫᱟ᱾ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ, ᱟᱢ ᱢᱩᱪᱟᱹᱫ ᱥᱮᱨᱮᱧ ᱢᱟ ᱥᱮᱨᱮᱧ ᱟᱸᱡᱚᱢ ᱵᱚᱱ ᱢᱮ᱾ ᱦᱮᱞᱳ᱾ ᱦᱚᱸ, ᱟᱸᱡᱚᱢᱚᱜ ᱠᱟᱱᱟ, ᱢᱟ ᱥᱮᱨᱮᱧ ᱛᱟᱵᱚᱱ ᱢᱟ᱾ ᱟᱸᱡᱚᱢᱚᱜ ᱠᱟᱱᱟ ᱵᱟᱝ? ᱦᱮᱞᱳ᱾ ᱠᱟᱹᱴᱤᱡ ᱮᱴᱠᱮᱴᱚᱬᱮ ᱦᱩᱭ ᱜᱚᱫ ᱞᱮᱱᱟ ᱠᱟᱹᱡ ᱪᱟᱞᱟᱝ, ᱢᱟ ᱮᱱᱠᱷᱟᱱ ᱱᱤᱛᱚᱜ ᱫᱚ ᱟᱠᱷᱲᱟ ᱥᱮᱫ ᱵᱚᱱ, ᱥᱮᱨᱮᱧ ᱵᱚᱱ ᱟᱸᱡᱚᱢᱟ ᱢᱟᱱᱥᱤᱝ ᱥᱚᱨᱮᱱ ᱜᱚᱢᱠᱮ᱾ ᱢᱟᱱᱥᱤᱝ ᱜᱚᱢᱠᱮ ᱫᱚ ᱵᱟᱹᱱᱩᱭᱟ, ᱡᱟᱱᱚᱠᱤᱱᱟᱛᱷ ᱥᱚᱨᱮᱱ ᱜᱚᱢᱠᱮ, ᱦᱟᱸᱥᱫᱟ ᱜᱚᱢᱠᱮ ᱥᱮᱨᱮᱧ ᱟᱸᱡᱚᱢ ᱵᱚᱱᱟ, ᱦᱮᱸ? ᱱᱚᱣᱟ ᱫᱚ ᱟᱫᱚ ᱚᱱᱟ ᱥᱮᱸᱫᱽᱨᱟ ᱠᱟᱨᱠᱟ ᱫᱚᱵᱚᱱ ᱪᱟᱞᱟᱜ ᱠᱟᱱ ᱜᱮᱭᱟ ᱛᱚ, ᱟᱨ ᱚᱱᱟ ᱫᱚ ᱱᱤᱛᱚᱜ ᱫᱚ ᱟᱵᱚ ᱥᱟᱶᱛᱟ ᱟᱹᱨᱤ ᱨᱮᱦᱚᱸ ᱥᱮᱸᱫᱽᱨᱟ ᱫᱚ ᱢᱮᱱᱟᱜ ᱜᱮ ᱛᱟᱵᱚᱱᱟ ᱟᱨᱠᱤ᱾ ᱴᱷᱤᱠ ᱜᱮᱭᱟ, ᱴᱷᱤᱠ ᱜᱮᱭᱟ᱾ ᱛᱚ ᱟᱫᱚ ᱚᱱᱟᱜᱮ ᱱᱤᱛᱚᱜ ᱥᱮᱸᱫᱽᱨᱟ ᱤᱫᱤ ᱠᱟᱛᱮ ᱤᱧ ᱥᱮᱨᱮᱧ ᱟᱵᱚᱱ ᱠᱟᱱᱟ᱾ ᱡᱚᱦᱟᱨ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱟᱵᱚᱱ ᱥᱮᱨᱮᱧᱮ ᱟᱸᱡᱚᱢᱟᱫ ᱵᱚᱱᱟ, ᱟᱹᱰᱤ ᱱᱟᱯᱟᱭ ᱥᱮᱨᱮᱧ᱾ ᱱᱤᱛᱚᱜ ᱫᱚ ᱮᱱᱟᱝ ᱨᱮᱜᱮ ᱞᱟᱹᱭ ᱠᱟᱱᱟ, ᱵᱟᱦᱟ ᱥᱮ ᱢᱟᱜ ᱢᱚᱬᱮ ᱨᱮᱱᱟᱜ ᱥᱚᱢᱚᱭ ᱠᱟᱱᱟ ᱱᱚᱣᱟ ᱫᱚ, ᱚᱱᱟ ᱢᱟᱜ ᱢᱚᱬᱮ ᱛᱮᱜᱮ ᱩᱱᱤ ᱫᱚᱭ ᱟᱵᱚᱱᱮ ᱥᱮᱨᱮᱧ ᱨᱟᱦᱟᱭ ᱟᱨᱠᱤ ᱟᱸᱡᱚᱢᱟᱫ ᱵᱚᱱᱟ᱾ ᱱᱤᱛᱚᱜ ᱫᱚ ᱟᱨ ᱢᱤᱫᱴᱟᱝ ᱥᱮᱨᱮᱧ ᱵᱚᱱ ᱟᱸᱡᱚᱢᱟ, ᱡᱚᱜᱚᱱᱱᱟᱛᱷ ᱦᱟᱸᱥᱫᱟ ᱜᱚᱢᱠᱮ ᱴᱷᱮᱱ ᱠᱷᱚᱱ᱾ ᱛᱚ ᱩᱱᱤ ᱟᱵᱚᱱ ᱡᱟᱱᱚᱠᱤ, ᱡᱟᱱᱚᱠᱤ, ᱡᱟᱱᱚᱠᱤ᱾ ᱩᱱᱤᱭᱟᱜ ᱥᱮᱨᱮᱧ ᱠᱟᱱᱟ᱾ ᱡᱚᱜᱚᱱᱱᱟᱛᱷ ᱦᱟᱸᱥᱫᱟ ᱜᱚᱢᱠᱮ᱾ ᱡᱚᱜᱚᱱᱱᱟᱛᱷ ᱫᱚ ᱵᱟᱝ, ᱡᱟᱱᱚᱠᱤ᱾ ᱵᱷᱩᱞ ᱠᱟᱛᱷᱟᱧ ᱞᱟᱹᱭ ᱠᱟᱫᱟ, ᱤᱠᱟᱹ ᱠᱟᱹᱧ ᱯᱮ᱾ ᱡᱟᱱᱚᱠᱤᱱᱮᱥ ᱦᱟᱸᱥᱫᱟ ᱜᱚᱢᱠᱮ᱾ ᱦᱮᱸ, ᱡᱚᱦᱟᱨ ᱜᱮ ᱜᱚᱢᱠᱮ᱾ ᱡᱚᱦᱟᱨ ᱜᱮ, ᱴᱷᱤᱠ ᱜᱮᱭᱟ, ᱱᱟᱯᱟᱭ ᱜᱮ᱾ ᱩᱱᱤ ᱫᱚ, ᱩᱱᱤ ᱱᱤᱛᱚᱜ ᱫᱚ ᱟᱵᱚᱱ ᱟᱸᱡᱚᱢ ᱞᱟᱹᱜᱤᱫ ᱛᱮ ᱥᱮᱨᱮᱧ, ᱩᱱᱤ ᱫᱚᱭ ᱦᱤᱡᱩᱜ ᱠᱟᱱᱟ, ᱡᱟᱱᱚᱠᱤᱱᱟᱛᱷ ᱦᱟᱸᱥᱫᱟ ᱜᱚᱢᱠᱮ᱾ ᱦᱮᱸ, ᱥᱟᱱᱟᱢ ᱠᱚᱜᱮ ᱡᱚᱦᱟᱨ᱾ ᱟᱫᱚ ᱱᱚᱣᱟ ᱥᱮᱨᱮᱧ ᱫᱚ ᱟᱵᱚ ᱟᱛᱳ ᱴᱚᱞᱟ ᱯᱟᱲᱟ ᱠᱚᱨᱮ ᱡᱟᱦᱟᱸ ᱱᱚᱝᱠᱟᱱᱟᱜ ᱪᱤᱛᱟᱹᱨ ᱠᱚ ᱧᱮᱞᱚᱜ ᱠᱟᱱᱟ, ᱚᱱᱟ ᱠᱚ ᱪᱤᱛᱟᱹᱨ ᱫᱤᱥᱟᱹ ᱠᱟᱛᱮ ᱜᱮ ᱱᱚᱣᱟ ᱥᱮᱨᱮᱧ ᱤᱧ ᱜᱟᱜ ᱜᱟᱵᱟᱱ ᱟᱠᱟᱫᱟ, ᱚᱱᱟᱜᱤᱧ ᱟᱸᱡᱚᱢ ᱟᱵᱚᱱ ᱠᱟᱱᱟ᱾ ᱢᱟ ᱥᱟᱱᱟᱢ ᱠᱚᱜᱮ ᱟᱭᱢᱟ ᱥᱟᱨᱦᱟᱣ ᱪᱟᱞ ᱠᱟᱛᱮ ᱱᱚᱣᱟ ᱥᱮᱨᱮᱧ ᱤᱧ ᱥᱮᱨᱮᱧ ᱟᱸᱡᱚᱢ ᱟᱵᱚᱱ ᱠᱟᱱᱟ᱾ ᱜᱚᱢᱠᱮ, ᱠᱮᱢᱮᱨᱟ ᱫᱚ ᱮᱴᱟᱜ ᱥᱮᱱ ᱟᱠᱟᱱᱟ ᱡᱟᱹᱱᱤᱡ ᱠᱷᱟᱱ ᱫᱚ, ᱵᱟᱢ ᱧᱮᱞᱚᱜ ᱠᱟᱱ ᱛᱟᱵᱚᱱ ᱫᱚ᱾ ᱟᱪᱪᱷᱟ, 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 ᱴᱷᱤᱠ ᱜᱮᱭᱟ᱾ ᱦᱟᱯᱮ, ᱵᱟᱹᱧ ᱜᱮᱭᱟᱱ ᱟᱠᱟᱫᱟ᱾ ᱚᱱᱟ ᱠᱮᱢᱨᱟ ᱨᱮᱜᱮ ᱡᱚᱴᱮᱫᱟᱜ ᱢᱮ ᱦᱟᱸᱜ, ᱟᱹᱪᱩᱨᱚᱜᱼᱟ ᱦᱟᱸᱜ᱾ ᱦᱟᱱᱟ, ᱚᱱᱟ ᱡᱟᱦᱟᱸ ᱴᱷᱮᱱ ᱠᱮᱢᱨᱟ ᱢᱮᱱᱟᱜᱼᱟ, ᱚᱸᱰᱮ ᱜᱮ᱾ ᱟᱪᱪᱷᱟ, ᱟᱪᱪᱷᱟ, ᱟᱪᱪᱷᱟ᱾ ᱵᱟᱹᱧ ᱟᱹᱜᱩ ᱫᱟᱲᱮᱭᱟᱜ ᱠᱟᱱᱟ ᱜᱚᱢᱠᱮ᱾ ᱤᱧ ᱰᱤᱥᱴᱟᱨᱵ ᱦᱚᱪᱚᱭᱮᱫᱟ᱾ ᱦᱮᱞᱳ, ᱟᱸᱡᱚᱢᱚᱜ ᱠᱟᱱᱟ ᱜᱚᱢᱠᱮ? ᱢᱟ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱡᱟᱦᱟᱸ ᱪᱚᱴ ᱨᱮ ᱡᱟᱦᱟᱸ ᱢᱟᱭᱤᱠ, ᱦᱮᱸ, ᱪᱮᱛᱟᱱ ᱨᱮ ᱡᱟᱦᱟᱸ ᱢᱟᱭᱤᱠ ᱵᱟᱹᱱᱩᱜᱼᱟ? ᱦᱮᱸ, ᱦᱮᱸ, ᱦᱮᱸ᱾ ᱚᱸᱰᱮ ᱡᱟᱦᱟᱸ ᱞᱮᱠᱟ ᱢᱮᱱᱟᱜᱼᱟ, ᱪᱚᱴ ᱨᱮ, ᱢᱟᱭᱤᱠ ᱥᱩᱨ ᱨᱮ, ᱞᱮᱸᱜᱟ ᱫᱷᱟᱨᱮ᱾ ᱦᱮᱸ, ᱦᱮᱸ, ᱦᱮᱸ᱾ ᱢᱟᱥᱮ ᱦᱟᱸᱜ ᱱᱤᱛᱚᱜ ᱥᱚᱡᱷᱮ, ᱚᱱᱟ ᱡᱚᱴᱮᱫ ᱞᱮᱠᱷᱟᱱ ᱜᱮ ᱥᱚᱡᱷᱮ ᱦᱟᱸᱜ ᱠᱮᱢᱨᱟ ᱟᱹᱪᱩᱨᱚᱜᱼᱟ, ᱢᱟᱥᱮ᱾ ᱟᱪᱪᱷᱟ, ᱟᱪᱪᱷᱟ, ᱟᱪᱪᱷᱟ᱾ ᱦᱮᱸ, ᱧᱮᱞ ᱧᱟᱢᱚᱜ ᱠᱟᱱᱟ᱾ ᱦᱳᱭ, ᱜᱟᱱ ᱟᱠᱟᱱᱟ, ᱚᱱᱮ ᱢᱟ, ᱦᱮᱸ, ᱢᱟ, ᱱᱤᱛᱚᱜ ᱫᱚ ᱜᱟᱱ ᱟᱠᱟᱱᱟ, ᱜᱟᱱ ᱟᱠᱟᱱᱟ, ᱢᱟ, ᱡᱚᱦᱟᱨ ᱜᱮ᱾ ᱟᱫᱚ ᱱᱚᱣᱟ ᱡᱟᱦᱟᱸ ᱥᱮᱨᱮᱧ ᱟᱛᱳ ᱚᱲᱟᱜ ᱨᱮ ᱡᱟᱦᱟᱸ ᱪᱤᱛᱟᱹᱨ ᱠᱚ ᱧᱮᱞᱚᱜᱼᱟ, ᱚᱱᱠᱟᱱ ᱪᱤᱛᱟᱹᱨ ᱧᱮᱞ ᱠᱟᱛᱮ ᱜᱮ ᱱᱚᱣᱟ ᱥᱮᱨᱮᱧ ᱫᱚᱧ ᱜᱟᱜ ᱜᱟᱵᱟᱱ ᱟᱠᱟᱫᱟ᱾ ᱜᱮᱞᱮ ᱪᱟᱸᱫᱚ ᱜᱮᱞᱮ ᱵᱟᱦᱟ ᱟᱭᱳ ᱯᱩᱠᱷᱤ ᱨᱮ ᱛᱟᱦᱮᱸ ᱠᱟᱛᱮ ᱫᱷᱟᱹᱨᱛᱤ ᱯᱩᱨᱤ ᱨᱮ ᱢᱮᱱᱟᱜ ᱜᱚᱞᱮᱱᱟ ᱢᱟᱹᱱᱢᱤ ᱨᱩᱯ ᱨᱮ᱾ ᱫᱷᱟᱹᱨᱛᱤ ᱯᱩᱨᱤ ᱨᱮ ᱢᱮᱱᱟᱜ ᱜᱚᱞᱮᱱᱟ ᱢᱟᱹᱱᱢᱤ ᱨᱩᱯ ᱨᱮ᱾ ᱩᱞᱟᱹ ᱫᱟᱠᱟ ᱡᱚ ᱠᱟᱛᱮ ᱢᱮᱦᱚᱨ ᱪᱚ ᱪᱮᱨᱮᱡ ᱟᱛᱮ᱾ ᱩᱞᱟᱹ ᱫᱟᱠᱟ ᱡᱚ ᱠᱟᱛᱮ ᱢᱮᱦᱚᱨ ᱪᱚ ᱪᱮᱨᱮᱡ ᱟᱛᱮ᱾ ᱫᱷᱟᱹᱨᱛᱤ ᱯᱩᱨᱤ ᱨᱮ ᱢᱮᱦᱟᱨᱟ ᱵᱩᱨᱩ ᱞᱮᱱᱮ ᱵᱟᱞᱮ ᱵᱮᱠᱮᱨ ᱠᱚ᱾ ᱫᱷᱟᱹᱨᱛᱤ ᱯᱩᱨᱤ ᱨᱮ ᱢᱮᱦᱟᱨᱟ ᱵᱩᱨᱩ ᱞᱮᱱᱮ ᱵᱟᱞᱮ ᱵᱮᱠᱮᱨ ᱠᱚ᱾ ᱦᱟᱨᱟᱭᱮᱱᱟ ᱵᱩᱨᱩᱭᱮᱱᱟ ᱢᱟᱱᱣᱟ ᱫᱷᱟᱹᱨᱛᱤ ᱯᱩᱨᱤ ᱨᱮ᱾ ᱦᱟᱨᱟᱭᱮᱱᱟ ᱵᱩᱨᱩᱭᱮᱱᱟ ᱛᱟᱦᱮᱸᱭᱮᱱᱟ ᱱᱚᱣᱟ ᱫᱷᱟᱹᱨᱛᱤ ᱯᱩᱨᱤ ᱨᱮ᱾ ᱟᱭᱳ ᱵᱟᱵᱟ ᱫᱚᱢ ᱞᱟᱜᱟ ᱜᱤᱰᱤ ᱠᱤᱱ ᱚᱲᱟᱜ ᱵᱟᱦᱮᱨ ᱛᱮ᱾ ᱟᱭᱳ ᱵᱟᱵᱟ ᱫᱚᱢ ᱞᱟᱜᱟ ᱜᱤᱰᱤ ᱠᱤᱱ ᱚᱲᱟᱜ ᱵᱟᱦᱮᱨ ᱛᱮ᱾ ᱦᱟᱯᱮᱢ ᱵᱩᱡᱷᱟᱹᱣᱟᱭᱟ ᱵᱟᱹᱵᱩ, ᱯᱚᱨᱮᱢ ᱵᱩᱡᱷᱟᱹᱣᱟ᱾ ᱦᱟᱯᱮᱢ ᱵᱩᱡᱷᱟᱹᱣᱟᱭᱟ ᱵᱟᱹᱵᱩ, ᱯᱚᱨᱮᱢ ᱵᱩᱡᱷᱟᱹᱣᱟ᱾ ᱰᱷᱤᱝᱠᱤ ᱞᱮᱠᱟᱱ ᱯᱟᱯ ᱫᱚ ᱵᱟᱹᱵᱩ ᱦᱩᱨᱩᱢᱮ ᱰᱤᱜᱤᱨ ᱫᱚ᱾ ᱰᱷᱤᱝᱠᱤ ᱞᱮᱠᱟᱱ ᱯᱟᱯ ᱫᱚ ᱵᱟᱹᱵᱩ ᱦᱩᱨᱩᱢᱮ ᱰᱤᱜᱤᱨ ᱫᱚ᱾ ᱜᱮᱞᱮ ᱪᱟᱸᱫᱚ ᱜᱮᱞᱮ ᱢᱟᱦᱟ ᱟᱭᱳ ᱠᱩᱠᱷᱤ ᱨᱮ ᱛᱟᱦᱮᱸ ᱠᱟᱛᱮ᱾ ᱜᱮᱞᱮ ᱪᱟᱸᱫᱚ ᱜᱮᱞᱮ ᱢᱟᱦᱟ ᱟᱭᱳ ᱠᱩᱠᱷᱤ ᱨᱮ ᱛᱟᱦᱮᱸ ᱠᱟᱛᱮ᱾ ᱫᱷᱟᱹᱨᱛᱤ ᱯᱩᱨᱤ ᱨᱮ ᱢᱮᱱᱟᱜ ᱜᱚᱞᱮᱱᱟ ᱢᱟᱹᱱᱢᱤ ᱨᱩᱯ ᱛᱮ᱾ ᱫᱷᱟᱹᱨᱛᱤ ᱯᱩᱨᱤ ᱨᱮ ᱢᱮᱱᱟᱜ ᱟᱬᱜᱚ ᱞᱮᱱᱟ ᱢᱟᱹᱱᱢᱤ ᱨᱩᱯ ᱛᱮ᱾ ᱩᱞᱟᱹ ᱫᱟᱠᱟ ᱡᱚᱢ ᱠᱟᱛᱮ ᱢᱤᱦᱩ ᱵᱚᱨᱚᱪᱚ ᱪᱮᱨᱮᱡ ᱟᱛᱮ᱾ ᱩᱞᱟᱹ ᱫᱟᱠᱟ ᱡᱚᱢ ᱠᱟᱛᱮ ᱢᱤᱦᱩ ᱵᱚᱨᱚᱪᱚ ᱪᱮᱨᱮᱡ ᱟᱛᱮ᱾ ᱫᱷᱟᱹᱨᱛᱤ ᱯᱩᱨᱤ ᱨᱮ ᱢᱮᱦᱟᱨᱟ ᱵᱚᱞᱚ ᱞᱮᱱᱮ ᱵᱟᱞᱮ ᱵᱮᱠᱮᱨ ᱠᱚ᱾ ᱫᱷᱟᱹᱨᱛᱤ ᱯᱩᱨᱤ ᱨᱮ ᱢᱮᱦᱟᱨᱟ ᱵᱚᱞᱚ ᱞᱮᱱᱮ ᱵᱟᱞᱮ ᱵᱮᱠᱮᱨ ᱠᱚ᱾ ᱦᱟᱨᱟᱭᱮᱱᱟ ᱵᱩᱨᱩᱭᱮᱱᱟ ᱱᱚᱣᱟ ᱫᱷᱟᱹᱨᱛᱤ ᱯᱩᱨᱤ ᱨᱮ᱾ ᱦᱟᱨᱟᱭᱮᱱᱟ ᱵᱩᱨᱩᱭᱮᱱᱟ ᱱᱚᱣᱟ ᱫᱷᱟᱹᱨᱛᱤ ᱯᱩᱨᱤ ᱨᱮ᱾ ᱟᱭᱳ ᱵᱟᱵᱟ ᱫᱚ ᱵᱷᱳᱞᱟ ᱜᱮᱰᱮ ᱠᱮ ᱚᱲᱟᱜ ᱵᱟᱦᱮᱨ ᱛᱮ᱾ ᱟᱭᱳ ᱵᱟᱵᱟ ᱫᱚ ᱢᱚᱞᱟ ᱜᱮᱰᱮ ᱠᱤᱱᱤ ᱚᱲᱟᱜ ᱵᱟᱦᱮᱨ ᱛᱮ᱾ ᱦᱟᱯᱮᱢ ᱵᱩᱡᱷᱟᱹᱣᱟᱭᱟ ᱵᱟᱹᱵᱩ, ᱯᱚᱨᱮᱢ ᱵᱩᱡᱷᱟᱹᱣᱟ᱾ ᱦᱟᱯᱮᱢ ᱵᱩᱡᱷᱟᱹᱣᱟᱭᱟ ᱵᱟᱹᱵᱩ, ᱯᱚᱨᱮᱢ ᱵᱩᱡᱷᱟᱹᱣᱟ᱾ ᱰᱷᱤᱝᱠᱤ ᱞᱮᱠᱟᱱ ᱯᱟᱯ ᱫᱚ ᱵᱟᱹᱵᱩ ᱦᱩᱨᱩᱢ ᱰᱤᱜᱤᱨ ᱫᱚ᱾ ᱰᱷᱤᱝᱠᱤ ᱞᱮᱠᱟᱱ ᱯᱟᱯ ᱫᱚ ᱵᱟᱹᱵᱩ ᱦᱩᱨᱩᱢ ᱰᱤᱜᱤᱨ ᱫᱚ᱾ ᱰᱷᱤᱝᱠᱤ ᱞᱮᱠᱟᱱ ᱯᱟᱯ ᱫᱚ ᱵᱟᱹᱵᱩ ᱦᱩᱨᱩᱢ ᱰᱤᱜᱤᱨ ᱫᱚ᱾ ᱢᱟ ᱡᱚᱦᱟᱨ ᱜᱮ, ᱤᱧᱟᱹᱝ ᱠᱷᱟᱴᱚ ᱢᱟᱪᱷᱟ ᱥᱮᱨᱮᱧ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱟᱨ ᱢᱤᱫ ᱫᱷᱟᱣ ᱞᱟᱥᱟᱲᱦᱮᱫ ᱡᱚᱦᱟᱨ᱾ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ ᱟᱵᱚᱱ ᱢᱩᱪᱟᱹᱫ ᱥᱮᱨᱮᱧ ᱮ ᱥᱮᱨᱮᱧ ᱟᱸᱡᱚᱢᱟᱫ ᱵᱚᱱᱟ, ᱟᱠᱷᱲᱟ ᱨᱮᱱᱟᱜ ᱢᱩᱪᱟᱹᱫ ᱥᱮᱨᱮᱧ᱾ ᱛᱚ ᱱᱚᱣᱟ ᱥᱮᱨᱮᱧ ᱟᱵᱚᱱ ᱫᱚ ᱫᱤᱥᱟᱹᱭ ᱪᱟᱞ ᱟᱵᱚᱱᱟ ᱡᱮ ᱟᱭᱳ ᱵᱟᱵᱟ ᱱᱩᱠᱩ ᱠᱚ ᱢᱮᱱᱟᱜ ᱠᱚᱣᱟ ᱱᱟᱝ, ᱱᱩᱠᱩ ᱥᱟᱹᱜᱟᱹᱭ, ᱱᱚᱣᱟ ᱥᱟᱹᱜᱟᱹᱭ ᱫᱚ ᱟᱵᱚᱱ ᱵᱟᱵᱚᱱ ᱨᱟᱹᱯᱩᱫᱟ᱾ ᱱᱚᱣᱟ ᱥᱟᱹᱜᱟᱹᱭ ᱪᱮᱛᱟᱱ ᱨᱮᱜᱮ ᱥᱟᱱᱟᱢ ᱠᱚᱵᱚᱱ ᱛᱟᱦᱮᱱᱟ᱾ ᱟᱨ ᱱᱚᱣᱟ ᱥᱟᱹᱜᱟᱹᱭ ᱪᱮᱛᱟᱱ ᱛᱮᱜᱮ ᱠᱤᱱᱛᱩ ᱱᱚᱣᱟ ᱫᱷᱟᱹᱨᱛᱤ ᱯᱩᱨᱤ ᱨᱮᱫᱚ ᱵᱟᱨᱥᱤᱧ ᱜᱟᱱ ᱵᱚᱱ ᱦᱮᱡ ᱟᱠᱟᱱᱟ᱾ ᱛᱚ ᱵᱟᱨᱥᱤᱧ ᱜᱟᱱ ᱦᱮᱡ ᱟᱠᱟᱱ ᱨᱮᱦᱚᱸ, ᱛᱟᱹᱣ ᱨᱮᱦᱚᱸ ᱠᱤᱱᱛᱩ ᱱᱚᱰᱮ ᱟᱢᱫᱟ ᱠᱚᱡ ᱮᱯᱮᱢ ᱪᱟᱯᱟᱞ ᱨᱮᱱᱟᱜ ᱢᱮᱱᱟᱜ ᱛᱟᱵᱚᱱᱟ᱾ ᱟᱫᱚ ᱱᱚᱣᱟ ᱫᱚ ᱡᱚᱛᱚ ᱦᱚᱲ ᱵᱚᱱ ᱩᱭᱦᱟᱹᱨᱟ᱾ ᱟᱨ ᱡᱟᱱᱚᱠᱤᱱᱟᱛᱷ ᱦᱟᱸᱥᱫᱟ ᱜᱚᱢᱠᱮ ᱩᱭᱦᱟᱹᱨ ᱦᱚᱪᱚ ᱠᱮᱫ ᱵᱚᱱᱟᱭ ᱥᱮᱨᱮᱧ ᱞᱮᱠᱟᱛᱮ᱾ ᱢᱟ ᱮᱱᱠᱷᱟᱱ ᱡᱟᱱᱚᱠᱤᱱᱟᱛᱷ ᱦᱟᱸᱥᱫᱟ ᱜᱚᱢᱠᱮ, ᱟᱭᱢᱟ ᱥᱟᱨᱦᱟᱣ ᱟᱨ ᱡᱚᱦᱟᱨ᱾ ᱱᱚᱣᱟ ᱟᱠᱷᱲᱟ ᱨᱮ ᱟᱨᱦᱚᱸ ᱥᱮᱴᱮᱨ ᱠᱟᱛᱮ ᱦᱟᱯᱮᱱ ᱥᱚᱢᱚᱭ ᱨᱮ ᱟᱨᱦᱚᱸ ᱟᱞᱮᱢ ᱩᱫᱽᱜᱟᱹᱣ ᱞᱮᱭᱟ ᱟᱨ ᱫᱤᱥᱟᱹ ᱥᱮᱨᱮᱧ ᱞᱮᱠᱟᱛᱮᱢ ᱪᱟᱞ ᱟᱞᱮᱭᱟ᱾ ᱢᱟ ᱮᱱᱠᱷᱟᱱ ᱥᱟᱨᱦᱟᱣ ᱜᱮ᱾ ᱱᱤᱛᱚᱜ ᱫᱚ ᱥᱟᱨᱦᱟᱣᱱᱟ ᱪᱟᱞ, ᱱᱚᱣᱟ ᱥᱟᱨᱦᱟᱣᱱᱟ ᱪᱟᱞ ᱥᱮᱫ ᱵᱚᱱ ᱞᱟᱦᱟ ᱪᱟᱞᱟᱜᱼᱟ᱾ ᱱᱚᱣᱟ ᱥᱟᱨᱦᱟᱣᱱᱟ ᱱᱤᱛᱚᱜ ᱱᱩᱱᱟᱹᱜ ᱜᱟᱱ ᱚᱱᱚᱬᱦᱮ ᱠᱚ ᱯᱟᱲᱦᱟᱣ ᱮᱱᱟ, ᱱᱚᱣᱟ ᱵᱷᱤᱛᱤᱨ ᱨᱮ ᱪᱮᱫ ᱠᱚ ᱟᱵᱚᱱ ᱵᱚᱱ ᱧᱟᱢ ᱠᱮᱫᱟ ᱟᱨ ᱪᱮᱫ ᱞᱮᱠᱟ ᱵᱚᱱ ᱫᱤᱥᱟᱹ ᱠᱮᱫᱟ, ᱪᱮᱫ ᱞᱮᱠᱟᱱ ᱟᱠᱷᱲᱟ ᱨᱮᱱᱟᱜ ᱢᱤᱫᱴᱟᱝ ᱩᱫᱽᱜᱟᱹᱣ ᱨᱟᱠᱟᱵ ᱮᱱᱟ, ᱱᱚᱣᱟ ᱵᱟᱠᱷᱨᱟ ᱛᱮ ᱱᱩᱠᱩ ᱚᱱᱚᱬᱦᱤᱭᱟᱹ ᱠᱚᱣᱟᱜ ᱥᱟᱨᱦᱟᱣ ᱠᱚ ᱪᱟᱞ ᱟᱠᱚ ᱠᱟᱱ ᱛᱟᱵᱚᱱᱟᱭ ᱪᱤᱱᱢᱚᱭᱤ ᱢᱟᱱᱰᱤ, ᱪᱤᱱᱢᱚᱭᱤ ᱢᱟᱨᱰᱤ ᱜᱚᱢᱠᱮ, ᱢᱟᱱᱚᱛᱟᱱᱤ ᱥᱨᱤ ᱪᱤᱱᱢᱚᱭᱤ ᱢᱟᱱᱰᱤ, ᱩᱱᱤ ᱟᱵᱚᱱ ᱴᱷᱮᱱᱮ ᱥᱮᱴᱮᱨᱚᱜ ᱠᱟᱱᱟ᱾ ᱟᱫᱚ ᱩᱱᱤ ᱟᱵᱚᱱ ᱚᱱᱟ ᱥᱟᱨᱦᱟᱣᱱᱟᱭ ᱪᱟᱞ ᱟᱵᱚᱱᱟ᱾ ᱢᱟ ᱮᱱᱠᱷᱟᱱ ᱪᱤᱱᱢᱚᱭᱤ ᱢᱟᱨᱰᱤ᱾ ᱥᱟᱱᱟᱢ ᱠᱚᱜᱮ ᱡᱚᱦᱟᱨ᱾ ᱱᱚᱰᱮ ᱡᱟᱦᱟᱸ ᱜᱮᱵᱚᱱ ᱦᱮᱡ ᱥᱮᱴᱮᱨ ᱟᱠᱟᱱ, ᱯᱟᱹᱨᱥᱤ ᱥᱟᱶᱦᱮᱫ ᱫᱩᱞᱟᱹᱲᱤᱭᱟᱹ ᱟᱨ ᱟᱵᱚᱣᱟᱜ ᱱᱚᱣᱟ ᱡᱟᱦᱟᱸ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱡᱟᱦᱟᱸ ᱛᱤᱱᱟᱹᱜ ᱜᱮ ᱥᱚᱦᱮᱫ ᱠᱚ ᱢᱮᱱᱟᱜ ᱵᱚᱱ ᱟᱨ ᱟᱵᱚ ᱡᱟᱦᱟᱸ ᱛᱤᱱᱟᱹᱜ ᱜᱮ ᱫᱤᱱᱟᱹᱢ ᱜᱮᱵᱚᱱ ᱜᱟᱛᱮ ᱢᱮᱥᱟᱜ ᱠᱟᱱ, ᱟᱸᱡᱚᱢ ᱥᱟᱸᱜᱮᱭᱮᱫᱼᱟ ᱵᱚᱱ, ᱟᱛᱮᱱ ᱥᱟᱸᱜᱮᱭᱮᱫᱼᱟ ᱵᱚᱱ, ᱥᱟᱱᱟᱢ ᱠᱚᱜᱮ ᱤᱧ ᱯᱟᱦᱴᱟ ᱠᱷᱚᱱ ᱢᱟᱨᱟᱝ ᱠᱚᱫᱚ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞᱟᱵᱚᱱ ᱠᱟᱱᱟ᱾ ᱱᱚᱰᱮ ᱵᱚᱱ ᱧᱮᱞᱮᱫ ᱜᱮᱭᱟ ᱫᱤᱱᱟᱹᱢ ᱜᱮ ᱟᱹᱰᱤ ᱱᱟᱯᱟᱭ ᱱᱟᱯᱟᱭ ᱚᱱᱚᱬᱦᱮ, ᱟᱹᱰᱤ ᱵᱷᱟᱹᱜᱤ ᱢᱤᱫᱴᱟᱝ ᱥᱟᱛᱟᱢ ᱛᱟᱞᱟᱛᱮ ᱟᱹᱰᱤ ᱫᱟᱢᱟᱱ ᱚᱱᱚᱬᱦᱮ ᱠᱚ ᱜᱟᱵᱟᱱ ᱛᱟᱞᱟᱛᱮ ᱱᱚᱜᱼᱚᱭ ᱡᱮ ᱱᱩᱱᱟᱹᱜ ᱱᱟᱯᱟᱭ ᱱᱟᱯᱟᱭ ᱠᱟᱛᱷᱟ ᱵᱚᱱ ᱜᱟᱞᱚᱪᱮᱜᱼᱟ, ᱥᱟᱹᱨᱤᱜᱮ ᱟᱹᱰᱤ ᱥᱟᱶᱛᱟ ᱞᱟᱹᱜᱤᱫ ᱟᱹᱰᱤ ᱱᱟᱯᱟᱭᱚᱜ ᱠᱟᱱᱟ᱾ ᱟᱨ ᱱᱚᱣᱟ ᱠᱚᱫᱚ ᱫᱤᱱᱟᱹᱢ ᱜᱮ ᱱᱚᱝᱠᱟ ᱜᱮ ᱪᱟᱞᱟᱣ ᱤᱫᱤ ᱢᱟ ᱢᱮᱱᱛᱮ ᱟᱵᱚ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ᱾ ᱟᱨ ᱛᱮᱦᱮᱧ ᱢᱟ ᱚᱠᱛᱚ ᱠᱚ ᱟᱹᱰᱤ ᱜᱟᱱ ᱜᱮ ᱯᱚᱞᱚᱢ ᱤᱫᱤ ᱟᱠᱟᱱᱟ᱾ ᱟᱨ ᱛᱮᱦᱮᱧ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱟᱠᱟᱱ ᱥᱟᱱᱟᱢ ᱚᱱᱚᱞᱤᱭᱟᱹ, ᱚᱱᱚᱬᱦᱤᱭᱟᱹ ᱠᱚᱜᱮ ᱤᱧ ᱯᱟᱦᱴᱟ ᱠᱷᱚᱱ ᱟᱹᱰᱤ ᱜᱩᱱᱢᱟᱱ ᱥᱟᱨᱦᱟᱣ᱾ ᱟᱵᱚ ᱚᱱᱚᱞᱤᱭᱟᱹ ᱠᱚᱜᱮ ᱵᱚᱱ ᱦᱩᱭᱩᱜ ᱠᱟᱱᱟ ᱫᱤᱥᱟᱹ ᱩᱫᱩᱜᱤᱭᱟᱹ, ᱡᱟᱹᱛᱤ ᱥᱟᱶᱛᱟ ᱥᱩᱥᱟᱹᱨᱤᱭᱟᱹ, ᱜᱷᱟᱨᱚᱸᱡᱽ ᱫᱩᱞᱟᱹᱲᱤᱭᱟᱹ, ᱥᱟᱶᱛᱟ ᱰᱷᱚᱸᱜᱟ ᱨᱤᱱ ᱟᱵᱚ ᱜᱮ ᱞᱟᱹᱣᱲᱤᱭᱟᱹ᱾ ᱟᱫᱚ ᱚᱱᱠᱟ ᱞᱮᱠᱟᱛᱮ ᱥᱟᱱᱟᱢ ᱠᱚᱜᱮ ᱥᱟᱨᱦᱟᱣ ᱨᱮᱱᱟᱜ ᱦᱚᱠᱫᱟᱨ ᱠᱟᱱᱟ ᱵᱚᱱ᱾ ᱟᱨ ᱟᱵᱚ ᱫᱚ ᱟᱹᱰᱤ ᱫᱩᱞᱟᱹᱲ ᱛᱮ ᱛᱤᱱᱟᱹᱜ ᱪᱮᱦᱨᱟ ᱟᱲᱟᱝ ᱛᱮ ᱱᱚᱜᱼᱚᱭ ᱡᱮᱵᱚᱱ ᱞᱟᱹᱭ ᱥᱚᱫᱚᱨᱮᱫ ᱛᱟᱵᱚᱱᱟ ᱟᱵᱚᱣᱟᱜ ᱠᱟᱛᱷᱟ, ᱟᱵᱚᱣᱟᱜ ᱢᱚᱱᱮ ᱨᱮᱱᱟᱜ ᱠᱟᱛᱷᱟ, ᱡᱚᱛᱚ ᱠᱚᱵᱚᱱ ᱩᱫᱽᱜᱟᱹᱣ ᱦᱚᱴᱚ ᱠᱟᱠᱚ ᱠᱟᱱᱟ᱾ ᱱᱚᱣᱟ ᱠᱷᱟᱹᱛᱤᱨ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱥᱟᱱᱟᱢ ᱠᱚᱜᱮ ᱢᱟᱱᱮ ᱟᱹᱰᱤ ᱟᱹᱰᱤ ᱥᱟᱨᱦᱟᱣ ᱮ ᱪᱟᱞ ᱟᱵᱚᱱ ᱠᱟᱱᱟ᱾ ᱟᱨ ᱛᱮᱦᱮᱧ ᱱᱚᱰᱮ ᱛᱮᱦᱮᱧ ᱱᱚᱰᱮ ᱡᱟᱦᱟᱸ ᱵᱚᱱ ᱦᱮᱡ ᱥᱮᱴᱮᱨ ᱞᱮᱱ, ᱚᱱᱟ ᱠᱚ ᱢᱩᱫᱽᱨᱮ ᱟᱵᱚᱭᱤᱡ ᱡᱟᱦᱟᱸ ᱟᱠᱷᱲᱟ ᱪᱟᱪᱟᱞᱟᱣ ᱨᱮ ᱛᱟᱦᱮᱸ ᱠᱟᱱᱟᱭ ᱥᱟᱹᱨᱤ ᱫᱷᱚᱨᱚᱢ ᱦᱟᱸᱥᱫᱟ ᱜᱚᱢᱠᱮ᱾ ᱟᱹᱰᱤ ᱱᱟᱯᱟᱭ, ᱟᱹᱰᱤ ᱪᱮᱦᱨᱟ ᱛᱮ ᱱᱚᱜᱼᱚᱭ ᱟᱠᱷᱲᱟ ᱱᱩᱱᱟᱹᱜ ᱱᱟᱯᱟᱭ ᱪᱟᱹᱞᱩ ᱠᱮᱫ ᱛᱟᱵᱚᱱᱟ, ᱚᱱᱟ ᱠᱷᱟᱹᱛᱤᱨ ᱩᱱᱤ ᱦᱚᱸ ᱟᱹᱰᱤ ᱟᱹᱰᱤ ᱥᱟᱨᱦᱟᱣ᱾ ᱚᱱᱠᱟᱜᱮ ᱫᱤᱡᱚᱯᱚᱫᱚ ᱦᱟᱸᱥᱫᱟ ᱜᱚᱢᱠᱮ ᱵᱟᱨ ᱠᱟᱛᱷᱟᱭ ᱞᱟᱹᱭᱟᱫ ᱵᱚᱱᱟ᱾ ᱫᱤᱱᱟᱹᱢ ᱜᱮ ᱱᱩᱭ ᱫᱚ ᱵᱟᱨ ᱠᱟᱛᱷᱟᱭ ᱞᱟᱹᱭ ᱟᱵᱚᱱ ᱠᱟᱱᱟ ᱟᱨ ᱩᱱᱟᱹᱜ ᱱᱟᱯᱟᱭ ᱥᱟᱺᱦᱤᱡ ᱮ ᱞᱟᱹᱭ ᱟᱵᱚᱱ ᱠᱟᱱᱟ᱾ ᱛᱮᱦᱮᱧ ᱫᱚ ᱡᱚᱛᱚ ᱦᱚᱲ ᱵᱚᱱ ᱵᱟᱲᱟᱭᱟ, 21 ᱟᱱᱟᱝ ᱛᱮᱦᱮᱧᱟᱜ ᱟᱵᱚᱣᱟᱜ ᱚᱱᱚᱬᱦᱮ ᱟᱠᱷᱲᱟ ᱦᱩᱭ ᱥᱮᱴᱮᱨ ᱮᱱᱟ, ᱦᱩᱭ ᱯᱟᱨᱚᱢ ᱮᱱᱟ᱾ ᱟᱫᱚ ᱚᱱᱟ ᱠᱷᱟᱹᱛᱤᱨ ᱦᱚᱸ ᱤᱧ ᱯᱟᱦᱴᱟ ᱠᱷᱚᱱ, ᱵᱤᱥᱮᱥ ᱠᱟᱭᱛᱮ ᱟᱵᱚᱣᱟᱜ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞᱮᱜᱼᱟ᱾ ᱛᱮᱦᱮᱧ ᱵᱚᱱ ᱦᱮᱡ ᱥᱮᱴᱮᱨ ᱨᱮᱵᱚᱱ ᱛᱟᱦᱮᱸ ᱠᱟᱱᱟ ᱢᱟᱱᱥᱤᱝ ᱥᱚᱨᱮᱱ, ᱡᱟᱦᱟᱸᱭ ᱩᱱᱟᱹᱜ ᱪᱮᱦᱨᱟ ᱥᱮᱨᱮᱧ ᱮ ᱟᱹᱲᱛᱤᱭᱟᱫ ᱵᱚᱱᱟ᱾ ᱚᱱᱠᱟᱜᱮ ᱥᱩᱠᱫᱮᱵ, ᱥᱳᱵᱷᱟ ᱦᱟᱸᱥᱫᱟ ᱟᱨ ᱥᱩᱵᱳᱫᱷ ᱢᱟᱨᱰᱤ, ᱫᱟᱥᱢᱟᱛ ᱢᱩᱨᱢᱩ, ᱡᱚᱞᱮᱥᱣᱚᱨᱤ ᱦᱟᱸᱥᱫᱟ, ᱚᱱᱠᱟᱜᱮ ᱠᱚᱠᱚᱭ ᱡᱩᱜᱤ ᱟᱨ ᱡᱟᱱᱚᱠᱤ ᱦᱟᱸᱥᱫᱟ, ᱡᱟᱦᱟᱸᱭᱟᱜ ᱦᱚᱸ ᱢᱟᱱᱮ ᱱᱚᱜᱼᱚᱭ ᱥᱮᱨᱮᱧ ᱦᱚᱸ ᱟᱹᱰᱤ ᱞᱟᱥᱟᱲᱦᱮᱫ, ᱟᱹᱰᱤ ᱱᱟᱯᱟᱭ ᱞᱤᱴᱷᱩᱨ ᱟᱲᱟᱝ ᱵᱚᱱ ᱟᱸᱡᱚᱢ ᱠᱮᱜᱼᱟ᱾ ᱚᱱᱠᱟᱜᱮ ᱚᱛᱩᱞ ᱦᱟᱸᱥᱫᱟ, ᱪᱟᱸᱫᱽᱨᱟᱭ ᱠᱤᱥᱠᱩ, ᱴᱤᱠᱟᱨᱟᱢ ᱴᱩᱰᱩ, ᱥᱩᱨᱡᱚ ᱢᱩᱨᱢᱩ, ᱡᱚᱜᱚᱱᱱᱟᱛᱷ ᱥᱚᱨᱮᱱ, ᱥᱟᱨᱚᱫᱟ ᱢᱩᱨᱢᱩ, ᱱᱤᱨᱚᱧᱡᱚᱱ ᱠᱤᱥᱠᱩ, ᱪᱷᱟᱭᱟ ᱢᱟᱱᱰᱤ, ᱱᱟᱫᱩᱱᱟᱛᱷ ᱢᱩᱨᱢᱩ, ᱵᱳᱭᱫᱚᱱᱟᱛᱷ ᱦᱟᱸᱥᱫᱟ, ᱟᱨ ᱢᱩᱪᱟᱹᱫ ᱨᱮ ᱟᱨᱦᱚᱸ ᱱᱟᱣᱟ ᱠᱟᱛᱮ ᱵᱤᱡᱚᱭ ᱵᱟᱹᱵᱩ ᱛᱤᱠᱤᱱ ᱠᱤᱱ ᱡᱚᱭᱮᱱ ᱞᱮᱭᱟ᱾ ᱡᱟᱦᱩ, ᱱᱚᱰᱮ ᱟᱹᱰᱤ ᱱᱟᱯᱟᱭ ᱱᱟᱯᱟᱭ ᱚᱱᱚᱬᱦᱮ ᱠᱚ ᱡᱚᱛᱚ ᱦᱚᱲ ᱜᱮᱵᱚᱱ ᱞᱟᱹᱭ ᱥᱚᱫᱚᱨ ᱟᱠᱟᱜᱼᱟ᱾ ᱟᱫᱚ ᱥᱟᱱᱟᱢ ᱠᱚᱜᱮ ᱟᱹᱰᱤ ᱞᱟᱥᱟᱲᱦᱮᱫ ᱥᱟᱨᱦᱟᱣ᱾ ᱟᱨ ᱱᱚᱝᱠᱟ ᱜᱮ ᱱᱚᱜᱼᱚᱭ ᱫᱩ ᱫᱮᱞᱟᱛᱮ ᱡᱚᱛᱚ ᱦᱚᱲ ᱵᱚᱱ ᱦᱮᱡ ᱥᱟᱸᱜᱮᱜ ᱠᱟᱱᱟ, ᱜᱟᱛᱮ ᱢᱮᱥᱟᱜ ᱠᱟᱱᱟ᱾ ᱢᱟᱱᱮ ᱟᱵᱚᱣᱟᱜ ᱵᱷᱟᱨᱚᱛ ᱫᱤᱥᱚᱢ ᱨᱮ ᱡᱚᱛᱚ ᱠᱷᱚᱱ ᱢᱟᱲᱟᱝ ᱢᱤᱫᱴᱟᱝ ᱱᱚᱜᱼᱚᱭ ᱟᱠᱷᱲᱟ ᱵᱚᱱ ᱪᱟᱹᱞᱩᱭᱮᱫᱼᱟ᱾ ᱚᱱᱟ ᱠᱷᱟᱹᱛᱤᱨ ᱱᱚᱰᱮ ᱡᱟᱦᱟᱸ ᱛᱤᱱᱟᱹᱜ ᱜᱮᱵᱚᱱ ᱥᱮᱞᱮᱫᱚᱜ ᱠᱟᱱ, ᱡᱟᱦᱟᱸ ᱛᱤᱱᱟᱹᱜ ᱜᱮ ᱱᱚᱰᱮ ᱵᱚᱱ ᱜᱟᱛᱮ ᱢᱮᱥᱟᱜ ᱠᱟᱱ, ᱥᱟᱱᱟᱢ ᱠᱚᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱜᱩᱱᱢᱟᱱ ᱞᱟᱥᱟᱲᱦᱮᱫ ᱡᱚᱦᱟᱨ ᱛᱟᱦᱮᱱ ᱠᱟᱱᱟ᱾ ᱢᱟ ᱮᱱᱠᱷᱟᱱ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫᱮᱜᱼᱟ ᱟᱨ ᱤᱧᱟᱹᱜ ᱵᱟᱨ ᱠᱟᱛᱷᱟ ᱦᱚᱸ ᱱᱚᱰᱮ ᱜᱤᱧ ᱞᱟᱹᱭ ᱠᱮᱜᱼᱟ᱾ ᱟᱨ ᱱᱤᱱᱟᱹᱜ ᱜᱮ ᱢᱟ ᱥᱟᱱᱟᱢ ᱠᱚ ᱟᱹᱰᱤ ᱟᱹᱰᱤ ᱞᱟᱥᱟᱲᱦᱮᱫ ᱡᱚᱦᱟᱨ᱾ ᱟᱨ ᱫᱤᱱᱟᱹᱢ ᱜᱮ ᱱᱚᱝᱠᱟ ᱜᱮ ᱱᱚᱣᱟ ᱟᱠᱷᱲᱟ ᱥᱟᱹᱠᱷᱤ ᱥᱚᱵᱷᱟ ᱞᱟᱹᱜᱤᱫ ᱫᱩ ᱫᱮᱞᱟ ᱟᱠᱟ ᱞᱮ ᱛᱟᱦᱮᱱᱟ᱾ ᱟᱨ ᱱᱚᱣᱟ ᱟᱠᱷᱲᱟ ᱨᱮ ᱛᱟᱵᱚᱱ ᱦᱤᱡᱩᱜ ᱯᱮ, ᱟᱹᱰᱤ ᱱᱟᱯᱟᱭ ᱱᱟᱯᱟᱭ ᱠᱟᱛᱷᱟ ᱟᱸᱡᱚᱢ ᱪᱮᱫᱚᱜ ᱵᱟᱠᱷᱨᱟ, ᱟᱛᱮᱱ ᱪᱮᱫᱚᱜ ᱵᱟᱠᱷᱨᱟ ᱵᱚᱱ ᱜᱟᱛᱮ ᱢᱮᱥᱟᱜᱼᱟ᱾ ᱚᱱᱟ ᱠᱷᱟᱹᱛᱤᱨ ᱥᱟᱱᱟᱢ ᱠᱚ ᱱᱮᱣᱛᱟ ᱵᱚ ᱛᱟᱦᱮᱱ ᱠᱟᱱᱟ᱾ ᱡᱚᱦᱟᱨ ᱜᱮ᱾ ᱟᱨ ᱢᱩᱪᱟᱹᱫ ᱨᱮ ᱟᱨ ᱢᱤᱫᱴᱮᱱ ᱠᱟᱛᱷᱟ, ᱥᱚᱨᱤ, ᱡᱟᱦᱟᱸᱭ ᱟᱵᱚᱣᱟᱜ ᱱᱚᱣᱟ ᱟᱠᱷᱲᱟ ᱱᱚᱜᱼᱚᱭ ᱡᱮ ᱥᱳᱥᱟᱞ ᱢᱤᱰᱤᱭᱟ ᱛᱟᱞᱟᱛᱮ ᱠᱤᱱ ᱩᱪᱷᱟᱹᱱᱮᱜᱼᱟ, ᱵᱟᱠᱷᱟᱱ ᱡᱟᱦᱟᱸᱭ ᱩᱪᱷᱟᱹᱱᱮᱜᱼᱟ, ᱩᱱᱤ ᱦᱚᱸ ᱟᱹᱰᱤ ᱟᱹᱰᱤ ᱥᱟᱨᱦᱟᱣ᱾ ᱱᱚᱜᱼᱚᱭ ᱮᱦᱚᱵ ᱠᱷᱚᱱ ᱢᱩᱪᱟᱹᱫ ᱫᱷᱟᱹᱵᱤᱡ ᱛᱮ ᱱᱩᱱᱟᱹᱜ ᱯᱮᱥᱮᱱᱥ ᱫᱚᱦᱚ ᱠᱟᱛᱮ ᱱᱚᱰᱮ ᱟᱵᱚᱣᱟᱜ ᱱᱚᱣᱟ ᱟᱠᱷᱲᱟ ᱧᱮᱞ ᱥᱟᱸᱜᱮ ᱠᱟᱛᱮ, ᱚᱱᱟ ᱠᱚ ᱥᱟᱵ ᱫᱚᱦᱚ ᱠᱟᱛᱮ, ᱱᱚᱣᱟ ᱥᱮᱨᱢᱟ ᱨᱮ, ᱢᱟᱱᱮ, ᱪᱮᱫ ᱤᱧ ᱢᱮᱱᱟ, ᱱᱚᱣᱟ ᱫᱷᱟᱹᱨᱛᱤ ᱯᱩᱨᱤ ᱨᱮ ᱢᱤᱢᱤᱫ ᱠᱚᱬ ᱠᱮ ᱠᱚᱬ, ᱠᱚᱪᱟ ᱠᱮ ᱠᱚᱪᱟ ᱫᱷᱟᱹᱵᱤᱡ ᱥᱮᱴᱮᱨᱚᱜ ᱠᱟᱱᱟ᱾ ᱟᱨ ᱱᱚᱣᱟ ᱥᱳᱥᱟᱞ ᱢᱤᱰᱤᱭᱟ ᱛᱟᱞᱟᱛᱮ ᱡᱟᱦᱟᱸᱭ ᱠᱚ ᱵᱟᱵᱚᱱ ᱜᱟᱛᱮ ᱢᱮᱥᱟᱜ ᱠᱟᱱᱟ, ᱩᱱᱠᱩ ᱦᱚᱸᱠᱚ ᱟᱸᱡᱚᱢ ᱥᱟᱸᱜᱮᱭᱮᱫ ᱵᱚᱱᱟ, ᱟᱛᱮᱱ ᱥᱟᱸᱜᱮᱭᱮᱫ ᱵᱚᱱᱟ ᱠᱚ᱾ ᱱᱩᱠᱩ ᱱᱚᱣᱟ ᱥᱳᱥᱟᱞ ᱢᱤᱰᱤᱭᱟ ᱠᱷᱟᱹᱛᱤᱨ ᱛᱮ ᱩᱱᱤ ᱵᱟᱹᱵᱩ ᱦᱚᱸ ᱟᱹᱰᱤ ᱟᱹᱰᱤ ᱥᱟᱨᱦᱟᱣ, ᱥᱟᱨᱦᱟᱣ ᱜᱮ᱾ ᱦᱮᱸ, ᱢᱩᱪᱟᱹᱫ ᱨᱮ ᱥᱟᱨᱦᱟᱣᱱᱟ ᱪᱟᱞᱟᱜ ᱵᱚᱱᱟ ᱢᱟᱱᱚᱛᱟᱱᱤᱭᱟᱹ ᱪᱤᱱᱢᱚᱭᱤ ᱢᱟᱱᱰᱤ᱾ ᱛᱚ ᱱᱚᱣᱟ ᱥᱟᱨᱦᱟᱣᱱᱟ ᱫᱚ ᱟᱹᱰᱤ ᱱᱟᱯᱟᱭ, ᱱᱚᱣᱟ ᱫᱚ ᱦᱩᱭ ᱟᱠᱟᱱᱟ ᱟᱨ ᱡᱷᱚᱛᱚ ᱜᱮ ᱥᱟᱨᱦᱟᱣᱱᱟ ᱪᱟᱞᱟᱜ ᱵᱚᱱᱟ᱾ ᱟᱫᱚ ᱚᱱᱟ ᱪᱮᱛᱟᱱ ᱨᱮᱫᱚ ᱟᱫᱚ ᱵᱮᱥᱤ ᱠᱟᱛᱷᱟ ᱤᱧ ᱞᱮᱠᱟ ᱛᱮᱫᱚ ᱪᱮᱫ ᱤᱧ ᱞᱟᱹᱭᱟ ᱱᱟᱝ, ᱞᱟᱹᱭ ᱛᱮᱱᱟᱜ ᱫᱚ ᱤᱧᱟᱹᱜ ᱫᱚ ᱵᱟᱹᱱᱩᱜᱼᱟ᱾ ᱛᱚᱵᱮ ᱱᱤᱭᱟᱹᱜᱤᱧ ᱞᱟᱹᱭᱟ, ᱫᱟᱨᱟᱭ ᱠᱟᱱ ᱫᱤᱱ ᱨᱮ ᱛᱮᱦᱮᱧ ᱟᱵᱚᱱ ᱡᱮᱞᱮᱠᱟ ᱵᱚᱱ ᱜᱟᱛᱮ ᱢᱮᱥᱟᱭᱮᱱᱟ, ᱩᱲᱤᱥᱥᱟ ᱠᱷᱚᱱ, ᱡᱷᱟᱲᱠᱷᱚᱸᱰ ᱠᱷᱚᱱ ᱟᱨ ᱩᱛᱛᱚᱨ ᱵᱚᱝᱜᱚ, ᱫᱚᱠᱠᱷᱤᱱ ᱵᱚᱝᱜᱚ ᱨᱮᱱ ᱟᱵᱚᱱ ᱚᱱᱚᱬᱦᱤᱭᱟᱹ ᱠᱚ ᱱᱚᱝᱠᱟ ᱜᱮ ᱟᱨᱦᱚᱸ ᱛᱟᱭᱚᱢ ᱫᱟᱨᱟᱢ ᱫᱤᱱ ᱨᱮᱦᱚᱸ ᱱᱚᱝᱠᱟ ᱟᱵᱚ ᱵᱚᱱ ᱜᱟᱛᱮ ᱢᱮᱥᱟᱜᱼᱟ, ᱱᱚᱣᱟ ᱚᱱᱚᱬᱦᱮ ᱵᱚᱱ ᱮᱯᱮᱢ ᱪᱟᱯᱟᱞᱟ ᱟᱨ ᱥᱟᱱᱟᱢ ᱠᱚᱜᱮ ᱟᱵᱚᱱ ᱱᱚᱣᱟ ᱚᱱᱚᱬᱦᱮ ᱯᱟᱲᱦᱟᱣ ᱥᱮ ᱚᱱᱚᱬᱦᱮ ᱛᱮᱭᱟᱨ ᱞᱮᱠᱟᱛᱮ ᱟᱵᱚᱱ ᱥᱟᱶᱦᱮᱫ ᱵᱚᱱ ᱦᱟᱨᱟ ᱵᱩᱨᱩᱭᱟ᱾ ᱥᱟᱶᱦᱮᱫ ᱦᱟᱨᱟ ᱵᱩᱨᱩ ᱫᱚ ᱟᱵᱚᱱᱟᱜ ᱱᱤᱦᱟᱹᱛ ᱞᱟᱹᱠᱛᱤ ᱠᱟᱱᱟ᱾ ᱮᱵᱚᱝ ᱦᱟᱯᱮᱱ ᱫᱤᱱ ᱨᱮ ᱱᱚᱣᱟ ᱥᱟᱶᱦᱮᱫ ᱟᱵᱚᱱᱟᱜ ᱡᱟᱹᱛ, ᱥᱚᱢᱟᱡᱽ, ᱯᱟᱹᱨᱥᱤ ᱱᱚᱣᱟᱭ ᱦᱟᱨᱟ ᱨᱟᱠᱟᱵᱟ ᱢᱮᱱᱛᱮ ᱤᱧᱟᱹᱜ ᱵᱤᱥᱣᱟᱹᱥ ᱢᱮᱱᱟᱜᱼᱟ᱾ ᱱᱚᱣᱟ ᱫᱚ ᱛᱮᱦᱮᱧᱠᱟᱨ ᱢᱚᱛᱚ ᱫᱚ ᱜᱟᱞᱢᱟᱨᱟᱣ ᱢᱩᱪᱟᱹᱫᱟᱵᱚᱱ᱾ ᱛᱚ ᱢᱩᱪᱟᱹᱫ ᱨᱮᱱᱟᱜ ᱢᱩᱪᱟᱹᱫ ᱠᱟᱛᱷᱟ ᱢᱤᱫ ᱵᱟᱨ ᱦᱟᱸᱜ ᱠᱷᱟᱱ ᱞᱟᱹᱭ ᱦᱚᱪᱚᱭᱮ ᱛᱟᱵᱚᱱ ᱨᱮᱱ ᱥᱩᱛᱨᱮᱛ ᱜᱚᱢᱠᱮ, ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ᱾ ᱛᱚ ᱱᱤᱛᱚᱜ ᱚᱱᱟ ᱵᱷᱤᱛᱨᱤ ᱨᱮ ᱢᱤᱫᱴᱟᱝ ᱠᱟᱛᱷᱟ ᱜᱤᱧ ᱞᱟᱹᱭ ᱞᱟᱹᱜᱤᱫᱚᱜ ᱠᱟᱱᱟ᱾ ᱛᱮᱦᱮᱧ ᱫᱷᱟᱹᱨᱤᱡ ᱫᱚ ᱟᱵᱚᱱᱟᱜ ᱱᱚᱣᱟ ᱯᱨᱳᱜᱨᱟᱢ ᱫᱚ ᱵᱟᱝ ᱢᱩᱪᱟᱹᱫ ᱟᱠᱟᱱᱟ᱾ ᱜᱟᱯᱟ ᱟᱨᱦᱚᱸ ᱱᱚᱝᱠᱟ ᱜᱮ ᱛᱟᱦᱮᱱᱟ ᱟᱨ ᱱᱚᱝᱠᱟ ᱜᱮ ᱠᱟᱹᱢᱤ ᱦᱚᱨᱟ ᱠᱚ ᱞᱟᱦᱟ ᱤᱫᱤᱭᱟ᱾ ᱜᱟᱯᱟ ᱦᱚᱸ ᱱᱚᱝᱠᱟ ᱜᱮ ᱥᱮᱴᱮᱨᱚᱜ ᱛᱟᱵᱚᱱ ᱯᱮ ᱥᱟᱱᱟᱢ᱾ ᱟᱫᱚ ᱱᱤᱛᱚᱜ ᱫᱚ ᱟᱯᱮ ᱴᱷᱮᱱ ᱱᱚᱣᱟ ᱠᱟᱛᱷᱟ ᱜᱮ ᱱᱮᱦᱚᱨ ᱫᱚᱦᱚ ᱠᱟᱛᱮ ᱟᱯᱮ ᱠᱚ ᱥᱟᱱᱟᱢ ᱠᱚᱜᱮ ᱡᱚᱦᱟᱨ, ᱥᱟᱨᱦᱟᱣ ᱤᱧᱟᱹᱜ ᱯᱟᱦᱴᱟ ᱠᱷᱚᱱ᱾ ᱱᱤᱛᱚᱜ ᱫᱚ ᱟᱵᱚᱱ ᱢᱩᱪᱟᱹᱫ ᱨᱮᱱ ᱟᱵᱚᱱ ᱨᱮᱱ ᱟᱠᱷᱲᱟ, ᱱᱚᱣᱟ ᱟᱠᱷᱲᱟ ᱨᱮᱱ ᱥᱩᱛᱨᱮᱛ ᱜᱚᱢᱠᱮ ᱦᱚᱯᱚᱱ ᱦᱚᱯᱚᱱᱟᱜ ᱢᱤᱫᱴᱟᱝ ᱵᱟᱨᱭᱟ ᱠᱟᱛᱷᱟᱭ ᱨᱚᱲ ᱟᱸᱡᱚᱢ ᱟᱵᱚᱱᱟ ᱢᱩᱪᱟᱹᱫ ᱞᱟᱦᱟᱨᱮ᱾ ᱢᱟ ᱮᱱᱠᱷᱟᱱ ᱫᱤᱡᱚᱯᱚᱫᱚ ᱦᱟᱸᱥᱫᱟ ᱜᱚᱢᱠᱮ᱾ ᱢᱤᱭᱩᱴ ᱟᱠᱟᱱᱟ, ᱢᱤᱭᱩᱴ ᱵᱟᱝ ᱟᱸᱡᱚᱢᱚᱜ ᱠᱟᱱ ᱛᱟᱵᱤᱱᱟ᱾ ᱵᱟᱝ ᱟᱸᱡᱚᱢᱚᱜ ᱠᱟᱱ ᱛᱟᱢᱟ᱾ ᱟᱸᱡᱚᱢᱚᱜ ᱠᱟᱱᱟ? ᱦᱮᱸ, ᱱᱤᱛᱚᱜ ᱟᱸᱡᱚᱢᱚᱜ ᱠᱟᱱᱟ᱾ ᱦᱮᱸ, ᱱᱤᱛᱚᱜ ᱟᱸᱡᱚᱢᱚᱜ ᱠᱟᱱᱟ, ᱢᱟ᱾ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤᱫᱷᱚᱨᱚᱢ ᱦᱟᱸᱥᱫᱟ ᱟᱹᱰᱤ ᱱᱟᱯᱟᱭ ᱱᱚᱣᱟ ᱟᱠᱷᱲᱟᱭ ᱯᱩᱨᱟᱹᱣ ᱠᱮᱫ ᱛᱟᱵᱚᱱᱟ, ᱚᱱᱟ ᱠᱷᱟᱹᱛᱤᱨ ᱟᱹᱰᱤ ᱟᱭᱢᱟ ᱥᱟᱨᱦᱟᱣ᱾ ᱟᱨ ᱥᱟᱱᱟᱢ ᱠᱚᱜᱮ ᱜᱩᱱ ᱢᱟᱱᱟᱣ ᱢᱟᱱᱚᱛ ᱡᱚᱦᱟᱨ᱾ ᱟᱨ ᱱᱚᱜᱼᱚᱭ ᱢᱩᱪᱟᱹᱫ ᱫᱷᱟᱹᱵᱤᱡ ᱛᱮ ᱱᱚᱣᱟ ᱟᱠᱷᱲᱟ ᱵᱚᱱ ᱟᱸᱡᱚᱢ ᱯᱩᱨᱟᱹᱣ ᱠᱮᱫᱟ᱾ ᱟᱨᱦᱚᱸ ᱱᱚᱝᱠᱟ ᱜᱮ ᱜᱟᱯᱟᱱᱚᱜ ᱫᱚᱥᱟᱨ ᱟᱠᱷᱲᱟ ᱛᱟᱵᱚᱱ, ᱱᱚᱣᱟ ᱪᱟᱸᱫᱳ ᱨᱮᱱᱟᱜ ᱫᱚᱥᱟᱨ ᱟᱠᱷᱲᱟ᱾ ᱜᱟᱯᱟ ᱟᱨᱦᱚᱸ ᱱᱚᱝᱠᱟ ᱥᱤᱸᱜᱟᱹᱲ 7:30 ᱵᱟᱡᱟᱜ ᱚᱠᱛᱮ ᱱᱚᱣᱟ ᱞᱤᱝᱠ ᱛᱮᱜᱮ ᱵᱚᱱ ᱡᱚᱭᱮᱱᱟ᱾ ᱟᱨ ᱜᱟᱯᱟᱱᱟᱜ ᱟᱠᱷᱲᱟ ᱦᱚᱸ ᱥᱟᱱᱟᱢ ᱠᱚᱵᱚᱱ ᱟᱸᱡᱚᱢ ᱥᱟᱸᱜᱮᱭᱟ᱾ ᱱᱚᱣᱟ ᱟᱥ ᱤᱧ ᱫᱚᱦᱚᱭᱮᱫ ᱛᱟᱵᱚᱱᱟ᱾ ᱟᱨ ᱦᱤᱡᱩᱜ ᱠᱟᱱ ᱪᱟᱸᱫᱳ ᱞᱟᱹᱜᱤᱫ ᱦᱚᱸ ᱥᱟᱱᱟᱢ ᱠᱚ ᱱᱚᱝᱠᱟᱱᱟᱜ ᱟᱯᱮᱭᱟᱜ ᱱᱟᱣᱟ ᱱᱟᱣᱟ ᱥᱤᱨᱡᱚᱱ ᱚᱱᱚᱬᱦᱮ ᱯᱮ ᱵᱷᱮᱡᱟᱭ ᱛᱟᱵᱚᱱᱟ᱾ ᱛᱮᱦᱮᱧᱟᱜ ᱟᱠᱷᱲᱟ ᱫᱚ ᱟᱹᱰᱤ ᱜᱮ ᱵᱤᱞᱚᱢᱮᱱ ᱛᱟᱵᱚᱱᱟ, ᱮᱱᱨᱮᱦᱚᱸ ᱱᱚᱜᱼᱚᱭ ᱡᱮ ᱫᱷᱳᱨᱡᱚ ᱠᱟᱛᱮ ᱵᱚᱱ ᱟᱸᱡᱚᱢ ᱯᱩᱨᱟᱹᱣ ᱠᱮᱫᱟ, ᱚᱱᱟ ᱠᱷᱟᱹᱛᱤᱨ ᱟᱨᱦᱚᱸ ᱢᱩᱪᱟᱹᱫ ᱨᱮ ᱥᱟᱱᱟᱢ ᱠᱚ ᱥᱟᱭ ᱥᱟᱭ ᱥᱟᱨᱦᱟᱣ, ᱡᱚᱦᱟᱨ᱾ ᱢᱟ ᱮᱱᱠᱷᱟᱱ ᱟᱫᱚ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱥᱟᱹᱜᱩᱱ ᱧᱤᱫᱟᱹ᱾ ᱡᱚᱦᱟᱨ ᱜᱮ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ ᱜᱮ᱾